ᱥᱴᱨᱤᱢ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱥᱟᱶᱛᱮ ᱪᱮᱫ ᱞᱮᱠᱟ ᱢᱮᱱᱟᱜ ᱯᱮ ᱛᱟᱵᱚᱱᱟ ᱜᱟᱛᱮ ᱠᱚ, ᱞᱟᱹᱭ ᱛᱟᱵᱚᱱ ᱯᱮ᱾ ᱟᱨ ᱱᱤᱛᱚᱜ ᱵᱮᱲᱟ ᱢᱟᱭ ᱦᱟᱹᱥᱩᱨ ᱜᱚᱫᱚᱜ ᱠᱟᱱᱟ, ᱮᱱᱛᱮ ᱨᱮᱦᱚᱸ ᱱᱚᱣᱟ ᱵᱟᱹᱭᱦᱟᱹᱲ ᱥᱮᱫ ᱤᱧ ᱦᱮᱡ ᱟᱠᱟᱱ ᱛᱟᱵᱚᱱᱟ᱾ ᱟᱨ ᱱᱚᱛᱮ ᱨᱮᱜᱮᱧ ᱩᱫᱩᱜ ᱟᱵᱚᱱ ᱠᱟᱱᱟ ᱦᱟᱸᱜ ᱟᱞᱮ ᱫᱤᱥᱚᱢ ᱨᱮᱭᱟᱜ ᱦᱩᱲᱩ ᱪᱟᱥ ᱠᱚ ᱪᱮᱫ ᱞᱮᱠᱟ ᱦᱩᱭ ᱟᱠᱟᱱᱟ᱾ ᱵᱟᱹᱭᱦᱟᱹᱲ ᱨᱮ ᱯᱩᱨᱟᱹ ᱦᱟᱹᱨᱭᱟᱹᱲ ᱜᱮ ᱢᱮᱱᱟᱜᱼᱟ᱾ ᱟᱨ ᱱᱚᱣᱟ ᱠᱚᱜᱮ ᱧᱮᱞ ᱛᱟᱵᱚᱱ ᱯᱮ, ᱯᱩᱨᱟᱹ ᱦᱟᱹᱨᱭᱟᱹᱲ ᱵᱷᱟᱹᱭ ᱦᱟᱹᱨᱭᱟᱹᱲ ᱵᱟᱭ ᱦᱟᱹᱨᱭᱟᱹᱲ ᱜᱮ ᱜᱚᱴᱟ ᱢᱮᱱᱟᱜᱼᱟ, ᱜᱚᱴᱟ ᱫᱤᱥᱚᱢ ᱜᱮ ᱦᱟᱹᱨᱭᱟᱹᱲ ᱜᱮ ᱧᱮᱞᱚᱜ ᱠᱟᱱᱟ᱾ ᱟᱨ ᱱᱚᱛᱮ ᱫᱚ ᱵᱮᱥᱤᱠᱟᱞᱤ ᱦᱩᱲᱩ ᱪᱟᱥ ᱜᱮ ᱵᱟᱹᱲᱛᱤ ᱦᱩᱭᱩᱜᱼᱟ᱾ ᱡᱚᱛᱚ ᱠᱷᱚᱱᱟᱜ ᱵᱟᱹᱲᱛᱤ ᱫᱚ ᱦᱩᱭᱩᱜ ᱠᱟᱱᱟ ᱦᱩᱲᱩ ᱪᱟᱥ ᱛᱮᱜᱮ, ᱪᱮᱫ ᱠᱚ ᱢᱮᱱᱟ ᱠᱚ, ᱟᱹᱰᱤ ᱵᱟᱹᱲᱛᱤ ᱱᱚᱣᱟ ᱵᱮᱝᱜᱚᱞ ᱛᱚᱨᱚᱯ ᱨᱮᱫᱚ ᱵᱟᱹᱲᱛᱤ ᱠᱷᱚᱱ ᱵᱟᱹᱲᱛᱤ ᱦᱩᱲᱩ ᱪᱟᱥ ᱦᱩᱭᱩᱜᱼᱟ, ᱟᱹᱰᱤ ᱵᱟᱹᱲᱛᱤ ᱦᱩᱲᱩ ᱪᱟᱥ ᱠᱚ ᱦᱩᱭᱩᱜᱼᱟ᱾ ᱡᱩᱫᱤ ᱯᱮ ᱧᱮᱞᱟ ᱥᱮ, ᱯᱩᱨᱟᱹ ᱜᱚᱴᱟ ᱫᱤᱥᱚᱢ ᱜᱮ, ᱜᱚᱴᱟ ᱯᱟᱦᱴᱟ ᱜᱮ ᱦᱩᱲᱩ ᱪᱟᱥ, ᱦᱩᱲᱩ ᱪᱟᱥ, ᱦᱟᱹᱨᱭᱟᱹᱲ ᱦᱟᱹᱨᱭᱟᱹᱲ ᱜᱮ ᱧᱮᱞᱚᱜ ᱠᱟᱱᱟ᱾ ᱟᱨ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱛᱟᱨᱟᱥᱤᱧ ᱵᱮᱲᱟ ᱨᱮᱭᱟᱜ ᱡᱚᱦᱟᱨᱤᱧ ᱪᱟᱞ ᱟᱵᱚᱱ ᱠᱟᱱᱟ᱾ ᱪᱮᱫ ᱞᱮᱠᱟ ᱢᱮᱱᱟᱜ ᱯᱮ ᱛᱟᱵᱚᱱᱟ? ᱟᱹᱰᱤ ᱞᱚᱜᱚᱱ ᱫᱷᱟᱨᱟ ᱠᱚᱢᱮᱱᱴ ᱛᱟᱵᱚᱱ ᱯᱮ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ ᱪᱮᱫ ᱠᱚᱯᱮ ᱪᱤᱠᱟᱹ ᱵᱟᱲᱟᱭᱮᱫᱟ ᱦᱟᱸᱜ ᱱᱤᱭᱟᱹ ᱴᱟᱭᱤᱢ᱾ ᱟᱨ ᱦᱚᱸᱜᱼᱚ ᱱᱚᱝᱠᱟ ᱥᱴᱮᱱᱰ ᱵᱟᱹᱧ ᱟᱹᱜᱩ ᱞᱮᱠᱷᱟᱱ ᱜᱮ ᱛᱤ ᱠᱚᱧ ᱛᱩᱞ ᱟᱹᱪᱩᱨ ᱛᱤᱧᱟ᱾ ᱦᱚᱸᱜᱼᱚ ᱱᱚᱝᱠᱟ ᱥᱴᱮᱱᱰ ᱛᱟᱦᱮᱸ ᱞᱮᱱᱠᱷᱟᱱ ᱟᱹᱰᱤ ᱢᱚᱡᱽ ᱵᱩᱡᱷᱟᱹᱣ ᱠᱚᱜᱼᱟ᱾ ᱛᱚ ᱠᱟᱛᱷᱟ ᱦᱩᱭᱩᱜ ᱠᱟᱱᱟ, ᱥᱴᱮᱱᱰ ᱦᱚᱸ ᱵᱟᱹᱱᱩᱜᱼᱟ᱾ ᱟᱨ ᱞᱟᱭᱤᱵᱷ ᱨᱤᱧ ᱦᱮᱡ ᱟᱠᱟᱱ ᱛᱟᱵᱚᱱᱟ, ᱥᱟᱱᱟᱢ ᱠᱚᱜᱮ ᱟᱹᱰᱤ ᱞᱚᱜᱚᱱ ᱫᱷᱟᱨᱟ ᱜᱮ ᱡᱚᱲᱟᱜ ᱛᱟᱵᱚᱱ ᱯᱮ ᱦᱟᱸᱜ, ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱠᱮᱢᱨᱟ ᱠᱳᱣᱟᱞᱤᱴᱤ ᱛᱮᱫ ᱜᱮ ᱟᱹᱰᱤ ᱵᱟᱡᱮ ᱛᱤᱧᱟ, ᱱᱚᱣᱟ ᱫᱚ ᱦᱟᱸᱜ ᱪᱮᱫ ᱤᱧ ᱢᱮᱱ ᱛᱟᱵᱚᱱᱟ, ᱟᱹᱰᱤ ᱵᱮᱥ ᱵᱟᱹᱱᱩᱜᱼᱟ᱾ ᱮᱱᱛᱮ ᱨᱮᱦᱚᱸ ᱞᱟᱭᱤᱵᱷ ᱠᱚᱧ ᱦᱤᱡᱩᱜ ᱠᱟᱱ ᱛᱟᱵᱚᱱᱟ᱾ ᱱᱚᱜᱼᱚ ᱱᱚᱝᱠᱟ ᱠᱷᱟᱱ ᱫᱚ ᱵᱮᱥ ᱧᱮᱞᱚᱜᱼᱟ, ᱱᱚᱝᱠᱟ ᱠᱷᱟᱱ ᱫᱚ ᱟᱫᱚ ᱵᱮᱥ ᱵᱟᱭ ᱧᱮᱞᱚᱜᱼᱟ᱾ ᱱᱚᱝᱠᱟ ᱠᱷᱟᱱ ᱫᱚ ᱵᱮᱥ ᱧᱮᱞᱚᱜᱼᱟ᱾ ᱛᱚ ᱜᱟᱛᱮ ᱠᱚ, ᱟᱹᱰᱤ ᱞᱚᱜᱚᱱ ᱞᱚᱜᱚᱱ ᱠᱚᱢᱮᱱᱴ ᱛᱟᱵᱚᱱ ᱯᱮ ᱟᱨ ᱡᱚᱲᱟᱜ ᱛᱟᱵᱚᱱ ᱯᱮ, ᱞᱟᱭᱤᱵᱷ ᱨᱮ ᱦᱤᱡᱩᱜ ᱛᱟᱵᱚᱱ ᱯᱮ᱾ ᱟᱨ ᱚᱱᱛᱮ ᱠᱟᱹᱴᱤᱡ ᱵᱚᱱ ᱧᱮᱞ ᱟᱹᱜᱩᱭᱟ, ᱫᱟᱬᱟ ᱟᱹᱪᱩᱨᱟᱜᱼᱟ ᱵᱚ᱾ ᱟᱨ ᱱᱚᱣᱟ ᱫᱤᱥᱚᱢ ᱨᱮᱫᱚ ᱦᱟᱸᱜ ᱵᱷᱟᱹᱭ, ᱪᱮᱫ ᱤᱧ ᱢᱮᱱᱟ, ᱟᱹᱰᱤ ᱦᱩᱲᱩ ᱠᱷᱟᱡᱟᱠ ᱪᱟᱥ ᱦᱩᱭᱩᱜᱼᱟ᱾ ᱦᱩᱲᱩ ᱪᱟᱥ ᱛᱮᱢᱟ ᱵᱮᱝᱜᱚᱞ ᱫᱚ ᱟᱹᱰᱤ ᱥᱚᱨᱮᱥ ᱜᱮᱭᱟ ᱠᱚ ᱢᱮᱱᱟ᱾ ᱟᱨ ᱥᱟᱹᱨᱤᱜᱮ ᱥᱚᱨᱮᱥ ᱫᱚ ᱥᱚᱨᱮᱥ ᱜᱮᱭᱟ᱾ ᱟᱠᱟᱥ ᱯᱟᱜᱽᱞᱟ ᱵᱞᱚᱠ ᱮ ᱡᱚᱲᱟᱣ ᱟᱠᱟᱱ ᱛᱟᱵᱚᱱᱟ, ᱡᱚᱦᱟᱨ ᱜᱮ ᱫᱟᱫᱟ᱾ ᱦᱮᱸ, ᱟᱞᱮ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾ कैसे हो दादा? हम तो एक बार बढ़िया हूँ, ठीक हूँ। ᱟᱹᱰᱤ ᱱᱟᱯᱟᱭ ᱜᱤᱭᱟᱹᱧ ᱟᱨ ᱢᱚᱡᱽ ᱜᱮᱭᱟᱞᱮ ᱥᱟᱱᱟᱢ ᱠᱚᱜᱮ, ᱯᱷᱮᱢᱮᱞᱤ ᱨᱮ ᱥᱟᱱᱟᱢ ᱦᱚᱲ ᱜᱮ ᱟᱹᱰᱤ ᱢᱚᱡᱽ ᱜᱮᱭᱟᱞᱮ᱾ ᱟᱨ ᱟᱢ ᱜᱮ ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ, ᱟᱨ ᱟᱢ ᱥᱟᱶᱛᱮ ᱪᱮᱫ ᱞᱮᱠᱟ ᱢᱮᱱᱟᱢ ᱛᱟᱵᱚᱱᱟ? ᱟᱨ ᱟᱞᱮ ᱫᱤᱥᱚᱢ ᱨᱮᱱᱟᱜ ᱦᱩᱲᱩ ᱪᱟᱥ ᱠᱚ ᱠᱟᱹᱴᱤᱡ ᱠᱚᱭᱚᱜ ᱟᱯᱮ, ᱯᱩᱨᱟᱹ ᱦᱟᱹᱨᱭᱟᱹᱲ ᱜᱮ ᱵᱷᱟᱹᱭ ᱧᱮᱞᱚᱜ ᱠᱟᱱᱟ ᱜᱚᱴᱟ ᱵᱟᱹᱭᱦᱟᱹᱲ᱾ ᱱᱚᱣᱟ ᱠᱚᱨᱮ ᱛᱤᱱᱟᱹᱜ ᱜᱟᱱ ᱧᱮᱞᱚᱜ ᱠᱟᱱᱟ ᱥᱮ, ᱯᱩᱨᱟᱹ ᱦᱟᱹᱨᱭᱟᱹᱲ ᱜᱮ ᱧᱮᱞᱚᱜ ᱠᱟᱱᱟ᱾ ᱟᱯᱮ ᱞᱟᱭᱤᱠ ᱰᱚᱱ, ᱟᱭᱢᱟ ᱟᱭᱢᱟ ᱥᱟᱨᱦᱟᱣ᱾ ᱧᱮᱞ ᱫᱟᱲᱮᱭᱟᱜ ᱠᱟᱱᱟ ᱵᱚᱱ, ᱜᱚᱴᱟ ᱪᱟᱥ ᱢᱮᱱᱟᱜᱼᱟ ᱱᱚᱣᱟ ᱠᱚᱨᱮ, ᱜᱚᱴᱟ ᱪᱟᱥ᱾ ᱥᱤᱛᱩᱝ ᱫᱤᱱ ᱨᱮᱭᱟᱜ ᱯᱩᱨᱟᱹᱴᱟ ᱜᱮ ᱦᱳᱲᱳ ᱪᱟᱥ ᱠᱟᱱᱟ ᱱᱚᱣᱟ ᱠᱚᱫᱚ, ᱥᱤᱛᱩᱝ ᱫᱤᱱ ᱨᱮᱭᱟᱜ ᱠᱟᱱᱟ ᱱᱚᱣᱟ ᱠᱚᱫᱚ᱾ ᱟᱹᱰᱤ ᱥᱚᱠᱛᱚ ᱪᱟᱥ, ᱪᱮᱫ ᱤᱧ ᱢᱮᱱ ᱛᱟᱵᱚᱱᱟ, ᱯᱩᱨᱟᱹᱴᱟ ᱜᱮ ᱪᱟᱥ ᱢᱮᱱᱟᱜᱼᱟ ᱱᱚᱣᱟ ᱠᱚᱫᱚ, ᱦᱟᱹᱨᱭᱟᱹᱲ ᱜᱮ ᱧᱮᱞᱚᱜ ᱠᱟᱱᱟ᱾ ᱟᱹᱰᱤ ᱢᱚᱡᱽ ᱵᱩᱡᱷᱟᱹᱜᱼᱟ ᱦᱟᱸᱜ ᱱᱤᱭᱟᱹ ᱥᱚᱢᱚᱭ ᱨᱮ ᱡᱩᱫᱤ ᱱᱚᱣᱟ ᱠᱚᱨᱮ ᱫᱟᱬᱟ ᱵᱟᱲᱟᱢ ᱦᱤᱡᱩᱜᱼᱟ ᱥᱮ, ᱟᱹᱰᱤ ᱢᱚᱡᱽ ᱵᱩᱡᱷᱟᱹᱜᱼᱟ᱾ ᱢᱟᱱᱮ ᱟᱹᱰᱤ ᱱᱟᱯᱟᱭ ᱜᱮ ᱧᱮᱞᱚᱜ ᱠᱟᱱᱟ᱾ ᱦᱮᱸ, ᱟᱹᱰᱤ ᱢᱚᱡᱽ ᱜᱮ ᱧᱮᱞᱚᱜ ᱠᱟᱱᱟ, ᱦᱟᱹᱨᱭᱟᱹᱲ ᱜᱮ ᱧᱮᱞᱚᱜ ᱠᱟᱱᱟ᱾ ᱟᱨ ᱱᱚᱣᱟ ᱠᱚᱫᱚ ᱵᱮᱥᱤᱠᱟᱞᱤ ᱦᱩᱭᱩᱜ ᱠᱟᱱᱟ ᱠᱚᱢ ᱫᱤᱱ ᱨᱮᱭᱟᱜ ᱦᱳᱲᱳ ᱪᱟᱥ ᱠᱟᱱᱟ, 3 ᱪᱟᱸᱫᱳ ᱨᱮᱭᱟᱜ ᱠᱟᱱᱟ᱾ ᱟᱨ ᱱᱤᱛ ᱫᱷᱟᱹᱵᱤᱡ ᱛᱮ ᱱᱚᱣᱟ ᱠᱚᱫᱚ ᱵᱚᱭᱮᱥ ᱦᱩᱭ ᱟᱠᱟᱱᱟ ᱠᱚᱢ ᱠᱟᱛᱮᱫ ᱚᱱᱠᱟ 20-25 ᱫᱤᱱ ᱞᱮᱠᱟ ᱵᱚᱭᱮᱥ ᱦᱩᱭ ᱟᱠᱟᱱᱟ, ᱵᱟᱹᱲᱛᱤ ᱫᱚ ᱵᱟᱝ ᱦᱩᱭ ᱟᱠᱟᱱᱟ᱾ ᱱᱚᱣᱟ ᱠᱚᱫᱚ ᱪᱟᱯᱟᱱ ᱠᱚᱠᱚ ᱮᱢ ᱠᱟᱣᱫᱟ, ᱥᱟᱨ ᱠᱚᱠᱚ ᱮᱢ ᱠᱟᱣᱫᱟ, ᱵᱮᱥ ᱟᱹᱰᱤ ᱱᱟᱯᱟᱭ ᱜᱮᱭᱟ᱾ ᱟᱨ ᱱᱚᱝᱠᱟᱛᱮ ᱱᱟᱞᱟ ᱱᱟᱞᱟ ᱛᱮ ᱫᱟᱜ ᱪᱟᱞᱟᱜ ᱠᱟᱱᱟ ᱦᱚᱸᱜᱼᱚᱭ᱾ কোথায় গেলি সবাই? ᱢᱤᱥᱛᱨᱤ ᱠᱟᱡᱮ? ᱥᱮᱵᱟᱨᱮ ᱛᱚ ᱵᱚᱞᱮᱪᱷᱤᱞᱤ, ᱟᱹᱰᱤ ᱱᱟᱯᱟᱭ ᱧᱮᱞᱚᱜ ᱠᱟᱱᱟ, ᱟᱹᱰᱤ ᱢᱚᱡᱽ ᱜᱮ ᱧᱮᱞᱚᱜ ᱠᱟᱱᱟ ᱦᱚᱸᱜᱼᱚ ᱱᱚᱝᱠᱟ᱾ ᱟᱨ ᱦᱚᱸᱜᱼᱚ ᱱᱚᱝᱠᱟ ᱫᱟᱜ ᱞᱤᱸᱜᱤᱱ ᱪᱟᱜ ᱠᱟᱱᱟ᱾ ᱱᱚᱣᱟ ᱠᱚᱫᱚ ᱯᱟᱛᱟᱞᱯᱩᱨᱤ ᱠᱷᱚᱱᱟᱜ ᱫᱟᱜ ᱠᱚ ᱩᱰᱩᱠ ᱠᱟᱫᱟ ᱠᱚ᱾ ᱟᱫᱚ ᱚᱱᱟ ᱯᱟᱛᱟᱞᱯᱩᱨᱤ ᱠᱷᱚᱱᱟᱜ ᱜᱮ ᱩᱰᱩᱠ ᱠᱟᱛᱮᱫ ᱜᱮ ᱦᱟᱸᱜ ᱱᱚᱣᱟ ᱠᱚᱫᱚ ᱪᱮᱫ ᱠᱚ ᱢᱮᱱᱟ, ᱪᱟᱥ ᱟᱵᱟᱫ ᱠᱚ ᱦᱩᱭᱩᱜ ᱠᱟᱱᱟ᱾ ᱦᱚᱸᱜᱼᱚ ᱱᱚᱝᱠᱟ ᱟᱹᱰᱤ ᱢᱚᱡᱽ ᱠᱷᱚᱱ ᱢᱚᱡᱽ ᱫᱷᱟᱨᱟ ᱧᱮᱞᱚᱜ ᱠᱟᱱᱟ᱾ ᱱᱤᱭᱟᱹ ᱦᱟᱱᱛᱮ ᱨᱮ ᱢᱤᱫᱴᱟᱝ ᱦᱚᱲ ᱢᱮᱱᱟᱭ ᱛᱟᱵᱚᱱᱟ, ᱧᱮᱞᱚᱜ ᱠᱟᱱᱟ᱾ ᱱᱚᱝᱠᱟᱛᱮ ᱰᱟᱦᱟᱨ ᱢᱮᱱᱟᱜᱼᱟ, ᱚᱱᱛᱮ ᱢᱟᱨᱠᱮᱴ ᱦᱚᱸ ᱢᱮᱱᱟᱜᱼᱟ᱾ ᱟᱹᱰᱤ ᱵᱮᱥ ᱜᱮᱭᱟ, ᱟᱹᱰᱤ ᱵᱮᱥ ᱜᱮᱭᱟ᱾ ᱚᱱᱛᱮ ᱢᱟᱨᱠᱮᱴ ᱦᱚᱸ ᱪᱟᱞᱟᱣ ᱠᱟᱱᱟ, ᱥᱟᱶᱛᱮ ᱪᱮᱫ ᱠᱚ ᱞᱟᱹᱭᱟ ᱠᱚ, ᱚᱱᱛᱮ ᱡᱷᱚᱛᱚ ᱨᱚᱠᱚᱢᱟᱜ ᱥᱩᱵᱤᱫᱷᱟ ᱢᱮᱱᱟᱜᱼᱟ᱾ ᱱᱚᱣᱟ ᱫᱚ ᱞᱳᱠᱟᱞ ᱦᱚᱨ ᱠᱟᱱᱟ, ᱵᱟᱹᱭᱦᱟᱹᱲ ᱥᱮᱱᱟᱜ᱾ ᱠᱟᱹᱢᱤ ᱠᱚᱫᱚ ᱫᱟᱫᱟ, ᱠᱟᱹᱢᱤ ᱠᱚᱫᱚ ᱱᱚᱝᱠᱟ ᱚᱲᱟᱜ ᱠᱚᱨᱮᱱᱟᱜ ᱜᱮ ᱠᱟᱹᱢᱤ ᱵᱟᱲᱟ ᱦᱩᱭᱩᱜ ᱠᱟᱱᱟ ᱦᱟᱸᱜ᱾ ᱱᱤᱭᱟᱹ ᱜᱷᱟᱹᱲᱤ ᱫᱚ ᱦᱟᱸᱜ ᱦᱮᱲᱦᱮᱫ ᱠᱟᱹᱢᱤ ᱠᱚ ᱠᱤᱪᱷᱩ ᱦᱩᱭᱩᱜ ᱠᱟᱱᱟ, ᱚᱱᱟ ᱠᱚ ᱠᱟᱹᱢᱤ ᱵᱟᱲᱟ ᱦᱩᱭᱩᱜ ᱠᱟᱱᱟ, ᱥᱟᱶᱛᱮ ᱚᱲᱟᱜ ᱠᱚᱨᱮᱱᱟᱜ ᱠᱟᱹᱢᱤ, ᱱᱤᱭᱟᱹ ᱠᱚᱜᱮ ᱦᱟᱸᱜ ᱠᱟᱹᱢᱤ ᱦᱩᱭ ᱵᱟᱲᱟᱜ ᱠᱟᱱᱟ, ᱮᱴᱟᱜ ᱠᱤᱪᱷᱩ ᱫᱚ ᱵᱟᱝ᱾ ᱚᱱᱠᱟ ᱚᱲᱟᱜ ᱠᱚᱨᱮᱱᱟᱜ ᱜᱮ ᱱᱤᱭᱟᱹ ᱜᱷᱟᱹᱲᱤ ᱠᱟᱹᱢᱤ ᱦᱩᱭᱩᱜ ᱠᱟᱱᱟ᱾ ᱟᱨ ᱛᱮᱦᱮᱧ ᱫᱚ ᱱᱟᱥᱮᱱᱟᱜ ᱦᱳᱲᱳ ᱠᱟᱹᱴᱤᱡ ᱞᱮ ᱦᱮᱲᱦᱮᱫ ᱠᱮᱫᱟ, ᱚᱱᱟᱨᱮ ᱢᱤᱫᱴᱟᱝ ᱥᱚᱨᱴ ᱵᱷᱤᱰᱤᱭᱳᱧ ᱰᱟᱞᱟᱣ ᱟᱠᱟᱫ ᱛᱟᱵᱚᱱᱟ, ᱧᱮᱞ ᱛᱟᱵᱚᱱ ᱯᱮ᱾ ᱦᱮᱲᱦᱮᱫ ᱦᱮᱲᱦᱮᱫ ᱛᱮᱜᱮ ᱰᱮᱢᱮᱡᱽ ᱦᱩᱭ ᱠᱟᱱᱟ ᱦᱟᱸᱜ᱾ ᱱᱚᱝᱠᱟ ᱵᱟᱹᱫᱽ ᱠᱷᱚᱱᱟᱜ ᱜᱮ᱾ ᱟᱨ ᱱᱚᱣᱟ ᱦᱩᱲᱩ ᱠᱚᱫᱚ ᱛᱤᱱ ᱫᱤᱱ ᱛᱟᱦᱮᱱᱟ ᱦᱟᱸᱜ? 3 ᱪᱟᱸᱫᱚ ᱛᱚ, ᱱᱤᱛ ᱫᱷᱟᱹᱵᱤᱡ ᱛᱮ 20-25 ᱫᱤᱱ ᱦᱩᱭ ᱠᱟᱱᱟ ᱛᱚ, ᱟᱨ ᱚᱱᱛᱮ 2-2.5 ᱢᱟᱥ ᱞᱮᱠᱟ ᱛᱟᱦᱮᱸ ᱞᱮᱱᱠᱷᱟᱱ ᱜᱮ ᱟᱫᱚ ᱵᱤᱞᱤ ᱨᱮᱭᱟᱜ ᱢᱤᱫᱴᱟᱝ ᱤᱭᱟᱹ ᱦᱮᱡ ᱜᱚᱫᱚᱜᱼᱟ᱾ ᱟᱫᱚ ᱱᱚᱣᱟ ᱠᱚᱫᱚ ᱦᱟᱸᱜ ᱥᱮᱨᱢᱟ ᱫᱟᱜ ᱛᱮᱫᱚ ᱵᱟᱝ, ᱯᱩᱨᱟᱹᱴᱟ ᱜᱮ ᱤᱭᱟᱹ ᱫᱟᱜ, ᱚᱱᱟ ᱢᱤᱱᱤ ᱰᱤᱯ ᱴᱤᱭᱩᱞ ᱫᱟᱜ, ᱡᱟᱦᱟᱸ ᱯᱟᱛᱟᱞᱯᱩᱨᱤ ᱠᱷᱚᱱᱟᱜ ᱢᱚᱴᱚᱨ ᱥᱤᱥᱴᱮᱢ ᱠᱟᱛᱮ ᱫᱟᱜ ᱠᱚ ᱩᱰᱩᱠᱟ, ᱚᱱᱠᱟ ᱥᱤᱥᱴᱮᱢ ᱠᱷᱚᱱᱟᱜ ᱜᱮ ᱱᱚᱣᱟ ᱠᱚᱫᱚ ᱦᱟᱸᱜ᱾ ᱠᱷᱩᱵ ᱵᱮᱥ ᱵᱩᱡᱷᱟᱹᱜᱼᱟ᱾ ᱱᱚᱜᱼᱚᱭ ᱱᱤᱛ ᱴᱟᱭᱤᱢ ᱡᱩᱫᱤ ᱱᱚᱣᱟ ᱠᱚᱨᱮ ᱦᱟᱸᱜ ᱵᱟᱹᱫᱽ ᱵᱟᱹᱭᱦᱟᱹᱲ ᱥᱮᱫ ᱛᱮ ᱫᱟᱬᱟ ᱵᱟᱲᱟᱢ ᱦᱤᱡᱩᱜᱼᱟ ᱥᱮ, ᱠᱷᱩᱵ ᱵᱮᱥ ᱵᱩᱡᱷᱟᱹᱜᱼᱟ, ᱟᱹᱰᱤ ᱱᱟᱯᱟᱭ ᱵᱩᱡᱷᱟᱹᱜᱼᱟ᱾ ᱡᱚᱛᱚ ᱠᱚᱜᱮ ᱠᱚᱢᱮᱱᱴ ᱞᱟᱭᱤᱠ ᱛᱟᱵᱚᱱ ᱯᱮ, ᱥᱟᱱᱟᱢ ᱠᱚᱜᱮ ᱠᱚᱢᱮᱱᱴ ᱟᱨ ᱞᱟᱭᱤᱠ ᱮᱢ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱤᱧᱟ ᱞᱟᱭᱤᱵᱷ, ᱱᱟᱥᱮᱱᱟᱜ ᱵᱟᱲᱟᱭ ᱦᱚᱪᱚᱧ ᱛᱟᱵᱚᱱ ᱯᱮ᱾ ᱟᱠᱟᱥ ᱯᱟᱜᱽᱞᱟ ᱵᱞᱚᱜ ᱮ ᱢᱮᱱᱮᱫ ᱛᱟᱵᱚᱱᱟ, ᱡᱚᱛᱚ ᱠᱚᱜᱮ ᱞᱟᱭᱤᱠ ᱟᱨ ᱠᱚᱢᱮᱱᱴ ᱛᱟᱵᱚᱱ ᱯᱮ᱾ ᱟᱹᱰᱤ ᱟᱹᱰᱤ ᱟᱭᱢᱟ ᱟᱭᱢᱟ ᱥᱟᱨᱦᱟᱣ᱾ ᱟᱨ ᱥᱟᱱᱟᱢ ᱠᱚᱜᱮ ᱟᱞᱚᱯᱮ ᱠᱚᱭᱚᱜ ᱠᱟᱛᱟ ᱵᱚᱱᱟ, ᱠᱚᱢᱮᱱᱴ ᱛᱟᱵᱚᱱ ᱯᱮ᱾ और सभी लोग आप कमेंट कीजिए, हमारा लाइव कहाँ कहाँ से आप लोग देख रहा है। हमारा हिंदी लैंग्वेज इतना अच्छा नहीं है, बेसिकली हम वेस्ट बंगाल से हूँ, इसलिए हिंदी इतना आता भी नहीं है। थोड़ी मोड़ी काम चला लेता हूँ। ᱪᱮᱫ ᱠᱚ ᱢᱮᱱᱟ? ᱡᱟᱭᱦᱳᱠ, ᱴᱷᱤᱠ ᱜᱮᱛᱟ ᱵᱚᱱᱟ, ᱟᱵᱚ ᱠᱚ ᱛᱟᱞᱟ ᱨᱮᱫᱚ ᱫᱚᱢᱮ ᱵᱟᱝ ᱮᱴᱠᱮᱴᱚᱬᱮᱜᱼᱟ ᱦᱟᱸᱜ᱾ ᱟᱨ ᱵᱮᱥ ᱵᱩᱡᱷᱟᱹᱜ ᱜᱮᱭᱟ᱾ ᱟᱹᱰᱤ ᱜᱟᱱ ᱞᱟᱦᱟ ᱢᱟᱲᱟᱝ ᱠᱷᱚᱱᱟᱜ ᱢᱟ ᱦᱤᱱᱫᱤ ᱠᱟᱛᱷᱟ, ᱟᱹᱰᱤ ᱜᱟᱱ ᱦᱤᱱᱫᱤ ᱞᱮᱝᱜᱩᱭᱮᱡᱽ, ᱟᱹᱰᱤ ᱜᱟᱱ ᱦᱤᱱᱫᱤ ᱵᱷᱟᱥᱟ, ᱟᱹᱰᱤ ᱜᱟᱱ ᱜᱤᱧ ᱢᱟᱱᱮᱧ ᱵᱩᱡᱽ ᱫᱟᱲᱮ ᱠᱟᱣᱫᱟ᱾ ᱦᱤᱱᱫᱤ ᱵᱟᱞᱟ ᱠᱚ ᱢᱮᱱ ᱜᱚᱫ ᱨᱮᱦᱚᱸ ᱢᱚᱴᱟᱢᱩᱴᱤ ᱪᱮᱫ ᱠᱚ ᱢᱮᱱᱟ, ᱛᱮᱞᱟ ᱫᱚ ᱱᱟᱥᱮ ᱱᱟᱥᱮᱧ ᱵᱩᱡᱷᱟᱹᱣ ᱦᱚᱪᱚ ᱫᱟᱲᱮᱭᱟᱠᱚᱣᱟ ᱡᱮ ᱱᱚᱣᱟ ᱠᱟᱛᱷᱟᱭ ᱢᱮᱱ ᱠᱮᱫᱟᱭ, ᱱᱚᱝᱠᱟ ᱫᱚᱧ ᱵᱩᱡᱷᱟᱹᱣ ᱦᱚᱪᱚ ᱫᱟᱲᱮᱭᱟᱠᱚᱣᱟ᱾ ᱟᱨ ᱥᱟᱱᱟᱢ ᱠᱚᱜᱮ ᱞᱟᱭᱤᱠ ᱛᱟᱵᱚᱱ ᱯᱮ ᱟᱨ ᱠᱚᱢᱮᱱᱴ ᱦᱚᱸ ᱠᱚᱢᱮᱱᱴ ᱛᱟᱨᱟ ᱠᱟᱛᱟ ᱵᱚᱱ ᱯᱮ᱾ ᱟᱯᱮ ᱯᱮ ᱠᱚᱢᱮᱱᱴ ᱢᱟ, ᱟᱨᱚ ᱵᱮᱥ ᱵᱩᱡᱷᱟᱹᱜᱼᱟ, ᱡᱚᱛᱚ ᱠᱷᱚᱱᱟᱜ ᱟᱹᱰᱤ ᱱᱟᱯᱟᱭ ᱵᱩᱡᱷᱟᱹᱣ ᱜᱚᱫᱚᱜ ᱜᱮᱭᱟ᱾ ᱟᱨ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱦᱚᱸ ᱥᱮᱭᱟᱨ ᱛᱟᱵᱚᱱ ᱯᱮ᱾ ᱪᱮᱫ ᱠᱚᱯᱮ ᱫᱟᱲᱮᱭᱟᱜᱼᱟ ᱡᱷᱚᱛᱚ ᱨᱚᱠᱚᱢ ᱠᱚᱨᱟᱣ ᱛᱟᱵᱚᱱ ᱯᱮ᱾ ᱟᱯᱮ ᱠᱚ ᱪᱮᱛᱟᱱ ᱨᱮᱜᱮ ᱱᱚᱣᱟ, ᱪᱮᱫ ᱠᱚ ᱢᱮᱱᱟ, ᱟᱯᱮᱭᱟᱜ ᱛᱤ ᱨᱮᱜᱮ ᱥᱟᱱᱟᱢᱟᱜ ᱢᱮᱱᱟᱜᱼᱟ᱾ ᱠᱚᱢᱮᱱᱴ ᱠᱷᱚᱱᱟᱜ, ᱞᱟᱭᱤᱠ ᱠᱷᱚᱱᱟᱜ, ᱥᱮᱭᱟᱨ ᱠᱷᱚᱱᱟᱜ, ᱡᱟᱦᱟᱸ ᱞᱮᱠᱟ ᱜᱮ ᱵᱩᱜᱤ ᱵᱟᱹᱲᱤᱡ ᱠᱚᱢᱮᱱᱴ ᱛᱟᱵᱚᱱ ᱯᱮ, ᱠᱩᱠᱞᱤ ᱛᱮᱱᱟᱜ ᱠᱷᱟᱱ ᱠᱩᱠᱞᱤ ᱛᱮᱱᱟᱜ ᱦᱚᱸ ᱠᱚᱢᱮᱱᱴ ᱛᱟᱵᱚᱱ ᱯᱮ᱾ ᱟᱨ ᱦᱚᱸᱜᱼᱚ ᱱᱚᱝᱠᱟ ᱛᱟᱨᱟᱥᱤᱧ ᱨᱮ ᱦᱟᱸᱜ ᱞᱟᱭᱤᱵᱷ ᱤᱧ ᱞᱟᱲᱟ ᱟᱠᱟᱫ ᱛᱟᱵᱚᱱᱟ, ᱞᱟᱭᱤᱵᱷ ᱨᱤᱧ ᱦᱮᱡ ᱟᱠᱟᱱ ᱛᱟᱵᱚᱱᱟ᱾ ᱵᱮᱥ ᱵᱩᱡᱷᱟᱹᱜ ᱠᱟᱱᱟ, ᱱᱚᱛᱮᱧ ᱵᱷᱟᱹᱵᱤᱛ ᱠᱮᱫᱟ ᱫᱮᱠᱷᱤ ᱢᱤᱫ ᱡᱟᱭᱜᱟ ᱨᱮ ᱛᱟᱦᱮᱸ ᱠᱟᱛᱮ ᱦᱟᱢᱮᱥᱟ ᱜᱮ ᱞᱟᱭᱤᱵᱷ ᱵᱟᱲᱟ ᱦᱩᱭ ᱠᱟᱱᱟ᱾ ᱟᱫᱚ ᱫᱮᱠᱷᱤ ᱞᱳᱠᱮᱥᱚᱱ ᱠᱟᱹᱴᱤᱡ ᱪᱮᱧᱡᱽ ᱦᱩᱭᱱᱟ, ᱵᱮᱥ ᱵᱩᱡᱷᱟᱹᱜ ᱠᱟᱱᱟ᱾ ᱱᱚᱣᱟ ᱠᱚᱨᱮ ᱢᱟ ᱟᱹᱰᱤ ᱮᱠᱞᱟ ᱜᱮ ᱵᱩᱡᱷᱟᱹᱜ ᱠᱟᱱᱟ᱾ ᱢᱟᱱᱮ ᱟᱹᱰᱤ ᱜᱟᱱ ᱦᱚᱲ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱛᱟᱨᱯᱚᱨ ᱪᱟᱹᱥᱤ ᱠᱚ ᱛᱟᱦᱮᱱᱟᱠᱚ ᱱᱚᱣᱟ ᱠᱚᱨᱮ, ᱡᱮᱢᱚᱱ ᱦᱟᱹᱱᱤ ᱦᱟᱱᱛᱮ ᱨᱮ ᱢᱤᱫᱴᱟᱝ ᱪᱟᱹᱥᱤ ᱦᱚᱲ ᱢᱮᱱᱟᱭ ᱛᱟᱵᱚᱱᱟ, ᱦᱟᱹᱱᱤ ᱧᱮᱞᱚᱜ ᱠᱟᱱᱟᱭ, ᱵᱟᱹᱫᱽ ᱠᱚᱭ ᱧᱮᱞ ᱫᱟᱭ, ᱟᱹᱪᱩᱨ ᱵᱟᱲᱟᱜ ᱠᱟᱱᱟᱭ, ᱯᱷᱳᱱ ᱛᱮ ᱨᱚᱯᱚᱲ ᱠᱟᱱᱟᱭ᱾ ᱢᱟᱱᱮ ᱟᱯᱟᱱ ᱟᱹᱯᱤᱱ ᱠᱟᱹᱢᱤ ᱠᱚᱨᱮ ᱠᱚ ᱵᱮᱥᱛᱚ ᱛᱟᱦᱮᱱᱟᱠᱚ᱾ ᱟᱨ ᱤᱧᱟᱹᱜ ᱥᱟᱭᱠᱮᱞ ᱫᱚᱯᱮ ᱧᱮᱞ ᱮᱫᱟ, ᱦᱟᱱᱮ ᱦᱟᱸᱰᱮ ᱢᱮᱱᱟᱜᱼᱟ, ᱧᱩᱛᱟᱹᱛ ᱜᱮ ᱧᱮᱞᱚᱜ ᱠᱟᱱᱟ, ᱦᱟᱱᱮ ᱦᱟᱸᱰᱮ ᱥᱟᱭᱠᱮᱞ ᱛᱮᱜᱮ ᱦᱮᱡ ᱟᱠᱟᱱᱟ᱾ ᱥᱟᱱᱟᱢ ᱦᱚᱲ ᱜᱮ ᱠᱚᱢᱮᱱᱴ ᱛᱟᱵᱚᱱ ᱯᱮ᱾ ᱟᱨ ᱚᱠᱚᱭ ᱚᱠᱟ ᱡᱟᱭᱜᱟ ᱠᱷᱚᱱᱟᱜ ᱯᱮ ᱧᱮᱞᱮᱫ ᱛᱤᱧᱟ? भैया भाभी क्या काम कर रहा है अभी? अभी तो सिर्फ खाना बनाने का टाइम हो रहा है, क्योंकि हमारा घर पे छोटा छोटा बेटी बेटा है, इसलिए जल्दी जल्दी खाना बनाना पड़ेगा, क्योंकि जल्दी से सो जाता है बेटिया लोग। जो बेटी छोटी छोटी बच्चा है ना, बिना खा के सो जाता है, इसलिए जल्दी जल्दी हमारा घर पे खाना बनाना चालू होता है। अभी काम कर रहा है, खाना बना रहा है और थोड़ी खाना बनाने के बाद कुछ पढ़ाई लिखाई करेगा, उसके बाद सो जाता है। बहुत बच्चा है ना, छोटी छोटी बच्चा है, इसलिए जल्दी से जल्दी सो जाता है। अभी घर का काम कर रहा है। ओके दादा, ठीक है। जिस घर पे छोटा छोटा बच्चा रहता है, जल्दी सो जाता है। हम लोग, क्या बोलता है, हम लोग 8, 9, 10 बजे तक हम रहता हूँ और वो बच्चा लोग भी उतना टाइम तक नहीं रह पाता है और बिना खाया के सो जाता है, इसलिए हमारा घर पे जल्दी जल्दी खाना बनाना पड़ेगा, नहीं तो भूखा पेट सो जाता है। घर का काम बहुत है ना इस टाइम, इसी टाइम पे। और बोकरिया टोकरिया है और क्या बोलता है, डिश टुकुज घसाव करने का बहुत काम रहता है। अभी टाइम का भाभी लोगों का बहुत काम रहता है, डिश टुकुज घसाव और रचा जोग। ᱨᱟᱪᱟ ᱡᱚᱜ ᱠᱟᱨᱮᱜᱟ ᱚᱨ ᱢᱤᱠᱥ ᱠᱟᱛᱮ ᱤᱧ ᱨᱚᱲᱮᱫ ᱛᱟᱵᱚᱱᱟ, ᱟᱞᱚᱯᱮ ᱟᱹᱲᱤᱥᱟᱹᱧᱟ, ᱟᱞᱚᱯᱮ ᱟᱹᱲᱤᱥᱚᱜ ᱛᱟᱵᱚᱱᱟ, ᱢᱤᱠᱥ ᱠᱟᱛᱮ ᱤᱧ ᱨᱚᱲᱮᱫ ᱛᱟᱵᱚᱱᱟ᱾ ᱵᱷᱟᱭᱭᱟ, ᱞᱟᱭᱤᱵᱷ ᱵᱷᱤᱰᱤᱭᱳ 1 ᱜᱷᱟᱱᱴᱟ ᱠᱮ ᱵᱟᱫ ᱵᱷᱟᱜᱽ ᱵᱷᱤᱰᱤᱭᱳ ᱠᱤᱛᱱᱟ ᱫᱮᱨ ᱢᱮ ᱟᱯᱞᱳᱰ ᱦᱳᱛᱟ ᱦᱮ? ᱞᱟᱭᱤᱵᱷ ᱵᱷᱤᱰᱤᱭᱳ ᱠᱚᱢ ᱥᱮ ᱠᱚᱢ ᱟᱫᱷᱟ ᱜᱷᱚᱱᱴᱟ ᱞᱮᱛᱟ ᱦᱮ, ᱟᱯᱞᱳᱰ ᱦᱳᱱᱮ ᱢᱮ ᱟᱫᱷᱟ ᱜᱷᱚᱱᱴᱟ ᱞᱮᱛᱟ ᱦᱮ᱾ 1 ᱜᱷᱚᱱᱴᱟ ᱠᱟ ᱞᱟᱭᱤᱵᱷ ᱵᱷᱤᱰᱤᱭᱳ ᱟᱯᱞᱳᱰ ᱦᱳᱱᱮ ᱢᱮ ᱠᱚᱢ ᱥᱮ ᱠᱚᱢ ᱟᱫᱷᱟ ᱜᱷᱚᱱᱴᱟ ᱞᱮᱛᱟ ᱦᱮ᱾ ᱥᱟᱨᱪᱤᱝ ᱯᱮ ᱨᱮᱦᱛᱟ ᱦᱮ, ᱵᱮᱥᱤᱠᱟᱞᱤ ᱥᱟᱨᱪᱤᱝ ᱯᱮ ᱨᱮᱦᱛᱟ ᱦᱮ᱾ ᱥᱟᱦᱤ ᱦᱮ ᱵᱷᱟᱭᱭᱟ, ᱥᱟᱦᱤ ᱦᱮ, ᱥᱚᱵ ᱠᱩᱪ ᱥᱟᱦᱤ ᱦᱮ᱾ ठीक है, ठीक है, ऐसा ही रहना चाहिए सभी लोगों को। जितना हमारा ऑडियंस है, जितना लोग है, हमारा व्यूअर है और सब्सक्राइबर है, सब बढ़िया रहना चाहिए। काम तो हर जिंदगी भी रहता है और उसी बीच में ᱪᱮᱫ ᱠᱚ ᱞᱟᱹᱭᱟ ᱠᱚ, ᱦᱤᱲᱤᱧ ᱫᱟᱹᱧ᱾ ᱢᱤᱫᱴᱟᱝ ᱞᱟᱭᱤᱵᱷ ᱵᱷᱤᱰᱤᱭᱳ ᱟᱯᱞᱳᱰ ᱞᱟᱹᱜᱤᱫ ᱛᱮ ᱢᱚᱴᱟᱢᱩᱴᱤ 1 ᱜᱷᱚᱱᱴᱟᱭ ᱦᱟᱛᱟᱣᱟᱭ ᱦᱟᱸᱜ᱾ ᱚᱱᱟ ᱯᱩᱨᱤ ᱛᱟᱨᱟᱛᱮ ᱟᱯᱞᱳᱰ ᱦᱚᱱᱮ, ᱦᱩᱭ ᱞᱟᱹᱜᱤᱫ ᱛᱮ 1 ᱜᱷᱚᱱᱴᱟ ᱦᱟᱛᱟᱣᱟᱭ ᱦᱟᱸᱜ᱾ ᱟᱫᱚ ᱚᱱᱟ ᱛᱟᱞᱟ ᱨᱮᱜᱮ ᱦᱟᱸᱜ ᱛᱷᱟᱢᱵᱱᱮᱞ ᱠᱚ, ᱛᱟᱨᱯᱚᱨ ᱦᱩᱭᱩᱜ ᱠᱟᱱᱟ ᱤᱭᱟᱹ ᱰᱤᱥᱠᱨᱤᱯᱥᱚᱱ ᱠᱚ, ᱴᱮᱠᱥᱴ ᱠᱚ ᱚᱞ ᱫᱚ ᱜᱟᱱᱚᱜᱼᱟ᱾ ᱟᱨ ᱵᱮᱥ ᱤᱭᱟᱹᱭ ᱛᱟᱵᱚᱱ ᱢᱮ ᱦᱟᱸᱜ, ᱟᱢ ᱟᱯᱞᱳᱰ ᱠᱚᱫᱚ ᱵᱮᱥᱟ᱾ ᱟᱨ ᱵᱟᱝᱠᱷᱟᱱ ᱫᱚ ᱤᱭᱟᱹ ᱜᱚᱫᱚᱜᱼᱟ ᱦᱟᱸᱜ, ᱰᱟᱭᱨᱮᱠᱴ ᱯᱟᱵᱽᱞᱤᱠ ᱨᱮᱫᱚ ᱦᱟᱸᱜ ᱥᱚᱨᱟᱥᱚᱨᱤ ᱯᱟᱵᱽᱞᱤᱠ ᱜᱚᱫᱚᱜᱼᱟ᱾ ᱦᱟᱱᱛᱮ ᱨᱮ ᱴᱨᱟᱠᱴᱟᱨ ᱪᱟᱜ ᱠᱟᱱᱟ, ᱱᱤᱛᱚᱜ ᱫᱚ ᱟᱣᱟᱡᱽ ᱟᱹᱰᱤ ᱡᱳᱨ ᱥᱮ ᱦᱤᱡᱩᱜ ᱠᱟᱱ ᱛᱟᱵᱚᱱᱟ᱾ ᱟᱹᱰᱤ ᱠᱚᱢ ᱦᱚᱲ ᱜᱮᱠᱚ ᱡᱚᱲᱟᱣ ᱟᱠᱟᱱ ᱛᱟᱵᱚᱱᱟ ᱛᱮᱦᱮᱧ ᱢᱟ᱾ 11 ᱢᱤᱱᱤᱴ ᱦᱩᱭᱱᱟ, ᱵᱟᱨ ᱦᱚᱲ ᱜᱮ ᱢᱮᱱᱟᱜ ᱠᱤᱱᱟ, ᱵᱟᱨᱭᱟ ᱞᱟᱭᱤᱠ ᱦᱮᱡ ᱟᱠᱟᱱ ᱛᱟᱵᱚᱱᱟ᱾ ᱴᱷᱤᱠ ᱜᱮᱭᱟ, ᱠᱳᱭ ᱵᱟᱛ ᱱᱟᱦᱤ ᱦᱮ᱾ ᱟᱨ ᱠᱭᱟ ᱵᱚᱞᱛᱟ ᱦᱮ, ᱥᱟᱱᱟᱢ ᱠᱚᱜᱮ ᱞᱟᱭᱤᱠ ᱦᱚᱸ ᱞᱟᱭᱤᱠ ᱛᱟᱵᱚᱱ ᱯᱮ, ᱥᱮᱭᱟᱨ ᱦᱚᱸ ᱥᱮᱭᱟᱨ ᱛᱟᱵᱚᱱ ᱯᱮ, ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱡᱷᱟᱯᱥᱟ ᱧᱚᱜ ᱧᱮᱞᱚᱜ ᱠᱟᱱᱟ ᱠᱮᱢᱮᱨᱟ ᱨᱮᱱᱟᱜ ᱠᱳᱣᱟᱞᱤᱴᱤ ᱫᱚ, ᱵᱟᱹᱧ ᱞᱟᱹᱭ ᱠᱮᱫ ᱞᱮᱠᱟ, ᱟᱹᱰᱤ ᱫᱩᱠ ᱠᱟᱛᱷᱟ᱾ ᱟᱹᱰᱤ ᱜᱮ, ᱪᱮᱫ ᱠᱚ ᱞᱟᱹᱭᱟ ᱠᱚ, ᱟᱹᱰᱤ ᱫᱩᱠᱷᱟᱹᱛ ᱠᱟᱛᱷᱟ ᱠᱟᱱᱟ ᱦᱟᱸᱜ, ᱟᱹᱰᱤ ᱞᱚᱜᱚᱱ ᱫᱷᱟᱨᱟ ᱜᱮ ᱦᱟᱸᱜ ᱪᱮᱧᱡᱽ ᱞᱟᱹᱜᱤᱫ᱾ भैया, डायरेक्ट में लाइव वीडियो के बाद क्या क्या आप नहीं लगाते हो? ᱰᱟᱭᱨᱮᱠᱴ একটু কমেন্ট করে জানাবে। এটা হচ্ছে তারাস মুর্মু, এটা হচ্ছে আমাদের ফার্ম সাইট। নেটওয়ার্ক কিছুক্ষণ প্রবলেম হয়েছিল, তাই এখন ঠিক হয়েছে। ᱛᱟᱨᱟᱥ ᱢᱩᱨᱢᱩ, ᱠᱩᱱ ᱥᱟᱭᱤᱰ? ও, এটা আমি এখন আছি এই আমাদের ফার্ম সাইডে, চুয়াশোলের এই পাশটা ফার্ম সাইডে আছি। আর জায়গাটা চিনা চিনা লাগছে না, মানে অন্য লোকেশনের মতো লাগছে। তারাস মুর্মু। ᱱᱮᱴᱣᱟᱨᱠ ᱠᱟᱹᱴᱤᱡ ᱪᱩᱞᱩᱝ ᱜᱚᱱᱰᱚᱜᱳᱞ ᱮᱱ ᱛᱤᱧ ᱛᱟᱦᱮᱸᱫ, ᱪᱟᱞᱟᱣ ᱞᱮᱱᱟ᱾ ᱱᱚᱣᱟ ᱱᱩᱱᱟᱹᱜ ᱯᱷᱟᱸᱠᱟ ᱢᱟᱴᱷ ᱨᱮ ᱛᱟᱦᱮᱸ ᱠᱟᱛᱮ ᱦᱚᱸ ᱡᱩᱫᱤ ᱱᱮᱴᱣᱟᱨᱠ ᱜᱚᱱᱰᱚᱜᱳᱞᱚᱜᱼᱟ ᱥᱮ, ᱛᱟᱦᱚᱞᱮ ᱪᱮᱫ ᱠᱟᱢ ᱵᱩᱡᱷᱟᱹᱣᱟ? ᱱᱩᱱᱟᱹᱜ ᱯᱷᱟᱸᱠᱟ ᱢᱚᱭᱫᱟᱱ ᱨᱮ ᱢᱮᱱᱟᱧᱟ, ᱛᱟᱣ ᱡᱩᱫᱤ ᱜᱚᱱᱰᱚᱜᱳᱞᱮ, ᱡᱷᱚᱛᱚᱢᱟᱜ ᱜᱮ ᱢᱮᱱᱟᱜᱼᱟ, ᱱᱮᱴᱣᱟᱨᱠ ᱦᱚᱸ ᱢᱮᱱᱟᱜᱼᱟ, ᱱᱮᱴᱣᱟᱨᱠ ᱢᱮᱱᱟᱜᱼᱟ, ᱱᱮᱴ ᱦᱚᱸ ᱢᱮᱱᱟᱜᱼᱟ, ᱰᱟᱴᱟ ᱦᱚᱸ ᱢᱮᱱᱟᱜᱼᱟ, ᱡᱷᱚᱛᱚᱢᱟᱜ ᱜᱮ ᱢᱮᱱᱟᱜᱼᱟ᱾ ᱮᱱ ᱨᱮᱦᱚᱸ ᱡᱩᱫᱤ ᱜᱚᱱᱰᱚᱜᱳᱞ ᱫᱟᱭ, ᱛᱟᱦᱚᱞᱮ ᱪᱮᱫ ᱠᱟᱢ ᱵᱩᱡᱷᱟᱹᱣᱟ ᱢᱟᱥᱮ ᱞᱟᱹᱭ ᱢᱮ? ᱩᱱᱟᱹᱜ ᱯᱷᱟᱸᱠᱟ ᱛᱟᱦᱮᱸ ᱠᱟᱛᱮ ᱦᱚᱸ ᱡᱩᱫᱤ ᱜᱚᱱᱰᱚᱜᱳᱞᱟᱭ, ᱟᱹᱰᱤ ᱵᱟᱝ ᱴᱷᱤᱠ ᱜᱮᱢ ᱵᱩᱡᱷᱟᱹᱣᱟ᱾ ᱱᱩᱱᱟᱹᱜ ᱯᱷᱟᱸᱠᱟ ᱢᱚᱭᱫᱟᱱ ᱨᱮᱦᱚᱸ ᱡᱩᱫᱤ ᱱᱮᱴᱣᱟᱨᱠ ᱵᱟᱭ ᱥᱟᱯᱟᱭ, ᱟᱛᱳ ᱨᱮᱠᱷᱟᱱ, ᱚᱲᱟᱜ ᱨᱮᱠᱷᱟᱱ, ᱛᱟᱦᱚᱞᱮ ᱴᱷᱤᱠ ᱛᱟᱦᱮᱸ ᱠᱟᱱᱟ ᱡᱮ ᱚᱸᱰᱮ ᱫᱚ ᱯᱨᱚᱵᱞᱮᱢ ᱛᱟᱦᱮᱸ ᱠᱟᱱᱟ᱾ ᱟᱨ ᱱᱚᱸᱰᱮ ᱦᱚᱸ ᱡᱩᱫᱤ ᱵᱟᱭ ᱥᱟᱵ ᱠᱷᱟᱱ, ᱛᱟᱦᱚᱞᱮ ᱪᱮᱫ ᱠᱟᱢ ᱵᱩᱡᱷᱟᱹᱣᱟ? ᱵᱮᱥ ᱵᱟᱝ ᱵᱩᱡᱷᱟᱹᱜᱼᱟ᱾ ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮ ᱜᱟᱛᱮ ᱠᱚ, ᱥᱟᱱᱟᱢ ᱜᱟᱛᱮ ᱠᱚ ᱠᱚᱢᱮᱱᱴ ᱛᱟᱵᱚᱱ ᱯᱮ᱾ ᱱᱳᱴᱤᱯᱷᱤᱠᱮᱥᱚᱱ ᱪᱟᱯᱮ ᱠᱟᱱᱟ ᱥᱮ ᱵᱟᱝ? ᱤᱧ ᱫᱚ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱛᱟᱞᱟᱨᱮ ᱠᱟᱥᱴᱚᱢᱟᱨ ᱠᱷᱚᱱᱟᱜ ᱯᱷᱳᱱ ᱦᱮᱡ ᱞᱮᱱᱟ, ᱪᱮᱫ ᱮᱢ ᱞᱟᱹᱭᱟ ᱢᱟᱥᱮ ᱞᱟᱹᱭ ᱢᱮ, ᱞᱟᱭᱤᱵᱷ ᱤᱧ ᱪᱟᱹᱞᱩ ᱠᱟᱫᱟ, ᱟᱨᱦᱚᱸ ᱠᱚ ᱯᱷᱳᱱ ᱠᱟᱫᱟ ᱠᱟᱥᱴᱚᱢᱟᱨ ᱠᱷᱚᱱᱟᱜ, ᱞᱟᱹᱭ ᱫᱟᱠᱚ ᱱᱮᱴᱣᱟᱨᱠ ᱥᱤᱢ ᱵᱚᱱᱫᱚᱜ ᱛᱟᱢᱟ, ᱨᱤᱪᱟᱨᱡᱽ ᱢᱤᱫᱴᱟᱝ ᱥᱤᱢ ᱨᱮᱫᱚ ᱦᱟᱸᱜ ᱨᱤᱪᱟᱨᱡᱽ 2 ᱪᱟᱸᱫᱳ ᱞᱮᱠᱟ ᱦᱟᱸᱜ ᱵᱟᱹᱧ ᱠᱚᱨᱟᱣ ᱠᱟᱫᱟ, ᱱᱮᱴᱣᱟᱨᱠ ᱱᱚᱝᱠᱟ ᱯᱨᱚᱵᱞᱮᱢ ᱠᱟᱨᱚᱱ ᱛᱮ ᱵᱟᱹᱧ ᱠᱚᱨᱟᱣ ᱠᱟᱫᱟ᱾ ᱟᱫᱚ ᱚᱸᱰᱮ ᱠᱷᱚᱱᱟᱜ ᱚᱯᱷᱤᱥᱤᱭᱟᱞ ᱠᱷᱚᱱᱟᱜ ᱜᱮᱠᱚ ᱯᱷᱳᱱ ᱞᱮᱫ ᱛᱟᱦᱮᱸᱫ ᱡᱮ ᱱᱚᱝᱠᱟ ᱱᱚᱝᱠᱟ ᱨᱤᱪᱟᱨᱡᱽ ᱪᱟᱵᱟ ᱟᱠᱟᱱ ᱛᱟᱢᱟ, ᱟᱹᱰᱤ ᱞᱚᱜᱚᱱ ᱧᱚᱜ ᱨᱤᱪᱟᱨᱡᱽ ᱢᱮ᱾ ᱟᱫᱚᱧ ᱢᱮᱛᱟ ᱠᱚ ᱠᱟᱱᱟ, ᱯᱷᱨᱤ ᱨᱤᱪᱟᱨᱡᱽ ᱠᱟᱹᱛᱤᱧ ᱯᱮᱥᱮ, ᱱᱤᱭᱟᱹ ᱥᱚᱢᱚᱭ ᱤᱧᱟᱹᱜ ᱛᱤ ᱨᱮᱦᱚᱸ ᱯᱚᱭᱥᱟ ᱵᱟᱹᱱᱩᱜᱼᱟ, ᱟᱨ ᱨᱤᱪᱟᱨᱡᱽ ᱠᱟᱹᱛᱤᱧ ᱯᱮᱥᱮ᱾ ᱵᱟᱝ, ᱟᱞᱮᱭᱟᱜ ᱫᱚ ᱚᱱᱠᱟᱱᱟᱜ ᱤᱭᱟᱹ ᱵᱟᱹᱱᱩᱜᱼᱟ᱾ ᱟᱫᱚᱧ ᱢᱮᱛᱟ ᱠᱚ ᱠᱟᱱᱟ, ᱢᱤᱫᱴᱟᱝ ᱵᱟᱨᱭᱟ ᱮᱢᱟᱹᱧ ᱯᱮᱥᱮ ᱨᱤᱪᱟᱨᱡᱽ᱾ ᱵᱟᱝ, ᱵᱟᱝ, ᱵᱟᱝ ᱜᱟᱱᱚᱜᱼᱟ᱾ ᱪᱮᱫ ᱮᱢ ᱢᱮᱛᱟ ᱠᱚᱣᱟ ᱢᱟᱥᱮ ᱞᱟᱹᱭ ᱢᱮ? आकाश पगला ब्लॉग, भैया डिस्ट्रिक्ट में लाइव वीडियो के बाद क्या क्या आप नहीं लगाते हो डिस्ट्रिक्ट में, डिस्क्रिप्शन में? सभी लगाती हूँ और छोटा सा लगाती हूँ, इसलिए नहीं जा रहा है। ᱟᱨ ᱪᱮᱫ ᱠᱚ ᱞᱟᱹᱭᱟ ᱠᱚ, ᱰᱤᱥᱠᱨᱤᱯᱥᱚᱱ ᱨᱮᱫᱚ ᱦᱟᱸᱜ ᱚᱞ, ᱢᱟᱲᱟᱝ ᱚᱞ ᱦᱩᱭᱩᱜᱼᱟ᱾ ᱱᱤᱭᱚᱢ ᱫᱚ ᱱᱚᱝᱠᱟ ᱠᱟᱱᱟ ᱦᱟᱸᱜ, ᱯᱳᱭᱞᱳ ᱡᱷᱚᱛᱚᱢᱟᱜ ᱛᱷᱟᱢᱵᱱᱮᱞ ᱠᱷᱚᱱᱟᱜ, ᱴᱟᱭᱴᱮᱞ ᱠᱷᱚᱱᱟᱜ, ᱰᱤᱥᱠᱨᱤᱯᱥᱚᱱ ᱠᱷᱚᱱᱟᱜ, ᱴᱮᱜᱽ ᱠᱷᱚᱱᱟᱜ ᱥᱟᱱᱟᱢᱟᱜ ᱚᱞ ᱠᱟᱛᱮ ᱞᱟᱭᱤᱵᱷ ᱞᱟᱲᱟ ᱜᱮ ᱵᱮᱴᱟᱨᱟ᱾ ᱟᱨ ᱤᱧ ᱢᱟᱧ ᱪᱤᱠᱟᱹ ᱠᱟᱫᱟ, ᱰᱟᱭᱨᱮᱠᱴ ᱞᱟᱭᱤᱵᱷ ᱨᱮᱜᱤᱧ ᱪᱟᱞᱟᱜ ᱠᱟᱱᱟ᱾ ᱟᱫᱚ ᱛᱟᱭᱱᱚᱢ ᱛᱮ ᱵᱟᱫ ᱨᱤᱧ ᱮᱢᱟᱜ ᱠᱟᱱᱟ᱾ ᱟᱨ ᱱᱚᱣᱟ ᱠᱚᱫᱚ ᱦᱟᱸᱜ ᱤᱧ ᱴᱟᱭᱴᱮᱞ ᱠᱷᱚᱱᱟᱜ, ᱴᱮᱜᱽ ᱤᱭᱟᱹ ᱠᱷᱚᱱᱟᱜ ᱥᱟᱱᱟᱢᱟᱜ ᱤᱧ ᱮᱢᱟᱜ ᱠᱟᱱᱟ᱾ ᱟᱫᱚ ᱚᱱᱟ ᱦᱚᱛᱮᱡ ᱛᱮᱜᱮ ᱯᱟᱞᱮ ᱦᱚᱲ ᱴᱷᱮᱱ ᱵᱟᱭ ᱪᱟᱞᱟᱜ ᱠᱟᱱᱟ ᱥᱮ ᱪᱤᱠᱟᱹᱜ ᱠᱟᱱᱟ᱾ ᱟᱫᱚ ᱮᱨᱯᱚᱨ ᱠᱷᱚᱱᱟᱜ ᱫᱚ ᱵᱷᱟᱹᱵᱤᱛ ᱫᱟᱹᱧ ᱦᱟᱸᱜ, ᱡᱷᱚᱛᱚᱢ ᱠᱤᱪᱷᱩ ᱮᱢ ᱠᱟᱛᱮᱫ ᱛᱟᱨᱯᱚᱨ ᱞᱟᱭᱤᱵᱷ ᱤᱧ ᱞᱟᱲᱟᱭᱟ᱾ ᱛᱷᱟᱢᱵᱱᱮᱞ ᱠᱷᱚᱱᱟᱜ, ᱛᱟᱨᱯᱚᱨ ᱦᱩᱭᱩᱜ ᱠᱟᱱᱟ ᱰᱤᱥᱠᱨᱤᱯᱥᱚᱱ ᱠᱷᱚᱱᱟᱜ, ᱴᱮᱠᱥᱴ ᱠᱷᱚᱱᱟᱜ ᱥᱟᱱᱟᱢᱟᱜ ᱞᱟᱜᱟᱣ ᱠᱟᱛᱮ ᱦᱟᱸᱜ ᱞᱟᱭᱤᱵᱷ ᱤᱧ ᱞᱟᱲᱟᱭᱟ, ᱛᱚᱵᱮ ᱟᱱᱟ ᱴᱷᱤᱠᱚᱜᱼᱟ ᱦᱟᱸᱜ᱾ तेरे बिना। ᱴᱤ ᱚᱯᱷᱤᱥᱤᱭᱟᱞ, ᱦᱮᱞᱳ ᱫᱟᱫᱟ, ᱦᱮᱞᱳ ᱫᱟ, ᱟᱹᱰᱤ ᱫᱤᱱ ᱨᱮ ᱨᱟᱭᱵᱟᱨ ᱤᱧᱟᱢ ᱢᱮᱱᱛᱮ, ᱟᱹᱰᱤ ᱫᱤᱱ ᱨᱮᱢ ᱨᱟᱭᱵᱟᱨᱟᱹᱧᱟ ᱢᱮᱱᱛᱮ ᱛᱟᱦᱮᱸᱫ᱾ ᱪᱮᱫ ᱞᱮᱠᱟ ᱠᱩᱲᱤ ᱠᱚᱫᱚᱢ ᱧᱟᱢ ᱠᱮᱫ ᱠᱚᱣᱟ ᱥᱮ ᱵᱟᱝ? ᱟᱫᱚ ᱚᱱᱟ ᱛᱟᱞᱟᱨᱮ ᱤᱧ ᱫᱚ ᱧᱟᱢ ᱫᱩᱧ ᱧᱟᱢ ᱟᱠᱟᱫ ᱠᱚᱜᱮᱭᱟ᱾ ᱟᱫᱚ ᱩᱱᱠᱩ ᱥᱟᱝ ᱢᱟ ᱠᱟᱛᱷᱟ ᱵᱟᱛᱨᱟ ᱵᱟᱝ ᱦᱩᱭ ᱠᱟᱱᱟ᱾ ᱟᱨ ᱟᱞᱟᱝ ᱛᱟᱞᱟ ᱨᱮᱦᱚᱸ ᱢᱚᱫᱷᱩ ᱵᱤᱴᱤ ᱚᱯᱷᱤᱥᱤᱭᱟᱞ, ᱢᱚᱫᱷᱩ ᱵᱤᱴᱤ ᱚᱯᱷᱤᱥᱤᱭᱟᱞ ᱦᱟᱸᱜ, ᱟᱞᱟᱝ ᱛᱟᱞᱟ ᱨᱮᱦᱚᱸ ᱟᱫᱚ ᱡᱳᱜᱟᱡᱳᱜᱽ ᱵᱟᱝ ᱦᱩᱭ ᱞᱮᱱᱟ᱾ ᱟᱫᱚ ᱚᱱᱟ ᱠᱚᱫᱚ ᱚᱱᱠᱟ ᱨᱮᱜᱮ ᱦᱟᱸᱜ, ᱪᱮᱫ ᱠᱚ ᱞᱟᱹᱭᱟ ᱠᱚ, ᱥᱟᱨᱪᱤᱝ ᱨᱮᱜᱮ ᱛᱟᱦᱮᱸᱭᱮᱱᱟ᱾ ᱟᱫᱚ ᱱᱤᱛᱮᱢ ᱦᱮᱡ ᱟᱠᱟᱱ ᱛᱟᱞᱟᱝᱟ, ᱤᱧᱟᱹᱜ ᱱᱟᱢᱵᱟᱨ ᱠᱚᱦᱚᱸ ᱢᱮᱱᱟᱜᱼᱟ ᱱᱚᱣᱟ ᱪᱮᱱᱮᱞ ᱨᱮᱱᱟᱜ ᱰᱤᱥᱠᱨᱤᱯᱥᱚᱱ ᱨᱮ, ᱚᱸᱰᱮ ᱠᱷᱚᱱ ᱱᱟᱢᱵᱟᱨ ᱦᱟᱛᱟᱣ ᱠᱟᱛᱮ ᱥᱚᱨᱟᱥᱚᱨᱤ ᱦᱟᱸᱜ ᱨᱚᱯᱚᱲ ᱦᱚᱸᱞᱟᱝ ᱨᱚᱯᱚᱲᱚᱜᱼᱟ᱾ ᱟᱨ ᱢᱚᱫᱷᱩ ᱵᱤᱴᱤ ᱚᱯᱷᱤᱥᱤᱭᱟᱞ ᱢᱮᱱᱟᱢ ᱠᱷᱟᱱ, ᱟᱨ ᱚᱱᱠᱟ, ᱚᱱᱟ ᱠᱟᱛᱷᱟ ᱫᱚ ᱚᱱᱠᱟ ᱨᱮᱜᱮ ᱛᱟᱦᱮᱸᱭᱮᱱ ᱛᱟᱞᱟᱝᱟ, ᱥᱟᱨᱪᱤᱝ ᱨᱮᱜᱮ ᱛᱟᱦᱮᱸᱭᱮᱱᱟ᱾ ᱟᱫᱚ ᱚᱱᱟ ᱛᱟᱭᱱᱚᱢ ᱟᱢ ᱦᱚᱸ ᱯᱟᱞᱮ ᱵᱟᱢ ᱦᱮᱡ ᱞᱮᱱᱟ, ᱤᱧ ᱦᱚᱸᱧ ᱦᱤᱲᱤᱧ ᱠᱮᱫᱟ ᱪᱮᱫ ᱠᱚᱨᱮ ᱪᱚ ᱦᱟᱸᱜ ᱤᱧ ᱨᱚᱯᱚᱲ ᱵᱟᱲᱟᱭᱮᱱᱟ᱾ ᱟᱨ ᱚᱱᱟ ᱞᱟᱜᱮ ᱞᱟᱜᱮ ᱫᱚ ᱦᱟᱸᱜ ᱤᱧ ᱨᱚᱯᱚᱲᱟᱜ ᱠᱚ ᱛᱟᱦᱮᱸᱫ᱾ ᱟᱫᱚ ᱠᱚ ᱞᱟᱹᱭᱫᱟ, "ᱴᱷᱤᱠ ᱜᱮᱭᱟ, ᱚᱥᱩᱵᱤᱫᱷᱟ ᱵᱟᱝ ᱠᱟᱱᱟ, ᱠᱳᱱᱳ ᱮᱴᱠᱮᱴᱚᱬᱮ ᱵᱟᱝ ᱦᱩᱭᱩᱜᱼᱟ᱾" ᱟᱫᱚ ᱚᱱᱟ ᱛᱟᱭᱱᱚᱢ ᱫᱚ ᱟᱞᱟᱝᱟᱜ ᱡᱳᱜᱟᱡᱳᱜᱽ ᱦᱚᱸ ᱵᱟᱝ ᱦᱩᱭ ᱞᱮᱱᱟ, ᱟᱢ ᱦᱚᱸ ᱞᱟᱭᱤᱵᱷ ᱨᱮ ᱵᱟᱢ ᱦᱮᱡ ᱞᱮᱱᱟ᱾ ᱛᱟᱨᱯᱚᱨ ᱱᱟᱢᱵᱟᱨ ᱦᱚᱸ ᱢᱮᱱᱟᱜᱼᱟ ᱱᱚᱣᱟ ᱤᱭᱟᱹ ᱨᱮᱜᱮ ᱦᱟᱸᱜ, ᱚᱸᱰᱮ ᱠᱷᱚᱱᱟᱜ ᱦᱟᱛᱟᱣ ᱛᱟᱞᱟᱝ ᱢᱮ, ᱚᱱᱠᱟ ᱨᱚᱯᱚᱲ ᱞᱮᱠᱟ ᱠᱷᱟᱱ᱾ ᱪᱮᱱᱮᱞ ᱨᱮᱱᱟᱜ ᱰᱤᱥᱠᱨᱤᱯᱥᱚᱱ ᱨᱮ ᱱᱟᱢᱵᱟᱨᱤᱧ ᱫᱚᱦᱚ ᱠᱟᱫᱟ ᱦᱟᱸᱜ, ᱚᱸᱰᱮ ᱠᱷᱚᱱᱟᱜ ᱦᱟᱛᱟᱣ ᱠᱟᱛᱮ ᱯᱷᱳᱱᱟᱹᱧ ᱛᱟᱞᱟᱝ ᱢᱮ᱾ ᱟᱨ ᱚᱸᱰᱮ ᱠᱷᱚᱱᱟᱜ ᱟᱨᱦᱚᱸ ᱵᱮᱴᱟᱨ ᱥᱟᱺᱦᱤᱡ, ᱱᱟᱯᱟᱭ ᱥᱟᱺᱦᱤᱡ ᱨᱚᱯᱚᱲ ᱦᱩᱭᱩᱜᱼᱟ᱾ ᱢᱚᱫᱷᱩ ᱵᱤᱴᱤ ᱚᱯᱷᱤᱥᱤᱭᱟᱞ, ᱞᱟᱹᱭ ᱛᱟᱞᱟᱝ ᱢᱮ, ᱢᱮᱱᱟᱢ ᱜᱮᱭᱟ ᱥᱮ ᱯᱟᱞᱮᱱᱮᱢ ᱥᱚᱨᱟᱣᱱᱟ? ᱟᱹᱰᱤ ᱫᱤᱱ ᱨᱮ ᱠᱟᱛᱷᱟ ᱫᱚ ᱨᱚᱯᱚᱲ ᱞᱮᱱᱟᱞᱟᱝ, ᱤᱱᱠᱟᱹ ᱨᱮᱜᱮ ᱟᱫᱚ ᱛᱟᱦᱮᱸᱭᱮᱱᱟ᱾ ᱪᱮᱫ ᱠᱚ ᱞᱟᱹᱭᱟ ᱠᱚ, ᱥᱟᱨᱪᱤᱝ ᱨᱮᱜᱮ ᱛᱟᱦᱮᱸᱭᱮᱱ ᱛᱟᱞᱟᱝᱟ ᱟᱞᱟᱝᱟᱜ ᱠᱟᱛᱷᱟ᱾ ᱟᱫᱚ ᱚᱱᱟ ᱛᱟᱭᱱᱚᱢ ᱫᱚ ᱟᱫᱚ ᱪᱮᱫ ᱦᱚᱸ ᱵᱟᱝ ᱦᱩᱭ ᱞᱮᱱᱟ, ᱤᱧ ᱦᱚᱸᱧ ᱦᱤᱲᱤᱧ ᱠᱮᱫᱟ ᱪᱮᱫ ᱠᱚᱨᱮ ᱪᱚᱧ ᱡᱷᱟᱢᱮᱞᱟᱭᱮᱱᱟ᱾ ᱟᱨ ᱱᱚᱝᱠᱟ ᱞᱟᱭᱤᱵᱷ ᱠᱚᱧ ᱞᱟᱲᱟ ᱞᱮᱠᱷᱟᱱ ᱜᱤᱧ ᱦᱤᱲᱤᱧ ᱜᱚᱫ ᱠᱟᱜᱼᱟ, ᱩᱱᱠᱩ ᱱᱟᱠᱩ ᱥᱟᱶ ᱨᱚᱯᱚᱲ ᱨᱚᱯᱚᱲ ᱛᱮᱜᱮ᱾ ᱦᱤᱱᱟᱹᱧ ᱜᱮᱭᱟ᱾ ᱟᱪᱪᱷᱟ, ᱚᱸᱰᱮ ᱠᱷᱚᱱ ᱱᱟᱢᱵᱟᱨ ᱦᱟᱛᱟᱣ ᱢᱮ, ᱪᱮᱱᱮᱞ ᱨᱮᱱᱟᱜ ᱰᱤᱥᱠᱨᱤᱯᱥᱚᱱ ᱨᱮ ᱱᱟᱢᱵᱟᱨ ᱢᱮᱱᱟᱜᱼᱟ᱾ ᱟᱨ ᱵᱷᱟᱜᱮ ᱥᱟᱺᱦᱤᱡ ᱟᱨᱦᱚᱸ ᱞᱟᱝ ᱨᱚᱯᱚᱲᱟ ᱦᱟᱸᱜ ᱚᱱᱟ ᱤᱫᱤ ᱠᱟᱛᱮᱫ, ᱨᱟᱭᱵᱟᱨ ᱠᱚ ᱤᱫᱤ ᱠᱟᱛᱮᱫ, ᱟᱢ ᱠᱩᱲᱤ ᱜᱤᱫᱽᱨᱟᱹᱧ ᱧᱟᱢ ᱢᱟ, ᱚᱱᱟ ᱤᱫᱤ ᱠᱟᱛᱮᱫ ᱦᱟᱸᱜ᱾ ᱪᱮᱱᱮᱞ ᱨᱮᱱᱟᱜ ᱰᱤᱥᱠᱨᱤᱯᱥᱚᱱ ᱨᱮ ᱱᱟᱢᱵᱟᱨ ᱢᱮᱱᱟᱜᱼᱟ, ᱚᱸᱰᱮ ᱠᱷᱚᱱ ᱦᱟᱛᱟᱣ ᱛᱮ ᱦᱟᱸᱜ ᱯᱷᱳᱱᱟᱹᱧ ᱢᱮ ᱡᱮ ᱤᱧ ᱫᱚ ᱱᱩᱭᱤᱧ ᱢᱮᱱ ᱢᱮᱱ ᱠᱟᱱᱟ ᱢᱮᱱᱛᱮ᱾ ᱟᱫᱚ ᱟᱨᱦᱚᱸ ᱵᱮᱥ ᱥᱟᱺᱦᱤᱡ, ᱯᱷᱟᱨᱪᱟ ᱯᱷᱟᱹᱨᱪᱤ ᱧᱚᱜ ᱟᱨᱦᱚᱸ ᱞᱟᱝ ᱨᱚᱯᱚᱲ ᱧᱚᱜᱚᱜᱼᱟ᱾ ᱪᱮᱱᱮᱞ ᱨᱤᱧ ᱫᱚᱦᱚ ᱠᱟᱫᱟ ᱰᱤᱥᱠᱨᱤᱯᱥᱚᱱ ᱨᱮ ᱦᱟᱸᱜ᱾ ᱟᱨ ᱫᱟᱜ ᱪᱮᱫᱠᱟ ᱞᱤᱸᱜᱤᱱ ᱠᱟᱱ ᱛᱟᱵᱚᱱᱟ, ᱧᱮᱞ ᱛᱟᱵᱚᱱ ᱯᱮ ᱱᱚᱰᱮ ᱠᱷᱚᱱ᱾ ᱟᱹᱰᱤ ᱯᱷᱟᱨᱪᱟ ᱫᱟᱜ᱾ ᱫᱚᱨᱭᱟ ᱫᱟᱜ ᱞᱮᱠᱟ ᱧᱮᱞᱚᱜ ᱠᱟᱱᱟ᱾ ᱡᱩᱫᱤᱧ ᱥᱩᱨᱟ ᱥᱮ ᱱᱚᱝᱠᱟ, ᱫᱚᱨᱭᱟ ᱫᱟᱜ ᱞᱮᱠᱟ ᱧᱮᱞᱚᱜ ᱠᱟᱱᱟ᱾ ᱳᱠᱮ ᱫᱟᱫᱟ, ᱴᱷᱤᱠ ᱜᱮᱭᱟ᱾ ᱦᱮᱸ, ᱚᱸᱰᱮ ᱤᱭᱟᱹ ᱨᱤᱧ ᱫᱚᱦᱚ ᱠᱟᱫᱟ, ᱰᱤᱥᱠᱨᱤᱯᱥᱚᱱ ᱨᱮ ᱱᱟᱢᱵᱟᱨ ᱤᱧ ᱫᱚᱦᱚ ᱠᱟᱫᱟ ᱦᱟᱸᱜ, ᱚᱸᱰᱮ ᱠᱷᱚᱱ ᱦᱟᱛᱟᱣ ᱢᱮ᱾ ᱪᱮᱱᱮᱞ ᱰᱤᱥᱠᱨᱤᱯᱥᱚᱱ ᱨᱮ ᱱᱟᱢᱵᱟᱨ ᱤᱧ ᱫᱚᱦᱚ ᱠᱟᱫᱟ, ᱚᱸᱰᱮ ᱠᱷᱚᱱ ᱦᱟᱛᱟᱣ ᱠᱟᱛᱮᱫ, ᱟᱨ ᱡᱚᱠᱷᱚᱱᱮᱢ ᱠᱚᱞᱟ ᱦᱟᱸᱜ, ᱞᱟᱹᱭ ᱛᱟᱞᱟᱝ ᱢᱮ ᱡᱮ ᱤᱧ ᱫᱚ ᱱᱩᱭᱤᱧ ᱢᱮᱢᱮᱱ ᱠᱟᱱᱟ ᱢᱮᱱᱛᱮ, ᱵᱟᱠᱷᱟᱱ ᱵᱟᱹᱧ ᱵᱩᱡᱷᱟᱹᱣ ᱫᱟᱲᱮᱭᱟᱜᱼᱟ᱾ ᱯᱷᱳᱱ ᱢᱟ ᱦᱤᱡᱩᱜ ᱠᱟᱱ ᱜᱮᱭᱟ, ᱦᱟᱹᱱᱠᱩ ᱱᱟᱠᱩᱣᱟᱜ ᱦᱟᱸᱜ, ᱚᱠᱚᱭ ᱠᱚ ᱠᱚᱱᱴᱨᱟᱠᱴ ᱦᱩᱭᱩᱜ ᱠᱟᱱᱟ, ᱩᱱᱠᱩ ᱠᱚᱣᱟᱜ ᱱᱟᱢᱵᱟᱨ ᱠᱚᱫᱚᱧ ᱥᱮᱵᱷ ᱫᱚᱦᱚ ᱠᱟᱜ ᱠᱟᱱᱟ᱾ ᱯᱷᱟᱥᱴ ᱛᱮ ᱯᱷᱳᱱᱚᱜ ᱠᱟᱱᱟ ᱛᱚ, ᱟᱫᱚ ᱚᱱᱟ ᱦᱚᱛᱮᱡ ᱛᱤᱧ ᱢᱮᱛᱟᱢ ᱠᱟᱱᱟ ᱡᱮ ᱤᱧ ᱫᱚ ᱱᱩᱭᱤᱧ ᱢᱮᱢᱮᱱ ᱠᱟᱱᱟ ᱢᱮᱱᱛᱮ, ᱢᱚᱫᱷᱩ ᱵᱤᱴᱤ ᱚᱯᱷᱤᱥᱤᱭᱟᱞ ᱤᱧ ᱢᱮᱢᱮᱱ ᱠᱟᱱᱟ᱾ ᱛᱟᱦᱚᱞᱮ ᱤᱧ ᱟᱹᱰᱤ ᱞᱚᱜᱚᱱ ᱫᱷᱟᱨᱟᱧ ᱵᱩᱡᱷᱟᱹᱣ ᱫᱟᱲᱮᱭᱟᱜᱼᱟ᱾ ᱟᱨ ᱧᱮᱞ ᱫᱟᱵᱚᱱ ᱯᱩᱨᱟᱹᱴᱟ ᱜᱮ ᱦᱟᱹᱨᱭᱟᱹᱲ ᱜᱮ ᱧᱮᱞᱚᱜ ᱠᱟᱱᱟ᱾ ᱠᱮᱢᱮᱨᱟ ᱵᱟᱭ ᱵᱮᱥ ᱛᱤᱧᱟᱹ ᱥᱮ, ᱵᱟᱝᱠᱷᱟᱱ ᱫᱚ ᱟᱨᱦᱚᱸ ᱟᱹᱰᱤ ᱪᱚᱨᱚᱠ ᱥᱟᱺᱦᱤᱡ ᱯᱮ ᱧᱮᱞ ᱠᱮᱭᱟ ᱯᱮ᱾ ᱨᱮᱸᱜᱮᱡ ᱦᱚᱲ ᱠᱟᱹᱱᱟᱹᱧ ᱵᱷᱟᱹᱭ, ᱠᱮᱢᱮᱨᱟ ᱨᱮᱱᱟᱜ ᱠᱳᱣᱟᱞᱤᱴᱤ ᱫᱚᱢᱮ ᱵᱟᱝ ᱵᱮᱥ ᱛᱤᱧᱟᱹ᱾ ᱟᱹᱰᱤ ᱞᱚᱜᱚᱱ ᱫᱷᱟᱨᱟ ᱜᱮ ᱦᱟᱸᱜ ᱤᱧ ᱪᱤᱱᱛᱟᱹ ᱵᱷᱟᱵᱽᱱᱟᱧ ᱫᱚᱦᱚ ᱠᱟᱫᱟ ᱦᱟᱸᱜ ᱤᱧ ᱵᱷᱟᱜᱮ ᱯᱷᱳᱱ ᱦᱟᱛᱟᱣ ᱨᱮᱭᱟᱜ ᱢᱤᱫᱴᱟᱝ᱾ ᱱᱚᱛᱮ ᱦᱚᱸ ᱣᱟᱪ ᱴᱟᱭᱤᱢ ᱦᱚᱸ ᱟᱹᱣᱨᱤᱭᱟ ᱛᱟᱵᱚᱱᱟ, ᱵᱟᱝᱠᱷᱟᱱ ᱫᱚ ᱟᱹᱰᱤ ᱞᱚᱜᱚᱱ ᱜᱮ ᱦᱟᱸᱜ ᱣᱟᱪ ᱴᱟᱭᱤᱢ ᱠᱚ ᱯᱮᱨᱮᱡ ᱞᱮᱱᱠᱷᱟᱱ ᱱᱚᱛᱮ ᱠᱷᱚᱱᱟᱜ ᱠᱤᱪᱷᱩ ᱟᱨᱱᱤᱝ ᱠᱚ ᱥᱮᱴᱮᱨ ᱞᱮᱱᱠᱷᱟᱱ ᱵᱷᱟᱜᱮ ᱠᱚᱜᱼᱟ᱾ ᱟᱨ ᱪᱮᱫ ᱤᱧ ᱢᱮᱱ ᱛᱟᱵᱚᱱᱟ, ᱟᱹᱰᱤ ᱫᱩᱠᱷᱟᱹᱛ ᱠᱟᱛᱷᱟ ᱠᱟᱱᱟ, ᱵᱷᱤᱰᱤᱭᱳ ᱠᱚᱦᱚᱸ ᱚᱱᱠᱟ ᱵᱷᱟᱭᱨᱟᱞ ᱧᱚᱜ ᱵᱟᱝ ᱪᱟᱜ ᱠᱟᱱ ᱛᱟᱵᱚᱱᱟ᱾ ᱡᱟᱭᱦᱳᱠ, ᱡᱮ ᱠᱚᱱᱴᱤᱱᱤᱭᱩ ᱢᱤᱫᱴᱟᱝ ᱵᱷᱟᱜᱮ ᱧᱚᱜ, ᱟᱨ ᱱᱚᱣᱟ ᱨᱮᱦᱚᱸ ᱥᱚᱢᱚᱭ ᱵᱟᱝ ᱮᱢ ᱦᱩᱭᱩᱜ ᱠᱟᱱᱟ ᱫᱚᱢᱮ ᱤᱭᱟᱹ ᱞᱮᱠᱟᱛᱮ, ᱱᱚᱛᱮ ᱚᱲᱟᱜ ᱠᱚᱨᱮᱱᱟᱜ ᱠᱟᱹᱢᱤ ᱥᱟᱶᱛᱮ ᱟᱹᱰᱤ ᱜᱟᱱ ᱫᱚᱢᱮ ᱠᱚ ᱜᱳᱞ ᱟᱠᱟᱫᱟ ᱠᱚ᱾ ᱠᱟᱦᱟᱸ ᱨᱮ ᱛᱟ, ᱠᱚᱢᱮᱱᱴ ᱛᱟᱵᱚᱱ ᱯᱮ ᱜᱟᱛᱮ ᱠᱚ, ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ, ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ ᱥᱟᱵᱥᱠᱨᱟᱭᱤᱵ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ ᱱᱟᱥᱮᱱᱟᱜ ᱵᱟᱲᱟᱭ ᱦᱚᱪᱚᱧ ᱛᱟᱵᱚᱱ ᱯᱮ᱾ ᱟᱯᱮ ᱠᱚᱣᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱯᱩᱨᱟᱹ ᱵᱷᱟᱹᱭ ᱯᱷᱟᱴᱟᱯᱷᱟᱴᱤ ᱥᱟᱯᱳᱨᱴ ᱤᱧ ᱧᱟᱢᱚᱜᱼᱟ ᱤᱧ ᱯᱟᱦᱴᱟ ᱠᱷᱚᱱᱟᱜ ᱫᱚ᱾ ᱤᱧ ᱯᱟᱦᱴᱟ ᱠᱷᱚᱱᱟᱜ ᱫᱚ ᱯᱷᱩᱞ ᱥᱟᱯᱳᱨᱴ ᱛᱟᱦᱮᱱ ᱠᱟᱱᱟ᱾ ᱟᱨ ᱚᱱᱠᱟ ᱜᱮ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ ᱯᱩᱨᱟᱹ ᱥᱟᱵᱥᱠᱨᱟᱭᱤᱵ ᱛᱟᱵᱚᱱ ᱯᱮ᱾ ᱟᱨ ᱱᱩᱜᱼᱩᱭ ᱢᱤᱫᱴᱟᱝ ᱮ ᱦᱮᱡ ᱮᱱ ᱛᱟᱵᱚᱱᱟᱭ ᱠᱚᱲᱟ ᱠᱚ᱾ ᱠᱚᱲᱟ ᱠᱚ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱵᱚᱞ᱾ কে কোন দিকে গেল? কোন দিকে গেল ওটা? আমি জল লাইন করে দিলাম, নিচে তো জল লাইন করে দিয়ে সব। ᱠᱚᱲᱟ ᱠᱚᱭ ᱪᱟᱣᱮᱱ ᱛᱟᱵᱚᱱᱟ, ᱱᱩᱭ ᱜᱮ ᱫᱟᱜ ᱮ ᱟᱲᱟᱜ ᱟᱠᱟᱫᱟᱭ ᱟᱨ ᱯᱩᱨᱟᱹ ᱵᱟᱹᱭᱦᱟᱹᱲ ᱨᱮᱱᱟᱜ ᱫᱟᱭᱤᱛᱛᱚ ᱫᱚ, ᱢᱟᱱᱮ ᱦᱳᱲᱳ ᱪᱟᱥ ᱨᱮᱭᱟᱜ ᱫᱟᱭᱤᱛᱛᱚ ᱫᱚ ᱟᱡ ᱪᱮᱛᱟᱱ ᱨᱮᱜᱮ ᱢᱮᱱᱟᱜᱼᱟ᱾ ᱟᱫᱚ ᱱᱩᱭ ᱜᱮᱭ ᱞᱟᱹᱭᱫᱟ, "ᱪᱤᱞᱤᱢ ᱨᱚᱲ ᱟᱠᱚ ᱠᱟᱱᱟ?" ᱚᱸᱰᱮ ᱢᱟ ᱠᱚᱭᱚᱜ ᱛᱮ ᱵᱟᱭ ᱧᱮᱞ ᱧᱟᱢ ᱞᱮᱫ ᱠᱚᱣᱟᱭ᱾ ᱟᱫᱚᱭ ᱞᱟᱹᱭᱫᱟ, "ᱠᱚᱲᱟ ᱠᱚ᱾" ᱟᱨᱚ ᱜᱟᱛᱮ ᱠᱚ, ᱞᱟᱭᱤᱠ ᱦᱚᱸ ᱞᱟᱭᱤᱠ ᱛᱟᱵᱚᱱ ᱯᱮ, ᱱᱤᱱᱟᱹᱜ ᱜᱟᱱ ᱯᱮ ᱠᱚᱭᱚᱜ ᱟᱠᱟᱫ ᱛᱟᱵᱚᱱᱟ, लाइक दीजिए आप लोग, लाइक कर दीजिए। और चैनल पे नया है तो आप लोग प्लीज सब्सक्राइब कर दीजिए और सपोर्ट दीजिए भाई। आप लोगों का सपोर्ट बहुत इम्पोर्टेंट है, बहुत इम्पोर्टेंट है भाई। सोशल मीडिया का काम, सपोर्ट के बिना कोई चैनल भी नहीं ग्रो होता है। और क्या बोलूँ, आप लोगों को चैनल है तो हम लोग बता दीजिए और आप लोगों का चैनल भी सब्सक्राइब कर लेंगे और क्या बोले, वीडियो भी देख लेंगे और जो करना है हमारी तरफ से सो भी करेंगे भाई। आप लोग प्लीज सपोर्ट कीजिए। खेती का तरफ आया हूँ मैं और गर्मी सीजन का जो धान होती है ना, ये धान हो गया, चाष हो गया, रोपाई हो गया ना, क्या बोलता है, मेरे को इतना हिंदी आती नहीं है, थोड़ा थोड़ा आता है। और ऐसा ही তোমরা সবাই কমেন্ট করবে, লাইক করবে, শেয়ার করবে। চ্যানেলে নতুন হয়ে থাকো তো প্লিজ চ্যানেলটাকে সাবস্ক্রাইব করবে। আর তোমাদের যদি ইউটিউবে চ্যানেল থাকে, আমাকেও বলে দেবে কমেন্ট করে যে, "ভাই কি দাদা, আমার ইউটিউবে চ্যানেল আছে, এই চ্যানেল আছে", আমাকেও সাপোর্ট দিবে। একে অপরকে সাপোর্ট করে সোশ্যাল মিডিয়ায় কাজ করব। আমার হিন্দিতেই কথা হয়ে যায় বেশি, বাংলাতে খুব কম বলি। তো কথাটা হচ্ছে, सभी लैंग्वेज ते बात करना पड़ेगा, बात नहीं है। हमारा थोड़ा थोड़ा आता है हिंदी, इतना अच्छा नहीं है, तो आता है, थोड़ा थोड़ा आता है। ठीक है, ऐसा ही, कोई बात नहीं है। आप लोग है ना, हमको भी सिखा दो, कुछ प्रॉब्लम नहीं है। ᱛᱟᱦᱟᱨᱮ ᱛᱟ ᱮᱠᱟ ᱜᱟᱱᱟ ᱜᱟᱛᱤ ᱦᱩᱸ᱾ ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟᱨᱮ᱾ ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟᱨᱮ᱾ ᱛᱟᱦᱟᱨᱮ ᱛᱟ᱾ ᱨᱮᱭᱟᱲ ᱨᱮᱭᱟᱲ ᱵᱩᱡᱷᱟᱹᱜ ᱠᱟᱱᱟ ᱱᱤᱛᱚᱜ ᱫᱚ᱾ ᱟᱨ ᱠᱟᱹᱴᱤᱡ ᱠᱟᱹᱴᱤᱡ ᱩᱱᱠᱩ ᱛᱮᱡᱳ ᱢᱮᱱᱟᱜ ᱠᱚᱣᱟ ᱥᱮ ᱪᱤᱞᱤ ᱛᱮᱡᱳ ᱠᱚ ᱢᱮᱛᱟ ᱠᱚᱣᱟ, ᱫᱚᱢᱮ ᱠᱚ ᱩᱰᱟᱹᱜ ᱠᱟᱱᱟ ᱠᱚ᱾ ᱛᱟᱦᱟᱨᱮ ᱛᱟᱧ ᱥᱮᱨᱮᱧᱮᱫ ᱠᱷᱟᱱ ᱫᱚ ᱦᱚᱲ ᱠᱚ ᱵᱟᱲᱦᱟᱜ ᱠᱟᱱᱟ ᱥᱮ ᱪᱮᱫ? ᱵᱟᱲᱟᱭᱮᱫ ᱠᱟᱱ ᱫᱚᱠᱚ᱾ ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟᱨᱮ᱾ ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟᱨᱮ᱾ ᱦᱚᱲ ᱠᱚ ᱞᱟᱹᱭᱟ ᱠᱚ ᱯᱟᱜᱽᱞᱟ ᱟᱠᱟᱱᱟᱭ᱾ ᱥᱯᱮᱥᱟᱞ ᱯᱟᱜᱽᱞᱟ ᱟᱠᱟᱱ ᱞᱮᱠᱟᱜᱮ᱾ तो ᱥᱟᱱᱟᱢ ᱜᱟᱛᱮ ᱠᱚ कमेंट कीजिए, आप लोग कमेंट कीजिए और चैनल पे नया है तो सब्सक्राइब कर लीजिए। और क्या बोलूं, आप लोग प्लीज प्लीज कमेंट कीजिए, लाइक कीजिए, शेयर कीजिए, सब्सक्राइब कर लीजिए। जो करना है भाई, सपोर्ट, जिसी तरह से सपोर्ट कर दीजिए भाई, सपोर्ट कर दीजिए। और क्या बोलूं, अभी अंधेरा होने जा रहा है, हम तो खेती का साइड में हूँ और इधर घूमने के लिए और आप लोगों के साथ बात करने के लिए आई थी हूँ मैं। और घर की तरफ जाऊंगी। और इधर तो थोड़ी थोड़ी चोरी, क्या बोलता है, चुड़ैल, चुड़ैल की तरफ मैं दिखाई दे रहा हूँ, अंधेरा अंधेरा, थोड़ी थोड़ी, ज़्यादा नहीं। और रेड कलर की टी शर्ट पहनी हुई ना, इसलिए ज़्यादा दिखाई दे रहा है, नहीं तो मैं तो कालू हूँ, कालू हूँ। और थोड़ी अंधेरा होने जा रहा है। और ᱨᱮᱴᱚ का आ रहा है, केटे, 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 ᱨᱮᱴᱚ का जो आवाज होता है ना, क्या बोलता है? ᱨᱮᱴᱚ ᱨᱟᱜ कर रहा है, केटे, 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 केटे। आप लोग सुनाई दे रहा है? केटे, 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 केटे आवाज कर रहा है। और इधर क्या बोलता है, खेकसियाल भी आवाज कर रहा है, हू, हू। सुनिए आप लोग, जो वाह, वाह, वाह कर रहा है। सुनिए आप लोग। क्या बोलता है हिंदी में, इतना मेरे को आती नहीं है, हुआ हुआ कर रहा है। और अभी थोड़ी आंधी होने के बाद भी वो भी निकल गया, हू हू कर रहा है। क्या फॉक्स, खेक्सियाल, हू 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 कर रहा है। चांद से परदेसी हुए। थोड़ा कमेंट नहीं आ रहा है भाई, इतना लोग है तो कमेंट नहीं आ रहा है। आप लोग प्लीज कमेंट कर दीजिए भाई। क्या हो गया मेरे को आज, पता ही नहीं चल रहा है, कमेंट नहीं आ रहा है और कुछ गड़बड़ हो गई क्या? कमेंट नहीं आ रहा है भाई, कमेंट भी नहीं आ रहा है। कमेंट इतना लोग देख रहा है, आप लोग कमेंट कीजिए ना, बात करेंगे आप लोगों के साथ। अकेला अकेला कैसा बात करूंगी, मेरे को तो और नहीं आ रहा है समझ में। आप लोगों का कमेंट का रिप्लाई करूंगी। ओके, ओके, पूरा अंधेरा हो गया। देख। ताहारे ताना ना तारना, ताहारे ताना ना तारना। बहुत देर तक हाथ ऊपर किया था, इसलिए दर्द हो रहा है, इसलिए नीचे किया था और बैकग्राउंड भी कैमरा चालू कर दिया। और आप लोग कमेंट कर दीजिए। ᱛᱚ ᱥᱟᱱᱟᱢ ᱜᱟᱛᱮ ᱠᱚᱜᱮ ᱠᱚᱢᱮᱱᱴ ᱛᱟᱵᱚᱱ ᱯᱮ᱾ তারাস মুর্মু, কখন ঘর যাবে? এই তো লাইভটা বন্ধ করে চলে যাব তারাস মুর্মু। আর চা খাওয়াটা হয়নি। এসটি অফিসিয়াল মাস্তি, ᱦᱮᱞᱳ ᱵᱚᱭᱦᱟ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱮᱥᱴᱤ ᱚᱯᱷᱤᱥᱤᱭᱟᱞ ᱢᱟᱥᱛᱤ ᱫᱟᱫᱟ, ᱡᱚᱦᱟᱨ ᱜᱮ᱾ ᱤᱧ ᱢᱟ ᱵᱷᱩᱛ ᱞᱮᱠᱟᱧ ᱧᱮᱞᱚᱜ ᱠᱟᱱ ᱛᱟᱵᱚᱱᱟ, ᱱᱚᱛᱮ ᱠᱷᱚᱱ ᱠᱷᱩᱵ ᱵᱮᱥ ᱥᱟᱺᱦᱤᱡ ᱫᱚ ᱵᱟᱹᱧ ᱧᱮᱞᱚᱜ ᱠᱟᱱᱟ᱾ ᱟᱨ ᱱᱚᱛᱮ ᱪᱮᱫ ᱠᱚ ᱞᱟᱹᱭᱟ ᱠᱚ, ᱚᱱᱫᱷᱚᱠᱟᱨ ᱦᱮᱡ ᱜᱚᱫ ᱮᱱᱟ᱾ ᱟᱨ ᱱᱚᱛᱮ ᱠᱷᱚᱱᱟᱜ ᱜᱮ ᱞᱟᱭᱤᱵᱷ ᱤᱧ ᱪᱟᱹᱞᱩ ᱟᱠᱟᱫ ᱛᱟᱵᱚᱱᱟ, ᱛᱚ ᱤᱱᱟᱹ ᱦᱚᱛᱮᱡ ᱛᱮ ᱠᱟᱹᱴᱤᱡ ᱧᱩᱛᱟᱹᱛ ᱫᱷᱟᱨᱟ, ᱦᱚᱲ ᱦᱚᱧ ᱦᱮᱸᱫᱮ ᱜᱮᱭᱟ, ᱟᱨᱦᱚᱸ ᱱᱟᱥᱮᱱᱟᱜ ᱠᱟᱹᱴᱤᱡ ᱧᱩᱛ ᱦᱮᱡ ᱞᱮᱱᱠᱷᱟᱱ ᱜᱮ ᱟᱨᱦᱚᱸ ᱤᱧ ᱵᱟᱹᱧ ᱴᱷᱤᱠᱟᱹ ᱜᱚᱫᱚᱜᱼᱟ᱾ ᱟᱨ ᱪᱮᱫ ᱞᱮᱠᱟ ᱢᱮᱱᱟᱜ ᱵᱤᱱᱟ ᱫᱟᱫᱟ, ᱞᱟᱹᱭ ᱛᱟᱵᱚᱱ ᱵᱤᱱ᱾ ᱪᱮᱫ ᱮᱢ ᱪᱤᱠᱟᱹᱭᱮᱫᱟ ᱵᱚᱭᱦᱟ? ᱪᱮᱫ ᱦᱚᱸ ᱵᱟᱝ, 4 ᱵᱟᱡᱮ ᱥᱮᱫ ᱟᱞᱮᱭᱟᱜ ᱵᱟᱹᱭᱦᱟᱹᱲ ᱥᱮᱫ, ᱟᱞᱮ ᱱᱚᱛᱮᱱᱟᱜ ᱵᱟᱹᱭᱦᱟᱹᱲ ᱥᱮᱫ ᱤᱧ ᱦᱮᱡ ᱮᱱᱟ᱾ ᱟᱫᱚᱧ ᱵᱷᱟᱹᱵᱤᱛ ᱠᱮᱫᱟ ᱠᱟᱹᱴᱤᱡ ᱞᱟᱭᱤᱵᱷ ᱤᱧ ᱪᱟᱹᱞᱩ ᱞᱮᱜᱮ᱾ ᱟᱫᱚ ᱞᱟᱭᱤᱵᱷ ᱪᱟᱹᱞᱩ ᱠᱟᱛᱮ ᱜᱮ ᱦᱚᱸᱜᱼᱚᱭ ᱱᱤᱛᱚᱜ ᱢᱟ ᱯᱩᱨᱟᱹ ᱪᱮᱫ ᱠᱚ ᱞᱟᱹᱭᱟ ᱠᱚ, ᱧᱩᱛᱟᱹᱛ ᱥᱮᱴᱮᱨᱮᱱᱟ᱾ ᱟᱨ ᱱᱚᱛᱮ ᱜᱮ ᱦᱟᱸᱜ ᱚᱲᱟᱜ ᱥᱮᱫ ᱫᱚ ᱟᱹᱣᱨᱤᱧ ᱪᱟᱞᱟᱜᱼᱟ, 4:30 ᱵᱟᱡᱮ ᱥᱮᱫ ᱛᱮᱜᱮᱧ ᱦᱮᱡ ᱞᱮᱱᱟ᱾ ᱟᱫᱚ ᱱᱚᱛᱮ ᱨᱮᱜᱮ ᱢᱮᱱᱟᱧ ᱜᱮᱭᱟ᱾ ᱱᱮᱸᱫᱟᱭᱮᱱᱟ ᱱᱚᱛᱮ ᱫᱚ᱾ ᱦᱮᱸ, ᱱᱚᱛᱮ ᱫᱚ ᱧᱤᱫᱟᱹᱭᱮᱱᱟ᱾ ᱦᱚᱸᱜᱼᱚᱭ ᱛᱚ ᱧᱩᱛᱟᱹᱛ ᱜᱚᱫ ᱱᱟ ᱯᱩᱨᱟᱹᱴᱟ ᱜᱮ᱾ ᱦᱚᱸᱜᱼᱚᱭ ᱵᱟᱭ ᱧᱮᱞᱚᱜ ᱠᱟᱱᱟ ᱴᱷᱤᱠ ᱥᱟᱺᱦᱤᱡ, ᱤᱧ ᱜᱮ ᱱᱚᱜᱼᱚ ᱱᱚᱝᱠᱟᱧ ᱧᱮᱞᱚᱜ ᱠᱟᱱᱟ᱾ ᱟᱨ ᱚᱱᱛᱮ ᱢᱟ ᱠᱚᱢ ᱥᱮ ᱠᱚᱢ ᱮᱠᱷᱚᱱᱳ ᱟᱫᱷᱟ ᱜᱷᱚᱱᱴᱟ ᱵᱟᱹᱠᱤ ᱢᱮᱱᱟᱜᱼᱟ, ᱪᱮᱫ ᱪᱚ ᱢᱟᱨᱥᱟᱞ ᱜᱮᱭᱟ᱾ ᱟᱨ ᱱᱚᱛᱮ ᱢᱟ ᱦᱚᱸᱜᱼᱚᱭ ᱱᱩᱱᱟᱹᱜ ᱩᱥᱟᱹᱨᱟ, ᱱᱤᱛᱚᱜ ᱵᱟᱡᱟᱜ ᱠᱟᱱ ᱛᱟᱵᱚᱱᱟ ᱛᱤᱱᱟᱹᱜ? 6ᱴᱟ 4 ᱵᱟᱡᱟᱣ ᱠᱟᱱᱟ, ᱱᱤᱛ ᱨᱮᱜᱮ ᱚᱱᱫᱷᱚᱠᱟᱨ ᱟᱠᱟᱱᱟ, ᱯᱩᱨᱟᱹ ᱚᱱᱫᱷᱚᱠᱟᱨ, ᱵᱟᱭ ᱧᱮᱞᱚᱜ ᱠᱟᱱᱟᱭ᱾ ᱟᱨ ᱪᱮᱫ ᱞᱮᱠᱟ ᱢᱮᱱᱟᱜ ᱵᱤᱱᱟ ᱫᱟᱫᱟ? ST official ᱢᱟᱥᱛᱤ ᱫᱟᱫᱟ, ᱞᱟᱹᱭ ᱛᱟᱵᱚᱱ ᱵᱤᱱ᱾ ᱟᱞᱮ ᱫᱚ ᱟᱹᱰᱤ ᱢᱚᱡᱽ ᱜᱮᱭᱟᱞᱮ, ᱟᱹᱵᱤᱱ ᱜᱮ ᱪᱮᱫ ᱞᱮᱠᱟ ᱢᱮᱱᱟᱜ ᱵᱤᱱᱟ? ᱯᱩᱨᱟᱹ ᱧᱩᱛᱟᱹᱛ ᱧᱮᱞᱚᱜ ᱠᱟᱱᱟ, ᱵᱮᱠᱜᱨᱟᱣᱩᱱᱰ ᱜᱤᱧ ᱪᱟᱹᱞᱩ ᱠᱟᱛᱟ ᱵᱚᱱ ᱜᱮ᱾ ᱟᱹᱰᱤ ᱜᱷᱟᱹᱲᱤᱡ ᱛᱤᱧ ᱛᱩᱞ ᱟᱠᱟᱫ ᱛᱤᱧᱟ ᱵᱮᱥ᱾ ᱟᱨ ᱨᱚᱴᱮ ᱠᱚ᱾ 1 ᱜᱷᱚᱱᱴᱟ ᱵᱟᱹᱠᱤ ᱢᱮᱱᱟᱜᱼᱟ᱾ ᱦᱮᱸ, ᱱᱚᱛᱮ ᱢᱟ 1 ᱜᱷᱚᱱᱴᱟ ᱞᱟᱦᱟ ᱨᱮᱜᱮ ᱧᱩᱛᱟᱹᱛ ᱥᱮᱴᱮᱨ ᱮᱱᱟ᱾ ᱦᱚᱸᱜᱼᱚᱭ ᱛᱚ ᱯᱩᱨᱟᱹᱴᱟᱧ ᱦᱟᱯᱮ ᱵᱮᱠᱜᱨᱟᱣᱩᱱᱰ ᱛᱤᱧ ᱩᱫᱩᱜ ᱟᱵᱚᱱ ᱠᱟᱱᱟ᱾ ᱚᱱᱟ ᱟᱥᱮ ᱯᱟᱥᱮ ᱠᱚᱨᱮ ᱦᱚᱸ ᱞᱟᱭᱤᱴ ᱡᱩᱞ ᱟᱠᱟᱱᱟ, ᱚᱱᱮ ᱦᱟᱱᱮ ᱦᱟᱱᱛᱮ ᱦᱚᱸ ᱞᱟᱭᱤᱴ ᱡᱩᱞ ᱟᱠᱟᱱᱟ᱾ ᱚᱱᱟ ᱫᱚ ᱨᱳᱰ ᱠᱟᱱᱟ, ᱢᱚᱴᱚᱨ ᱥᱟᱭᱠᱮᱞ ᱵᱟᱭᱤᱠ ᱠᱚ ᱦᱟᱱᱛᱮ ᱱᱟᱛᱮ ᱪᱟᱞᱟᱜ ᱠᱟᱱᱟ᱾ ᱡᱤᱭᱟᱹᱞ ᱡᱷᱟᱨᱱᱟ official, good evening, good evening, ᱡᱚᱦᱟᱨ ᱜᱮ, ᱡᱚᱦᱟᱨ ᱜᱮ, ᱞᱟᱭᱤᱠ ᱰᱚᱱ, ᱟᱭᱢᱟ ᱟᱭᱢᱟ ᱥᱟᱨᱦᱟᱣ᱾ ᱡᱷᱟᱨᱱᱟ, ᱟᱭᱢᱟ ᱟᱭᱢᱟ ᱥᱟᱨᱦᱟᱣ᱾ ᱟᱹᱞᱤᱧ ᱫᱚ ᱢᱚᱡᱽ ᱜᱮᱭᱟᱞᱤᱧ᱾ ᱟᱪᱪᱷᱟ, ᱟᱹᱰᱤ ᱵᱮᱥ, ᱟᱹᱰᱤ ᱵᱮᱥ᱾ ST official ᱫᱟᱫᱟ, ᱟᱹᱰᱤ ᱵᱮᱥ, ᱟᱞᱮ ᱦᱚᱸ ᱟᱹᱰᱤ ᱵᱮᱥ ᱜᱮᱭᱟᱞᱮ᱾ ᱟᱨ ᱡᱤᱭᱟᱹᱞ ᱡᱷᱟᱨᱱᱟ ᱚᱯᱷᱤᱥᱤᱭᱟᱞ, ᱞᱟᱹᱭ ᱛᱟᱵᱚᱱ ᱢᱮ, ᱪᱮᱫ ᱞᱮᱠᱟ ᱢᱮᱱᱟᱢ ᱛᱟᱵᱚᱱᱟ? ᱟᱞᱮ ᱱᱚᱛᱮ ᱢᱟ ᱯᱩᱨᱟᱹ ᱧᱩᱛᱟᱹᱛ ᱮᱱᱟ, ᱚᱱᱮ ᱚᱱᱛᱮ ᱞᱟᱭᱤᱴ ᱠᱚ ᱡᱩᱞ ᱟᱠᱟᱫᱟ ᱱᱤᱛ ᱠᱷᱚᱱᱟᱜ ᱜᱮ᱾ ᱧᱩᱛᱟᱹᱛ ᱮᱱᱟ ᱥᱮ ᱡᱷᱟᱨᱱᱟ, ᱦᱮᱞᱳ᱾ ST official ᱢᱟᱥᱛᱤ ᱫᱟᱫᱟ ᱞᱟᱹᱭᱫᱟᱭ, ᱡᱷᱟᱨᱱᱟ ᱦᱮᱞᱳ᱾ ᱡᱷᱟᱨᱱᱟ, ᱪᱮᱫ ᱞᱮᱠᱟ ᱢᱮᱱᱟᱢ ᱛᱟᱵᱚᱱᱟ? ᱡᱚᱦᱟᱨ ᱜᱮ ST ᱦᱤᱞᱤ ᱟᱨ ᱫᱟᱫᱟ, ᱟᱹᱰᱤ ᱵᱮᱥ᱾ ᱦᱮᱸ ST ᱫᱟᱫᱟ, ᱟᱨ ᱪᱮᱫ ᱞᱮᱠᱟ ᱢᱮᱱᱟᱢ ᱛᱟᱵᱚᱱᱟ? ᱤᱧ ᱫᱚ ᱵᱟᱹᱧ ᱫᱤᱥᱟᱹᱜ ᱠᱟᱱᱟ᱾ ᱟᱹᱰᱤ ᱢᱚᱡᱽ ᱜᱮ, ᱟᱹᱰᱤ ᱵᱮᱥ, ᱱᱤᱝᱠᱟᱹ ᱜᱮ ᱢᱚᱡᱽ ᱥᱟᱺᱦᱤᱡ᱾ ᱟᱨ ᱱᱤᱛᱚᱜ ᱫᱚ ᱯᱩᱨᱟᱹ ᱵᱷᱩᱛ ᱞᱮᱠᱟᱧ ᱧᱮᱞᱚᱜ ᱠᱟᱱᱟ, ᱮᱢᱱᱤ ᱛᱮᱜᱮ ᱦᱚᱲᱴᱟᱜ ᱤᱧ ᱦᱮᱸᱫᱮ ᱜᱮᱭᱟ᱾ ᱦᱮᱸ, ᱚᱱᱟ ᱦᱚᱛᱮᱡ ᱛᱮ ᱟᱨᱦᱚᱸ ᱱᱚᱝᱠᱟ ᱧᱩᱛᱟᱹᱛ ᱨᱮᱫᱚ ᱥᱮ ᱮᱠᱟᱞ ᱵᱟᱹᱧ ᱴᱷᱟᱹᱣᱠᱟᱹᱜᱼᱟ, ᱮᱠᱟᱞ ᱜᱮ ᱵᱟᱹᱧ ᱴᱷᱤᱠᱟᱹᱜᱼᱟ᱾ ᱥᱩᱫᱷᱩ ᱰᱟᱴᱟ ᱜᱮᱯᱮ ᱧᱮᱧᱟᱢ ᱛᱤᱧᱟ᱾ ᱦᱮᱸ, ᱟᱫᱚ ᱵᱟᱭ ᱧᱮᱞᱚᱜ ᱠᱟᱱᱟ ᱱᱚᱛᱮ᱾ ᱟᱞᱮ ᱵᱟᱹᱭᱦᱟᱹᱲ ᱥᱮᱫ ᱤᱧ ᱦᱮᱡ ᱞᱮᱱᱟ ᱱᱚᱛᱮ, ᱟᱫᱚ ᱱᱚᱛᱮ ᱠᱷᱚᱱᱟᱜ ᱜᱮ ᱞᱟᱭᱤᱵᱷ ᱤᱧ ᱪᱟᱹᱞᱩ ᱠᱮᱫᱟ, ᱱᱚᱛᱮ ᱨᱮᱜᱮ ᱧᱩᱛᱟᱹᱛ ᱟᱹᱫᱤᱧᱟ᱾ ᱦᱚᱸᱜᱼᱚᱭ ᱚᱱᱛᱮ ᱜᱚᱴᱟ ᱞᱟᱭᱤᱴ ᱡᱳᱞ ᱮᱱᱟ, ᱛᱟᱨᱯᱚᱨ ᱪᱮᱫ ᱠᱚ ᱞᱟᱹᱭᱟ ᱠᱚ, ᱨᱮᱴᱚ ᱠᱚ ᱨᱟᱜ ᱫᱟ, ᱴᱨᱚ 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 ᱴᱨᱚ᱾ ᱵᱚᱛᱚᱨ ᱛᱤᱧ ᱫᱟᱞ ᱞᱮᱜᱤᱧ ᱫᱟᱫᱟ, ᱵᱚᱛᱚᱨ ᱛᱤᱧ ᱫᱟᱹᱲ ᱞᱮᱜᱮ᱾ ᱪᱮᱫᱟᱜ? ᱢᱚᱡᱽ ᱜᱮ ᱮᱥᱴᱤ ᱫᱟᱫᱟ, ᱪᱮᱫᱟᱜ ᱡᱷᱟᱨᱱᱟᱢ ᱫᱟᱹᱲᱟ ᱵᱚᱛᱚᱨ ᱛᱮ? ᱟᱨ ᱠᱤᱪᱷᱩ ᱠᱷᱚᱱ ᱞᱟᱦᱟ ᱨᱮᱜᱮ ᱱᱚᱛᱮ ᱱᱟᱢᱟᱞ ᱛᱩᱭᱩ ᱠᱚ ᱦᱩ ᱦᱩᱜ ᱠᱟᱱ ᱛᱟᱦᱮᱸᱫ᱾ ᱦᱚᱸᱜᱼᱚ ᱱᱚᱝᱠᱟ ᱵᱟᱹᱫᱽ ᱵᱟᱹᱭᱦᱟᱹᱲ ᱨᱮᱜᱮ ᱨᱮᱴᱚ ᱠᱚᱢᱟ ᱠᱚ ᱨᱟᱜ ᱮᱫ ᱜᱮᱭᱟ ᱠᱚ, ᱟᱨ ᱱᱩᱠᱩ ᱛᱩᱭᱩ ᱠᱚᱦᱚᱸ ᱠᱚ ᱦᱩ ᱦᱩᱜ ᱠᱟᱱ ᱛᱟᱦᱮᱸᱫ᱾ ᱟᱹᱰᱤ ᱞᱚᱜᱚᱱ ᱱᱟᱥᱮᱱᱟᱜ ᱡᱩᱫᱤ ᱵᱮᱲᱟᱭ, ᱢᱟᱱᱮ, ᱦᱟᱹᱥᱩᱨ ᱞᱮᱱᱠᱷᱟᱱ ᱜᱮ ᱟᱹᱰᱤ ᱞᱚᱜᱚᱱ ᱛᱩᱭᱩ ᱠᱚᱫᱚ ᱠᱚ ᱦᱩ ᱦᱩᱜᱼᱟ, ᱚᱰᱚᱠ ᱜᱚᱫᱚᱜ ᱟᱠᱚ ᱟᱠᱚᱣᱟᱜ ᱡᱟᱭᱜᱟ ᱠᱷᱚᱱᱟᱜ ᱟᱹᱰᱤ ᱞᱚᱜᱚᱱ, ᱚᱱᱟ ᱞᱟᱴᱟ ᱜᱟᱡᱟᱲ ᱠᱷᱚᱱᱟᱜ ᱠᱚ ᱚᱰᱚᱠ ᱜᱚᱫᱚᱜ ᱛᱮ ᱟᱫᱚ ᱯᱟᱹᱭᱞᱟᱹ ᱯᱷᱟᱥᱴ ᱛᱮᱠᱚ ᱦᱩ ᱦᱩᱜᱼᱟ᱾ ᱱᱚᱰᱮ ᱛᱟᱦᱮᱸ ᱠᱟᱛᱮ ᱜᱮ ᱱᱤᱛᱚᱜ ᱢᱟ ᱟᱹᱰᱤᱴᱟ ᱜᱮ ᱧᱩᱛᱟᱹᱛ ᱮᱱᱟ᱾ ᱟᱯᱮ ᱫᱚ ᱨᱚᱴᱮ ᱯᱮ ᱢᱮᱛᱟ ᱠᱚᱣᱟ, ᱟᱞᱮ ᱫᱚ ᱨᱚᱴᱮ ᱞᱮ ᱢᱮᱛᱟ ᱠᱚᱣᱟ᱾ ᱨᱮᱴᱚ ᱯᱮ ᱢᱮᱛᱟ ᱠᱚᱣᱟ, ᱟᱞᱮ ᱫᱚ ᱨᱚᱴᱮ ᱞᱮ ᱢᱮᱛᱟ ᱠᱚᱣᱟ᱾ ᱵᱟᱝ ᱛᱚᱯᱷᱟᱛᱟ ᱫᱚᱢᱮ ᱫᱚ, ᱨᱚᱴᱮ ᱨᱮᱴᱚ ᱱᱤᱭᱟᱹ ᱜᱮ ᱦᱟᱸᱜ᱾ ᱨᱟᱜ ᱫᱟᱠᱚ ᱟᱹᱰᱤ ᱪᱮᱦᱨᱟ, ᱴᱨᱚ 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 ᱱᱚᱝᱠᱟ ᱠᱚ ᱨᱟᱜ ᱫᱟᱠᱚ᱾ ᱟᱢ ᱜᱮᱢ ᱢᱮᱱ ᱠᱮᱫᱟ ᱫᱚ ᱫᱟᱫᱟ, ᱵᱷᱩᱛ ᱞᱮᱠᱟᱢ ᱧᱮᱞᱚᱜ ᱠᱟᱱᱟ᱾ ᱦᱮᱸ, ᱥᱟᱹᱨᱤᱜᱮ ᱵᱷᱩᱛ ᱞᱮᱠᱟᱧ ᱧᱮᱞᱚᱜ ᱠᱟᱱᱟ᱾ ᱧᱩᱛᱟᱹᱛ ᱧᱮᱞᱤᱧᱟ ᱯᱮ ᱦᱟᱸᱜ ᱠᱷᱟᱡ ᱵᱟᱹᱧ ᱧᱮᱧᱟᱢᱚᱜᱼᱟ ᱟᱫᱚ᱾ ᱱᱚᱜᱼᱚᱭ ᱟᱫᱚ ᱵᱟᱹᱧ ᱧᱮᱞᱚᱜ ᱠᱟᱱᱟ, ᱵᱷᱩᱛ ᱞᱮᱠᱟᱧ ᱧᱮᱞᱚᱜ ᱠᱟᱱᱟ ᱯᱩᱨᱟᱹᱴᱟ ᱜᱮ᱾ ᱧᱩᱛᱟᱹᱛ ᱜᱮ ᱱᱚᱜᱼᱚᱭ᱾ ᱟᱫᱚ ᱵᱟᱯᱮ ᱫᱤᱥᱟᱹᱧᱟ ᱱᱚᱜᱼᱚᱭ᱾ ᱟᱨ ᱦᱚᱲ ᱦᱚᱧ ᱦᱮᱸᱫᱮ ᱜᱮᱫᱚ ᱫᱚᱢᱮ ᱜᱮ, ᱟᱹᱰᱤ ᱵᱟᱹᱲᱛᱤᱧ ᱦᱮᱸᱫᱮ ᱧᱚᱜ ᱜᱮᱭᱟ, ᱚᱱᱟ ᱦᱚᱛᱮᱡ ᱛᱮ ᱯᱟᱞᱮ ᱟᱨᱦᱚᱸ ᱧᱩᱛᱟᱹᱛ ᱧᱚᱜ ᱜᱤᱧ ᱧᱮᱞᱚᱜᱼᱟ ᱛᱚ᱾ ᱟᱞᱮ ᱵᱩᱨᱩ ᱰᱟᱝ ᱨᱮ ᱢᱮᱛᱟ ᱠᱚᱣᱟ᱾ ᱚ, ᱵᱟᱹᱨᱩᱰᱟᱝ ᱦᱚᱸᱞᱮ ᱢᱮᱛᱟ ᱠᱚᱜᱮᱭᱟ᱾ ᱱᱩᱠᱩ ᱫᱚ ᱢᱟᱨᱟᱝ ᱠᱚ, ᱡᱟᱦᱟᱸ ᱵᱟᱹᱨᱩᱰᱟᱝ ᱠᱚ ᱢᱮᱛᱟ ᱠᱚ ᱠᱟᱱᱟ, ᱩᱱᱠᱩ ᱫᱚ ᱢᱟᱨᱟᱝ ᱠᱚ, ᱢᱟᱱᱮ ᱩᱱᱠᱩᱣᱟᱜ ᱳᱡᱚᱱ ᱦᱩᱭᱩᱜᱼᱟ 350, 400 ᱚᱱᱠᱟ ᱠᱟᱛᱮ ᱳᱡᱚᱱ ᱦᱩᱭᱩᱜᱼᱟ᱾ ᱟᱨ ᱱᱩᱠᱩ ᱡᱟᱦᱟᱸ ᱠᱚ ᱨᱟᱜ ᱮᱫᱟ ᱱᱤᱛᱚᱜ, ᱱᱩᱠᱩ ᱫᱚ ᱛᱤᱱᱟᱹᱜ ᱜᱟᱱ ᱠᱚ ᱦᱩᱭᱩᱜᱼᱟ ᱠᱚ? ᱢᱟᱱᱮ ᱮᱠᱫᱚᱢ ᱦᱩᱰᱤᱧ ᱥᱟᱭᱤᱡ ᱟᱠᱚ, ᱮᱠᱫᱚᱢ ᱦᱩᱰᱤᱧ ᱦᱩᱰᱤᱧ ᱜᱮᱭᱟ ᱠᱚ᱾ ᱟᱨ ᱵᱟᱹᱨᱩᱰᱟᱝ ᱟᱞᱮ ᱱᱚᱛᱮ ᱫᱚ ᱩᱱᱠᱩ ᱠᱚ ᱢᱮᱛᱟ ᱠᱚᱣᱟ 300, 400 ᱚᱱᱠᱟ ᱠᱟᱛᱮᱫ ᱳᱡᱚᱱ ᱦᱩᱭᱩᱜ ᱛᱟᱠᱚᱣᱟ᱾ ᱟᱨ ᱱᱩᱠᱩ ᱢᱟ ᱮᱠᱫᱚᱢ ᱦᱩᱰᱤᱧ ᱜᱮᱭᱟ ᱠᱚ, ᱩᱱᱠᱩ ᱪᱟᱯᱞᱮ ᱨᱮᱴᱚ ᱡᱟᱦᱟᱸ ᱠᱚ ᱢᱮᱛᱟ ᱠᱚᱣᱟ, ᱪᱟᱯᱞᱮ ᱠᱟᱛᱮ ᱵᱟᱠᱚ ᱛᱟᱦᱮᱱᱟ, ᱩᱱᱠᱩ ᱨᱚᱴᱮ᱾ ᱩᱱᱠᱩ ᱜᱮᱠᱚ ᱨᱟᱜ ᱫᱟᱠᱚ ᱴᱨᱚ ᱴᱨᱚ᱾ ᱟᱫᱚ ᱱᱚᱣᱟ ᱠᱚᱨᱮ ᱢᱟ ᱦᱟᱱᱮ ᱵᱚᱨᱥᱟ ᱞᱮᱠᱟ ᱠᱚ ᱵᱩᱡᱷᱟᱹᱣ ᱠᱟᱫᱟ ᱠᱚ, ᱫᱟᱜ ᱠᱚ ᱢᱮᱱᱟᱜᱼᱟ, ᱨᱚᱴᱮ ᱫᱚ ᱯᱟᱞᱮ ᱵᱟᱯᱮ ᱟᱸᱡᱚᱢ ᱧᱟᱢ ᱫᱟ ᱨᱟᱜ᱾ ᱵᱟᱹᱨᱩᱰᱟᱝ ᱫᱚ ᱢᱮᱱᱟᱜ ᱠᱚᱣᱟ, ᱦᱮᱸ, ᱢᱮᱱᱟᱜ ᱠᱚᱜᱮᱭᱟ, ᱱᱚᱣᱟ ᱠᱚᱨᱮ ᱦᱚᱸᱠᱚ ᱧᱟᱢᱚᱜ ᱜᱮᱭᱟ ᱠᱚ, ᱟᱨ ᱡᱚᱢ ᱦᱚᱸᱠᱚ ᱡᱚᱢ ᱠᱚᱜᱮᱭᱟ ᱱᱚᱛᱮ᱾ ᱟᱵᱚ ᱦᱚᱲ ᱫᱚ ᱯᱩᱨᱟᱹ ᱪᱟᱭᱱᱤᱥ ᱞᱮᱠᱟ, ᱜᱳᱰᱳ, ᱵᱟᱹᱨᱩᱰᱟᱝ, ᱛᱟᱨᱯᱚᱨ ᱪᱤᱞᱤ ᱠᱚ ᱢᱮᱛᱟ ᱠᱚᱣᱟ, ᱪᱮᱫ ᱠᱚᱪᱚ ᱠᱚ ᱡᱚᱢᱟ ᱦᱟᱸᱜ ᱟᱹᱰᱤ ᱜᱟᱱ ᱦᱚᱲ, ᱤᱧ ᱫᱚ ᱵᱟᱹᱧ ᱡᱚᱢ ᱠᱚᱜᱮᱭᱟ᱾ ᱵᱟᱹᱨᱩᱰᱟᱝ ᱫᱚ ᱯᱮ ᱡᱚᱢ ᱠᱚᱜᱮᱭᱟ? ᱦᱮᱸ, ᱡᱚᱢ ᱠᱚᱣᱟ ᱠᱚ, ᱤᱧ ᱫᱚ ᱵᱟᱹᱧ ᱡᱚᱢ ᱟᱠᱟᱫ ᱠᱚᱣᱟ᱾ ᱡᱚᱢ ᱠᱚᱣᱟ ᱠᱚ ᱟᱹᱰᱤ ᱜᱟᱱ ᱦᱚᱲ, ᱟᱞᱮ ᱱᱚᱣᱟ ᱫᱤᱥᱚᱢ ᱨᱮ ᱠᱚ ᱢᱮᱱᱟᱜ ᱠᱚᱣᱟ, ᱟᱹᱰᱤ ᱜᱟᱱ ᱦᱚᱲ ᱠᱚ ᱡᱚᱢ ᱠᱚᱜᱮᱭᱟ ᱠᱚ᱾ ᱢᱟᱨᱟᱝ ᱠᱚ ᱡᱟᱦᱟᱸ ᱩᱱᱠᱩ 500, 400 ᱚᱱᱠᱟ ᱡᱟᱦᱟᱸ ᱣᱮᱴ ᱢᱮᱱᱟᱜ ᱛᱟᱠᱚᱣᱟ, ᱩᱱᱠᱩ ᱠᱚᱫᱚ ᱠᱚ ᱡᱚᱢ ᱠᱚᱣᱟ᱾ ᱟᱹᱰᱤ ᱜᱟᱱ ᱦᱚᱲ ᱢᱮᱱᱟᱜ ᱠᱚᱣᱟ, ᱡᱚᱢ ᱠᱚᱣᱟ ᱠᱚ᱾ ᱤᱧ ᱫᱚ ᱦᱟᱯᱮ ᱵᱟᱹᱧ ᱴᱨᱟᱭ ᱟᱠᱟᱫ ᱠᱚᱣᱟ, ᱟᱹᱰᱤ ᱜᱤᱫᱽᱨᱟᱹ ᱨᱮ ᱯᱟᱞᱮᱧ ᱡᱚᱢ ᱞᱮᱫ ᱠᱚᱣᱟ, ᱩᱭᱦᱟᱹᱨ ᱵᱟᱝ᱾ ᱞᱟᱹᱭ ᱜᱮᱭᱟ ᱠᱚ ᱡᱚᱢ ᱫᱚᱢ ᱡᱚᱢ ᱵᱟᱲᱟ ᱟᱠᱟᱫ ᱠᱚᱣᱟ ᱟᱹᱰᱤ ᱦᱩᱰᱤᱧ ᱚᱵᱚᱥᱛᱟ ᱨᱮ, ᱟᱫᱚ ᱡᱟᱦᱟᱸ ᱜᱮᱭᱟᱱ ᱠᱟᱛᱮ ᱫᱚ ᱵᱟᱹᱧ ᱡᱚᱢ ᱟᱠᱟᱫ ᱠᱚᱣᱟ᱾ ᱟᱨ ᱢᱤᱫ ᱫᱷᱟᱣ ᱴᱮᱥᱴ ᱫᱚ ᱴᱮᱥᱴ ᱟᱠᱚ ᱦᱩᱭᱩᱜᱼᱟ, ᱪᱮᱫᱠᱟ ᱠᱚ ᱵᱩᱡᱷᱟᱹᱜ ᱟᱠᱚ᱾ ᱦᱟᱯᱮ ᱢᱤᱫ ᱫᱷᱟᱣ ᱫᱚᱧ ᱴᱮᱥᱴ ᱟᱠᱚᱣᱟ ᱦᱟᱸᱜ, ᱚᱱᱟ ᱦᱚᱸ ᱟᱨ ᱵᱷᱤᱰᱤᱭᱳ ᱠᱟᱛᱮ ᱤᱧ ᱩᱫᱩᱜ ᱟᱵᱚᱱᱟ ᱦᱟᱸᱜ ᱠᱷᱟᱡ, ᱡᱩᱫᱤᱧ ᱧᱟᱢ ᱠᱚ ᱠᱷᱟᱱ᱾ ᱵᱟᱠᱚ ᱧᱟᱢ ᱞᱟᱹᱜᱤᱫᱚᱜᱼᱟ᱾ ᱡᱷᱟᱨᱱᱟ, ᱟᱢ ᱵᱟᱹᱨᱩᱰᱟᱝ ᱫᱚᱢ ᱡᱚᱢ ᱠᱚᱣᱟ ᱥᱮ ᱜᱮᱭᱟ? ᱡᱷᱟᱨᱱᱟ, ᱞᱟᱹᱭ ᱢᱮ, ᱟᱢᱮᱢ ᱡᱚᱢ ᱵᱟᱲᱟ ᱠᱚᱜᱮᱭᱟ ᱥᱮ ᱵᱟᱝ ᱵᱟᱹᱨᱩᱰᱟᱝ? ᱡᱷᱟᱨᱱᱟ, ᱢᱮᱱᱟᱢ ᱠᱷᱟᱱ ᱡᱚᱢ ᱠᱚᱣᱟᱢ ᱥᱮ ᱵᱟᱝ, ᱵᱟᱲᱟᱭ ᱦᱚᱪᱚ ᱞᱮᱢ᱾ ᱱᱚᱝᱠᱟ ᱯᱩᱨᱟᱹ ᱧᱩᱛᱟᱹᱛ ᱮᱱᱟ᱾ ᱱᱚᱜᱼᱚᱭ ᱨᱚᱲ ᱨᱚᱲ, ᱜᱟᱞᱢᱟᱨᱟᱣ ᱜᱟᱞᱢᱟᱨᱟᱣ ᱛᱮᱜᱮ ᱧᱩᱛᱟᱹᱛ ᱫᱚ ᱥᱮᱴᱮᱨᱮᱱᱟ ᱟᱹᱰᱤ ᱜᱟᱱ ᱜᱮ᱾ झरना, रिप्लाई करो। झरना है तो ᱵᱟᱹᱨᱩᱰᱟᱝ खाएगा कि नहीं खाएगा? और आप बताइए। ᱤᱧ ᱵᱷᱟᱹᱵᱤᱭᱫᱟᱹᱧ ᱩᱲᱤᱥᱥᱟ ᱥᱮᱱᱟᱜ ᱵᱷᱟᱥᱟ ᱦᱚᱸᱧ ᱪᱮᱫ ᱠᱟᱜᱼᱟ, ᱛᱟᱦᱚᱞᱮ ᱩᱲᱤᱥᱥᱟ ᱨᱮᱱ ᱡᱚᱛᱚ ᱜᱩᱞᱟᱹ ᱠᱚ ᱡᱚᱲᱟᱜᱼᱟ᱾ ᱥᱳᱱᱟ ᱵᱚᱭᱦᱟ, ᱟᱢ ᱫᱚ ᱮᱲᱮ ᱜᱮᱢ ᱞᱟᱹᱭᱫᱟ᱾ ᱮᱲᱮ ᱜᱤᱧ ᱞᱟᱹᱭᱫᱟ? ᱵᱟᱝᱟ, ᱡᱚᱢ ᱠᱚᱣᱟ ᱠᱚ᱾ ᱤᱧ ᱫᱚ ᱵᱟᱹᱧ ᱡᱚᱢ ᱟᱠᱟᱫ ᱠᱚᱣᱟ, ᱥᱟᱹᱨᱤ ᱩᱛᱟᱹᱨ ᱵᱟᱹᱧ ᱡᱚᱢ ᱟᱠᱟᱫ ᱠᱚᱣᱟ᱾ ᱡᱚᱢ ᱠᱚᱣᱟ ᱠᱚ, ᱟᱞᱮ ᱨᱮᱱ ᱦᱚᱸᱠᱚ ᱡᱚᱢ ᱠᱚᱜᱮᱭᱟ᱾ ᱤᱧ ᱫᱚ ᱵᱟᱹᱧ ᱡᱚᱢ ᱟᱠᱟᱫ ᱠᱚᱣᱟ᱾ ᱱᱩᱠᱩ ᱜᱳᱰᱳ ᱠᱚᱦᱚᱸ ᱵᱟᱹᱧ ᱡᱚᱢ ᱠᱚᱜᱮᱭᱟ᱾ ᱦᱚᱞᱟ ᱦᱚᱸ ᱜᱮᱠᱚ ᱞᱟᱹᱭᱟᱹᱧ ᱠᱟᱱ ᱛᱟᱦᱮᱸᱫ, ᱜᱳᱰᱳ ᱠᱚ, ᱛᱟᱦᱚᱞᱮ ᱜᱚᱡ ᱵᱚᱱ ᱪᱟᱞᱟᱜᱼᱟ, ᱡᱚᱢ ᱠᱚᱣᱟᱢ ᱥᱮ ᱵᱟᱝ? ᱜᱟᱛᱮ ᱠᱚ ᱞᱟᱹᱭᱮᱫ ᱛᱟᱦᱮᱸᱫ᱾ ᱮᱲᱮ ᱫᱚ ᱵᱟᱝ, ᱤᱧ ᱫᱚ ᱵᱟᱹᱧ ᱡᱚᱢ ᱟᱠᱟᱫ ᱠᱚᱣᱟ᱾ ᱡᱷᱟᱨᱱᱟ, ᱪᱮᱸᱪ ᱪᱮᱫ ᱵᱟᱹᱧ ᱧᱟᱢ ᱟᱠᱟᱫᱟ ᱡᱚᱢ ᱞᱟᱹᱜᱤᱫ, ᱪᱮᱫ ᱦᱚᱸ ᱵᱟᱭ ᱧᱟᱢ ᱟᱠᱟᱫᱟ ᱡᱚᱢ ᱞᱟᱹᱜᱤᱫ᱾ ᱟᱪᱪᱷᱟ, ᱚ, ᱪᱟᱱᱥ ᱵᱟᱭ ᱧᱟᱢ ᱟᱠᱟᱫᱟ ᱡᱚᱢ ᱞᱟᱹᱜᱤᱫ᱾ ᱴᱷᱤᱠ ᱜᱮᱭᱟ, ᱟᱞᱮ ᱵᱮᱝᱜᱚᱞ ᱨᱮ ᱦᱤᱡᱩᱜ ᱢᱮ ᱦᱟᱸᱜ᱾ ᱟᱨ ᱟᱹᱰᱤ, ᱵᱟᱝᱟ ᱫᱟᱫᱟ, ᱮᱲᱮ ᱠᱟᱛᱷᱟ ᱫᱚ ᱵᱟᱹᱧ ᱞᱟᱹᱭᱫᱟ, ᱤᱧ ᱫᱚ ᱵᱟᱹᱧ ᱡᱚᱢ ᱟᱠᱟᱫ ᱠᱚᱣᱟ, ᱥᱟᱹᱨᱤ ᱩᱛᱟᱹᱨ ᱜᱮ᱾ ᱟᱨ ᱡᱚᱢᱟᱜ ᱠᱷᱟᱱ ᱫᱚ ᱮᱲᱮ ᱞᱟᱹᱭ ᱠᱟᱛᱮ ᱢᱟ ᱯᱷᱟᱭᱫᱟ ᱵᱟᱹᱱᱩᱜᱼᱟ᱾ ᱡᱮ ᱢᱤᱫᱴᱟᱝ ᱵᱷᱚᱫᱨᱚᱛᱟᱧ ᱩᱫᱩᱜ ᱛᱤᱧᱟ ᱟᱯᱮ ᱠᱚ ᱥᱟᱢᱟᱝ ᱨᱮᱧ ᱞᱟᱹᱭᱟ ᱡᱮ ᱵᱟᱹᱧ ᱡᱚᱢ ᱟᱠᱟᱫ ᱠᱚᱣᱟ, ᱱᱚᱝᱠᱟᱱ ᱠᱟᱛᱷᱟ ᱫᱚ ᱵᱟᱝ, ᱡᱟᱦᱟᱸ ᱡᱚᱢ ᱫᱚ ᱡᱚᱢ ᱜᱮ᱾ ᱟᱨ ᱡᱚᱢ ᱠᱚ ᱜᱮᱭᱟ ᱠᱚ ᱫᱟᱫᱟ, ᱞᱮᱠᱤᱱ ᱤᱧ ᱫᱚ ᱵᱟᱹᱧ ᱡᱚᱢ ᱟᱠᱟᱫ ᱠᱚᱣᱟ᱾ ᱟᱪᱪᱷᱟ, ᱡᱚᱢ ᱠᱚ ᱜᱮᱭᱟ ᱠᱚ, ᱟᱡ ᱫᱚᱭ ᱞᱟᱹᱭᱫᱟ ᱟᱡ ᱫᱚ ᱵᱟᱭ ᱡᱚᱢ ᱟᱠᱟᱫ ᱠᱚᱣᱟ᱾ ᱦᱚᱞᱟ ᱜᱮ, ᱦᱮᱸ, ᱦᱚᱞᱟ ᱥᱮ ᱢᱟᱸᱫᱷᱮᱨ ᱜᱮ ᱤᱭᱟᱹᱭ ᱠᱩᱞᱤᱧ ᱠᱟᱱ ᱛᱟᱦᱮᱸᱫ, ᱥᱩᱥᱢᱤᱛᱟ ᱢᱮᱛᱟᱧ ᱠᱟᱱᱟᱭ, "ᱰᱤᱡᱮ ᱡᱮᱞᱮᱢ ᱡᱚᱢ ᱵᱟᱲᱟ ᱟᱠᱟᱫᱟ ᱥᱮ ᱵᱟᱝ?" ᱤᱧ ᱫᱚᱧ ᱵᱟᱹᱧ ᱡᱚᱢ ᱟᱠᱟᱫᱟ, ᱟᱨ ᱤᱧᱟᱹᱜ ᱱᱟᱹᱭᱦᱟᱨ ᱨᱮᱦᱚᱸ ᱵᱟᱠᱚ ᱡᱚᱢ ᱜᱮᱭᱟ, ᱵᱟᱹᱦᱩ ᱦᱚᱸ ᱵᱟᱭ ᱡᱚᱢ ᱜᱮᱭᱟᱭ᱾ ᱟᱨ ᱟᱞᱮ ᱚᱲᱟᱜ ᱨᱮᱦᱚᱸ, ᱢᱟᱱᱮ, ᱛᱤᱱᱟᱹᱜ ᱜᱟᱱ ᱦᱚᱲ ᱢᱮᱱᱟᱜ ᱞᱮᱭᱟ, ᱦᱟᱯ ᱯᱟᱨᱥᱮᱱ ᱦᱚᱲ ᱠᱚ ᱡᱚᱢᱟ, ᱦᱟᱯ ᱯᱟᱨᱥᱮᱱ ᱵᱟᱝ ᱠᱚ ᱡᱚᱢᱟ ᱠᱚ, ᱱᱚᱝᱠᱟ᱾ ᱟᱞᱮ ᱚᱲᱟᱜ ᱫᱚ ᱡᱚᱢ ᱡᱩᱫᱤᱭᱳ ᱦᱩᱭ ᱠᱚᱜ ᱜᱮ ᱪᱚ, ᱟᱫᱚ ᱥᱮᱸᱫᱽᱨᱟ ᱦᱚᱲ ᱵᱟᱹᱱᱩᱜ ᱠᱚᱣᱟ, ᱡᱟᱦᱟᱸᱭ ᱥᱮᱸᱫᱽᱨᱟ ᱠᱚ ᱪᱟᱞᱟᱜ ᱟᱠᱚ, ᱚᱱᱠᱟᱱ ᱦᱚᱲ ᱜᱮ ᱵᱟᱹᱱᱩᱜ ᱠᱚ ᱛᱟᱞᱮᱭᱟ᱾ ᱛᱚ ᱴᱷᱤᱠ ᱜᱮᱭᱟ, ᱥᱳᱱᱟ ᱫᱟᱫᱟ ᱟᱨ ᱮᱥᱴᱤ ᱫᱟᱫᱟ, ᱩᱲᱤᱥᱥᱟ ᱵᱤᱱ ᱦᱤᱡᱩᱜ ᱡᱚᱠᱷᱚᱱ ᱵᱟᱹᱨᱩᱰᱟᱝ ᱡᱤᱞ ᱡᱚᱢ ᱦᱚᱪᱚᱧ ᱵᱤᱱ᱾ ᱟᱹᱰᱤ ᱟᱹᱰᱤ ᱥᱟᱨᱦᱟᱣ᱾ ᱦᱟᱸᱜ ᱞᱤᱧ ᱪᱟᱞᱟᱜ ᱢᱟ, ᱤᱫᱤ ᱠᱟᱛᱮ ᱤᱧ ᱪᱟᱞᱟᱜᱼᱟ᱾ ᱤᱧ ᱡᱩᱫᱤᱧ ᱪᱟᱞᱟᱜ ᱠᱷᱟᱱ, ᱩᱲᱤᱥᱥᱟᱧ ᱵᱚᱞᱚᱱ ᱠᱷᱟᱱ ᱦᱟᱸᱜ ᱦᱤᱨᱤ ᱞᱮᱠᱟᱛᱮ ᱱᱤᱦᱟᱹᱛ ᱜᱤᱧ ᱤᱫᱤᱭᱟ᱾ ᱟᱹᱰᱤ ᱜᱟᱱ ᱜᱚᱡ ᱠᱟᱛᱮᱧ ᱤᱫᱤᱭ ᱛᱮ, ᱯᱩᱨᱟᱹ ᱵᱷᱟᱹᱡᱤ ᱠᱟᱛᱮ, ᱠᱚᱥᱟᱣ ᱠᱟᱛᱮ ᱦᱟᱸᱜ ᱤᱧ ᱤᱫᱤᱭᱟ᱾ ᱟᱢ ᱦᱤᱞᱤᱧ ᱢᱮᱛᱟᱭᱟ, ᱯᱩᱨᱟᱹ ᱵᱮᱥ ᱴᱷᱤᱠ ᱛᱮᱭᱟᱨ ᱢᱮ, ᱟᱨ ᱱᱚᱣᱟ ᱫᱚ ᱩᱲᱤᱥᱥᱟ ᱫᱤᱥᱚᱢᱤᱧ ᱤᱫᱤᱭ ᱛᱟᱵᱚᱱᱟ᱾ ᱥᱟᱹᱨᱤ ᱜᱮ᱾ ᱡᱚᱢ ᱠᱚᱣᱟ ᱠᱚ ᱛᱚ ᱟᱹᱰᱤ ᱜᱟᱱ ᱦᱚᱲ, ᱡᱚᱢ ᱞᱮᱠᱷᱟᱱ ᱪᱤᱠᱟᱹ ᱦᱚᱸ ᱵᱟᱭ ᱪᱤᱠᱟᱹᱜᱼᱟᱭ᱾ ᱟᱫᱚ ᱡᱟᱦᱟᱸ ᱨᱩᱪᱤ ᱴᱷᱮᱱ ᱜᱮ, ᱟᱥᱚᱞ ᱠᱟᱛᱷᱟ ᱦᱩᱭᱩᱜ ᱠᱟᱱᱟ, ᱨᱩᱪᱤ ᱡᱩᱫᱤ ᱟᱢᱟᱜ ᱛᱟᱦᱮᱱᱟ, ᱛᱟᱦᱚᱞᱮ ᱴᱷᱤᱠ ᱜᱮᱭᱟ᱾ ᱟᱨ ᱡᱟᱦᱟᱸ ᱨᱩᱪᱤ ᱡᱩᱫᱤ ᱵᱟᱝ ᱛᱟᱦᱮᱱᱟ, ᱛᱟᱦᱚᱞᱮ ᱢᱤᱫᱴᱟᱝ ᱢᱚᱱᱮᱨᱮ ᱪᱮᱫᱠᱟ ᱪᱚ ᱵᱮᱥ ᱴᱷᱤᱠ ᱵᱟᱭ ᱵᱩᱡᱷᱟᱹᱜᱼᱟ, ᱡᱚᱢ ᱨᱮᱦᱚᱸ ᱢᱤᱫᱴᱟᱝ ᱥᱟᱫ ᱵᱟᱭ ᱵᱩᱡᱷᱟᱹᱜᱼᱟ᱾ ᱟᱵᱚ ᱢᱟ ᱥᱚᱨᱵᱚᱵᱷᱩᱠ ᱠᱟᱱᱟ ᱵᱚ, ᱵᱟᱠᱚ ᱞᱟᱹᱭᱟ ᱠᱚ, ᱡᱷᱚᱛᱚᱢᱟᱜ ᱡᱚᱢ ᱞᱮᱠᱷᱟᱱᱮᱢ, ᱡᱷᱚᱛᱚᱢᱟᱜ ᱮᱢ ᱡᱚᱢᱟᱢ᱾ ᱵᱟᱠᱚ ᱞᱟᱹᱭᱟ ᱠᱚ ᱥᱚᱨᱵᱚᱵᱷᱩᱠ, ᱢᱟᱱᱮ ᱴᱮᱥ ᱢᱟ ᱴᱮᱥ ᱜᱟᱱᱚᱜ ᱜᱮᱭᱟ᱾ ᱮᱥᱴᱤ ᱚᱯᱷᱤᱥᱤᱭᱟᱞ ᱢᱟᱥᱛᱤ, ᱡᱷᱟᱨᱱᱟ ᱟᱨ ᱥᱳᱱᱟ ᱪᱮᱫ ᱠᱚ ᱵᱮᱱ ᱡᱚᱢᱟ ᱞᱟᱹᱭ ᱵᱮᱱ᱾ ᱟᱪᱪᱷᱟ, ᱡᱮᱞ ᱞᱮᱠᱟᱛᱮ ᱥᱮ ᱪᱮᱫ ᱞᱮᱠᱟᱱᱟᱜ? ᱢᱟᱱᱮ ᱚᱠᱟ ᱡᱮᱞ ᱞᱮᱠᱟᱱᱟᱜ ᱥᱮ ᱮᱠᱷᱚᱱ ᱥᱚᱵᱽᱡᱤ ᱞᱮᱠᱟᱱᱟᱜ? ᱫᱟᱫᱟ ᱞᱟᱹᱭ ᱛᱟᱵᱚᱱ ᱢᱮ ᱦᱟᱸᱜ᱾ ᱟᱨ ᱡᱮᱞ ᱞᱮᱠᱟᱱᱟᱜ ᱛᱮᱠᱷᱟᱱ ᱫᱚ ᱤᱧ ᱫᱚ, ᱪᱮᱫ ᱠᱚ ᱞᱟᱹᱭᱟ ᱠᱚ, ᱰᱟᱝᱨᱟ ᱡᱮᱞ, ᱠᱟᱰᱟ ᱡᱮᱞ ᱠᱚᱫᱚ ᱵᱟᱹᱧ ᱡᱚᱢ ᱟᱠᱟᱫᱟ᱾ ᱟᱨ ᱵᱷᱮᱲᱟ ᱡᱮᱞ ᱦᱚᱸ ᱵᱟᱹᱧ ᱡᱚᱢ ᱟᱠᱟᱫᱟ᱾ ᱡᱷᱚᱛᱚ ᱠᱷᱚᱱᱟᱜ ᱯᱷᱮᱵᱟᱨᱮᱴ ᱵᱷᱟᱜᱮᱧ ᱵᱩᱡᱷᱟᱹᱣᱟ ᱟᱨ ᱨᱩᱪᱤ ᱧᱚᱜ ᱤᱧ ᱵᱩᱡᱷᱟᱹᱣᱟ ᱡᱮᱞ ᱞᱮᱠᱟᱱᱟᱜ᱾ ᱟᱪᱪᱷᱟ, ᱡᱮᱞ ᱫᱚ ᱚᱱᱮᱧ ᱞᱟᱹᱭ ᱠᱮᱫ ᱞᱮᱠᱟ, ᱠᱟᱰᱟ ᱡᱮᱞ, ᱰᱟᱝᱨᱟ ᱡᱮᱞ ᱵᱟᱹᱧ ᱡᱚᱢ ᱠᱟᱫᱟ ᱱᱤᱛ ᱫᱷᱟᱹᱵᱤᱡ ᱛᱮ᱾ ᱟᱨ ᱵᱷᱮᱲᱟ ᱡᱮᱞ ᱦᱚᱸ ᱵᱟᱹᱧ ᱡᱚᱢ ᱠᱟᱫᱟ, ᱢᱮᱨᱚᱢ ᱡᱮᱞ ᱫᱚᱧ ᱡᱚᱢ ᱠᱟᱫᱟ, ᱫᱮᱥᱤ ᱥᱤᱢ, ᱵᱚᱭᱞᱟᱨ, ᱱᱩᱠᱩ ᱢᱟ ᱢᱮᱱᱟᱜ ᱠᱚᱜᱮᱭᱟ᱾ ᱟᱨ ᱥᱮᱸᱫᱽᱨᱟ ᱨᱮᱱᱟᱜ ᱡᱟᱦᱟᱸ ᱵᱤᱨ ᱥᱩᱠᱨᱤ ᱠᱚ ᱥᱮᱸᱫᱽᱨᱟ ᱠᱚᱣᱟ ᱠᱚ, ᱚᱱᱟ ᱥᱮᱸᱫᱽᱨᱟ ᱡᱮᱞ ᱡᱚᱢ ᱠᱟᱹᱫᱟᱹᱧ᱾ ᱟᱨ ᱨᱩᱸᱰᱟᱹ ᱡᱮᱞ ᱦᱚᱸ ᱵᱟᱹᱧ ᱡᱚᱢ ᱠᱟᱫᱟ᱾ ᱦᱚᱞᱟ ᱫᱚ ᱵᱟᱝ, ᱢᱟᱱᱫᱷᱮᱨ ᱜᱮ ᱟᱞᱮ ᱚᱲᱟᱜ ᱨᱮ ᱢᱤᱫᱴᱟᱝ ᱨᱩᱸᱰᱟᱹ ᱠᱚ ᱜᱚᱡ ᱞᱮᱫᱮᱭᱟ, ᱩᱱᱤ ᱦᱚᱸ ᱵᱟᱹᱧ ᱡᱚᱢ ᱟᱠᱟᱫᱮᱭᱟ᱾ ᱟᱨ ᱜᱳᱰᱳ ᱡᱮᱞ, ᱵᱟᱹᱨᱩᱰᱟᱝ ᱡᱮᱞ ᱦᱚᱸ ᱵᱟᱹᱧ ᱡᱚᱢ ᱟᱠᱟᱫᱟ᱾ ᱟᱨ ᱵᱟᱹᱠᱤ ᱠᱟᱴᱠᱚᱢ ᱠᱚᱫᱚᱧ ᱡᱚᱢ ᱟᱠᱟᱫ ᱠᱚᱣᱟ, ᱠᱟᱴᱠᱚᱢ ᱨᱚᱠᱚᱡ ᱠᱚᱫᱚᱧ ᱡᱚᱢ ᱟᱠᱟᱫ ᱠᱚᱣᱟ᱾ ᱤᱧ ᱫᱚ ᱫᱟᱫᱟ ᱥᱤᱞᱤᱯ ᱡᱮᱞ, ᱥᱤᱨᱤᱯ ᱡᱮᱞ᱾ ᱟᱪᱪᱷᱟ, ᱪᱮᱫ ᱡᱮᱞ? ᱟᱨ ᱜᱳᱰᱳ ᱠᱚᱦᱚᱸ ᱵᱟᱹᱧ ᱡᱚᱢ ᱟᱠᱟᱫ ᱠᱚᱣᱟ᱾ ᱟᱞᱮ ᱚᱲᱟᱜ ᱨᱮᱦᱚᱸ ᱠᱚ ᱡᱚᱢ ᱠᱚᱜᱮᱭᱟ ᱠᱚ, ᱤᱧ ᱫᱚ ᱵᱟᱹᱧ ᱡᱚᱢ ᱟᱠᱟᱫ ᱠᱚᱜᱮᱭᱟ᱾ ᱢᱟᱱᱮ ᱦᱟᱱᱮ ᱠᱟᱹᱴᱤᱡ ᱠᱷᱚᱱᱟᱜ ᱜᱮ ᱵᱟᱹᱧ ᱡᱚᱢ ᱟᱠᱟᱫ ᱠᱚᱛᱮ ᱠᱟᱹᱴᱤᱡ ᱪᱮᱫᱠᱟ ᱪᱚᱧ ᱵᱩᱡᱷᱟᱹᱣ ᱮᱫᱟ, ᱵᱟᱝᱠᱷᱟᱱ ᱫᱚ ᱡᱚᱢ ᱞᱮᱠᱷᱟᱱ ᱪᱤᱠᱟᱹ ᱦᱚᱸ ᱵᱟᱭ ᱪᱤᱠᱟᱹᱜ ᱜᱮᱭᱟᱭ᱾ ᱡᱚᱢ ᱫᱟᱠᱚ, ᱢᱟᱱᱮ ᱢᱤᱫ ᱦᱚᱲ ᱜᱮᱠᱚ ᱡᱚᱢ, ᱢᱤᱫ ᱚᱲᱟᱜ ᱨᱮᱱ ᱦᱚᱲ ᱠᱚ ᱡᱚᱢ ᱮᱫᱟ, ᱩᱱᱠᱩ ᱵᱟᱠᱚ ᱪᱤᱠᱟᱹᱜ ᱠᱟᱱᱟ, ᱟᱯᱱᱟᱨ ᱜᱮᱢ ᱪᱤᱠᱟᱹᱜᱼᱟ, ᱵᱟᱢ ᱪᱤᱠᱟᱹᱜᱼᱟ᱾ ᱞᱚᱝᱠᱟ ᱱᱟᱠᱤ? ᱤᱧ ᱫᱚ ᱥᱤᱨᱤᱯ ᱡᱮᱞ, ᱡᱷᱟᱨᱱᱟ ᱫᱚᱭ ᱞᱟᱹᱭᱫᱟ ᱥᱩᱫᱷᱩ ᱡᱮᱞ ᱜᱮᱭ ᱡᱚᱢᱟᱭ᱾ ᱟᱨ ᱡᱚᱢ ᱞᱮᱠᱷᱟᱱ ᱵᱟᱭ ᱪᱤᱠᱟᱹᱜᱼᱟ᱾ ᱟᱥᱚᱞ ᱠᱟᱛᱷᱟ ᱵᱟᱹᱧ ᱞᱟᱹᱭ ᱠᱮᱫ ᱞᱮᱠᱟ, ᱨᱩᱪᱤ ᱡᱩᱫᱤ ᱴᱷᱤᱠ ᱴᱷᱟᱠ ᱛᱟᱦᱮᱱ ᱛᱟᱢᱟ, ᱛᱟᱦᱚᱞᱮ ᱵᱟᱭ ᱮᱴᱠᱮᱴᱚᱬᱮᱜᱼᱟ᱾ ᱢᱤᱫ ᱨᱩᱪᱤ ᱠᱟᱛᱮ ᱡᱩᱫᱤᱢ ᱡᱚᱢᱟ, ᱛᱟᱦᱚᱞᱮ ᱵᱟᱭ ᱪᱤᱠᱟᱹᱜᱼᱟ᱾ ᱡᱷᱟᱨᱱᱟ, ᱟᱢ ᱞᱟᱹᱭ ᱢᱮ᱾ ᱡᱷᱟᱨᱱᱟ, ᱟᱢ ᱫᱚ ᱪᱮᱫ ᱡᱤᱞ ᱠᱚᱢ ᱡᱚᱢᱟ, ᱪᱮᱫ ᱡᱤᱞ ᱵᱟᱢ ᱡᱚᱢᱟ, ᱚᱱᱟ ᱞᱟᱹᱭ ᱛᱟᱵᱚᱱ ᱢᱮ ᱢᱟ᱾ ᱢᱮᱨᱚᱢ, ᱥᱩᱠᱨᱤ ᱡᱤᱞ ᱫᱚ ᱡᱷᱚᱛᱚ ᱠᱷᱚᱱᱟᱜ ᱟᱹᱰᱤ ᱵᱷᱟᱜᱮᱧ ᱵᱩᱡᱷᱟᱹᱣᱟ᱾ ᱡᱟᱦᱟᱸ ᱛᱤᱱᱟᱹᱜ ᱫᱟᱢᱚᱜ ᱨᱮᱦᱚᱸ, ᱚᱱᱟ ᱫᱚᱧ ᱡᱚᱢ ᱜᱮᱭᱟ᱾ ᱡᱷᱚᱛᱚ ᱠᱷᱚᱱᱟᱜ ᱵᱮᱥᱤᱧ ᱵᱩᱡᱷᱟᱹᱣᱟ, ᱪᱮᱫᱟᱜ ᱪᱚ᱾ ᱟᱨ ᱵᱚᱭᱞᱟᱨ ᱡᱤᱞ ᱢᱟ ᱦᱟᱢᱮᱥᱟ ᱢᱮᱱᱟᱜ ᱜᱮᱭᱟ᱾ ᱵᱚᱭᱞᱟᱨ ᱡᱟᱦᱟᱸ ᱪᱤᱠᱮᱱ, ᱩᱱᱠᱩ ᱛᱚ ᱦᱟᱢᱮᱥᱟ ᱢᱮᱱᱟᱜ ᱠᱚᱜᱮᱭᱟ, ᱢᱤᱫ ᱫᱤᱱ ᱵᱟᱝ ᱢᱤᱫ ᱫᱤᱱ ᱪᱷᱟᱲᱟ ᱪᱷᱟᱲᱟ ᱡᱚᱢ ᱵᱟᱲᱟ ᱦᱩᱭᱩᱜ ᱠᱟᱱ ᱜᱮᱭᱟ᱾ ᱛᱮᱦᱮᱧ ᱦᱚᱸ ᱦᱟᱹᱠᱩ ᱞᱮ ᱩᱛᱩ ᱟᱠᱟᱫ ᱠᱚᱣᱟ ᱛᱮᱦᱮᱧ ᱫᱚ, ᱟᱨ ᱵᱷᱤᱰᱤᱭᱳ ᱠᱟᱛᱮᱧ ᱟᱲᱟᱜ ᱟᱠᱟᱫ ᱛᱟᱵᱚᱱᱟ᱾ ᱩᱛᱩ ᱟᱛᱳ ᱥᱩᱠᱨᱤ ᱡᱤᱞ ᱫᱚ ᱵᱟᱹᱧ ᱡᱚᱢᱟ᱾ ᱟᱪᱪᱷᱟ, ᱟᱛᱳ ᱥᱩᱠᱨᱤ ᱡᱤᱞ ᱫᱚ ᱵᱟᱭ ᱡᱚᱢᱟᱭ᱾ ᱪᱮᱫᱟᱜ, ᱤᱡ ᱠᱚ ᱡᱚᱢ ᱛᱮ ᱥᱮ ᱪᱮᱫ? ᱵᱤᱨ ᱥᱩᱠᱨᱤ ᱡᱤᱞ ᱫᱚ ᱡᱚᱢ ᱜᱮᱭᱟ᱾ ᱟᱪᱪᱷᱟ, ᱟᱛᱳ ᱨᱮᱱ ᱫᱚ ᱪᱮᱫ ᱠᱷᱟᱹᱛᱤᱨ ᱵᱟᱢ ᱡᱚᱢᱟᱢ? ᱟᱛᱳ ᱨᱮᱱ ᱫᱚ ᱟᱫᱚ ᱵᱟᱹᱲᱤᱡ ᱵᱟᱹᱲᱤᱡ ᱠᱚ ᱡᱚᱢᱟ ᱛᱚ᱾ ᱵᱤᱨ ᱥᱩᱠᱨᱤ ᱡᱤᱞ ᱫᱚ ᱟᱹᱰᱤ ᱜᱚᱡᱟ ᱞᱮᱠᱟ ᱵᱩᱡᱷᱟᱹᱜᱼᱟ, ᱢᱟᱱᱮ ᱪᱮᱫ ᱠᱚ ᱞᱟᱹᱭᱟ ᱠᱚ, ᱢᱤᱫᱴᱟᱝ ᱜᱚᱡᱟ ᱞᱟᱹᱰᱩ ᱵᱟᱹᱱᱩᱜᱼᱟ, ᱚᱱᱮ ᱚᱱᱠᱟ ᱵᱩᱡᱷᱟᱹᱜᱼᱟ᱾ ᱥᱳᱱᱟ ᱫᱟ, ᱥᱳᱱᱟ ᱵᱚᱭᱦᱟ, ᱟᱢᱟᱜ ᱯᱷᱮᱵᱟᱨᱮᱴ ᱫᱚ ᱪᱮᱫ ᱡᱤᱞ ᱠᱟᱱ ᱛᱟᱢᱟ? ᱤᱧᱟᱹᱜ ᱯᱷᱮᱵᱟᱨᱮᱴ ᱫᱚ ᱡᱷᱚᱛᱚ ᱠᱷᱚᱱᱟᱜ ᱦᱩᱭᱩᱜ ᱠᱟᱱᱟ ᱫᱮᱥᱤ ᱥᱤᱢ ᱡᱤᱞ᱾ ᱡᱷᱚᱛᱚ ᱠᱷᱚᱱᱟᱜ ᱯᱷᱮᱵᱟᱨᱮᱴ ᱫᱚ ᱦᱩᱭᱩᱜ ᱠᱟᱱᱟ ᱫᱮᱥᱤ ᱥᱤᱢ ᱡᱤᱞ᱾ ᱚᱲᱟᱜ ᱨᱮᱱ ᱡᱟᱦᱟᱸ ᱫᱮᱥᱤ ᱵᱟᱞᱟ ᱠᱚ ᱛᱟᱦᱮᱱᱟ, ᱩᱱᱠᱩ ᱫᱚ ᱡᱷᱚᱛᱚ ᱠᱷᱚᱱᱟᱜ ᱯᱷᱮᱵᱟᱨᱮᱴ᱾ ᱩᱱᱠᱩ ᱠᱚ ᱦᱩᱭ ᱞᱮᱱᱠᱷᱟᱱ ᱟᱞᱮ ᱞᱮ ᱜᱚᱡ ᱞᱮᱠᱚ ᱠᱷᱟᱱ ᱞᱮᱴᱚ ᱜᱚᱫ ᱜᱮᱭᱟᱞᱮ, ᱵᱷᱟᱹᱡᱤ ᱜᱚᱫ ᱜᱮᱭᱟᱞᱮ, ᱠᱚᱥᱟ ᱜᱚᱫ ᱜᱮᱭᱟᱞᱮ, ᱢᱟᱱᱮ ᱵᱤᱵᱷᱤᱱᱱᱚ ᱨᱚᱠᱚᱢ ᱠᱟᱛᱮ ᱴᱨᱟᱭ, ᱢᱟᱱᱮ ᱮᱛᱚ ᱵᱮᱥ ᱵᱩᱡᱷᱟᱹᱜᱼᱟ ᱥᱮ ᱵᱟᱝ ᱫᱮᱥᱤ ᱵᱟᱞᱟ ᱥᱤᱢ ᱫᱚ, ᱢᱟᱱᱮ ᱪᱮᱫ ᱤᱧ ᱢᱮᱱᱟ, ᱢᱟᱱᱮ ᱟᱹᱰᱤ ᱵᱮᱥ ᱵᱩᱡᱷᱟᱹᱜᱼᱟ᱾ ᱫᱮᱥᱤ ᱵᱟᱞᱟ ᱥᱤᱢ ᱫᱚ ᱡᱷᱚᱛᱚ ᱠᱷᱚᱱᱟᱜ ᱯᱷᱮᱵᱟᱨᱮᱴ᱾ ᱟᱛᱳ ᱫᱤᱥᱚᱢ ᱥᱩᱠᱨᱤ ᱡᱤᱞ ᱡᱚᱢ ᱛᱮᱢᱟ ᱱᱚᱣᱟ ᱱᱟᱢᱤᱡᱼᱟ᱾ ᱚ, ᱨᱩᱣᱟᱹ ᱧᱟᱢᱤᱧᱟ᱾ ᱚ, ᱚᱱᱟ ᱠᱷᱟᱹᱛᱤᱨ ᱵᱟᱝ? ᱟᱫᱚ ᱵᱟᱝ ᱥᱩᱴ ᱠᱚᱜᱮᱭᱟ ᱟᱹᱰᱤ ᱜᱟᱱ ᱦᱚᱲ ᱜᱮ᱾ ᱥᱩᱠᱨᱤ ᱡᱤᱞ ᱢᱟ ᱟᱹᱰᱤ ᱜᱟᱱ ᱦᱚᱲ ᱜᱮ ᱵᱟᱝ ᱥᱩᱴ ᱠᱚᱜᱮᱭᱟ᱾ ᱟᱨ ᱡᱷᱚᱛᱚ ᱠᱷᱚᱱᱟᱜ ᱯᱷᱮᱵᱟᱨᱮᱴ ᱡᱤᱞ ᱫᱚ ᱦᱩᱭᱩᱜ ᱠᱟᱱ ᱛᱤᱧᱟ ᱫᱮᱥᱤ ᱵᱟᱞᱟ ᱥᱤᱢ᱾ ᱡᱷᱚᱛᱚ ᱠᱷᱚᱱᱟᱜ ᱞᱮᱴᱚ, ᱛᱟᱨᱯᱚᱨ ᱠᱚᱥᱟ, ᱨᱟᱥᱮ, ᱛᱟᱨᱯᱚᱨ ᱦᱩᱭᱩᱜ ᱠᱟᱱᱟ ᱪᱮᱫ, ᱟᱨᱦᱚᱸ ᱢᱟᱱᱮ ᱵᱤᱵᱷᱤᱱᱱᱚ ᱡᱷᱚᱛᱚ ᱨᱚᱠᱚᱢ ᱞᱟᱫ, ᱨᱟᱯᱟᱜ, ᱨᱟᱯᱟᱜ ᱦᱚᱸ ᱟᱹᱰᱤ ᱵᱮᱥ ᱵᱩᱡᱷᱟᱹᱜᱼᱟ᱾ ᱡᱷᱚᱛᱚ ᱢᱚᱥᱞᱟ ᱠᱚ ᱢᱮᱥᱟ ᱠᱟᱛᱮᱫ ᱨᱟᱯᱟᱜ, ᱚᱱᱟ ᱡᱷᱚᱛᱚ ᱠᱷᱚᱱᱟᱜ ᱟᱹᱰᱤ ᱴᱮᱥᱴᱤᱧ ᱵᱩᱡᱷᱟᱹᱣᱟ᱾ ᱟᱨ ᱞᱟᱫ ᱦᱚᱸ ᱡᱷᱚᱛᱚ ᱠᱷᱚᱱᱟᱜ ᱟᱹᱰᱤ ᱴᱮᱥᱴᱤᱧ ᱵᱩᱡᱷᱟᱹᱣᱟ᱾ ᱡᱷᱟᱨᱱᱟ, ᱟᱢᱟᱜ ᱯᱷᱮᱵᱟᱨᱮᱴ ᱫᱚ ᱪᱮᱫ ᱡᱤᱞ ᱠᱟᱱ ᱛᱟᱢᱟ? ᱡᱷᱟᱨᱱᱟ, ᱞᱟᱹᱭ ᱢᱮ᱾ ᱵᱚᱦᱚᱜ ᱦᱟᱹᱥᱩᱧ, ᱦᱚᱲᱢᱚ ᱠᱚ ᱦᱟᱹᱥᱩᱧᱟ᱾ ᱛᱟᱨ ᱢᱟᱱᱮ ᱵᱟᱝ ᱥᱩᱴ ᱢᱮᱭᱟ, ᱥᱚᱡᱷᱮ ᱠᱟᱛᱷᱟ ᱛᱮ, ᱢᱟᱱᱮ ᱵᱟᱝ ᱥᱩᱴ ᱢᱮᱭᱟ ᱥᱩᱠᱨᱤ ᱡᱤᱞ ᱫᱚ᱾ ᱡᱷᱚᱛᱚ ᱠᱷᱚᱱᱟᱜ ᱛᱟᱦᱚᱞᱮ ᱪᱮᱫ ᱮᱢ ᱠᱩᱥᱤᱭᱟᱜᱼᱟ? ᱪᱮᱫ ᱡᱤᱞ ᱮᱢ ᱠᱩᱥᱤᱭᱟᱜᱼᱟ? ᱥᱤᱢ ᱡᱤᱞ, ᱫᱮᱥᱤ ᱵᱟᱞᱟ ᱥᱤᱢ ᱥᱮ ᱵᱚᱭᱞᱟᱨ ᱥᱮ ᱯᱳᱞᱴᱨᱤ ᱥᱮ ᱢᱮᱨᱚᱢ ᱥᱮ ᱵᱷᱮᱲᱟ ᱥᱮ ᱰᱟᱝᱨᱟ ᱥᱮ ᱠᱟᱰᱟ? ᱤᱧᱟᱹᱜ ᱯᱷᱮᱵᱟᱨᱮᱴ ᱫᱚ ᱦᱩᱭᱩᱜ ᱠᱟᱱᱟ ᱥᱤᱨᱤᱯ ᱡᱤᱞ᱾ ᱪᱮᱫ ᱡᱤᱞ? ᱥᱤᱢ ᱡᱤᱞ ᱥᱮ ᱰᱟᱝᱨᱟ ᱡᱤᱞ ᱥᱮ ᱵᱷᱮᱲᱟ ᱡᱤᱞ ᱥᱮ ᱥᱩᱠᱨᱤ? ᱥᱩᱠᱨᱤ ᱡᱤᱞ ᱫᱚ ᱵᱟᱢ ᱡᱚᱢᱟ᱾ ᱤᱧ ᱫᱚ ᱛᱚᱵᱮ ᱠᱟᱞᱚᱨ ᱜᱤᱭᱟᱹᱧ᱾ ᱠᱟᱞᱚᱨ ᱜᱤᱭᱟᱹᱧ ᱛᱚᱵᱮ᱾ ᱟᱨ ᱫᱟᱫᱟ, ᱟᱢᱟᱜ ᱫᱚ ᱡᱷᱚᱛᱚ ᱠᱷᱚᱱᱟᱜ ᱯᱷᱮᱵᱟᱨᱮᱴ ᱡᱤᱞ ᱫᱚ ᱪᱮᱫ ᱠᱟᱱ ᱛᱟᱢᱟ? ST official ᱢᱟᱥᱛᱤ ᱫᱟᱫᱟ, ᱥᱤᱵᱤᱞ ᱡᱤᱞ, ᱥᱤᱵᱤᱞ ᱡᱤᱞ᱾ ᱡᱤᱞ ᱛᱚ ᱡᱷᱚᱛᱚ ᱜᱮ ᱥᱤᱵᱤᱞᱟ᱾ ᱟᱪᱪᱷᱟ, ᱟᱯᱮ ᱫᱤᱥᱚᱢ ᱠᱚᱨᱮ, ᱡᱟᱦᱟᱸ ᱫᱤᱥᱚᱢ ᱠᱚᱨᱮ ᱪᱤᱞᱤ ᱠᱚ ᱢᱮᱛᱟ ᱠᱚᱣᱟ, ᱩᱱᱠᱩ ᱡᱟᱢᱲᱳ ᱵᱤᱧ ᱠᱚ ᱡᱚᱢ ᱵᱟᱲᱟ ᱠᱚᱜᱮᱭᱟ? ᱢᱟᱱᱮ ᱡᱷᱟᱨᱱᱟ, ᱟᱯᱮ ᱥᱟᱭᱤᱰ ᱨᱮ ᱩᱱᱠᱩ ᱢᱟᱨᱟᱝ ᱢᱟᱨᱟᱝ ᱵᱤᱧ ᱟᱨᱠᱤ, ᱡᱟᱦᱟᱸ ᱠᱚ ᱢᱮᱛᱟ ᱠᱚ ᱠᱟᱱᱟ ᱡᱟᱢᱲᱳ ᱵᱤᱧ, ᱩᱱᱠᱩ ᱠᱚ ᱡᱚᱢ ᱵᱟᱲᱟ ᱠᱚᱜᱮᱭᱟ᱾ ᱟᱨ ᱫᱟᱫᱟ, ᱟᱯᱮ ᱫᱤᱥᱚᱢ ᱥᱮᱫ ᱦᱚᱸᱠᱚ ᱡᱚᱢ ᱵᱟᱲᱟ ᱠᱚᱜᱮᱭᱟ ᱥᱮ ᱵᱟᱝ? ᱱᱚᱣᱟ ᱥᱞᱤᱯ ᱫᱚ ᱪᱮᱫ ᱠᱟᱱᱟ ᱡᱷᱟᱨᱱᱟ ᱥᱞᱤᱯ? ᱟᱨᱮ ᱥᱤᱵᱤᱞ, ᱚ, ᱥᱤᱵᱤᱞ ᱠᱟᱱᱟ᱾ ᱮᱥᱴᱤ ᱫᱟᱫᱟ, ᱟᱯᱮ ᱫᱤᱥᱚᱢ ᱥᱮᱫ ᱩᱱᱠᱩ ᱡᱟᱦᱟᱸ ᱵᱤᱧ ᱠᱚ ᱢᱮᱛᱟ ᱠᱚ ᱠᱟᱱᱟ, ᱡᱟᱢᱵᱽᱲᱳ ᱵᱤᱧ, ᱩᱱᱠᱩ ᱠᱚ ᱡᱚᱢ ᱵᱟᱲᱟ ᱠᱚᱣᱟ ᱥᱮ ᱵᱟᱝ? ᱟᱨ ᱡᱷᱟᱨᱱᱟ, ᱟᱢ ᱦᱚᱸ ᱞᱟᱹᱭ ᱢᱮ, ᱟᱯᱮ ᱫᱤᱥᱚᱢ ᱥᱮᱫ ᱩᱱᱠᱩ ᱢᱟᱨᱟᱝ ᱢᱟᱨᱟᱝ ᱡᱟᱢᱵᱽᱲᱳ ᱵᱤᱧ, ᱩᱱᱠᱩ ᱠᱚ ᱡᱚᱢ ᱵᱟᱲᱟ ᱠᱚᱣᱟ ᱥᱮ ᱵᱟᱝ? ᱟᱞᱮ ᱫᱤᱥᱚᱢ ᱥᱮᱫ ᱨᱮᱢᱟ, ᱟᱞᱮ ᱱᱚᱣᱟ ᱟᱹᱛᱩ ᱨᱮᱦᱚᱸ ᱠᱚ ᱡᱚᱢ ᱠᱚᱜᱮᱭᱟ, ᱢᱤᱫ ᱵᱟᱨ ᱦᱚᱲ ᱠᱚ ᱡᱚᱢ ᱠᱚᱣᱟ, ᱡᱟᱦᱟᱸ ᱞᱟᱦᱟ ᱡᱚᱢ ᱜᱮ᱾ ᱚ ᱟᱪᱪᱷᱟ, ᱡᱚᱢ ᱠᱚᱜᱮᱭᱟ ᱠᱚ᱾ ᱟᱞᱮ ᱱᱚᱛᱮ ᱢᱟ ᱡᱚᱢ ᱠᱚᱜᱮᱭᱟ ᱠᱚ, ᱢᱤᱫ ᱵᱟᱨ ᱦᱚᱲ ᱠᱚ ᱡᱚᱢ ᱠᱚᱣᱟ, ᱡᱷᱚᱛᱚ ᱦᱚᱲ ᱫᱚ ᱵᱟᱝ᱾ ᱢᱟᱱᱮ ᱚᱱᱟ ᱡᱚᱢ ᱨᱮᱱ ᱫᱚ ᱟᱹᱰᱤ ᱠᱚᱢ ᱦᱚᱲ ᱱᱤᱛᱚᱜ ᱠᱚ ᱧᱮᱞᱚᱜ ᱠᱟᱱᱟ ᱠᱚ᱾ ᱱᱩᱠᱩ ᱵᱟᱹᱨᱩᱰᱟᱝ ᱡᱚᱢ ᱨᱮᱱ ᱫᱚ ᱟᱹᱰᱤ ᱵᱟᱹᱲᱛᱤ ᱠᱚ ᱢᱮᱱᱟᱜ ᱠᱚᱜᱮᱭᱟ, ᱵᱟᱹᱨᱩᱰᱟᱝ, ᱜᱳᱰᱳ, ᱛᱟᱨᱯᱚᱨ ᱩᱱᱠᱩ ᱫᱚ ᱵᱟᱹᱲᱛᱤ ᱠᱚ ᱧᱮᱞᱚᱜ ᱠᱟᱱᱟ᱾ ᱡᱟᱢᱵᱽᱲᱳ ᱨᱮᱱ ᱫᱚ ᱟᱹᱰᱤ ᱠᱚᱢ ᱜᱮᱠᱚ ᱧᱮᱞᱚᱜ ᱠᱟᱱᱟ᱾ ᱢᱟᱱᱮ ᱞᱟᱦᱟ ᱵᱚᱭᱮᱥ ᱨᱮᱱ ᱡᱟᱦᱟᱸ ᱩᱱᱠᱩ ᱵᱟᱵᱟ ᱛᱟᱠᱚ ᱩᱢᱮᱨ ᱨᱮᱱ ᱢᱤᱫ ᱵᱟᱨ, ᱡᱟᱦᱟᱸ ᱵᱟᱵᱟ ᱛᱟᱠᱚ ᱠᱷᱚᱱᱟᱜ ᱠᱟᱹᱴᱤᱡ ᱦᱩᱰᱤᱧ ᱩᱢᱮᱨ ᱨᱮᱱ ᱢᱮᱱᱟᱜ ᱠᱚᱜᱮᱭᱟ, ᱩᱱᱠᱩ ᱫᱚ ᱱᱤᱛ ᱦᱚᱸᱠᱚ ᱡᱚᱢ ᱠᱚᱜᱮᱭᱟ᱾ ᱟᱨ ᱡᱷᱟᱨᱱᱟ, ᱟᱯᱮ ᱥᱮᱫ ᱠᱚ ᱡᱚᱢ ᱠᱚᱜᱮᱭᱟ ᱥᱮ ᱵᱟᱝ ᱱᱩᱠᱩ ᱡᱟᱢᱵᱽᱲᱳ? ᱟᱞᱮ ᱥᱮᱫ ᱢᱟ ᱢᱤᱫ ᱵᱟᱨ ᱢᱮᱱᱟᱜ ᱠᱚᱜᱮᱭᱟ ᱡᱟᱦᱟᱸ, ᱩᱱᱠᱩ ᱠᱚ ᱡᱚᱢ ᱵᱟᱲᱟ ᱠᱚᱜᱮᱭᱟ᱾ ᱟᱨ ᱱᱤᱛᱚᱜ ᱡᱮᱱᱟᱨᱮᱥᱚᱱ ᱨᱮᱱ ᱢᱟ ᱠᱷᱩᱵ ᱠᱚᱢ ᱠᱚ ᱡᱚᱢᱮᱫ ᱠᱚᱣᱟ ᱠᱚ, ᱢᱟᱱᱮ ᱠᱚᱢ ᱵᱚᱞᱛᱮ ᱚᱠᱚᱭ ᱪᱚᱠᱚ ᱵᱟᱝ ᱡᱚᱢ ᱠᱟᱛᱮ ᱦᱚᱸ ᱵᱟᱭ ᱞᱟᱹᱭᱟ ᱵᱟᱹᱧ ᱡᱚᱢ ᱠᱟᱫᱟ ᱢᱮᱱᱛᱮ᱾ ᱤᱧ ᱢᱟ ᱡᱷᱚᱛᱚ ᱜᱮ ᱯᱷᱮᱵᱟᱨᱮᱴ ᱠᱟᱱ ᱛᱤᱧᱟ᱾ ᱟᱹᱰᱤ ᱵᱮᱥ᱾ ᱟᱫᱚ ᱨᱩᱪᱤ ᱴᱷᱮᱱ ᱜᱮ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱨᱩᱪᱤ ᱴᱷᱮᱱ ᱜᱮ᱾ ᱤᱝᱞᱤᱥ ᱛᱮᱫᱚ ᱰᱷᱮᱨ ᱱᱩᱠᱩ, ᱰᱷᱮᱨ, ᱟᱪᱪᱷᱟ, ᱰᱷᱮᱨ ᱱᱩᱠᱩᱣᱟᱜ ᱡᱮᱞ ᱯᱷᱮᱵᱟᱨᱮᱴ᱾ ᱟᱪᱪᱷᱟ, ᱢᱮᱨᱚᱢ ᱡᱮᱞ᱾ ᱚ ᱦᱚ, ᱱᱤᱛ ᱟᱱᱟᱞᱮ ᱵᱟᱲᱟᱭ ᱠᱟᱫᱟ᱾ ᱦᱚᱸ, ᱡᱚᱢ ᱠᱚᱜᱮ ᱯᱟᱞᱮ, ᱵᱟᱹᱧ ᱵᱟᱲᱟᱭᱟ᱾ ᱚ, ᱟᱢ ᱢᱟ ᱟᱹᱛᱩ ᱫᱤᱥᱚᱢ ᱨᱮᱢ ᱛᱟᱦᱮᱸ ᱞᱮᱱᱠᱷᱟᱱ ᱛᱟᱦᱚᱞᱮ ᱵᱟᱲᱟᱭ ᱜᱚᱫ ᱠᱮᱭᱟᱢ᱾ ᱟᱫᱚ ᱟᱢ ᱢᱟ ᱮᱴᱟᱜ ᱥᱮᱫ ᱨᱮᱜᱮᱢ ᱛᱟᱦᱮᱱ ᱛᱟᱵᱚᱱᱟ, ᱚᱯᱷᱤᱥ ᱥᱮᱫ ᱨᱮ᱾ ᱡᱚᱢ ᱠᱚᱜᱮᱭᱟ ᱠᱚ ᱦᱚᱲ, ᱢᱟᱱᱮ ᱯᱨᱟᱭ ᱵᱟᱹᱲᱛᱤ ᱦᱚᱲ ᱠᱚ ᱡᱚᱢ ᱠᱚᱜᱮᱭᱟ ᱠᱚ᱾ ᱟᱞᱮ ᱱᱚᱛᱮ ᱢᱟ ᱩᱱᱠᱩᱧ ᱞᱟᱹᱭ ᱠᱮᱫ ᱞᱮᱠᱟ ᱞᱟᱦᱟ ᱦᱚᱲ ᱠᱚ ᱡᱚᱢ ᱠᱚᱣᱟ᱾ ᱦᱮᱸ, ᱡᱚᱢ ᱠᱚᱜᱮᱭᱟ ᱠᱚ ᱯᱟᱞᱮ᱾ ᱟᱹᱛᱩ ᱫᱤᱥᱚᱢ ᱨᱮᱱ ᱦᱚᱲ ᱢᱟ ᱯᱨᱟᱭ ᱦᱚᱲ, ᱢᱟᱱᱮ ᱞᱟᱦᱟ ᱵᱚᱭᱮᱥ ᱨᱮᱱ ᱩᱱᱠᱩ ᱡᱟᱢᱵᱽᱲᱳ ᱡᱚᱢ ᱠᱚᱜᱮᱭᱟ ᱠᱚ᱾ ᱟᱨ ᱜᱳᱰᱳ ᱠᱚᱢᱟ ᱱᱤᱛ ᱦᱟᱢᱮᱥᱟ ᱠᱚ ᱡᱚᱢᱮᱫ ᱠᱚᱜᱮᱭᱟ ᱠᱚ᱾ ᱥᱮᱸᱫᱽᱨᱟ, ᱟᱞᱮ ᱚᱲᱟᱜ ᱨᱮᱢᱟ ᱥᱮᱸᱫᱽᱨᱟ ᱦᱚᱲ ᱵᱟᱹᱱᱩᱜ ᱠᱚᱣᱟ ᱯᱟᱞᱮ, ᱟᱞᱮ ᱚᱲᱟᱜ ᱨᱮᱱ ᱦᱚᱸ ᱵᱟᱹᱲᱛᱤ ᱠᱚ, ᱤᱧ ᱦᱚᱸᱧ ᱡᱚᱢ ᱠᱮᱠᱚᱣᱟ᱾ ᱡᱩᱫᱤ ᱢᱟᱱᱮ ᱜᱤᱫᱽᱨᱟᱹ ᱩᱢᱮᱨ ᱠᱷᱚᱱᱟᱜ ᱡᱩᱫᱤ ᱤᱭᱟᱹ ᱞᱮᱱᱠᱷᱟᱱ, ᱯᱟᱹᱨᱠᱟᱹᱣ ᱦᱮᱡ ᱛᱟᱦᱮᱸ ᱞᱮᱱᱠᱷᱟᱱ, ᱯᱨᱮᱠᱴᱤᱥ ᱠᱚ ᱛᱟᱦᱮᱸ ᱞᱮᱱᱠᱷᱟᱱ᱾ ᱟᱫᱚ ᱚᱱᱠᱟᱱ ᱥᱮᱸᱫᱽᱨᱟ ᱪᱟᱞᱟᱣ ᱦᱚᱲ ᱢᱟ ᱵᱟᱹᱱᱩᱜ ᱠᱚᱣᱟ᱾ ᱵᱷᱮᱰᱟ, ᱢᱮᱨᱚᱢ ᱫᱚ ᱵᱟᱝ ᱠᱟᱱᱟ ᱠᱚ, ᱥᱤᱞᱤᱯ ᱠᱟᱱᱟ ᱠᱚ ᱫᱟᱫᱟ᱾ ᱥᱤᱞᱤᱯ ᱢᱟᱱᱮ ᱪᱤᱞᱤ ᱠᱟᱱᱟ ᱠᱚ? ᱤᱧ ᱦᱚᱸ ᱵᱷᱮᱰᱟ ᱥᱮ ᱪᱤᱞᱤ? ᱥᱤᱞᱤᱯ, ᱤᱝᱞᱤᱥ ᱦᱚᱸ ᱩᱱᱟᱹᱜ ᱵᱟᱲᱟᱭ ᱵᱟᱹᱱᱩᱜ ᱛᱤᱧᱟᱹ ᱥᱮ, ᱡᱚᱛᱚ ᱠᱷᱚᱱᱟᱜ ᱮᱴᱠᱮᱴᱚᱬᱮ ᱚᱱᱟ᱾ লোকটা দেখা যায়নি। তো আমাকেও দেখতে পাচ্ছে না, তাকেও দেখতে পাচ্ছে না, আমাকেও দেখতে পেত। কথাটা হচ্ছে কি, এখন অন্ধকার হয়ে গেছে, তাই তারা কমেন্ট করছে, লিখে দিচ্ছে, আমি পড়ে দিচ্ছি, এটাই আমাদের কথাবার্তা হচ্ছে। ᱜᱩᱰᱩ ᱡᱤᱞ, ᱜᱮᱰᱮ, ᱳ ᱜᱮᱰᱮ, ᱜᱩᱰᱩ ᱡᱤᱞ, ᱜᱮᱰᱮ ᱡᱤᱞ ᱠᱚᱫᱚ ᱵᱤᱞᱠᱩᱞ ᱵᱟᱹᱧ ᱡᱚᱢ ᱫᱟᱲᱮᱭᱟᱜᱼᱟ᱾ ᱟᱪᱪᱷᱟ, ᱜᱩᱰᱩ ᱡᱤᱞ ᱠᱚᱫᱚ ᱵᱟᱢ ᱡᱚᱢ ᱫᱟᱲᱮᱭᱟᱜᱼᱟ, ᱜᱮᱰᱮ ᱡᱤᱞ ᱠᱚᱦᱚᱸ ᱵᱟᱢ ᱡᱚᱢ ᱫᱟᱲᱮᱭᱟᱜᱼᱟ᱾ ᱜᱮᱰᱮ ᱢᱟ ᱠᱚ ᱞᱟᱹᱭᱟ ᱠᱚ ᱪᱮᱫ ᱠᱚ ᱠᱟᱹᱴᱤᱡ ᱵᱟᱛᱚᱞ ᱴᱟᱭᱤᱯ ᱧᱚᱜ ᱜᱮᱭᱟ ᱠᱚ, ᱢᱟᱱᱮ ᱢᱟᱨᱮ ᱢᱟᱨᱮ ᱨᱳᱜᱽ ᱠᱚ ᱡᱩᱫᱤ ᱛᱟᱦᱮᱱ ᱛᱟᱢᱟ, ᱵᱟᱝ, ᱱᱩᱠᱩ ᱫᱚ ᱵᱩᱨᱩ ᱨᱮᱠᱚ ᱛᱟᱦᱮᱱᱟ᱾ ᱪᱤᱞᱤ ᱠᱟᱱᱟ ᱠᱚ ᱩᱱᱠᱩ ᱫᱚ? ᱦᱚᱨᱤᱱ ᱥᱮ ᱪᱤᱞᱤ? ᱤᱧ ᱫᱩᱧ ᱠᱚᱠᱞᱚ ᱜᱮᱭᱟ, ᱡᱚᱛᱚ ᱡᱤᱞ ᱜᱤᱧ ᱡᱚᱢᱟ᱾ ᱵᱟᱝ, ᱦᱟᱡᱟᱣ ᱞᱮᱱᱠᱷᱟᱱ ᱜᱮ ᱠᱳᱱᱳ, ᱚᱱᱮ ᱵᱟᱹᱧ ᱞᱟᱹᱭ ᱠᱮᱫ ᱞᱮᱠᱟ, ᱨᱩᱪᱤ ᱴᱷᱮᱱ ᱜᱮ ᱯᱷᱮᱰ᱾ যে কোনো জিনিসের একটা রুচি থাকলে যে কোনো মাংস খাওয়া যাবে, ᱦᱮᱸ᱾ ᱤᱧ ᱥᱟᱶᱛᱮ ᱟᱨ ᱢᱤᱫᱴᱟᱝ ᱫᱟᱫᱟ ᱦᱚᱲ ᱢᱮᱱᱟᱭ ᱛᱟᱵᱚᱱᱟ, ᱱᱩᱭ ᱫᱚ ᱵᱟᱝᱜᱟᱞᱤ ᱠᱟᱱᱟᱭ᱾ ᱟᱨ ᱱᱩᱭ ᱜᱮ ᱞᱟᱸᱫᱟᱣᱟᱹᱧ ᱠᱟᱱᱟᱭ, ᱠᱤᱪᱷᱩ ᱠᱤᱪᱷᱩ ᱵᱟᱝᱞᱟ ᱛᱤᱧ ᱨᱚᱲᱮᱫ ᱛᱟᱵᱚᱱᱟ᱾ আর যে কোনো জিনিসের, যে কোনো মাংস রুচির কাছে গোড়া, মন থেকে যদি রুচি তোমার থাকে, যে কোনো মাংসকে খাওয়া যাবে, অসুবিধা নাই। আর রুচি না থাকলে সব থেকে অসুবিধা হবে, পেটটা গড়বড় করবে, পেটটা খারাপ করবে। রুচির কাছে গোড়া হচ্ছে যে কোনো মাংস। ᱡᱚᱢ ᱨᱮᱫᱚ ᱪᱮᱫ ᱠᱟᱠᱚᱨ, ᱫᱟᱫᱟ, ᱡᱚᱢ ᱨᱮᱫᱚ ᱪᱮᱫ ᱠᱟᱠᱚᱨ ᱫᱟᱫᱟ, ᱠᱟᱞᱚᱨ ᱫᱟᱫᱟ? ᱨᱩᱪᱤ ᱜᱮ ᱡᱚᱛᱚ ᱠᱷᱚᱱᱟᱜ ᱤᱢᱯᱚᱨᱴᱮᱱᱴ ᱡᱤᱱᱤᱥ ᱠᱟᱱᱟ᱾ ᱟᱨ ᱪᱟᱭᱱᱤᱥ ᱢᱟ ᱡᱷᱚᱛᱚ ᱠᱚ ᱡᱚᱢ ᱠᱚᱣᱟ, ᱞᱮᱸᱰᱮᱫ ᱠᱷᱚᱱᱟᱜ, ᱨᱮᱴᱚ ᱠᱷᱚᱱᱟᱜ, ᱵᱤᱧ ᱠᱷᱚᱱᱟᱜ, ᱠᱤᱫᱤᱧ ᱠᱷᱚᱱᱟᱜ, ᱥᱚᱥᱨᱚᱡ᱾ ᱟᱠᱟ ᱫᱤᱥᱚᱢ ᱨᱮ ᱥᱚᱥᱨᱚᱡ ᱠᱚ ᱡᱚᱢ ᱠᱚᱜᱮᱭᱟ᱾ ᱥᱚᱥᱨᱚᱡ, ᱪᱮᱫ ᱟᱥᱟᱢ ᱥᱮ ᱚᱠᱟ ᱫᱤᱥᱚᱢ ᱨᱤᱧ ᱧᱮᱞᱮᱫ ᱛᱟᱦᱮᱸᱫ, ᱥᱚᱥᱨᱚᱡ ᱠᱚ ᱡᱚᱢ ᱠᱚᱜᱮᱭᱟ ᱠᱚ᱾ ᱟᱵᱚ ᱥᱟᱱᱛᱟᱲ ᱜᱮ ᱵᱷᱟᱹᱡᱤ ᱠᱟᱛᱮᱫ ᱥᱮ ᱪᱮᱫ, ᱥᱟᱱᱛᱟᱲ ᱥᱮ ᱪᱤᱞᱤ ᱧᱮᱞᱮᱫ ᱠᱚ ᱛᱟᱦᱮᱸᱫ, ᱴᱷᱤᱠ ᱵᱟᱹᱧ ᱩᱭᱦᱟᱹᱨ ᱫᱟᱲᱮᱭᱟᱜ ᱠᱟᱱᱟ᱾ ᱥᱟᱭᱨᱤᱞ ᱴᱩᱰᱩ, ᱡᱚᱦᱟᱨ ᱜᱮ ᱥᱳᱱᱟᱢᱟᱞᱟ ᱫᱟᱫᱟ᱾ ᱦᱮᱸ, ᱡᱚᱦᱟᱨ ᱜᱮ, ᱱᱤᱛ ᱢᱟ ᱵᱟᱹᱧ ᱫᱤᱥᱟᱹᱜ ᱠᱟᱱᱟ᱾ ᱟᱨ ᱡᱚᱦᱟᱨ ᱜᱮ, ᱡᱚᱦᱟᱨ ᱜᱮ, ᱪᱮᱫ ᱞᱮᱠᱟ ᱢᱮᱱᱟᱢ ᱛᱟᱵᱚᱱᱟ? ᱥᱟᱭᱨᱤᱞ ᱴᱩᱰᱩ, ᱟᱨ ᱚᱠᱚᱭ ᱱᱟᱢ? ᱵᱟᱹᱧ ᱫᱤᱥᱟᱹᱜ ᱠᱟᱱᱟ᱾ ᱦᱟᱸᱜ ᱟᱞᱮᱭᱟᱜ ᱵᱟᱹᱭᱦᱟᱹᱲ ᱥᱮᱫ ᱨᱮᱜᱮ ᱢᱮᱱᱟᱧ ᱛᱟᱵᱚᱱᱟ, ᱱᱚᱛᱮ ᱨᱮᱜᱮ ᱧᱩᱛᱟᱹᱛ ᱮᱱᱟ᱾ ᱟᱫᱚ ᱱᱚᱛᱮ ᱨᱮᱜᱮ ᱦᱟᱸᱜ ᱞᱟᱭᱤᱵᱷ ᱨᱮ ᱨᱚᱯᱚᱲ ᱨᱚᱯᱚᱲ ᱛᱮ ᱱᱚᱜᱼᱚ ᱱᱚᱝᱠᱟ ᱤᱧ ᱫᱚ ᱵᱟᱹᱧ ᱫᱤᱥᱟᱹᱜ ᱠᱟᱱ ᱛᱟᱵᱚᱱᱟ᱾ ᱡᱷᱟᱨᱱᱟ, ᱤᱧ ᱢᱟ ᱰᱤᱡᱮ ᱦᱚᱧ ᱡᱚᱢ ᱠᱚᱣᱟ᱾ ᱟᱪᱪᱷᱟ, ᱟᱹᱰᱤ ᱵᱮᱥ᱾ ᱰᱤᱡᱮ ᱡᱮᱞ ᱢᱟᱱᱮ ᱯᱮ ᱵᱩᱡᱽ ᱫᱟᱲᱮᱭᱟᱜ ᱛᱟᱵᱚᱱ ᱠᱟᱱᱟ, ᱰᱤᱡᱮ ᱞᱟᱜᱽᱲᱮ ᱱᱤᱛᱚᱜ ᱴᱨᱮᱱᱰᱤᱝ ᱨᱮ ᱮᱱᱮᱡ ᱠᱚ ᱪᱟᱞᱟᱜ ᱠᱟᱱᱟ᱾ ᱪᱚᱠ ᱪᱟᱞᱟᱣ ᱠᱟᱱᱟ᱾ ᱤᱧ ᱢᱟ ᱡᱚᱛᱚ ᱠᱷᱚᱱ ᱯᱷᱮᱵᱟᱨᱮᱴ ᱢᱟ ᱵᱟᱥᱠᱮ ᱫᱟᱠᱟ ᱟᱨ ᱟᱞᱩ ᱵᱷᱟᱛᱮ ᱵᱮᱸᱜᱟᱲ ᱨᱟᱥᱮ, ᱨᱟᱯᱟᱜ᱾ ᱟᱪᱪᱷᱟ, ᱩᱲᱤᱥᱥᱟ ᱨᱮᱢᱟ ᱡᱷᱚᱛᱚ ᱠᱷᱚᱱᱟᱜ ᱟᱹᱰᱤ ᱯᱷᱮᱵᱟᱨᱮᱴᱟ ᱵᱟᱥᱠᱮ ᱫᱟᱠᱟ ᱟᱨ ᱵᱮᱸᱜᱟᱲ ᱨᱟᱯᱟᱜ ᱥᱟᱶᱛᱮ ᱟᱨ ᱪᱮᱫ ᱠᱚ ᱢᱮᱱᱟ ᱠᱚ ᱚᱱᱟ ᱤᱭᱟᱹ, ᱵᱟᱥᱠᱮ ᱫᱟᱠᱟ ᱡᱷᱚᱛᱚ ᱠᱷᱚᱱᱟᱜ ᱯᱷᱮᱵᱟᱨᱮᱴᱟ᱾ ᱩᱲᱤᱥᱥᱟ ᱨᱮ ᱛᱤᱱ ᱫᱷᱟᱣ ᱦᱟᱱᱮ ᱯᱨᱳᱜᱨᱟᱢ ᱥᱚᱢᱚᱭ ᱪᱟᱞᱟᱣ ᱵᱟᱲᱟ ᱦᱩᱭ ᱠᱟᱱᱟ, ᱡᱷᱚᱛᱚ ᱚᱲᱟᱜ ᱨᱮᱜᱮ ᱵᱟᱥᱠᱮ ᱫᱟᱠᱟ ᱢᱟᱲᱟᱝ ᱠᱚ ᱮᱢ ᱠᱟᱜ ᱞᱮᱭᱟ, ᱡᱷᱚᱛᱚ ᱠᱷᱚᱱᱟᱜ ᱯᱷᱮᱵᱟᱨᱮᱴᱟ᱾ ᱩᱲᱤᱥᱥᱟ ᱨᱮᱢᱟ ᱡᱟᱹᱥᱛᱤ ᱠᱟᱭᱛᱮ ᱚᱱᱟ ᱪᱚᱞᱚᱱ ᱜᱮᱭᱟ ᱵᱟᱥᱠᱮ ᱫᱟᱠᱟ᱾ ᱟᱹᱰᱤ ᱵᱮᱥ᱾ ᱥᱟᱭᱨᱤᱞ ᱴᱩᱰᱩ ᱦᱚᱸ, ᱦᱳᱭ, ᱦᱳᱭ ᱫᱟᱫᱟ᱾ ᱥᱟᱭᱨᱤᱞ ᱴᱩᱰᱩ, ᱪᱮᱫ ᱞᱮᱠᱟ ᱢᱮᱱᱟᱢ ᱛᱟᱵᱚᱱᱟ? ᱞᱟᱹᱭ ᱛᱟᱵᱚᱱ ᱢᱮ ᱦᱟᱸᱜ, ᱟᱨ ᱤᱧ ᱫᱚ ᱵᱟᱹᱧ ᱫᱤᱥᱟᱹᱜ ᱠᱟᱱ ᱛᱟᱵᱚᱱᱟ᱾ ᱟᱨ ᱪᱮᱫ ᱞᱮᱠᱟ ᱢᱮᱱᱟᱢ ᱛᱟᱵᱚᱱᱟ? ᱵᱮᱥ ᱵᱟᱲᱟ ᱜᱮ ᱥᱮ ᱵᱟᱝ? ᱚᱲᱟᱜ ᱠᱚᱨᱮ ᱵᱮᱥ ᱵᱟᱲᱟ ᱠᱚ ᱥᱮ ᱵᱟᱝ? ᱟᱞᱮ ᱢᱟ ᱵᱮᱥ ᱜᱮᱭᱟᱞᱮ, ᱟᱹᱰᱤ ᱱᱟᱯᱟᱭ ᱜᱮᱭᱟᱞᱮ᱾ ᱰᱤᱡᱮ ᱫᱚ ᱤᱧᱟᱹᱜ ᱦᱚᱸ ᱵᱮᱥ ᱠᱟᱱᱟ᱾ ᱟᱪᱪᱷᱟ, ᱟᱹᱰᱤ ᱵᱮᱥ, ᱰᱤᱡᱮ ᱡᱮᱞ ᱦᱚᱸ ᱟᱹᱰᱤ ᱵᱮᱥ, ᱟᱹᱰᱤ ᱵᱮᱥ ᱜᱮ᱾ ᱤᱧ ᱦᱚᱸ ᱵᱮᱥ ᱜᱤᱭᱟᱹᱧ᱾ ᱟᱪᱪᱷᱟ, ᱟᱹᱰᱤ ᱵᱮᱥ, ᱟᱞᱮ ᱦᱚᱸ ᱟᱹᱰᱤ ᱱᱟᱯᱟᱭ ᱜᱮᱭᱟᱞᱮ᱾ ᱟᱨ ᱟᱭᱢᱟ ᱫᱤᱱ ᱵᱟᱫᱮᱢ ᱥᱮᱴᱮᱨ ᱮᱱᱟ ᱟᱞᱮᱭᱟᱜ ᱥᱳᱱᱟᱢᱟᱞᱟ ᱵᱞᱚᱜ ᱞᱟᱭᱤᱵᱷ ᱨᱮ, ᱱᱚᱣᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱱᱤᱝᱠᱟᱹ ᱜᱮ ᱥᱚᱢᱚᱭ ᱠᱚᱢ ᱧᱟᱢ ᱛᱟᱵᱚᱱ ᱢᱟ, ᱦᱤᱡᱩᱜ ᱛᱟᱵᱚᱱ ᱢᱮ᱾ ᱥᱩᱠᱫᱮᱵ ᱴᱩᱰᱩ, my sweet and ᱥᱤᱵᱟ ᱴᱩᱰᱩ, ᱪᱟᱪᱩ, ᱪᱟᱪᱩ, let me ᱟᱭᱮ ᱱᱟ᱾ ᱟᱪᱪᱷᱟ, ᱟᱭᱢᱟ ᱟᱭᱢᱟ ᱥᱟᱨᱦᱟᱣ ᱥᱩᱠᱫᱮᱵ ᱴᱩᱰᱩ, ᱟᱨ ᱱᱚᱣᱟ ᱞᱟᱭᱤᱵᱷ ᱨᱮ ᱥᱮᱴᱮᱨ ᱞᱟᱹᱜᱤᱫ ᱛᱮ᱾ ᱥᱟᱭᱨᱤᱞ ᱵᱚᱭᱦᱟ, ᱡᱚᱦᱟᱨ ᱜᱮ᱾ ᱮᱥᱴᱤ ᱫᱟᱫᱟᱭ ᱞᱟᱹᱭᱫᱟ, ᱡᱚᱦᱟᱨ ᱜᱮ᱾ ᱥᱟᱭᱨᱤᱞ ᱴᱩᱰᱩ, ᱡᱷᱟᱨᱱᱟ ᱫᱤ, ᱡᱚᱦᱟᱨ ᱜᱮ, ᱪᱮᱫ ᱞᱮᱠᱟ? ᱵᱮᱥ ᱵᱟᱲᱟ ᱜᱮ ᱛᱚᱵᱮ? ᱡᱷᱟᱨᱱᱟ, ᱨᱤᱯᱞᱟᱭ ᱮᱢ ᱢᱮ᱾ ᱟᱨ ᱟᱭᱢᱟ ᱫᱤᱱ ᱵᱟᱫ ᱥᱮᱴᱮᱨ ᱟᱠᱟᱱ ᱛᱟᱵᱚᱱᱟ ᱟᱵᱚᱱᱤᱡ ᱥᱩᱠᱫᱮᱵ ᱴᱩᱰᱩ ᱫᱟᱫᱟ, ᱟᱨ ᱱᱚᱣᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱪᱮᱫ ᱞᱮᱠᱟ ᱢᱮᱱᱟᱢ ᱛᱟᱵᱚᱱᱟ ᱥᱩᱠᱫᱮᱵ ᱴᱩᱰᱩ ᱫᱟᱫᱟ, ᱞᱟᱹᱭ ᱛᱟᱵᱚᱱ ᱢᱮ᱾ ᱟᱞᱮ ᱫᱚ ᱟᱹᱰᱤ ᱵᱮᱥ ᱜᱮᱭᱟᱞᱮ, ᱱᱟᱯᱟᱭ ᱜᱮᱭᱟᱞᱮ᱾ ᱦᱮᱸ, ᱟᱢᱜᱮ ᱯᱟᱞᱮ ᱪᱮᱫ ᱞᱮᱠᱟ ᱢᱮᱱᱟᱜ ᱢᱮᱭᱟ? ᱤᱧ ᱫᱚ ᱵᱟᱯᱮ ᱫᱤᱥᱟᱹᱧ ᱛᱟᱵᱚᱱᱟ ᱦᱟᱸᱜ, ᱧᱩᱛᱟᱹᱛ ᱨᱮ ᱢᱮᱱᱟᱧ ᱛᱟᱵᱚᱱᱟ᱾ ᱢᱚᱡᱽ ᱢᱚᱡᱽ ᱜᱮ ᱢᱮᱱᱟᱧᱟ ᱥᱟᱭᱨᱤᱞ ᱴᱩᱰᱩ ᱵᱮᱴᱟ᱾ ᱟᱪᱪᱷᱟ, ᱟᱹᱰᱤ ᱵᱮᱥ ᱜᱮ, ᱟᱹᱰᱤ ᱵᱮᱥ ᱜᱮ ᱛᱟᱵᱚᱱᱟᱭ᱾ ᱟᱨ ᱫᱟᱫᱟ, ᱪᱮᱫ ᱮᱢ ᱪᱤᱠᱟᱹᱭᱮᱫᱟ ᱧᱩᱛ ᱨᱮᱫᱚ? ᱱᱚᱛᱮ ᱟᱞᱮᱭᱟᱜ ᱵᱟᱹᱭᱦᱟᱹᱲ ᱥᱮᱫ ᱤᱧ ᱦᱮᱡ ᱞᱮᱱᱟ, ᱱᱚᱛᱮ ᱨᱮᱜᱮ ᱞᱟᱭᱤᱵᱷ ᱪᱟᱹᱞᱩ ᱠᱟᱛᱮ ᱧᱩᱛᱟᱹᱛ ᱮᱱᱟ᱾ ᱟᱨ ᱟᱯᱮ ᱠᱚ ᱥᱟᱞᱟᱜ ᱨᱚᱯᱚᱲ ᱨᱚᱯᱚᱲ ᱛᱮᱜᱮ ᱟᱫᱚ ᱱᱚᱛᱮ ᱨᱮᱜᱮ ᱟᱫᱚ ᱵᱟᱹᱧ ᱫᱤᱥᱟᱹᱜ ᱠᱟᱱᱟ᱾ ᱟᱨ ᱦᱚᱲ ᱦᱚᱸ ᱫᱚᱢᱮᱧ ᱦᱮᱸᱫᱮ ᱜᱮᱭᱟ, ᱚᱱᱟ ᱦᱚᱛᱮᱡ ᱛᱮ ᱟᱫᱚ ᱵᱟᱹᱧ ᱫᱤᱥᱟᱹᱜ ᱠᱟᱱᱟ᱾ ᱥᱳᱫᱮᱠ ᱫᱟᱫᱟ ᱫᱚ ᱵᱟᱝ ᱠᱟᱱᱟᱭ, ᱟᱡ ᱨᱤᱱᱤᱡ ᱜᱤᱫᱽᱨᱟᱹ ᱠᱟᱱᱟᱭ ᱠᱤᱱ ᱥᱳᱱᱟ ᱫᱟᱫᱟ᱾ ᱟᱪᱪᱷᱟ, ᱟᱹᱰᱤ ᱵᱮᱥ᱾ ᱟᱪᱪᱷᱟ, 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 ᱟᱹᱰᱤ ᱵᱮᱥ᱾ ᱟᱪᱪᱷᱟ, ᱵᱮᱴᱟ ᱪᱮᱫ ᱞᱮᱠᱟ ᱢᱮᱱᱟᱜ ᱵᱤᱱᱟ? ᱥᱟᱶᱛᱮ ᱚᱲᱟᱜ ᱯᱷᱮᱢᱤᱞᱤ ᱨᱮᱱ ᱪᱮᱫ ᱞᱮᱠᱟ ᱢᱮᱱᱟᱜ ᱠᱚᱣᱟ? ᱧᱩᱛᱩᱢ ᱢᱟ ᱵᱟᱹᱧ ᱵᱟᱲᱟᱭᱟ ᱦᱟᱸᱜ, ᱪᱮᱫ ᱧᱩᱛᱩᱢ ᱛᱟᱵᱤᱱ ᱠᱟᱹᱴᱤᱡ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱟᱨ ᱡᱟᱦᱟᱸᱭ ᱵᱤᱱ ᱠᱚᱢᱮᱱᱴ ᱮᱫ ᱛᱟᱦᱮᱸᱫ, ᱥᱩᱠᱫᱮᱵ ᱴᱩᱰᱩ ᱠᱷᱚᱱᱟᱜ ᱞᱟᱹᱭ ᱛᱟᱵᱚᱱ ᱵᱤᱱ ᱪᱮᱫ ᱧᱩᱛᱩᱢ ᱛᱟᱵᱤᱱ, ᱛᱟᱦᱚᱞᱮ ᱫᱤᱱᱟᱹᱢ ᱫᱤᱱ ᱦᱟᱸᱜ ᱤᱧ ᱩᱭᱦᱟᱹᱨ ᱫᱚᱦᱚ ᱠᱟᱜᱼᱟ᱾ ᱟᱨᱦᱚᱸ ᱦᱟᱸᱜ ᱤᱧᱟᱹᱜ ᱦᱤᱱᱫᱤ ᱫᱚ ᱦᱟᱸᱜ ᱫᱚᱢᱮ ᱵᱟᱝ ᱵᱮᱥ ᱛᱤᱧᱟᱹ, ᱦᱤᱱᱫᱤ ᱢᱟ ᱨᱚᱲ ᱠᱚᱦᱚᱸ ᱵᱟᱹᱧ ᱵᱟᱲᱟᱭᱟ᱾ ᱫᱟᱫᱟ, ᱦᱚᱲ ᱠᱚ ᱧᱮᱞ ᱠᱟᱛᱮᱫ ᱛᱟᱲᱟᱢ ᱢᱮ, ᱟᱨ ᱵᱟᱝᱠᱷᱟᱱ ᱫᱚᱢ ᱛᱚᱦᱚᱫᱚᱜᱼᱟ᱾ ᱵᱟᱝ, ᱵᱮᱥ ᱰᱟᱦᱟᱨ ᱠᱟᱱᱟ, ᱱᱚᱣᱟ ᱠᱚᱫᱚ ᱵᱮᱥ ᱰᱟᱦᱟᱨ ᱠᱟᱱᱟ ᱦᱟᱸᱜ᱾ ᱟᱨ ᱤᱧ ᱥᱟᱶᱛᱮ ᱡᱟᱦᱟᱸᱭ ᱛᱟᱦᱮᱸ ᱠᱟᱱᱟ, ᱩᱱᱤ ᱢᱟᱭ ᱪᱟᱞᱟᱣ ᱮᱱᱟᱭ, ᱤᱧ ᱜᱮ ᱦᱟᱸᱜ ᱮᱠᱞᱟ ᱢᱮᱱᱟᱧ ᱛᱟᱵᱚᱱᱟ᱾ ᱤᱧ ᱦᱚᱸ ᱵᱟᱹᱭ ᱵᱟᱹᱭ, ᱪᱟᱪᱩ ᱢᱮ ᱥᱩᱭᱴᱤ ᱦᱩᱸ, पापा नहीं है। अच्छा ठीक है बेटा, कोई बात नहीं है। और स्वीटी, ठीक है स्वीटी, कोई बात नहीं है। कैसे है फैमिली में? आप बताइए। हमारा हिंदी, हम तो वेस्ट बंगाल से हूँ, इसलिए हिंदी इधर इतना अच्छा नहीं है, हमारा हिंदी इतना अच्छा नहीं है और बुरा मत मानिए। ᱪᱮᱫ ᱠᱚ ᱞᱟᱹᱭᱟ, ᱦᱤᱱᱫᱤ ᱵᱟᱝ ᱵᱮᱥ ᱛᱤᱧᱟ ᱦᱟᱸᱜ ᱱᱟᱥᱮᱱᱟᱜ ᱥᱩᱭᱴᱤ ᱵᱮᱴᱟ᱾ ᱟᱨ ᱪᱮᱫ ᱞᱮᱠᱟ ᱢᱮᱱᱟᱜ ᱯᱮᱭᱟ ᱯᱷᱮᱢᱤᱞᱤ ᱨᱮ, ᱞᱟᱹᱭ ᱛᱟᱵᱚᱱ ᱢᱮ ᱟᱢᱜᱮ᱾ ᱟᱨ ᱱᱟᱯᱟᱭ ᱜᱮᱭᱟ ᱠᱚ ᱥᱮ ᱵᱟᱝ ᱥᱟᱱᱟᱢ ᱠᱚᱜᱮ? ᱵᱮᱥ ᱵᱟᱲᱟ ᱟᱯᱮ ᱥᱮ ᱵᱟᱝ? ᱟᱨ ᱞᱟᱹᱭ ᱛᱟᱵᱚᱱ ᱢᱮ, ᱟᱞᱮ ᱫᱚ ᱟᱹᱰᱤ ᱵᱮᱥ ᱜᱮᱭᱟᱞᱮ᱾ ᱛᱳᱭᱳ ᱠᱚ ᱯᱟᱸᱡᱟ ᱢᱮᱭᱟ ᱥᱳᱱᱟ ᱫᱟᱫᱟ᱾ ᱛᱳᱭᱳ ᱢᱟ ᱱᱤᱛ ᱜᱮᱠᱚ ᱱᱚᱛᱮ ᱨᱮᱠᱚ ᱦᱩ ᱦᱩᱭᱱᱟ ᱫᱚᱢᱮ᱾ ᱱᱚᱜᱼᱚᱭ ᱠᱷᱟᱹᱱᱤᱠ ᱠᱷᱚᱱ ᱞᱟᱦᱟ ᱨᱮᱜᱮ ᱠᱩᱴᱷᱤᱱ ᱠᱚ ᱦᱩ ᱦᱩᱭᱱᱟ, ᱩᱱᱠᱩ ᱢᱟ ᱩᱰᱩᱠ ᱮᱱᱟ ᱠᱚ ᱦᱟᱸᱜ, ᱟᱠᱚᱣᱟᱜ ᱞᱟᱴᱟ ᱜᱟᱡᱟᱲ ᱚᱠᱟ ᱠᱚᱴᱷᱮᱱ ᱠᱚ ᱛᱟᱦᱮᱱᱟ, ᱚᱱᱛᱮ ᱠᱷᱚᱱᱟᱜ ᱠᱚ ᱩᱰᱩᱠ ᱮᱱᱟ ᱠᱚ᱾ ᱠᱩᱴᱷᱤᱱ ᱡᱳᱨ ᱠᱚ ᱦᱩ ᱦᱩ ᱠᱮᱫᱟ ᱠᱚ᱾ ᱟᱨ ᱯᱩᱨᱟᱹ ᱧᱩᱛᱟᱹᱛ ᱟᱠᱟᱱᱟ᱾ ᱚᱱᱟ ᱫᱚ ᱦᱩᱭᱩᱜ ᱠᱟᱱᱟ ᱯᱷᱟᱨᱟᱢ, ᱢᱤᱫᱴᱟᱝ ᱯᱳᱞᱴᱨᱤ ᱯᱷᱟᱨᱟᱢ ᱢᱮᱱᱟᱜᱼᱟ, ᱟᱨ ᱟᱹᱰᱤ ᱥᱟᱺᱜᱤᱧ ᱧᱚᱜ ᱨᱮᱜᱮ ᱢᱮᱱᱟᱧ ᱛᱟᱵᱚᱱᱟ᱾ अच्छा, स्वीटी बेटा कमेंट कीजिए, आप फैमिली में कैसा है? और हम तो बढ़िया हूँ और ठीक हूँ। ᱟᱨ ᱨᱚᱴᱮ ᱠᱚ ᱫᱚᱢᱮ ᱠᱚ ᱨᱟᱜ ᱫᱟᱠᱚ᱾ ᱟᱨ ᱛᱩᱭᱩ ᱢᱟ ᱠᱷᱟᱹᱱᱤᱠ ᱠᱷᱚᱱ ᱞᱟᱦᱟ ᱨᱮᱜᱮ ᱫᱚᱢᱮ ᱠᱚ ᱦᱩ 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 ᱨᱟᱜ ᱠᱮᱫ ᱛᱮᱠᱚ ᱚᱠᱟᱭᱮᱱ ᱪᱚᱠᱚ ᱱᱤᱛ ᱫᱚ᱾ ᱡᱚᱢ ᱯᱟᱱᱛᱮ ᱠᱚ ᱩᱰᱩᱠ ᱱᱟᱠᱚ᱾ ᱩᱱᱠᱩ ᱢᱟ ᱪᱮᱫ ᱠᱚ ᱢᱮᱱᱟ ᱠᱚ, ᱱᱤᱛ ᱩᱱᱠᱩᱣᱟᱜ ᱫᱚ ST official ᱢᱟᱥᱛᱤ, ᱦᱤᱡᱩᱜ ᱯᱮ ᱡᱷᱚᱛᱚ ᱠᱚ ᱟᱹᱞᱤᱧ ᱴᱷᱮᱱ, ᱰᱤᱡᱮ ᱢᱮᱱᱟᱜᱼᱟ᱾ ᱟᱪᱪᱷᱟ, ᱟᱹᱰᱤ ᱵᱮᱥ, ᱪᱟᱞᱟᱜ ᱟᱞᱮ ᱦᱟᱸᱜ ᱱᱤᱦᱟᱹᱛᱤ ᱜᱮ᱾ ᱥᱩᱭᱴᱤ ᱫᱚ ᱵᱤᱴᱤ ᱠᱟᱱᱟᱭ᱾ ᱚ, ᱟᱪᱪᱷᱟ, ᱟᱪᱪᱷᱟ, ᱟᱪᱪᱷᱟ᱾ ᱤᱧ ᱢᱟ ᱪᱮᱫ ᱠᱚᱪᱚ ᱦᱟᱸᱜ, ᱤᱧ ᱪᱮᱫ ᱠᱚᱪᱚᱧ ᱞᱟᱹᱭ ᱛᱟᱵᱚᱱᱟ ᱦᱟᱸᱜ, ᱟᱞᱚᱯᱮ ᱟᱹᱲᱤᱥᱟᱹᱧᱟ᱾ ᱥᱟᱹᱨᱤ ᱜᱮ ST ᱫᱟᱫᱟ, ᱥᱩᱭᱴᱤ ᱫᱚ ᱵᱤᱴᱤ ᱠᱟᱱᱟ᱾ ᱟᱪᱪᱷᱟ, ᱵᱤᱴᱤ, ᱞᱟᱹᱭ ᱛᱟᱵᱚᱱ ᱢᱮ ᱦᱟᱸᱜ, ᱪᱮᱫ ᱞᱮᱠᱟ ᱢᱮᱱᱟᱜ ᱯᱮᱭᱟ ᱥᱩᱭᱴᱤ ᱵᱤᱴᱤ? आप बताइए। और फैमिली में कैसा है? स्वीटी बेटी, आप लाइव में हैं तो कमेंट कीजिए। ᱟᱪᱪᱷᱟ, ᱥᱩᱭᱴᱤ ᱫᱚ ᱵᱤᱴᱤ ᱠᱟᱱᱟ, ᱟᱹᱰᱤ ᱵᱮᱥ ᱦᱟᱸᱜ᱾ ᱩᱯᱨᱩᱢ ᱵᱟᱝ ᱦᱩᱭ ᱵᱟᱲᱟ ᱟᱠᱟᱱᱟ, ᱢᱟᱲᱟᱝ ᱢᱟ ᱫᱟᱫᱟ ᱜᱮ ᱠᱚᱢᱮᱱᱴ ᱠᱮᱫ ᱛᱟᱦᱮᱸᱫ, ᱟᱨ ᱟᱹᱰᱤ ᱵᱮᱥ ᱵᱤᱴᱤ ᱦᱚᱸᱭ ᱠᱚᱢᱮᱱᱴ ᱫᱟ, ᱟᱹᱰᱤ ᱵᱮᱥ ᱜᱮ ᱠᱚᱢᱮᱱᱴ ᱫᱟᱭ᱾ ᱟᱨ ᱤᱧ ᱢᱟ ᱦᱤᱱᱫᱤ ᱵᱟᱝ ᱚᱲᱵᱚᱝ ᱟᱹᱧᱟ, ᱪᱮᱫ ᱠᱚ ᱞᱟᱹᱭᱟ ᱠᱚ, ᱦᱤᱱᱫᱤ ᱠᱟᱛᱷᱟ ᱢᱟᱧ ᱦᱤᱲᱤᱧᱟ, ᱡᱟᱦᱟᱸ ᱯᱨᱚᱠᱟᱨ ᱛᱮᱜᱮᱧ ᱥᱮᱬᱟᱭ ᱛᱟᱵᱚᱱᱟ᱾ ᱪᱟᱞᱟᱜ ᱠᱟᱹᱱᱟᱹᱧ ᱛᱚᱵᱮ ST ᱫᱟᱫᱟ᱾ ᱟᱪᱪᱷᱟ, ᱞᱟᱹᱭ ᱫᱟᱭ ᱪᱟᱞᱟᱜ ᱠᱟᱹᱱᱟᱹᱧ᱾ ᱦᱟᱹᱛᱤ ᱠᱚᱠᱚ ᱧᱟᱢ ᱢᱮᱭᱟ ᱥᱳᱱᱟ ᱫᱟᱫᱟ? ᱵᱟᱝ, ᱦᱟᱹᱛᱤ ᱵᱟᱹᱱᱩᱜ ᱠᱚᱣᱟ, ᱮᱰᱵᱷᱟᱱᱥ ᱠᱷᱚᱵᱚᱨᱤᱧ ᱧᱟᱢ ᱠᱮᱭᱟ᱾ चाचू, संताली भाषा थोड़ा थोड़ा आता है चाचू। अच्छा, ठीक है, कोई बात नहीं है, हमारा भी हिंदी थोड़ा थोड़ा आता है। ᱪᱮᱫ ᱠᱚ ᱞᱟᱹᱭᱟ ᱠᱚ ᱵᱤᱴᱤ, ᱟᱨ ᱤᱧᱟᱹᱜ ᱦᱚᱸ ᱦᱤᱱᱫᱤ ᱫᱚ ᱫᱚᱢᱮ ᱵᱟᱝ, ᱢᱟᱱᱮ ᱫᱚᱢᱮ ᱵᱮᱥ ᱥᱟᱺᱦᱤᱡ ᱫᱚ ᱵᱟᱹᱧ ᱨᱚᱲ ᱫᱟᱲᱮᱭᱟᱜᱼᱟ, ᱟᱞᱚᱢ ᱟᱹᱲᱤᱥᱟᱹᱧᱟ ᱵᱤᱴᱤ᱾ ᱟᱨ ᱠᱳᱭ ᱵᱟᱛ ᱵᱟᱝ ᱠᱟᱱᱟ, ᱟᱨ ᱱᱤᱝᱠᱟᱹ ᱜᱮ ᱦᱟᱸᱜ ᱵᱚ ᱨᱚᱯᱚᱲ ᱨᱚᱯᱚᱲ ᱛᱮᱵᱚ ᱦᱤᱡᱩᱜ ᱠᱟᱱ ᱫᱤᱱ ᱨᱮ ᱦᱟᱸᱜ ᱟᱹᱰᱤ ᱵᱮᱥ ᱫᱷᱟᱨᱟ ᱵᱚ ᱨᱚᱯᱚᱲᱚᱜᱼᱟ, ᱱᱟᱥᱮᱱᱟᱜ ᱵᱟᱝ ᱮᱴᱠᱮᱴᱚᱬᱮᱜᱼᱟ᱾ ᱤᱧᱟᱹᱜ ᱦᱤᱱᱫᱤ ᱫᱚᱢᱮ ᱵᱟᱝ ᱵᱮᱥᱟ ᱦᱟᱸᱜ, ᱟᱨ ᱟᱢ ᱫᱚ ᱦᱤᱱᱫᱤ ᱛᱮᱜᱮ ᱠᱚᱢᱮᱱᱴ ᱛᱟᱵᱚᱱ ᱢᱮ, ᱦᱤᱱᱫᱤ ᱛᱮᱜᱮᱧ ᱨᱤᱯᱞᱟᱭ ᱟᱢᱟ᱾ ᱥᱩᱭᱴᱤ ᱵᱤᱴᱤ, ᱦᱮᱸ ᱡᱷᱟᱨᱱᱟ, ᱦᱤᱡᱩᱜ ᱢᱮ ᱞᱚᱜᱚᱱ᱾ ᱟᱪᱪᱷᱟ, ᱟᱹᱰᱤ ᱞᱚᱜᱚᱱ ᱜᱮᱵᱚᱱ ᱪᱟᱞᱟᱜᱼᱟ, ᱤᱧ ᱦᱚᱧ ᱪᱟᱞᱟᱜᱼᱟ ᱦᱟᱸᱜ ᱠᱷᱟᱡ, ᱞᱟᱭᱤᱵᱷ ᱵᱚᱱᱫᱚ ᱥᱟᱶ ᱛᱮᱜᱮ ᱪᱟᱞᱟᱣ ᱦᱩᱭᱩᱜᱼᱟ᱾ ᱥᱮᱴᱮᱨ ᱦᱩᱭᱩᱜ ᱠᱟᱱᱟ ᱮᱥᱴᱤ ᱫᱟᱫᱟ, ᱥᱮᱴᱮᱨ᱾ अच्छा स्वीटी बेटी, अभी क्या कर रहा है? ᱵᱤᱴᱤ ᱦᱮᱡ ᱟᱠᱟᱱ ᱛᱟᱵᱚᱱᱟ, ᱟᱹᱰᱤ ᱵᱮᱥ᱾ ᱟᱵᱚᱱᱟᱜ ᱞᱟᱭᱤᱵᱷ ᱨᱮᱦᱚᱸ ᱵᱤᱴᱤ ᱡᱚᱭᱮᱱ ᱟᱠᱟᱱ ᱛᱟᱵᱚᱱᱟ᱾ ᱫᱟᱫᱟ ᱢᱟ ᱠᱟᱹᱢᱤ ᱠᱟᱡᱽ ᱠᱚᱨᱮ ᱵᱮᱥᱛᱚᱭ ᱛᱟᱦᱮᱱ ᱜᱮᱭᱟ᱾ ᱦᱮᱸ, ᱠᱟᱹᱢᱤ ᱢᱟ ᱟᱹᱰᱤ ᱜᱟᱱ ᱜᱮ ᱠᱟᱹᱢᱤ ᱛᱟᱦᱮᱱ ᱜᱮᱭᱟ᱾ ᱟᱪᱪᱷᱟ, ᱛᱮᱦᱮᱧ ᱫᱚ ᱪᱮᱫ ᱠᱚᱯᱮ ᱩᱛᱩ ᱟᱠᱟᱫᱟ ᱛᱚᱵᱮ ᱱᱟ? ᱟᱪᱪᱷᱟ, ᱟᱞᱮ ᱫᱚ ᱦᱟᱸᱜ ᱮᱱᱟᱝ ᱵᱷᱤᱰᱤᱭᱳᱧ ᱰᱟᱞᱟᱣ ᱟᱠᱟᱫ ᱛᱟᱵᱚᱱᱟ, ᱦᱟᱹᱠᱩ ᱞᱮ ᱩᱛᱩ ᱟᱠᱟᱫ ᱠᱚᱣᱟ᱾ ᱰᱤᱡᱮ ᱫᱚ ᱟᱞᱮ ᱦᱚᱸᱞᱮ ᱵᱮᱱᱟᱣ ᱟᱠᱟᱫᱟ ᱛᱮᱦᱮᱧ ᱜᱮ᱾ ᱟᱪᱪᱷᱟ, ᱟᱹᱰᱤ ᱵᱮᱥ᱾ ᱚᱱᱛᱮ ᱢᱟ ᱥᱟᱨᱤᱞ ᱴᱩᱰᱩᱭ ᱞᱟᱹᱭᱮᱫ ᱛᱟᱵᱚᱱᱟ ᱰᱤᱡᱮ ᱠᱚ ᱵᱮᱱᱟᱣ ᱟᱠᱟᱫᱟ᱾ ᱮᱥᱴᱤ ᱫᱟᱫᱟ, ᱦᱤᱞᱤ ᱱᱤᱛᱚᱜ ᱜᱮ ᱩᱛᱩᱭ ᱫᱟ ᱡᱷᱟᱨᱱᱟ, ᱡᱚᱞᱫᱤ ᱦᱤᱡᱩᱜ ᱢᱮ᱾ ᱟᱪᱪᱷᱟ, ᱡᱚᱞᱫᱤ ᱪᱟᱞᱟᱣ ᱦᱩᱭᱩᱜᱼᱟ ᱟᱞᱮ᱾ ᱟᱨ ᱟᱞᱮ ᱥᱮᱫ ᱥᱟᱱᱟᱢ ᱠᱚᱜᱮ ᱱᱮᱣᱛᱟ ᱛᱟᱦᱮᱱ ᱠᱟᱱᱟ, ᱦᱟᱹᱠᱩ ᱩᱛᱩ ᱢᱮᱱᱟᱜᱼᱟ ᱦᱟᱸᱜ, ᱦᱤᱡᱩᱜ ᱛᱟᱵᱚᱱ ᱯᱮ᱾ ᱤᱧ ᱫᱚ ᱫᱟᱹᱲ ᱟᱨ ᱦᱟᱹᱠᱩ ᱟᱨ ᱢᱩᱱᱜᱟᱹ ᱟᱲᱟᱜ᱾ ᱟᱪᱪᱷᱟ, ᱟᱹᱰᱤ ᱵᱮᱥ᱾ ᱫᱟᱹᱞ ᱟᱨ ᱦᱟᱹᱠᱩ ᱟᱨ ᱢᱩᱱᱜᱟᱹ ᱟᱲᱟᱜ, ᱟᱹᱰᱤ ᱵᱮᱥ᱾ ᱚ, ᱥᱟᱭᱨᱤᱞ ᱴᱩᱰᱩ, ᱟᱪᱪᱷᱟ, ᱥᱟᱭᱨᱤᱞ ᱴᱩᱰᱩ ᱢᱟᱭ ᱞᱟᱹᱭᱫᱟ ᱱᱤᱛᱚᱜ ᱠᱚ ᱵᱮᱱᱟᱣ ᱠᱟᱫᱟ ᱠᱚ᱾ ᱦᱟᱸ, ᱦᱟᱸ, ᱥᱟᱹᱨᱤ ᱜᱮ, ᱮᱥᱴᱤ ᱫᱟᱫᱟ᱾ ᱟᱪᱪᱷᱟ, ᱟᱹᱰᱤ ᱵᱮᱥ, ᱥᱟᱭᱨᱤᱞ ᱴᱩᱰᱩ ᱰᱤᱡᱮ ᱠᱚ ᱵᱮᱱᱟᱣ ᱠᱟᱫ ᱛᱟᱵᱚᱱᱟ᱾ ᱟᱨ ᱟᱞᱮ ᱥᱮᱫ ᱡᱟᱦᱟᱸᱭ ᱦᱟᱹᱠᱩ ᱠᱚᱯᱮ ᱡᱚᱢ ᱠᱚᱣᱟ, ᱦᱤᱡᱩᱜ ᱛᱟᱵᱚᱱ ᱯᱮ ᱦᱟᱸᱜ, ᱦᱟᱹᱠᱩ ᱩᱛᱩ ᱠᱟᱱᱟ᱾ ᱟᱨ ᱥᱟᱹᱨᱤᱜᱤᱧ ᱞᱟᱹᱭᱫᱟ, ᱮᱲᱮ ᱫᱚ ᱵᱟᱝ ᱦᱟᱸᱜ, ᱮᱱᱟᱝ ᱵᱷᱤᱰᱤᱭᱳᱧ ᱰᱟᱞᱟᱣ ᱠᱟᱫ ᱛᱟᱵᱚᱱᱟ, 4 ᱵᱟᱡᱮ, 4:30 ᱵᱟᱡᱮ ᱥᱮᱫ ᱛᱮᱜᱮ ᱦᱟᱸᱜ ᱵᱷᱤᱰᱤᱭᱳᱧ ᱰᱟᱞᱟᱣ ᱠᱟᱫ ᱛᱟᱵᱚᱱᱟ, ᱦᱟᱹᱠᱩ ᱵᱷᱟᱡᱟ ᱪᱟᱞᱟᱜ ᱠᱟᱱᱟ᱾ ᱚᱱᱟᱧ ᱰᱟᱞᱟᱣ ᱟᱠᱟᱫ ᱛᱟᱵᱚᱱᱟ, ᱧᱮᱞ ᱛᱟᱵᱚᱱ ᱯᱮ᱾ ᱴᱷᱤᱠ ᱜᱮ ᱮᱥᱴᱤ ᱫᱟᱫᱟ, ᱦᱤᱞᱤ ᱩᱛᱩ ᱤᱥᱤᱱ ᱵᱟᱲᱟ ᱛᱮᱜᱮᱧ ᱥᱮᱴᱮᱨᱚᱜᱼᱟ᱾ ᱟᱨ ᱤᱧᱦᱚᱸ ᱥᱚᱸᱜᱮ ᱛᱚᱨᱟ ᱠᱟᱹᱧ ᱢᱮ, ᱡᱷᱟᱨᱱᱟ ᱟᱞᱚᱢ ᱞᱟᱦᱟᱜᱼᱟ, ᱟᱢ ᱮᱠᱞᱟᱢ ᱡᱚᱢ ᱪᱟᱵᱟ ᱠᱮᱭᱟ ᱦᱟᱸᱜ᱾ ᱤᱧᱦᱚᱸ ᱥᱚᱸᱜᱮ ᱛᱚᱨᱟ ᱠᱟᱹᱧ ᱢᱮ, ᱟᱨ ᱡᱩᱫᱤᱢ ᱢᱟᱲᱟᱝ ᱜᱚᱫᱚᱜ ᱠᱷᱟᱱ ᱱᱟᱥᱮᱱᱟᱜ ᱥᱟᱨᱮᱡ ᱟᱹᱧ ᱢᱮ᱾ ᱟᱨ ᱯᱩᱨᱟᱹ ᱧᱩᱛ ᱟᱠᱟᱱᱟ, ᱪᱮᱫ ᱦᱚᱸ ᱵᱟᱹᱧ ᱫᱤᱥᱟᱹᱭᱮᱫ ᱠᱚᱣᱟ᱾ ᱵᱟᱹᱭ ᱵᱟᱹᱭ ᱛᱤᱧ ᱛᱟᱲᱟᱢ ᱤᱫᱤᱭᱮᱫ ᱛᱟᱵᱚᱱᱟ᱾ ᱵᱟᱹᱭᱦᱟᱹᱲ ᱦᱚᱨ ᱥᱮ᱾ झरना दीदी, चाचू को बता दीजिए दीदी। अच्छा, बोलिए स्वीटी बेटा। ᱫᱮᱵᱤᱠᱟ ᱥᱚᱨᱮᱱ, ᱡᱚᱦᱟᱨ ᱜᱮ᱾ ᱦᱟᱸ, ᱫᱮᱵᱤᱠᱟ ᱥᱚᱨᱮᱱ, ᱟᱭᱢᱟ ᱟᱭᱢᱟ ᱥᱟᱨᱦᱟᱣ᱾ ᱟᱞᱮᱭᱟᱜ, ᱤᱧ ᱵᱟᱹᱧ ᱧᱮᱧᱟᱢᱚᱜ ᱠᱟᱱ ᱨᱮᱦᱚᱸ ᱟᱞᱮᱭᱟᱜ ᱞᱟᱭᱤᱵᱷ ᱨᱮᱢ ᱥᱮᱴᱮᱨ ᱟᱠᱟᱱᱟ, ᱱᱚᱣᱟ ᱞᱟᱹᱜᱤᱫ ᱛᱮ ᱟᱭᱢᱟ ᱟᱭᱢᱟ ᱥᱟᱨᱦᱟᱣ ᱫᱮᱵᱤᱠᱟ ᱥᱚᱨᱮᱱ᱾ ᱟᱨ ᱞᱟᱹᱭ ᱛᱟᱵᱚᱱ ᱢᱮ, ᱪᱮᱫ ᱞᱮᱠᱟ ᱢᱮᱱᱟᱢ ᱛᱟᱵᱚᱱᱟ ᱫᱮᱵᱤᱠᱟ ᱥᱚᱨᱮᱱ? ᱟᱞᱮ ᱫᱚ ᱦᱟᱸᱜ ᱵᱮᱥ ᱜᱮᱭᱟᱞᱮ᱾ ᱴᱷᱤᱠ ᱴᱷᱤᱠ ᱥᱳᱱᱟ ᱫᱟᱫᱟ᱾ ᱟᱪᱪᱷᱟ, ᱴᱷᱤᱠ ᱜᱮᱭᱟ, ᱟᱞᱚᱢ ᱢᱟᱲᱟᱝ ᱞᱮᱱᱠᱷᱟᱱ ᱦᱟᱸᱜ ᱱᱟᱥᱮᱱᱟᱜ ᱥᱟᱨᱮᱡ ᱟᱹᱧ ᱢᱮ ᱡᱷᱟᱨᱱᱟ᱾ ᱟᱢ ᱟᱹᱰᱤ ᱞᱚᱜᱚᱱᱮᱢ, ᱟᱢ ᱫᱚ ᱚᱱᱛᱮ ᱠᱷᱚᱱᱟᱜ ᱱᱟᱥᱮᱱᱟᱜ ᱮᱢ ᱥᱩᱨᱩᱜᱼᱟ, ᱟᱨ ᱤᱧ ᱢᱟ ᱟᱹᱰᱤ ᱥᱟᱺᱜᱤᱧ ᱨᱮ ᱢᱮᱱᱟᱧᱟ᱾ ᱟᱢ ᱩᱲᱤᱥᱥᱟ ᱟᱨ ᱤᱧ ᱱᱚᱛᱮ ᱤᱧ ᱵᱮᱝᱜᱚᱞ, ᱟᱨ ᱦᱟᱱᱛᱮ ᱠᱮᱨᱟᱞ ᱢᱟ ᱥᱩᱨᱩᱜ ᱟᱢ ᱦᱟᱸᱜ᱾ ᱢᱟᱲᱟᱝᱚᱜ ᱠᱷᱟᱱᱮᱢ ᱠᱟᱹᱴᱤᱡ ᱥᱟᱨᱮᱡ ᱟᱹᱧ ᱢᱮ᱾ ᱪᱮᱫ ᱥᱟᱭᱨᱤᱞ, ᱱᱚᱣᱟ ᱫᱚ ᱯᱷᱮᱵᱟᱨᱮᱴ ᱠᱟᱱ ᱛᱟᱢᱟ ᱥᱮ ᱪᱮᱫ? ᱳᱠᱮ, ᱰᱟᱱ᱾ ᱟᱪᱪᱷᱟ, ᱴᱷᱤᱠ ᱜᱮᱭᱟ᱾ चाचू, हम लोग ठीक है। अच्छा, ठीक है बेटा, बेटी। ठीक है स्वीटी बेटी, ऐसा ही रहना चाहिए। और अभी क्या कर रहा है स्वीटी बेटी, बताइए। ᱥᱟᱭᱨᱤᱞ ᱴᱩᱰᱩ, ᱦᱟᱸ ᱮᱥᱴᱤ ᱫᱟᱫᱟ᱾ ᱟᱨ ᱫᱮᱵᱤᱠᱟ ᱥᱚᱨᱮᱱ, ᱱᱟᱯᱟᱭ ᱜᱮ ᱟᱞᱮ, ᱟᱨ ᱟᱯᱮ ᱫᱚ? ᱚ, ᱟᱞᱮ ᱦᱚᱸ ᱟᱹᱰᱤ ᱵᱮᱥ ᱜᱮᱭᱟᱞᱮ, ᱱᱟᱯᱟᱭ ᱜᱮᱭᱟᱞᱮ᱾ ᱟᱨ ᱦᱚᱸᱜᱼᱚ ᱱᱚᱝᱠᱟ ᱞᱟᱭᱤᱵᱷ 4:30 ᱵᱟᱡᱮ ᱥᱮᱫ ᱟᱞᱮᱭᱟᱜ ᱵᱟᱹᱭᱦᱟᱹᱲ ᱥᱮᱫ ᱤᱧ ᱦᱮᱡ ᱞᱮᱱ ᱛᱟᱵᱚᱱᱟ, ᱱᱚᱛᱮ ᱠᱷᱚᱱᱟᱜ ᱜᱮ ᱞᱟᱭᱤᱵᱷ ᱤᱧ ᱪᱟᱹᱞᱩ ᱟᱠᱟᱫᱟ᱾ ᱨᱚᱯᱚᱲ ᱨᱚᱯᱚᱲ ᱛᱮᱜᱮ ᱱᱚᱝᱠᱟ ᱧᱩᱛᱟᱹᱛ ᱟᱠᱟᱱᱟ ᱟᱨ ᱤᱧ ᱫᱚ ᱵᱟᱹᱧ ᱫᱤᱥᱟᱹᱜ ᱠᱟᱱ ᱛᱟᱵᱚᱱᱟ᱾ ᱱᱚᱣᱟ ᱜᱮ ᱡᱷᱚᱛᱚ ᱠᱷᱚᱱᱟᱜ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ᱾ ᱟᱨ ᱨᱚᱴᱮ ᱠᱚ ᱨᱟᱜ ᱯᱮ ᱟᱸᱡᱚᱢ ᱫᱟ ᱥᱮ ᱵᱟᱝ ᱦᱟᱸᱜ? ᱦᱟᱯᱮ ᱢᱟᱭᱤᱠ ᱠᱚᱧ ᱞᱟᱲᱟ ᱞᱮᱜᱮ ᱦᱟᱸᱜ᱾ ᱚᱱᱠᱟ ᱢᱟ ᱚᱠᱚᱭ ᱦᱚᱸ ᱞᱟᱭᱤᱵᱷ ᱵᱟᱠᱚ ᱪᱟᱹᱞᱩᱭᱟ ᱠᱚ᱾ ᱟᱵᱚ ᱢᱟᱵᱚ ᱨᱚᱯᱚᱲ ᱠᱟᱱᱟ ᱧᱩᱛᱟᱹᱛ ᱧᱩᱛᱟᱹᱛ ᱨᱮᱜᱮ, ᱵᱟᱵᱚ ᱫᱤᱥᱟᱹᱜ ᱠᱟᱱ ᱨᱮᱦᱚᱸ, ᱮᱱ ᱨᱮᱦᱚᱸ ᱱᱩᱱᱟᱹᱜ ᱠᱚᱢᱮᱱᱴ ᱠᱚ ᱦᱤᱡᱩᱜ ᱠᱟᱱ ᱛᱟᱵᱚᱱᱟ, ᱟᱹᱰᱤ ᱵᱮᱥ, ᱟᱹᱰᱤ ᱟᱭᱢᱟ ᱟᱭᱢᱟ ᱦᱚᱲ ᱠᱚ ᱡᱚᱲᱟᱜ ᱠᱟᱱ ᱛᱟᱵᱚᱱᱟ᱾ ᱟᱨ ᱥᱟᱭᱨᱤᱞ ᱴᱩᱰᱩ, ᱫᱟᱫᱟ ᱟᱭ ᱦᱤᱡᱩᱜ ᱢᱮ᱾ ᱟᱪᱪᱷᱟ᱾ चाचू, आप कैसे हैं? खाना खा लिया है? चाचू, नहीं, अभी तो मैं खेती तरफ, खेती का साइड में हूँ। लाइव चालू कर था प्राय 4:30 बजे। उसी टाइम तो, क्या बोलता है, ᱵᱟᱝ ᱧᱩᱛᱟᱹᱛ ᱞᱮᱱ ᱛᱟᱦᱮᱸᱫ, उसी टाइम तो ᱵᱟᱝ ᱧᱩᱛᱟᱹᱛ ᱞᱮᱱ ᱛᱟᱦᱮᱸᱫ, अभी का टाइम तो ᱧᱩᱛᱟᱹᱛ हो गया, अंधेरा हो गया, इसलिए घर के तरफ जा रहा हूँ। स्वीटी बेटी, खाना बन रहा है। और मैं तो खेती का ᱥᱟᱭᱤᱰ ᱛᱮᱦᱚᱸ᱾ ᱟᱨ ᱫᱮᱵᱤᱠᱟ ᱥᱚᱨᱮᱱ, ᱤᱥᱤᱱ ᱵᱟᱥᱟᱝ ᱠᱚᱫᱚ ᱦᱩᱭᱱᱟ ᱥᱮ ᱵᱟᱝ? ᱪᱮᱫ ᱠᱚᱯᱮ ᱩᱛᱩ ᱟᱠᱟᱫ ᱛᱟᱵᱚᱱᱟ, ᱞᱟᱹᱭ ᱛᱟᱵᱚᱱ ᱢᱮ᱾ ᱢᱳᱢᱵᱟᱛᱤ ᱡᱩᱞ ᱟᱠᱟᱫᱟ ᱫᱟᱫᱟ, ᱟᱢ ᱵᱟᱠᱷᱨᱟ ᱚᱱᱟ ᱢᱟᱨᱥᱟᱞ ᱛᱮ ᱦᱤᱡᱩᱜ ᱢᱮ ᱚᱲᱟᱜ ᱛᱮ᱾ ᱟᱪᱪᱷᱟ, ᱟᱹᱰᱤ ᱵᱮᱥ, ᱢᱳᱢᱵᱟᱛᱤ ᱡᱩᱞ ᱟᱠᱟᱫᱟ᱾ ᱟᱪᱪᱷᱟ, ᱟᱹᱰᱤ ᱵᱮᱥ᱾ ᱥᱮᱱᱰᱮᱞ ᱢᱳᱢᱵᱟᱛᱤ ᱫᱚ ᱪᱮᱫ ᱥᱟᱵ ᱠᱟᱛᱮ ᱦᱮᱡ ᱠᱟᱱᱟ ᱥᱮ ᱥᱟᱭᱨᱤᱞ ᱵᱮᱴᱟ? ᱡᱷᱟᱨᱱᱟᱭ ᱠᱚᱢᱮᱱᱴ ᱟᱠᱟᱫ ᱛᱟᱵᱚᱱᱟ᱾ ST official ᱢᱟᱥᱛᱤ, ᱦᱮᱸ ᱢᱟ ᱛᱚᱵᱮ ᱡᱷᱚᱛᱚ ᱠᱚ ᱜᱩᱰ ᱤᱵᱷᱤᱱᱤᱝ, ᱢᱟᱨᱠᱮᱴ ᱪᱟᱞᱟᱜ ᱦᱩᱭᱩᱜ ᱠᱟᱱᱟ᱾ ᱟᱪᱪᱷᱟ, ᱟᱹᱰᱤ ᱵᱮᱥ, ᱟᱹᱰᱤ ᱜᱟᱱ ᱵᱚᱱ ᱨᱚᱯᱚᱲ ᱮᱱᱟ᱾ ᱟᱨ ᱫᱮᱵᱤᱠᱟ ᱥᱚᱨᱮᱱ, ᱟᱯᱮ ᱫᱚ ᱛᱮᱦᱮᱧ ᱪᱮᱫ ᱠᱚᱯᱮ ᱩᱛᱩ ᱟᱠᱟᱫᱟ? ᱟᱯᱮ ᱠᱚᱴᱷᱮᱱ ᱦᱚᱸ ᱦᱟᱸᱜ ᱱᱮᱣᱛᱟ ᱫᱚᱦᱚᱭ ᱯᱮ, ᱪᱮᱫ ᱠᱚ ᱩᱛᱩ ᱢᱮᱱᱟᱜᱼᱟ ᱦᱟᱸᱜ, ᱪᱟᱞᱟᱣ ᱦᱩᱭᱩᱜᱼᱟ᱾ ᱢᱮᱱᱟᱢ ᱠᱷᱟᱱ ᱠᱚᱢᱮᱱᱴ ᱛᱟᱵᱚᱱ ᱢᱮ᱾ ᱢᱟᱨᱥᱟᱞ ᱞᱟᱭᱤᱴ ᱡᱷᱟᱨᱱᱟ᱾ ᱚ, ᱚᱱᱟ ᱫᱚᱭ ᱞᱟᱹᱭᱫᱟ ᱢᱟᱨᱥᱟᱞ ᱞᱟᱭᱤᱴ ᱠᱟᱱᱟ᱾ ST ᱫᱟᱫᱟ, ᱤᱧ ᱞᱟᱹᱜᱤᱫ ᱡᱤᱞᱟᱹᱯᱤ ᱟᱹᱜᱩ ᱛᱟᱨᱟᱭ ᱢᱮ᱾ ᱟᱪᱪᱷᱟ, ST ᱫᱟᱫᱟ ᱢᱟᱨᱠᱮᱴ ᱛᱮᱢ ᱪᱟᱞᱟᱜ ᱠᱟᱱᱟ, ᱡᱷᱟᱨᱱᱟᱭ ᱢᱮᱱᱫᱟ ᱡᱤᱞᱟᱹᱯᱤ ᱟᱹᱜᱩ ᱛᱟᱨᱟᱭ ᱢᱮ ᱦᱟᱸᱜ᱾ ᱟᱨ ᱯᱩᱨᱟᱹ ᱜᱮ ᱦᱚᱸᱜᱼᱚ ᱱᱚᱝᱠᱟ ᱧᱩᱛᱟᱹᱛ ᱨᱮᱜᱮ ᱢᱮᱱᱟᱧ ᱛᱟᱵᱚᱱᱟ, ᱚᱱᱟ ᱫᱚ ᱟᱞᱚ ᱠᱟᱱᱟ᱾ ᱟᱨ ᱪᱮᱫ ᱦᱚᱸ ᱵᱟᱹᱧ ᱫᱤᱥᱟᱹᱭᱮᱫᱟ, ᱪᱮᱫ ᱦᱚᱸ ᱵᱟᱹᱧ ᱫᱤᱥᱟᱹᱭᱮᱫᱟ᱾ ᱵᱟᱹᱭ ᱵᱟᱹᱭ ᱛᱮ, ᱵᱟᱹᱭ ᱵᱟᱹᱭ ᱛᱤᱧ ᱛᱟᱲᱟᱢ ᱠᱟᱫᱟ ᱟᱯᱮ ᱠᱚ ᱥᱟᱞᱟᱜ ᱨᱚᱯᱚᱲ ᱨᱚᱯᱚᱲ ᱛᱮᱜᱮ᱾ ᱟᱨ ᱱᱤᱛᱚᱜ ᱢᱟ ᱪᱤᱞᱤ ᱦᱚᱸ ᱵᱟᱹᱱᱩᱜ ᱠᱚᱣᱟ ᱱᱚᱣᱟ ᱠᱚᱨᱮ᱾ ᱤᱧ ᱥᱩᱢᱩᱝ ᱜᱮ ᱦᱟᱸᱜ ᱢᱮᱱᱟᱧ ᱛᱟᱵᱚᱱᱟ᱾ ᱟᱨ ᱫᱮᱵᱤᱠᱟ ᱥᱚᱨᱮᱱ ᱢᱮᱱᱟᱢ ᱛᱟᱵᱚᱱ ᱠᱷᱟᱱ ᱞᱟᱹᱭ ᱛᱟᱵᱚᱱ ᱢᱮ ᱪᱮᱫ ᱠᱚᱯᱮ ᱩᱛᱩ ᱠᱟᱫᱟ᱾ ᱛᱟᱦᱚᱞᱮ ᱟᱯᱮ ᱥᱮᱫ ᱦᱚᱸ ᱪᱟᱞᱟᱣ ᱦᱩᱭᱩᱜᱼᱟ ᱡᱚᱡᱚᱢ, ᱱᱮᱣᱛᱟ ᱫᱚᱦᱚᱭ ᱢᱮ᱾ ᱟᱨ ᱵᱟᱢ ᱱᱮᱣᱛᱟᱭ ᱨᱮᱦᱚᱸ ᱦᱟᱸᱜ ᱞᱮ ᱪᱟᱞᱟᱜᱼᱟ, ᱫᱚᱢᱮ ᱯᱤᱴᱩᱠ ᱯᱤᱴᱩᱠ ᱦᱚᱲ ᱢᱮᱱᱟᱜ ᱞᱮᱭᱟ ᱟᱞᱮ ᱫᱚ᱾ ᱵᱟᱹᱲᱛᱤ ᱠᱟᱭᱛᱮ ᱤᱧ ᱫᱚ ᱟᱨᱦᱚᱸ ᱫᱚᱢᱮᱧ ᱯᱤᱴᱩᱠ ᱜᱮᱛᱟ ᱵᱚᱱᱟ᱾ ᱫᱮᱵᱤᱠᱟ ᱥᱚᱨᱮᱱ ᱢᱮᱱᱟᱢ ᱛᱟᱵᱚᱱ ᱠᱷᱟᱱ, ᱟᱢ ᱫᱚ ᱟᱹᱰᱤ ᱱᱟᱯᱟᱭ᱾ ᱦᱮᱸ, ᱟᱞᱮ ᱫᱚ ᱟᱹᱰᱤ ᱵᱮᱥ ᱜᱮᱭᱟᱞᱮ᱾ ᱟᱹᱰᱤ ᱵᱮᱥ ᱜᱮᱭᱟᱞᱮ, ᱢᱚᱡᱽ ᱜᱮᱭᱟᱞᱮ᱾ ᱡᱟᱭᱦᱳᱠ, ᱵᱚᱸᱜᱟ ᱵᱩᱨᱩᱣᱟᱜ, ᱪᱟᱸᱫᱚ ᱵᱚᱸᱜᱟ ᱟᱥᱤᱨᱵᱟᱫᱽ ᱛᱮ ᱱᱤᱝᱠᱟᱹ ᱜᱮ ᱡᱷᱚᱛᱚᱢ ᱥᱟᱱᱟᱢ ᱦᱚᱲ ᱜᱮ ᱵᱮᱥ ᱵᱚ ᱛᱟᱦᱮᱸ ᱞᱮᱱᱠᱷᱟᱱ, ᱨᱚᱯᱚᱲ ᱠᱚᱨᱮ ᱦᱚᱸ ᱟᱹᱰᱤ ᱵᱮᱥ ᱵᱩᱡᱷᱟᱹᱜᱼᱟ᱾ ᱟᱨ ᱪᱮᱫ ᱠᱚᱯᱮ ᱩᱛᱩ ᱠᱟᱫᱟ ᱫᱮᱵᱤᱠᱟ ᱥᱚᱨᱮᱱ, ᱞᱟᱹᱭ ᱛᱟᱵᱚᱱ ᱢᱮ ᱦᱟᱸᱜ᱾ ST official ᱢᱟᱥᱛᱤ, ᱦᱟᱸ ᱡᱷᱟᱨᱱᱟ, ᱟᱹᱜᱩ ᱛᱟᱨᱟ ᱭᱟᱢᱟᱹᱧ᱾ ᱟᱪᱪᱷᱟ, ᱟᱞᱚᱢ ᱡᱟᱹᱯᱤᱫᱟ ᱡᱷᱟᱨᱱᱟ, ᱵᱟᱝᱠᱷᱟᱱ ᱞᱮ ᱡᱚᱢ ᱪᱟᱵᱟᱭᱟ ᱦᱟᱸᱜ᱾ ᱟᱢ ᱵᱟᱠᱷᱨᱟ ᱵᱟᱝᱞᱮ ᱫᱚᱦᱚᱭᱟ᱾ ST ᱫᱟᱫᱟ ᱟᱨ ᱤᱧ ᱵᱟᱠᱷᱨᱟ ᱫᱚ ᱥᱚᱢᱚᱥᱟ ᱟᱹᱜᱩ ᱛᱟᱨᱟᱭ ᱢᱮ᱾ ᱟᱪᱪᱷᱟ, ᱥᱟᱨᱤᱞ ᱫᱟᱫᱟ ᱞᱟᱹᱜᱤᱫ ᱛᱮᱫᱚ ᱦᱟᱸᱜ ᱥᱚᱢᱚᱥᱟ ᱟᱹᱜᱩ ᱛᱚᱨᱟᱭ ᱢᱮ᱾ ST ᱫᱟᱫᱟ, ᱢᱟᱨᱠᱮᱴ ᱛᱮ ᱡᱚᱠᱷᱚᱱᱮᱢ ᱥᱮᱱᱚᱜ ᱠᱟᱱᱟ᱾ ᱟᱨ ᱳᱠᱮ ᱛᱚᱵᱮ ᱮᱥᱴᱤ ᱫᱟᱫᱟ, ᱛᱟᱺᱜᱤ ᱨᱮ ᱛᱟᱦᱮᱱ ᱠᱟᱱᱟ᱾ ᱟᱪᱪᱷᱟ, ᱛᱟᱺᱜᱤ ᱨᱮ ᱛᱟᱦᱮᱱ ᱠᱟᱱᱟᱭ᱾ ᱡᱤᱞ ᱞᱮ ᱩᱛᱩ ᱠᱟᱫᱟ, ᱡᱤᱞ ᱞᱮ ᱩᱛᱩᱭᱟ᱾ ᱟᱪᱪᱷᱟ, ᱡᱤᱞ ᱯᱮ ᱩᱛᱩᱭᱟ, ᱛᱟᱦᱚᱞᱮ ᱱᱮᱣᱛᱟ ᱫᱚᱦᱚᱭᱟᱢ, ᱪᱟᱞᱟᱜ ᱟᱞᱮ, ᱟᱞᱮ ᱥᱟᱱᱟᱢ ᱠᱚ ᱦᱟᱸᱜ᱾ ᱟᱨ ᱪᱮᱫ ᱡᱤᱞ ᱯᱮ ᱩᱛᱩ ᱠᱟᱫᱟ ᱫᱮᱵᱤᱠᱟ ᱥᱚᱨᱮᱱ, ᱠᱟᱹᱴᱤᱡ ᱱᱟᱥᱮᱱᱟᱜ ᱞᱟᱹᱭ ᱛᱟᱵᱚᱱ ᱢᱮ᱾ ᱟᱨ ᱛᱤᱱᱟᱹᱜ ᱜᱟᱱ ᱯᱮ ᱟᱹᱜᱩ ᱠᱟᱫᱟ ᱦᱟᱸᱜ? ᱟᱨ ᱡᱩᱫᱤ ᱵᱟᱹᱲᱛᱤ ᱧᱚᱜ ᱯᱮ ᱟᱹᱜᱩ ᱠᱟᱜ ᱠᱷᱟᱱ, ᱛᱟᱦᱚᱞᱮ ᱱᱤᱦᱟᱹᱛᱤ ᱞᱮ ᱪᱟᱞᱟᱜᱼᱟ, ᱟᱨ ᱠᱚᱢ ᱜᱮ ᱠᱷᱟᱱ ᱦᱟᱸᱜ ᱛᱮᱦᱮᱧ ᱫᱚ ᱵᱟᱝᱞᱮ ᱪᱟᱞᱟᱜᱼᱟ, ᱮᱴᱟᱜ ᱫᱤᱱ ᱞᱮ ᱪᱟᱞᱟᱜᱼᱟ᱾ ᱳᱠᱮ, thanks. ᱟᱪᱪᱷᱟ, ᱴᱷᱤᱠ ᱜᱮᱭᱟ ᱦᱟᱸᱜ᱾ ᱟᱪᱪᱷᱟ, ᱪᱩ ᱢᱮᱨᱚᱢ ᱠᱩᱥᱤ, ᱢᱮᱨᱚᱢ ᱠᱩᱥᱤ ᱟᱯᱠᱮ ᱞᱤᱭᱮ ᱚᱨ ᱡᱷᱟᱨᱱᱟ ᱫᱤᱫᱤ ᱠᱚ ᱵᱷᱤ, ᱮᱥᱴᱤ ᱪᱟᱪᱩ ᱵᱷᱤ᱾ ᱟᱪᱪᱷᱟ, ᱴᱷᱤᱠ ᱦᱮ, ᱴᱷᱤᱠ ᱦᱮ᱾ ᱢᱮᱨᱚᱢ ᱠᱩᱥᱤ, ᱪᱟᱪᱩ ᱢᱮᱨᱚᱢ ᱠᱩᱥᱤ ᱟᱯᱠᱮ ᱞᱤᱭᱮ ᱚᱨ ᱡᱷᱟᱨᱱᱟ ᱫᱤᱫᱤ ᱠᱚ ᱵᱷᱤ, ᱮᱥᱴᱤ ᱪᱟᱪᱩ ᱵᱷᱤ᱾ ᱟᱪᱪᱷᱟ, ᱟᱹᱰᱤ ᱵᱮᱥ᱾ ᱪᱮᱫ ᱤᱧ ᱞᱟᱹᱭᱟ ᱟᱨᱦᱚᱸ? ᱴᱷᱤᱠ ᱦᱮ, ᱥᱩᱭᱴᱤ ᱵᱮᱴᱤ, ᱠᱳᱭ ᱵᱟᱛ ᱱᱟᱦᱤ ᱦᱮ, ᱦᱟᱢ ᱡᱟᱭᱮᱝᱜᱮ᱾ ᱢᱮᱨᱚᱢ ᱠᱩᱥᱤ᱾ ᱱᱮᱯᱟᱞ ᱠᱤᱥᱠᱩ ᱚᱯᱷᱤᱥᱤᱭᱟᱞ, ᱵᱟᱝ ᱧᱮᱞᱚᱜ ᱠᱟᱱᱟ ᱫᱚᱢ᱾ ᱵᱟᱹᱧ ᱧᱮᱞᱚᱜ ᱠᱟᱱᱟ, ᱟᱹᱰᱤ ᱧᱩᱛᱟᱹᱛ ᱨᱮ ᱢᱮᱱᱟᱧ ᱛᱟᱵᱚᱱᱟ ᱦᱟᱸᱜ᱾ ᱟᱨ ᱫᱮᱵᱤᱠᱟ ᱥᱚᱨᱮᱱ, ᱡᱚᱛᱚ ᱜᱮ ᱦᱤᱡᱩᱜ ᱛᱟᱵᱚᱱ ᱯᱮ᱾ ᱟᱪᱪᱷᱟ, ᱥᱟᱱᱟᱢ ᱠᱚᱵᱚᱱ ᱪᱟᱞᱟᱜᱼᱟ ᱦᱟᱸᱜ᱾ ᱡᱤᱞ ᱠᱚ ᱟᱹᱜᱩ ᱠᱟᱫᱟ, ᱵᱟᱹᱲᱛᱤ ᱧᱚᱜ ᱡᱤᱞ ᱠᱚ ᱟᱹᱜᱩ ᱠᱟᱫᱟ ᱦᱟᱸᱜ᱾ ᱟᱨ ᱫᱮᱵᱤᱠᱟ ᱥᱚᱨᱮᱱ ᱦᱚᱸᱭ ᱱᱮᱣᱛᱟᱭ ᱫᱚᱦᱚ ᱠᱟᱫᱟ ᱦᱟᱸᱜ, ᱛᱮᱦᱮᱧ ᱫᱚ ᱡᱤᱞ ᱠᱚ ᱟᱹᱜᱩ ᱠᱟᱫᱟ᱾ ᱟᱨ ᱟᱯᱮ ᱥᱟᱱᱟᱢ ᱠᱚᱜᱮ ᱟᱨᱚ ᱫᱚᱦᱲᱟ ᱛᱤᱧ ᱢᱮᱛᱟ ᱵᱚᱱ ᱠᱟᱱᱟ ᱦᱟᱸᱜ, ᱟᱞᱮ ᱦᱚᱸ ᱦᱟᱹᱠᱩ ᱞᱮ ᱩᱛᱩ ᱟᱠᱟᱫ ᱠᱚᱣᱟ, ᱥᱟᱱᱟᱢ ᱠᱚᱜᱮ ᱦᱤᱡᱩᱜ ᱛᱟᱵᱚᱱ ᱯᱮ᱾ ᱟᱨ ᱵᱷᱤᱰᱤᱭᱳ ᱦᱚᱸᱧ ᱰᱟᱞᱟᱣ ᱟᱠᱟᱫ ᱛᱟᱵᱚᱱᱟ, ᱧᱮᱞ ᱛᱟᱵᱚᱱ ᱯᱮ ᱦᱟᱸᱜ, ᱵᱷᱟᱡᱟ ᱵᱷᱟᱹᱡᱤ ᱠᱚ ᱦᱩᱭ ᱟᱠᱟᱱᱟ᱾ ᱥᱳᱱᱟᱢᱟᱞᱟ ᱫᱟᱫᱟ, ᱤᱧ ᱫᱚ ᱫᱟᱫᱟ ᱫᱚ ᱟᱞᱚᱢ ᱢᱮᱛᱟᱧᱟ, ᱤᱧ ᱫᱚ ᱵᱟᱹᱦᱩ ᱵᱟᱹᱱᱩᱜ, ᱵᱮᱴᱟ ᱢᱮᱛᱟᱧ ᱢᱮ᱾ ᱟᱪᱪᱷᱟ, ᱴᱷᱤᱠ ᱜᱮᱭᱟ, ᱠᱳᱭ ᱵᱟᱛ ᱵᱟᱝ ᱠᱟᱱᱟ᱾ ᱴᱷᱤᱠ ᱜᱮᱭᱟ ᱵᱮᱴᱟ, ᱥᱟᱭᱨᱤᱞ ᱵᱮᱴᱟ, ᱠᱳᱭ ᱵᱟᱛ ᱵᱟᱝ ᱠᱟᱱᱟ᱾ ᱟᱹᱰᱤ ᱵᱮᱥ, ᱵᱟᱝᱠᱷᱟᱱ ᱤᱧ ᱫᱩᱧ ᱫᱟᱫᱟ ᱠᱮᱢᱟ ᱦᱟᱸᱜ᱾ ᱥᱚᱨᱤ ᱪᱟᱪᱩ, ᱠᱚᱢᱮᱱᱴ ᱛᱷᱟ᱾ ᱪᱟᱪᱩ ᱠᱚᱢᱮᱱᱴ ᱛᱷᱟ᱾ ᱟᱪᱪᱷᱟ, ᱴᱷᱤᱠ ᱦᱮ, ᱯᱷᱤᱨ ᱥᱮ ᱠᱚᱢᱮᱱᱴ ᱠᱤᱡᱤᱭᱮ᱾ ᱠᱟᱢ ᱛᱷᱟ᱾ ᱟᱪᱪᱷᱟ, ᱴᱷᱤᱠ ᱦᱮ, ᱴᱷᱤᱠ ᱦᱮ, ᱠᱚᱢᱮᱱᱴ ᱛᱷᱟ᱾ ᱴᱷᱤᱠ ᱦᱮ, ᱴᱷᱤᱠ ᱜᱮᱭᱟ, ᱴᱷᱤᱠ ᱜᱮᱭᱟ ᱫᱮᱵᱤᱠᱟ, ᱱᱮᱣᱛᱟᱢ ᱫᱚᱦᱚ ᱠᱟᱫᱟ, ᱱᱚᱣᱟ ᱜᱮ ᱤᱧ ᱯᱟᱦᱴᱟ ᱠᱷᱚᱱᱟᱜ ᱚᱱᱛᱚᱨ ᱯᱮᱨᱮᱡ ᱥᱟᱨᱦᱟᱣ ᱤᱧ ᱮᱢᱟᱢᱟ᱾ ᱡᱤᱞ ᱩᱛᱩ ᱨᱮᱦᱚᱸ ᱱᱮᱣᱛᱟᱢ ᱫᱚᱦᱚ ᱠᱟᱫᱟ, ᱱᱚᱣᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱱᱤᱦᱟᱹᱛᱤ ᱜᱮᱞᱮ ᱪᱟᱞᱟᱜ ᱜᱮᱭᱟ᱾ ᱢᱟᱨᱥᱟᱞ ᱨᱮ ᱦᱤᱡᱩᱜ ᱢᱮ᱾ ᱟᱪᱪᱷᱟ, ᱟᱹᱰᱤ ᱵᱮᱥ, ᱢᱟᱨᱥᱟᱞ ᱥᱮᱫ ᱤᱧ ᱪᱟᱞᱟᱜ ᱠᱟᱱ ᱛᱟᱵᱚᱱᱟ ᱦᱟᱸᱜ᱾ ᱚᱱᱛᱮ, ᱚᱸᱰᱮ ᱞᱟᱭᱤᱴ ᱡᱩᱞ ᱢᱮᱱᱟᱜᱼᱟ ᱦᱟᱸᱜ, ᱤᱧ ᱪᱟᱞᱟᱜ ᱠᱟᱱ ᱛᱟᱵᱚᱱᱟ᱾ ᱛᱟᱲᱟᱢ ᱤᱫᱤᱭᱮᱫᱟᱹᱧ ᱦᱟᱸᱜ᱾ ᱵᱟᱹᱭᱦᱟᱹᱲ ᱥᱮᱫ ᱨᱮ ᱢᱮᱱᱟᱧ ᱛᱟᱵᱚᱱᱟ ᱦᱟᱸᱜ, ᱟᱹᱰᱤ ᱥᱟᱺᱜᱤᱧ ᱧᱚᱜ ᱜᱤᱧ ᱦᱮᱡ ᱟᱠᱟᱱᱟ᱾ ᱱᱮᱯᱟᱞ ᱠᱤᱥᱠᱩᱭ ᱞᱟᱹᱭᱮᱫᱟ, ᱢᱟᱨᱥᱟᱞ ᱥᱮᱫ ᱦᱤᱡᱩᱜ ᱢᱮ ᱦᱟᱸᱜ, ᱤᱧ ᱪᱟᱞᱟᱜ ᱠᱟᱱ ᱛᱟᱵᱚᱱᱟ᱾ ᱨᱚᱯᱚᱲ ᱨᱚᱯᱚᱲ ᱛᱮᱜᱮ ᱦᱟᱸᱜ ᱤᱧ ᱛᱟᱲᱟᱢ ᱟᱠᱟᱫ ᱛᱟᱵᱚᱱᱟ᱾ ᱫᱚᱢᱮ ᱧᱩᱛᱟᱹᱛ ᱜᱮᱭᱟ, ᱜᱚᱴᱟ ᱫᱷᱟᱨᱮ ᱚᱱᱫᱷᱚᱠᱟᱨ ᱵᱟᱭ ᱚᱱᱫᱷᱚᱠᱟᱨ ᱨᱮᱜᱮ ᱢᱮᱱᱟᱧ ᱛᱟᱵᱚᱱᱟ᱾ ᱱᱚᱛᱮ ᱟᱯᱮ ᱠᱚ ᱥᱟᱞᱟᱜ ᱨᱚᱯᱚᱲ ᱨᱚᱯᱚᱲ ᱛᱮᱜᱮ ᱦᱟᱸᱜ ᱟᱹᱰᱤ ᱜᱟᱱ ᱜᱮ ᱨᱚᱯᱚᱲ ᱤᱫᱤ ᱦᱩᱭᱩᱜ ᱠᱟᱱᱟ᱾ ᱤᱧ ᱮᱠᱞᱟ ᱥᱩᱢᱩᱝ ᱜᱮ ᱦᱟᱸᱜ ᱱᱚᱛᱮ ᱨᱮᱫᱚ ᱢᱮᱱᱟᱧ ᱛᱟᱵᱚᱱᱟ᱾ सॉरी चाचू, कमेंट गलत था। अच्छा ठीक है, कोई बात नहीं बेटा, बेटी, स्वीटी बेटी। ᱱᱮᱯᱟᱞ ᱠᱤᱥᱠᱩ, ᱱᱤᱛᱚᱜ ᱧᱤᱫᱟᱹ ᱫᱚ ᱧᱩᱛᱟᱹᱛ ᱨᱮ ᱟᱞᱚᱢ ᱛᱟᱦᱮᱱᱟ᱾ ᱱᱚᱣᱟ ᱢᱟ ᱥᱟᱹᱨᱤᱜᱮ᱾ ᱟᱨ ᱱᱚᱛᱮ ᱢᱟ ᱦᱩᱲᱩ ᱪᱟᱥ ᱠᱚ ᱢᱮᱱᱟᱜᱼᱟ ᱦᱟᱸᱜ, ᱟᱨ ᱵᱤᱯᱚᱫ ᱟᱯᱚᱫ ᱨᱮᱭᱟᱜ ᱵᱤᱯᱚᱫ ᱫᱚ ᱦᱟᱸᱜ ᱠᱩᱞᱤ ᱠᱩᱯᱞᱤ ᱠᱟᱛᱮ ᱢᱟ ᱵᱟᱭ ᱦᱤᱡᱩᱜ ᱜᱮᱭᱟᱭ᱾ ᱠᱤᱥᱠᱩ ᱠᱚᱣᱟᱜ ᱨᱟᱡᱽ, ᱟᱭᱢᱟ ᱟᱭᱢᱟ ᱥᱟᱨᱦᱟᱣ, ᱞᱟᱭᱤᱵᱷ ᱨᱮ ᱥᱮᱴᱮᱨᱮᱱ ᱛᱟᱵᱚᱱᱟᱭ᱾ ᱡᱚᱦᱟᱨ ᱜᱮ ᱥᱳᱱᱟᱢᱟᱞᱟ ᱫᱟᱫᱟ, ᱚᱠᱟ ᱞᱮᱠᱟ ᱢᱮᱱᱟᱜ ᱯᱮᱭᱟ ᱯᱷᱮᱢᱮᱞᱤ ᱨᱮ? ᱟᱹᱰᱤ ᱵᱮᱥ ᱟᱨ ᱱᱟᱯᱟᱭ ᱜᱮᱭᱟᱞᱮ᱾ ᱟᱢᱜᱮ ᱞᱟᱹᱭ ᱛᱟᱵᱚᱱ ᱢᱮ ᱦᱟᱸᱜ, ᱪᱮᱫ ᱞᱮᱠᱟ ᱢᱮᱱᱟᱢ ᱛᱟᱵᱚᱱᱟ? ᱟᱨ ᱵᱷᱤᱰᱤᱭᱳ ᱠᱚ ᱦᱟᱢᱮᱥᱟ ᱰᱟᱞᱟᱣ ᱛᱟᱵᱚᱱ ᱢᱮ ᱦᱟᱸᱜ᱾ ᱟᱨ ᱟᱹᱰᱤ ᱵᱮᱥ ᱜᱮᱭᱟᱞᱮ᱾ ᱟᱢᱜᱮ ᱪᱮᱫ ᱞᱮᱠᱟ ᱢᱮᱱᱟᱢ ᱛᱟᱵᱚᱱᱟ? ᱠᱤᱥᱠᱩ ᱠᱚᱣᱟᱜ ᱨᱟᱡᱽ, ᱞᱟᱹᱭ ᱛᱟᱵᱚᱱ ᱢᱮ᱾ ᱟᱨ ᱦᱟᱱᱟ ᱪᱮᱫ ᱤᱧ ᱞᱟᱹᱭᱟ, ᱢᱟᱨᱥᱟᱞ ᱥᱮᱫ ᱤᱧ ᱪᱟᱞᱟᱜ ᱠᱟᱱ ᱛᱟᱵᱚᱱᱟ ᱦᱟᱸᱜ ᱵᱟᱹᱭ ᱵᱟᱹᱭ ᱛᱮ᱾ ᱥᱟᱭᱨᱤᱞ ᱵᱮᱴᱟ, ᱠᱤᱥᱠᱩ ᱫᱟᱫᱟ ᱡᱚᱦᱟᱨ ᱜᱮ᱾ ᱟᱪᱪᱷᱟ, ᱥᱟᱭᱨᱤᱞ ᱴᱩᱰᱩᱭ ᱞᱟᱹᱭᱫᱟ, ᱠᱤᱥᱠᱩ ᱫᱟᱫᱟ ᱡᱚᱦᱟᱨ ᱜᱮ, ᱡᱚᱦᱟᱨᱟᱭ ᱛᱟᱵᱚᱱ ᱢᱮ᱾ ᱪᱮᱫ ᱞᱮᱠᱟ ᱢᱮᱱᱟᱜ ᱢᱮᱭᱟ ᱱᱟᱣᱟ ᱫᱤᱱ ᱨᱮ, ᱱᱟᱣᱟ ᱞᱟᱭᱤᱵᱷ ᱨᱮ? ᱟᱪᱪᱷᱟ, ᱛᱮᱞᱟ ᱮᱢ ᱛᱟᱵᱚᱱ ᱢᱮ ᱦᱟᱸᱜ ᱠᱤᱥᱠᱩ ᱠᱚᱣᱟᱜ ᱨᱟᱡᱽ᱾ ᱫᱟᱫᱟ, ᱤᱧ ᱫᱚ ᱛᱮᱦᱮᱧ ᱫᱷᱟᱹᱵᱤᱡ ᱫᱚ ᱱᱟᱯᱟᱭ ᱜᱮ ᱢᱤᱱᱟᱹᱧᱟ᱾ ᱟᱹᱰᱤ ᱵᱮᱥ, ᱱᱤᱝᱠᱟᱹ ᱜᱮ ᱦᱤᱡᱩᱜ ᱠᱟᱱ ᱫᱤᱱ ᱦᱚᱸ ᱥᱟᱱᱟᱢ ᱠᱚᱜᱮ ᱱᱟᱯᱟᱭ ᱵᱚ ᱛᱟᱦᱮᱱᱟ, ᱟᱹᱰᱤ ᱵᱮᱥ ᱵᱚ ᱛᱟᱦᱮᱱᱟ᱾ ᱟᱨ ᱱᱤᱭᱟᱹ ᱜᱮ ᱡᱷᱚᱛᱚ ᱠᱚᱵᱚ ᱱᱮᱦᱚᱨ ᱡᱚᱦᱟᱨᱚᱜᱼᱟ ᱩᱯᱚᱨ ᱵᱟᱞᱟ ᱴᱷᱮᱱ ᱥᱮ ᱪᱚᱴ ᱪᱟᱸᱫᱳ ᱴᱷᱮᱱ, ᱥᱟᱱᱟᱢ ᱠᱚ ᱱᱚᱝᱠᱟ ᱠᱩᱥᱤ ᱨᱟᱹᱥᱠᱟᱹ ᱥᱟᱞᱟᱜ ᱵᱚ ᱨᱚᱯᱚᱲ ᱞᱮᱱᱠᱷᱟᱱ ᱟᱨᱦᱚᱸ ᱵᱮᱥ ᱵᱩᱡᱷᱟᱹᱜᱼᱟ᱾ ᱢᱤᱫ ᱵᱮᱲᱟ ᱥᱟᱨᱟᱫᱤᱱ ᱡᱷᱟᱢᱮᱞᱟ ᱠᱚ, ᱠᱟᱹᱢᱤ ᱠᱚ ᱡᱷᱟᱢᱮᱞᱟ, ᱡᱟᱦᱟᱱ ᱡᱷᱟᱢᱮᱞᱟ ᱨᱮᱜᱮ ᱵᱚ ᱛᱟᱦᱮᱱᱟ, ᱢᱤᱫ ᱵᱮᱲᱟ ᱵᱩᱜᱤ ᱵᱟᱹᱲᱤᱡ ᱵᱚ ᱨᱚᱯᱚᱲᱚᱜᱼᱟ᱾ ᱱᱚᱣᱟ ᱠᱷᱚᱱᱟᱜ ᱵᱮᱥ ᱫᱚ ᱟᱫᱚ ᱪᱮᱫ ᱦᱚᱸ ᱵᱟᱹᱱᱩᱜᱼᱟ᱾ ᱡᱚᱛᱚ ᱠᱷᱚᱱᱟᱜ ᱤᱢᱯᱚᱨᱴᱮᱱᱴ ᱡᱤᱱᱤᱥ ᱦᱩᱭᱩᱜ ᱠᱟᱱᱟ ᱦᱚᱸᱜᱼᱚᱭ ᱡᱮ ᱠᱩᱥᱤ ᱨᱟᱹᱥᱠᱟᱹ ᱞᱟᱸᱫᱟ ᱟᱛᱮ ᱵᱚ ᱨᱚᱯᱚᱲ ᱠᱟᱱᱟ, ᱟᱹᱰᱤ ᱵᱮᱥ᱾ ᱥᱳᱱᱟᱢᱟᱞᱟ ᱫᱟᱫᱟ, ᱟᱨ ᱛᱤᱱᱟᱹᱜ ᱥᱟᱺᱜᱤᱧ ᱢᱮᱱᱟᱜᱼᱟ ᱚᱲᱟᱜ ᱫᱚ? ᱚᱲᱟᱜ ᱫᱚ ᱠᱟᱹᱴᱤᱡ ᱡᱟᱹᱥᱛᱤ ᱫᱚ ᱵᱟᱭ ᱥᱟᱺᱜᱤᱧᱟ ᱦᱟᱸᱜ᱾ ᱦᱚᱸᱜᱼᱚᱭ ᱥᱮᱴᱮᱨ ᱟᱠᱟᱱ ᱛᱟᱵᱚᱱᱟ, ᱵᱟᱹᱭᱦᱟᱹᱲ ᱥᱮᱫ ᱨᱤᱧ ᱛᱟᱦᱮᱸ ᱠᱟᱱᱟ᱾ ᱟᱨ ᱱᱤᱛ ᱢᱟ ᱦᱚᱸᱜᱼᱚᱭ ᱟᱛᱳ ᱛᱤᱧ ᱥᱮᱴᱮᱨ ᱟᱠᱟᱱᱟ᱾ ᱟᱫᱚ ᱥᱟᱭᱠᱮᱞ ᱢᱟ ᱢᱮᱱᱟᱜ ᱜᱮᱭᱟ, ᱮᱱ ᱨᱮᱦᱚᱸ ᱟᱯᱮ ᱠᱚ ᱥᱟᱞᱟᱜ ᱨᱚᱯᱚᱲ ᱨᱚᱯᱚᱲ ᱛᱮᱜᱮ ᱛᱟᱲᱟᱢ ᱟᱠᱟᱫᱟᱹᱧ᱾ ᱛᱤᱱᱟᱹᱜ, 3 ᱠᱤᱞᱳᱢᱤᱴᱟᱨ ᱵᱟᱝ, ᱡᱟᱹᱥᱛᱤ ᱠᱤᱞᱳᱢᱤᱴᱟᱨ ᱫᱚ ᱵᱟᱝ, ᱥᱩᱯᱩᱨ ᱜᱮᱭᱟ᱾ ᱠᱤᱞᱳᱢᱤᱴᱟᱨ ᱦᱤᱥᱟᱹᱵ ᱛᱮ ᱧᱮᱞ ᱞᱮᱠᱷᱟᱱ ᱦᱟᱯ ᱠᱤᱞᱳᱢᱤᱴᱟᱨ ᱨᱮ ᱢᱮᱱᱟᱧᱟ, ᱫᱚᱢᱮ ᱥᱟᱺᱜᱤᱧ ᱨᱮᱫᱚ ᱵᱟᱹᱱᱩᱜ ᱤᱧᱟ᱾ ᱠᱤᱥᱠᱩ ᱠᱚᱣᱟᱜ ᱨᱟᱡᱽ, ᱞᱟᱭᱤᱵᱷ ᱢᱮ ᱡᱤᱛᱱᱟ ᱵᱷᱤ ᱡᱩᱲᱮ ᱦᱩᱭᱮ ᱦᱮ ᱥᱚᱵᱷᱤ ᱞᱳᱜ ᱞᱟᱭᱤᱵᱷ ᱠᱚ ᱞᱟᱭᱤᱠ ᱠᱤᱡᱤᱭᱮ᱾ ᱟᱹᱰᱤ ᱟᱹᱰᱤ ᱥᱟᱨᱦᱟᱣ ᱛᱤᱱᱟᱹᱜ ᱜᱟᱱ ᱡᱚᱲᱟᱣ ᱨᱮ ᱢᱮᱱᱟᱜ ᱵᱚᱱᱟ᱾ ᱟᱨ ᱠᱤᱥᱠᱩ ᱠᱚᱣᱟᱜ ᱨᱟᱡᱽ ᱮ ᱞᱟᱹᱭᱮᱫ ᱛᱟᱵᱚᱱᱟ, ᱡᱤᱛᱱᱟ ᱞᱳᱜ ᱡᱩᱲᱮ ᱦᱩᱭᱮ ᱥᱚᱵᱷᱤ ᱞᱳᱜ ᱞᱟᱭᱤᱠ ᱠᱤᱡᱤᱭᱮ᱾ ᱫᱟᱫᱟ, ᱚᱠᱟ ᱨᱮ ᱢᱮᱱᱟᱢᱟ? ᱟᱞᱮᱭᱟᱜ ᱱᱚᱣᱟ ᱵᱟᱹᱭᱦᱟᱹᱲ ᱥᱮᱫ ᱤᱧ ᱦᱮᱡ ᱞᱮᱱ ᱛᱟᱵᱚᱱᱟ᱾ ᱱᱚᱛᱮ ᱠᱷᱚᱱᱟᱜ ᱜᱮ ᱞᱟᱭᱤᱵᱷ 4:30 ᱵᱟᱡᱮ ᱥᱮᱫ ᱠᱷᱚᱱᱟᱜ ᱤᱧ ᱪᱟᱹᱞᱩ ᱠᱮᱫ ᱠᱷᱟᱱ, ᱟᱨ ᱠᱤᱪᱷᱩ ᱵᱷᱤᱰᱤᱭᱳ ᱠᱚᱧ ᱵᱮᱱᱟᱣ ᱵᱟᱲᱟ ᱠᱮᱫ ᱛᱮ, ᱟᱫᱚ ᱱᱚᱛᱮ ᱨᱮᱜᱮ ᱦᱟᱸᱜ ᱤᱧ ᱛᱟᱦᱮᱸᱭᱮᱱᱟ᱾ ᱟᱫᱚ ᱨᱚᱯᱚᱲ ᱨᱚᱯᱚᱲ ᱛᱮ, ᱨᱚᱯᱚᱲ ᱨᱚᱯᱚᱲ ᱛᱮᱜᱮ ᱱᱚᱝᱠᱟ ᱧᱩᱛᱟᱹᱛ ᱦᱮᱡ ᱮᱱᱟ᱾ ᱪᱮᱫ ᱠᱚ ᱞᱟᱹᱭᱟ ᱠᱚ, ᱧᱩᱛᱟᱹᱛ ᱦᱮᱡ ᱮᱱ ᱠᱷᱟᱱ ᱫᱚ ᱟᱫᱚ ᱱᱚᱛᱮ ᱨᱮᱜᱮ ᱦᱟᱸᱜ ᱤᱧ ᱛᱟᱲᱟᱢ ᱟᱹᱜᱩ ᱟᱠᱟᱫ ᱛᱟᱵᱚᱱᱟ᱾ ᱟᱫᱚ ᱦᱚᱸᱜᱼᱚᱭ ᱱᱤᱛᱚᱜ ᱢᱟᱧ ᱥᱮᱴᱮᱨᱚᱜ ᱠᱟᱱᱟ᱾ ᱟᱪᱪᱷᱟ, ᱟᱹᱰᱤ ᱱᱟᱯᱟᱭ, ᱟᱹᱰᱤ ᱵᱮᱥ᱾ ᱟᱫᱚ ᱦᱚᱸᱜᱼᱚᱭ ᱟᱛᱳ ᱛᱤᱧ ᱵᱚᱞᱚ ᱟᱠᱟᱱᱟ ᱟᱨ ᱯᱩᱨᱟᱹ ᱚᱱᱫᱷᱚᱠᱟᱨ ᱜᱮᱭᱟ ᱜᱚᱴᱟ, ᱜᱚᱴᱟ ᱜᱮ ᱚᱱᱫᱷᱚᱠᱟᱨ, ᱧᱩᱛᱟᱹᱛ, ᱠᱟᱲᱟᱝ ᱠᱟᱲᱟᱝ ᱧᱩᱛᱟᱹᱛ᱾ ᱥᱟᱭᱨᱤᱞ ᱴᱩᱰᱩ, ᱫᱟᱫᱟ, ᱟᱞᱮ ᱥᱚᱸᱜᱮ ᱜᱟᱞᱢᱟᱨᱟᱣ ᱠᱟᱱᱛᱮ ᱵᱟᱢ ᱵᱚᱛᱚᱨᱚᱜ ᱠᱟᱱᱟ, ᱦᱮᱸ ᱥᱮ ᱵᱟᱝ? ᱦᱮᱸ, ᱚᱱᱟ ᱢᱟ ᱠᱟᱛᱷᱟ ᱠᱟᱱ ᱜᱮᱭᱟ᱾ ᱟᱨ ᱵᱚᱛᱚᱨ ᱛᱮᱱᱟᱜ ᱢᱟ ᱪᱮᱫ ᱦᱚᱸ ᱵᱟᱹᱱᱩᱜ ᱚᱱᱠᱟᱱᱟᱜ᱾ ᱟᱨ ᱤᱧ ᱫᱚ ᱥᱩᱫᱷᱩ ᱮᱠᱢᱟᱛᱨᱚᱧ ᱵᱚᱛᱚᱨ ᱟᱠᱚ ᱠᱷᱟᱱ ᱩᱱᱠᱩ ᱦᱟᱹᱛᱤ ᱠᱚᱜᱮ᱾ ᱦᱟᱹᱛᱤ ᱠᱷᱚᱵᱚᱨ ᱢᱟ ᱮᱰᱵᱷᱟᱱᱥ ᱧᱟᱢᱚᱜᱼᱟ᱾ ᱟᱨ ᱢᱤᱫᱴᱟᱝ ᱵᱚᱛᱚᱨ ᱠᱷᱚᱵᱚᱨ ᱫᱚ ᱦᱩᱭᱩᱜ ᱠᱟᱱᱟ ᱩᱱᱠᱩ ᱡᱟᱦᱟᱸ ᱠᱚ ᱢᱮᱛᱟ ᱠᱚᱣᱟ ᱵᱤᱧ ᱠᱤᱫᱤᱧ ᱠᱚᱨᱮᱱᱟᱜ᱾ ᱧᱩᱛᱟᱹᱛ ᱨᱤᱧ ᱛᱟᱦᱮᱸ ᱠᱟᱱᱟ ᱥᱮ, ᱚᱱᱟ ᱦᱚᱛᱮᱡ ᱛᱮ᱾ ᱟᱨ ᱱᱚᱛᱮ ᱥᱤᱛᱩᱝ ᱫᱤᱱ ᱢᱟ ᱱᱚᱣᱟ ᱠᱚᱨᱮ ᱪᱟᱥ-ᱟᱵᱟᱫ ᱠᱚ ᱦᱩᱭᱩᱜᱼᱟ᱾ गुड नाइट चाचू, मैं स्वीटी हूँ। ठीक है बेटी, और गुड नाइट। टाइम मिलेगा तो ऐसा ही अच्छे अच्छे कमेंट कीजिए और हमेशा अच्छे रहो। पढ़ाई लिखाई चालू कर रहा है तो अभी पढ़ाई लिखाई करो और फिर मिलेंगे हमारी तरफ से। गुड नाइट स्वीटी बेटी। ᱚᱱᱟ ᱛᱮᱦᱚᱸ ᱦᱟᱹᱛᱤ ᱠᱚ ᱧᱟᱢᱚᱜ ᱜᱮᱭᱟ᱾ ᱦᱮᱸ, ᱦᱤᱡᱩᱜ ᱜᱮᱭᱟ ᱠᱚ᱾ ᱟᱫᱚ ᱦᱮᱡ ᱞᱮᱱᱠᱷᱟᱱ ᱠᱚ ᱠᱷᱚᱵᱚᱨ ᱮᱰᱵᱷᱟᱱᱥ ᱧᱟᱢ ᱜᱚᱫᱚᱜᱼᱟ᱾ ᱟᱫᱚ ᱚᱱᱠᱟ ᱢᱟ ᱵᱟᱝ ᱠᱟᱱᱟ᱾ ᱟᱫᱚ ᱚᱱᱠᱟᱱᱟᱜ ᱠᱷᱚᱵᱚᱨ ᱠᱚᱫᱚ ᱦᱟᱸᱜ ᱵᱟᱹᱱᱩᱜᱼᱟ᱾ ᱥᱟᱭᱨᱤᱞ ᱴᱩᱰᱩ, ᱦᱟᱹᱛᱤ ᱠᱚ ᱦᱚᱸ ᱢᱮᱱᱟᱜ ᱠᱚᱣᱟ ᱜᱮᱭᱟ ᱫᱟᱫᱟ ᱟᱯᱮ ᱥᱮᱫ ᱦᱚᱸ? ᱦᱮᱸ, ᱢᱮᱱᱟᱜ ᱠᱚᱜᱮᱭᱟ, ᱵᱟᱝ ᱫᱚ ᱵᱟᱝ᱾ ᱟᱨ ᱠᱷᱚᱵᱚᱨ ᱠᱚ ᱧᱟᱢ ᱜᱚᱫᱚᱜᱼᱟ, ᱮᱰᱵᱷᱟᱱᱥ ᱧᱟᱢ ᱜᱚᱫᱚᱜᱼᱟ ᱦᱟᱸᱜ᱾ ᱯᱩᱨᱟᱹ ᱤᱭᱟᱹ ᱨᱤᱧ ᱪᱟᱞᱟᱜ ᱛᱟᱵᱚᱱᱟ ᱦᱟᱯᱮ᱾ ᱚᱠᱟ ᱴᱷᱮᱱ ᱞᱟᱭᱤᱴ ᱡᱩᱞ ᱢᱮᱱᱟᱜᱼᱟ, ᱱᱚᱰᱮ ᱢᱤᱫᱴᱟᱝ ᱜᱨᱟᱣᱩᱱᱰ ᱢᱮᱱᱟᱜᱼᱟ, ᱚᱸᱰᱮᱧ ᱪᱟᱞᱟᱜ ᱛᱟᱵᱚᱱᱟ ᱦᱟᱯᱮ᱾ ᱥᱟᱭᱠᱮᱞ ᱨᱮ ᱫᱮᱡ ᱠᱟᱛᱮ ᱜᱤᱧ ᱪᱟᱞᱟᱣ ᱞᱮᱱ ᱜᱮ᱾ ᱱᱚᱰᱮ ᱞᱟᱭᱤᱴ ᱡᱩᱞ ᱢᱮᱱᱟᱜᱼᱟ ᱦᱟᱸᱜ᱾ ᱟᱨ ᱦᱟᱯᱮ ᱱᱟᱥᱮᱱᱟᱜ ᱱᱤᱛᱚᱜ ᱫᱚ ᱥᱟᱭᱠᱮᱞ ᱨᱮ ᱦᱟᱸᱜ ᱤᱧ ᱪᱚᱜᱽᱱᱟᱭᱮᱱᱟ, ᱪᱮᱫ ᱠᱚ ᱞᱟᱹᱭᱟ ᱠᱚ, ᱪᱚᱜᱽᱱᱟ ᱟᱠᱟᱱᱟ᱾ ᱟᱨ ᱚᱸᱰᱮ ᱜᱨᱟᱣᱩᱱᱰ ᱨᱮ ᱢᱤᱫᱴᱟᱝ ᱟᱞᱚ ᱡᱩᱞ ᱢᱮᱱᱟᱜᱼᱟ, ᱚᱸᱰᱮ ᱜᱮ ᱦᱟᱸᱜ ᱤᱧ ᱪᱟᱞᱟᱜ ᱠᱟᱱ ᱛᱟᱵᱚᱱᱟ᱾ ᱟᱨ ᱚᱸᱰᱮ ᱜᱮ ᱛᱤᱸᱜᱩ ᱠᱟᱛᱮ ᱦᱟᱸᱜ ᱟᱯᱮ ᱥᱟᱱᱟᱢ ᱦᱚᱲᱟᱜ ᱠᱚᱢᱮᱱᱴ ᱠᱚᱧ ᱨᱤᱯᱞᱟᱭ ᱛᱟᱵᱚᱱᱟ ᱦᱟᱯᱮ᱾ ᱠᱟᱸᱪ ᱠᱚᱸᱪ ᱥᱟᱰᱮ ᱠᱟᱱ ᱛᱤᱧᱟᱹ ᱥᱟᱭᱠᱮᱞ᱾ ᱚᱱᱮ ᱟᱞᱚ ᱡᱩᱞ ᱟᱠᱟᱱᱟ, ᱱᱚᱰᱮ ᱫᱚ ᱦᱩᱰᱤᱧ ᱢᱮᱱᱟᱜᱼᱟ, ᱢᱟᱱᱮ ᱠᱷᱮᱞᱳᱰ ᱜᱤᱫᱽᱨᱟᱹ ᱠᱚ ᱠᱷᱮᱞᱳᱰ ᱵᱟᱲᱟᱭ ᱜᱮᱭᱟ᱾ ᱥᱮᱴᱮᱨ ᱜᱚᱫ ᱮᱱ ᱛᱟᱵᱚᱱᱟ ᱱᱚᱰᱮ᱾ ᱛᱮᱦᱮᱧ ᱫᱚ ᱯᱚᱨᱤᱥᱠᱟᱨ ᱧᱚᱜ ᱜᱮ ᱧᱮᱞᱚᱜ ᱠᱟᱱᱟ, ᱴᱷᱤᱠ ᱜᱮᱭᱟ ᱢᱚᱴᱟᱢᱩᱴᱤ᱾ ᱱᱚᱰᱮ ᱠᱚ ᱟᱰᱰᱟ ᱠᱟᱫᱟ ᱠᱚ, ᱱᱚᱰᱮ ᱟᱰᱰᱟ ᱯᱚᱠᱠᱷᱮ ᱫᱚ ᱟᱹᱰᱤ ᱵᱮᱥᱟ᱾ ᱥᱟᱭᱠᱮᱞ ᱠᱚᱧ ᱫᱚᱦᱚ ᱞᱮᱛᱤᱧ ᱜᱮ ᱦᱟᱯᱮ᱾ ᱛᱮᱦᱮᱧ ᱫᱩᱲᱩᱵ ᱯᱟᱱᱛᱮ ᱞᱮᱱ ᱛᱟᱵᱚᱱ ᱜᱮ ᱱᱚᱰᱮ᱾ ᱱᱚᱰᱮ ᱚᱲᱟᱜ ᱠᱚ ᱢᱮᱱᱟᱜᱼᱟ᱾ ᱟᱨ ᱠᱤᱥᱠᱩ ᱠᱚᱣᱟᱜ ᱨᱟᱡᱽ᱾ ᱦᱮᱸ, ᱛᱟᱣ ᱠᱟᱹᱴᱤᱡ ᱠᱟᱹᱴᱤᱡ ᱧᱮᱧᱟᱢᱚᱜ ᱠᱟᱱ ᱛᱟᱵᱚᱱᱟ, ᱫᱚᱢᱮ ᱵᱟᱝ ᱨᱮᱦᱚᱸ ᱠᱟᱹᱴᱤᱡ ᱧᱮᱧᱟᱢᱚᱜ ᱠᱟᱱ ᱛᱟᱵᱚᱱᱟ᱾ ᱟᱪᱪᱷᱟ, ᱠᱤᱥᱠᱩ ᱠᱚᱣᱟᱜ ᱨᱟᱡᱽ, ᱥᱟᱭᱠᱮᱞ ᱨᱮ ᱫᱮᱡ ᱠᱚ ᱢᱮᱱᱟ ᱟᱞᱮ ᱥᱮᱫ ᱫᱚ ᱫᱟᱫᱟ᱾ ᱟᱪᱪᱷᱟ, ᱫᱮᱡ ᱦᱚᱸᱠᱚ ᱢᱮᱱ ᱜᱮᱭᱟ, ᱪᱚᱜᱽᱱᱟ ᱦᱚᱸᱠᱚ ᱢᱮᱱ ᱜᱮᱭᱟ, ᱟᱞᱮ ᱥᱮᱫ ᱦᱚᱸ ᱪᱚᱜᱽᱱᱟ ᱦᱚᱸᱠᱚ ᱢᱮᱱ ᱜᱮᱭᱟ ᱟᱨ ᱫᱮᱡ ᱦᱚᱸᱠᱚ ᱢᱮᱱ ᱜᱮᱭᱟ, ᱵᱟᱱᱟᱨ ᱜᱮ ᱴᱷᱤᱠ ᱜᱮᱭᱟ᱾ ᱥᱟᱭᱨᱤᱞ ᱴᱩᱰᱩ, ᱟᱞᱮ ᱥᱮᱫ ᱫᱚ ᱟᱭᱢᱟ ᱫᱤᱱ ᱠᱷᱚᱱ ᱵᱟᱠᱚ ᱦᱮᱡ ᱵᱟᱲᱟ ᱟᱠᱟᱱᱟ ᱦᱟᱹᱛᱤ ᱫᱚ, ᱟᱨ ᱵᱟᱠᱚ ᱦᱮᱡ ᱞᱮᱱ ᱠᱷᱟᱱ ᱜᱮ ᱵᱮᱥᱟ᱾ ᱦᱮᱸ, ᱱᱚᱣᱟ ᱢᱟ ᱠᱟᱛᱷᱟ ᱠᱟᱱᱟ᱾ ᱟᱞᱮ 2000 ᱛᱤᱱᱟᱹᱜ ᱨᱮᱠᱚ ᱦᱮᱡ ᱞᱮᱱᱟ? 2022 ᱨᱮ ᱢᱤᱫ ᱫᱷᱟᱣ ᱠᱚ ᱦᱮᱡ ᱞᱮᱱᱟ, 18ᱴᱤ᱾ ᱱᱚᱜᱼᱚᱭ ᱱᱤᱛ ᱴᱟᱭᱤᱢ ᱫᱚ ᱯᱩᱨᱟᱹ ᱟᱛᱳ ᱠᱚ ᱵᱚᱞᱚ ᱟᱠᱟᱱᱟ, ᱵᱟᱝᱞᱮ ᱩᱰᱩᱠ ᱫᱟᱲᱮᱭᱟᱠᱚ ᱠᱟᱱ ᱛᱟᱦᱮᱸᱫ, ᱱᱚᱝᱠᱟ ᱚᱥᱩᱵᱤᱫᱷᱟ᱾ ᱟᱛᱳ ᱨᱮ ᱯᱩᱨᱟᱹ ᱠᱚ ᱦᱮᱡ ᱟᱠᱟᱱ ᱛᱮ ᱜᱚᱴᱟ ᱚᱲᱟᱜ ᱚᱲᱟᱜ ᱠᱚ, ᱩᱱᱫᱚ ᱦᱩᱲᱩ ᱛᱟᱦᱮᱸ ᱠᱟᱱᱟ, ᱴᱷᱤᱠ ᱢᱟᱜᱽ ᱵᱚᱸᱜᱟ ᱨᱮᱭᱟᱜ ᱛᱤᱱᱟᱹᱜ, ᱚᱱᱠᱟ 10 ᱥᱟᱠᱨᱟᱛ ᱯᱟᱨᱚᱢ ᱟᱠᱟᱱᱟ᱾ ᱟᱞᱮ ᱱᱚᱛᱮ ᱢᱟ ᱢᱟᱜᱽ ᱵᱚᱸᱜᱟ ᱨᱮᱭᱟᱜ ᱡᱟᱦᱟᱸ ᱯᱳᱭᱞᱳ ᱥᱮᱫ ᱠᱷᱚᱱᱟᱜ ᱜᱮ ᱥᱚᱝᱠᱨᱟᱱᱛᱤ ᱨᱮ, ᱡᱟᱦᱟᱸ ᱯᱳᱥ ᱥᱚᱝᱠᱨᱟᱱᱛᱤ ᱨᱮ ᱥᱟᱠᱨᱟᱛ ᱦᱩᱭᱩᱜᱼᱟ, ᱩᱱ ᱠᱷᱚᱱᱟᱜ ᱜᱮ ᱮᱛᱚ ᱠᱚ ᱵᱚᱞᱚ ᱟᱠᱟᱱᱟ ᱠᱚ᱾ ᱛᱟᱨᱯᱚᱨ ᱩᱱᱠᱩ ᱡᱟᱦᱟᱸᱭ ᱠᱚ ᱞᱟᱜᱟ ᱠᱚᱣᱟ ᱠᱚ, ᱩᱱᱠᱩ ᱠᱚᱞᱮ ᱯᱷᱳᱱᱟᱫ ᱠᱚᱛᱮ ᱛᱟᱨᱯᱚᱨ ᱦᱮᱡ ᱠᱟᱛᱮ ᱩᱱᱠᱩ ᱚᱰᱚᱠ ᱛᱮ, ᱟᱛᱳ ᱠᱷᱚᱱᱟᱜ ᱚᱰᱚᱠ ᱛᱮ ᱯᱨᱟᱭ ᱞᱟᱜᱟᱣᱱᱟ᱾ Thank you ᱪᱟᱪᱩ, thank you, thank you Sweety ᱵᱮᱴᱤ, thank you. बहुत बढ़िया है, अच्छा अच्छा कमेंट किया, हमारी तरफ से दिल से thank you. ᱟᱞᱮ ᱥᱮᱫ ᱫᱚ ᱟᱭᱢᱟ ᱫᱤᱱ ᱵᱟᱠᱚ ᱦᱮᱡ ᱟᱠᱟᱱᱟ᱾ ᱵᱟᱝ ᱠᱚ ᱪᱟᱣ ᱞᱮᱱᱠᱷᱟᱱ ᱜᱮ ᱟᱹᱰᱤ ᱠᱚ ᱠᱷᱚᱛᱤᱭᱟᱠᱚ᱾ ᱚᱲᱟᱜ ᱛᱮ ᱡᱩᱫᱤ ᱠᱚ ᱦᱤᱡᱩᱜᱼᱟ ᱥᱮ, ᱟᱹᱰᱤ ᱠᱚ ᱠᱷᱚᱛᱤᱭᱟᱠᱚ᱾ ᱢᱟᱱᱮ ᱤᱱᱟᱹ ᱦᱤᱞᱳᱜ ᱫᱚ ᱱᱚᱝᱠᱟ, ᱧᱤᱫᱟᱹ ᱯᱨᱟᱭ ᱥᱟᱵ ᱫᱟᱲᱮᱭᱟᱜᱼᱟ ᱵᱚᱱ, ᱠᱚᱢ ᱠᱟᱛᱮ 2ᱴᱟ ᱚᱱᱟ ᱠᱚ ᱟᱛᱳ ᱠᱷᱚᱱᱟᱜ ᱞᱮ ᱩᱰᱩᱠ ᱟᱠᱟᱫ ᱠᱚᱣᱟ, ᱢᱟᱱᱮ ᱵᱟᱹᱭᱦᱟᱹᱲ ᱥᱮᱫ᱾ ᱟᱨ ᱩᱱ ᱦᱤᱞᱳᱜ ᱫᱚᱠᱚ ᱛᱟᱦᱮᱸ ᱠᱟᱱᱟ, 18-19ᱴᱤ ᱠᱚ ᱛᱟᱦᱮᱸ ᱠᱟᱱ ᱛᱟᱦᱮᱸᱫ᱾ ᱱᱤᱛ ᱜᱷᱟᱹᱲᱤ ᱫᱚ ᱜᱚᱴᱟ ᱠᱚ ᱠᱮᱸ ᱠᱚᱸ ᱯᱮᱸ ᱯᱚᱸ ᱫᱚᱢᱮ ᱠᱚ ᱨᱟᱜ ᱜᱳᱞ ᱪᱟᱵᱟ ᱟᱠᱟᱫᱟ᱾ ᱫᱟᱫᱟ ᱚᱠᱟᱨᱮ ᱫᱩᱲᱩᱵ ᱮᱱᱟ? ᱦᱚᱸᱜᱼᱚᱭ ᱱᱚᱰᱮ ᱢᱤᱫᱴᱟᱝ ᱪᱟᱹᱞᱤ ᱢᱮᱱᱟᱜᱼᱟ᱾ ᱟᱯᱮᱭᱟᱜ ᱧᱩᱫᱩᱜ ᱟᱵᱚᱱ ᱠᱷᱟᱱ ᱱᱚᱰᱮ ᱢᱤᱫᱴᱟᱝ ᱵᱚᱸᱜᱟ ᱛᱷᱟᱱ ᱞᱮᱠᱟ ᱢᱤᱫᱴᱟᱝ ᱤᱭᱟᱹ ᱠᱟᱱ ᱛᱟᱠᱚᱣᱟ, ᱢᱟᱱᱮ ᱚᱲᱟᱜ ᱠᱚ ᱵᱮᱱᱟᱣ ᱠᱟᱫᱟ ᱠᱚ᱾ ᱦᱟᱱᱟ ᱫᱮᱣᱟᱞᱤ ᱥᱚᱢᱚᱭ ᱠᱚ ᱵᱚᱸᱜᱟᱭᱟ ᱛᱚ, ᱦᱟᱱᱟ ᱠᱟᱹᱞᱤ ᱯᱩᱡᱟᱹ ᱥᱚᱢᱚᱭ᱾ ᱟᱫᱚ ᱱᱚᱰᱮ ᱢᱤᱫᱴᱟᱝ ᱟᱞᱚ ᱠᱚ ᱮᱢ ᱟᱠᱟᱫᱟ ᱠᱚ ᱦᱟᱸᱜ᱾ ᱟᱫᱚ ᱱᱚᱰᱮ ᱜᱮ ᱦᱟᱸᱜ ᱤᱧ ᱫᱩᱲᱩᱵ ᱟᱠᱟᱱ ᱛᱟᱵᱚᱱᱟ᱾ ᱟᱞᱮ ᱥᱮᱫ ᱦᱚᱸ ᱵᱟᱠᱚ ᱦᱮᱡ ᱵᱟᱲᱟᱜᱼᱟ ᱦᱟᱹᱛᱤ ᱠᱚᱫᱚ᱾ ᱟᱹᱰᱤ ᱵᱮᱥ ᱢᱟᱭᱤᱠ ᱠᱚ ᱟᱲᱟᱜ ᱠᱮᱫ ᱫᱚ, ᱰᱤᱡᱮ ᱠᱚ᱾ ᱜᱮ ᱠᱟᱱᱟ ᱱᱚᱣᱟ ᱫᱚ, ᱠᱩᱞᱦᱤ ᱢᱩᱪᱟᱹᱫ ᱜᱮ ᱠᱟᱱᱟ᱾ ᱟᱫᱚ ᱱᱩᱠᱩ ᱫᱚ ᱦᱟᱸᱜ ᱮᱴᱟᱜ ᱦᱚᱲ, ᱮᱴᱟᱜ ᱡᱟᱹᱛ ᱨᱮᱱ ᱦᱚᱲ ᱠᱟᱱᱟ ᱠᱚ ᱟᱨᱠᱤ᱾ ᱱᱩᱠᱩ ᱫᱷᱟᱨᱮ ᱜᱮ ᱦᱟᱸᱜ ᱤᱧ ᱫᱩᱲᱩᱵ ᱟᱠᱟᱱ ᱛᱟᱵᱚᱱᱟ᱾ ᱟᱨ ᱱᱩᱠᱩ ᱠᱚᱫᱚ ᱱᱚᱣᱟ ᱯᱟᱥᱟᱯᱟᱥᱤ ᱜᱮᱭᱟ, ᱱᱩᱠᱩ ᱡᱟᱦᱟᱸ ᱵᱟᱝᱜᱟᱞᱤ ᱠᱚ ᱢᱮᱛᱟ ᱠᱚ ᱠᱟᱱᱟ, ᱩᱱᱠᱩ ᱱᱚᱣᱟ ᱥᱟᱭᱤᱰ ᱨᱮ ᱢᱮᱱᱟᱜ ᱠᱚᱣᱟ, ᱟᱞᱮ ᱱᱚᱣᱟ ᱯᱚᱨᱮ ᱫᱚ ᱦᱟᱸᱜ ᱟᱞᱮ ᱚᱱᱛᱮ᱾ ᱟᱫᱚ ᱱᱚᱣᱟ ᱥᱟᱭᱤᱰ ᱨᱮ ᱱᱩᱠᱩ ᱫᱚ ᱡᱷᱚᱛᱚ ᱪᱤᱱᱟ ᱯᱚᱨᱤᱪᱤᱛᱚ ᱦᱚᱲ ᱜᱮ ᱠᱟᱱᱟ ᱠᱚ, ᱚᱥᱩᱵᱤᱫᱷᱟ ᱫᱚ ᱵᱟᱝ ᱠᱟᱱᱟ᱾ ᱟᱫᱚ ᱱᱚᱰᱮ ᱢᱤᱫᱴᱟᱝ ᱟᱞᱚ ᱠᱚ ᱮᱢ ᱟᱠᱟᱫᱟ ᱠᱚ᱾ ᱛᱮᱦᱮᱧ ᱢᱟ ᱯᱚᱨᱤᱥᱠᱟᱨ ᱧᱚᱜ ᱵᱷᱳᱞᱴᱮᱡᱽ ᱱᱟᱥᱮᱱᱟᱜ ᱠᱟᱹᱴᱤᱡ ᱠᱚᱢ ᱫᱷᱟᱨᱟ ᱜᱮᱭᱟ, ᱚᱱᱟ ᱦᱚᱛᱮᱡ ᱛᱮ ᱯᱚᱨᱤᱥᱠᱟᱨ ᱟᱞᱚ ᱵᱟᱭ ᱧᱮᱞᱚᱜ ᱠᱟᱱᱟ, ᱵᱟᱝᱠᱷᱟᱱ ᱫᱚ ᱟᱹᱰᱤ ᱯᱚᱨᱤᱥᱠᱟᱨ ᱥᱟᱺᱦᱤᱡ ᱧᱮᱞᱚᱜᱼᱟ᱾ ᱟᱞᱮ ᱥᱮᱫ ᱦᱚᱸ ᱵᱟᱠᱚ ᱦᱮᱡ ᱟᱠᱟᱱᱟ᱾ ᱟᱪᱪᱷᱟ, ᱪᱟᱪᱩ ᱠᱭᱟ ᱠᱟᱨ ᱨᱟᱦᱟ ᱦᱮ? स्वीटी बेटी, अभी तो बैठा हूँ उधर खेती का तरफ आके इधर बैठा हूँ और थोड़ी थोड़ी लाइट दिखाई दे रहा है, ज़्यादा नहीं है, थोड़ी थोड़ी, इतना बहुत ऊपर से बांधा हुआ है। पेड़ के ऊपर बांधा हुआ है, बहुत ऊपर से बांधा हुआ है। एक क्या बोलते हैं, हेलोजन लाइट है। पेड़ के ऊपर बांधा हुआ है और इधर आके बैठा हूँ। और इतना लाइट नज़दीक है तो मेरे को अच्छी तरह से दिखाई दे तो ᱧᱮᱞ ᱠᱚᱣᱟᱹᱧ᱾ ᱟᱫᱚ ᱟᱹᱰᱤ ᱥᱟᱺᱜᱤᱧ ᱨᱮ ᱢᱮᱱᱟᱜ ᱠᱷᱟᱹᱛᱤᱨ ᱴᱷᱤᱠ ᱥᱟᱺᱦᱤᱡ ᱵᱟᱹᱧ ᱧᱮᱞᱚᱜ ᱠᱟᱱᱟ, ᱮᱱ ᱨᱮᱦᱚᱸ ᱠᱟᱹᱴᱤᱡ ᱧᱮᱞ ᱧᱟᱢᱚᱜ ᱠᱟᱱ ᱛᱟᱵᱚᱱᱟ᱾ ᱟᱨ ᱚᱱᱠᱟ ᱜᱮ ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ, ᱟᱨ ᱵᱚ ᱜᱟᱞᱢᱟᱨᱟᱜᱼᱟ᱾ ᱟᱨ ᱤᱧ ᱢᱟ ᱠᱚ ᱞᱟᱹᱭᱟ ᱠᱚ, ᱚᱠᱟ ᱛᱮᱫᱚᱭ ᱪᱟᱣᱮᱱ ᱛᱟᱞᱮᱭᱟ, ᱱᱤᱛ ᱦᱚᱸ ᱵᱟᱭ ᱦᱤᱡᱩᱜ ᱠᱟᱱᱟ᱾ ᱦᱟᱱᱮ ᱪᱮᱫ ᱠᱚ ᱞᱟᱹᱭᱟ ᱠᱚ, 4:30 ᱵᱟᱡᱮ ᱨᱮ ᱦᱟᱸᱜ ᱤᱧ ᱚᱰᱳᱠ ᱠᱟᱱ ᱛᱟᱵᱚᱱᱟ ᱚᱲᱟᱜ ᱠᱷᱚᱱᱟᱜ᱾ ᱟᱫᱚ ᱚᱱᱛᱮ ᱨᱮᱜᱮ ᱦᱟᱸᱜ ᱵᱷᱤᱰᱤᱭᱳ ᱠᱚᱧ ᱥᱩᱴ ᱵᱟᱲᱟᱭᱮᱫ ᱛᱟᱦᱮᱸᱫ᱾ ᱟᱫᱚ ᱵᱷᱤᱰᱤᱭᱳ ᱠᱚ ᱥᱩᱴ ᱵᱟᱲᱟ ᱠᱟᱛᱮ ᱜᱮ ᱞᱟᱭᱤᱵᱷ ᱤᱧ ᱪᱟᱹᱞᱩ ᱠᱮᱫᱟ᱾ ᱦᱚᱯᱱᱟ ᱢᱩᱨᱢᱩ, ᱦᱮᱞᱳ, ᱡᱚᱦᱟᱨ ᱜᱮ, ᱡᱚᱦᱟᱨ ᱜᱮ᱾ ᱟᱭᱢᱟ ᱫᱤᱱ ᱛᱟᱭᱚᱢ ᱵᱟᱫᱽ ᱨᱮ ᱦᱚᱯᱱᱟ ᱢᱩᱨᱢᱩ, ᱪᱮᱫ ᱞᱮᱠᱟ ᱢᱮᱱᱟᱢ ᱛᱟᱵᱚᱱᱟ, ᱞᱟᱹᱭ ᱛᱟᱵᱚᱱ ᱢᱮ᱾ ᱥᱟᱭᱨᱤᱞ ᱴᱩᱰᱩ, ᱫᱟᱫᱟ, ᱢᱤᱫ ᱠᱟᱛᱷᱟ ᱢᱮᱱᱟ, ᱯᱷᱤᱨ ᱟᱢ ᱜᱟᱛᱮᱜ ᱜᱮᱭᱟᱢ? ᱟᱪᱪᱷᱟ, ᱟᱪᱪᱷᱟ, ᱴᱷᱤᱠ ᱜᱮᱭᱟ, ᱦᱤᱲᱤᱧ ᱜᱚᱫ ᱫᱟᱹᱧ, ᱦᱤᱲᱤᱧ ᱜᱚᱫ ᱫᱟᱹᱧ᱾ ᱥᱟᱭᱨᱤᱞ ᱵᱮᱴᱟ ᱦᱟᱸᱜ, ᱟᱞᱚᱢ ᱟᱹᱲᱤᱥᱚᱜ ᱛᱟᱵᱚᱱᱟ ᱦᱟᱸᱜ᱾ ᱯᱷᱟᱥᱴ ᱴᱟᱭᱤᱢ ᱛᱚ ᱜᱟᱹᱞᱛᱤ ᱦᱩᱭᱩᱜ ᱠᱟᱱᱟ, ᱠᱳᱭ ᱵᱟᱛ ᱵᱟᱝ ᱠᱟᱱᱟ ᱦᱟᱸᱜ, ᱦᱤᱡᱩᱜ ᱠᱟᱱ ᱫᱤᱱ ᱨᱮᱫᱚᱧ ᱩᱭᱦᱟᱹᱨ ᱫᱚᱦᱚᱭ ᱛᱟᱵᱚᱱᱟ, ᱟᱞᱚᱢ ᱟᱹᱲᱤᱥᱚᱜᱼᱟ᱾ ᱟᱨ ᱜᱟᱹᱞᱛᱤ ᱦᱩᱭᱩᱜ ᱠᱟᱱ ᱜᱮᱭᱟ, ᱤᱧ ᱦᱚᱸ ᱦᱟᱸᱜ ᱤᱧ ᱦᱤᱲᱤᱧ ᱜᱚᱫ ᱫᱟ᱾ ᱥᱟᱭᱨᱤᱞ ᱵᱮᱴᱟ, ᱟᱞᱚᱢ ᱟᱹᱲᱤᱥᱚᱜ ᱛᱟᱵᱚᱱᱟ᱾ ᱦᱩᱭᱩᱜ ᱜᱮᱭᱟ, ᱢᱟᱹᱱᱢᱤ ᱢᱟᱛᱨᱟ ᱵᱟᱠᱚ ᱞᱟᱹᱭᱟ ᱠᱚ, ᱢᱟᱹᱱᱢᱤ ᱢᱟᱛᱨᱟ ᱜᱮ ᱜᱚᱞᱚᱛ ᱫᱚ ᱦᱩᱭ ᱜᱚᱫᱚᱜ ᱜᱮᱭᱟ, ᱮᱱ ᱨᱮᱦᱚᱸ ᱠᱟᱹᱴᱤᱡ ᱥᱩᱫᱷᱟᱹᱨᱟᱵᱚ, ᱥᱩᱫᱷᱟᱹᱨᱟᱹᱧ᱾ ᱴᱷᱤᱠ ᱜᱮᱭᱟ, ᱠᱳᱭ ᱵᱟᱛ ᱵᱟᱝ ᱠᱟᱱᱟ᱾ ᱟᱨ ᱴᱨᱮᱱᱤᱝ ᱨᱮᱧ ᱛᱟᱦᱮᱸ ᱠᱟᱱᱟ, ᱚᱱᱟᱛᱮ ᱞᱟᱭᱤᱵᱷ ᱨᱮ ᱵᱟᱹᱧ ᱡᱚᱭᱮᱱ ᱮᱫ ᱛᱟᱦᱮᱸᱫ᱾ ᱚ, ᱟᱪᱪᱷᱟ, ᱟᱪᱪᱷᱟ, ᱟᱹᱰᱤ ᱟᱭᱢᱟ ᱥᱟᱨᱦᱟᱣ᱾ ᱴᱨᱮᱱᱤᱝ ᱦᱚᱸ ᱞᱟᱹᱠᱛᱤ ᱢᱮᱱᱟᱜᱼᱟ, ᱪᱮᱫᱟᱜ ᱥᱮ ᱚᱱᱟ ᱢᱟ ᱦᱤᱡᱩᱜ ᱠᱟᱱ, ᱚᱱᱟ ᱢᱟ ᱥᱚᱢᱚᱭ ᱵᱟᱭ ᱧᱟᱢᱚᱜᱼᱟ ᱞᱟᱭᱤᱵᱷ ᱨᱮ ᱦᱮᱡ ᱫᱚ᱾ ᱱᱟᱦᱟᱜ ᱫᱤᱱᱟᱹᱢ ᱫᱤᱱ ᱜᱮ ᱟᱵᱚ ᱠᱚᱫᱚ ᱵᱚ ᱧᱟᱯᱟᱢ ᱵᱟᱲᱟᱜᱼᱟ, ᱨᱚᱯᱚᱲ ᱵᱟᱲᱟᱜᱼᱟ ᱵᱚ᱾ ᱟᱨ ᱪᱮᱫ ᱞᱮᱠᱟ ᱢᱮᱱᱟᱜ ᱯᱮᱭᱟ ᱦᱚᱯᱱᱟ ᱢᱩᱨᱢᱩ, ᱞᱟᱹᱭ ᱛᱟᱵᱚᱱ ᱢᱮ ᱦᱟᱸᱜ᱾ चाचू, हाँ, हम लोग तरफ भी बेंगलोर है, बेंगलोर है। अच्छा, अच्छा। और हमारा इधर वेस्ट बंगाल है, बंगाल, बेंगलोर नहीं है। हमारा इधर हो रहा है क्या, बंगाल, उधर बेंगलोर है। बेंगलोर और बंगाल थोड़ी अलग अलग है। बेंगलोर उधर है और हमारा इधर बंगाल है। ᱟᱞᱮ ᱫᱚ ᱟᱹᱰᱤ ᱱᱟᱯᱟᱭ ᱜᱮ ᱢᱮᱱᱟᱜ ᱞᱮᱭᱟ, ᱢᱮᱱᱟᱜ ᱞᱮᱭᱟ᱾ ᱟᱪᱪᱷᱟ, ᱟᱹᱰᱤ ᱵᱮᱥ, ᱟᱞᱮ ᱦᱚᱸ ᱟᱹᱰᱤ ᱵᱮᱥ ᱜᱮᱭᱟᱞᱮ ᱱᱤᱭᱟᱹ ᱜᱷᱟᱹᱲᱤ ᱫᱚ ᱦᱟᱸᱜ᱾ ᱡᱚᱛᱚᱢ ᱠᱚᱣᱟᱜ ᱟᱥᱤᱨᱵᱟᱫᱽ ᱛᱮ, ᱡᱟᱭᱦᱳᱠ, ᱯᱚᱨᱤᱵᱟᱨ ᱨᱮᱱ ᱥᱟᱱᱟᱢ ᱦᱚᱲ ᱜᱮ ᱦᱟᱸᱜ ᱱᱤᱭᱟᱹ ᱜᱷᱟᱹᱲᱤ ᱫᱚᱞᱮ ᱟᱹᱰᱤ ᱱᱟᱯᱟᱭ ᱜᱮᱭᱟᱞᱮ᱾ ᱟᱨ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱵᱮᱥ ᱵᱚ ᱛᱟᱦᱮᱱᱟ᱾ ᱟᱨ ᱥᱟᱭᱨᱤᱞ ᱵᱮᱴᱟ ᱢᱮᱱᱟᱢ ᱛᱟᱵᱚᱱ ᱠᱷᱟᱱ ᱠᱚᱢᱮᱱᱴ ᱛᱟᱵᱚᱱ ᱢᱮ ᱦᱟᱸᱜ, ᱚᱱᱟᱢ ᱯᱟᱞᱮ ᱛᱤᱱᱟᱹᱜ ᱦᱟᱸᱜ ᱜᱟᱹᱞᱛᱤ ᱫᱚ ᱦᱩᱭᱩᱜ ᱜᱮᱭᱟ, ᱚᱱᱮᱧ ᱢᱮᱱ ᱠᱮᱫ ᱞᱮᱠᱟ ᱦᱟᱸᱜ ᱯᱷᱟᱥᱴ ᱴᱟᱭᱤᱢ ᱟᱞᱚᱢ ᱟᱹᱲᱤᱥᱚᱜᱼᱟ᱾ ᱟᱨ ᱦᱩᱭᱩᱜ ᱜᱮᱭᱟ ᱜᱟᱹᱞᱛᱤ ᱦᱟᱸᱜ, ᱟᱫᱚ ᱦᱤᱡᱩᱜ ᱠᱟᱱ ᱫᱤᱱ ᱨᱮᱦᱚᱸ ᱵᱟᱹᱧ ᱜᱟᱹᱞᱛᱤᱭᱟ᱾ ᱟᱢ ᱠᱟ ᱥᱢᱟᱭᱤᱞ ᱟᱹᱰᱤ ᱢᱟᱥ ᱜᱮᱭᱟ, ᱡᱟᱦᱟᱸ ᱛᱤ ᱨᱮ ᱜᱮ ᱠᱷᱩᱥᱤ ᱜᱤᱧ ᱧᱮᱞ ᱢᱮᱭᱟ, ᱚᱱᱠᱟ ᱜᱮ ᱡᱟᱭᱡᱩᱜᱽ ᱛᱟᱦᱮᱱ ᱢᱮ᱾ ᱪᱟᱸᱫᱚ ᱵᱟᱵᱟ ᱴᱷᱮᱱ ᱱᱚᱣᱟ ᱜᱤᱧ ᱠᱷᱚᱭᱫᱟ᱾ ᱟᱹᱰᱤ ᱵᱮᱥ, ᱟᱭᱢᱟ ᱟᱭᱢᱟ ᱥᱟᱨᱦᱟᱣ ᱥᱟᱭᱨᱤᱞ ᱵᱮᱴᱟ, ᱟᱭᱢᱟ ᱟᱭᱢᱟ ᱥᱟᱨᱦᱟᱣ᱾ ᱟᱨ ᱥᱢᱟᱭᱤᱞ ᱛᱟᱦᱮᱸ ᱞᱟᱹᱠᱛᱤ ᱢᱮᱱᱟᱜᱼᱟ, ᱪᱮᱫᱟᱜ ᱥᱮ ᱪᱮᱫ ᱠᱚ ᱞᱟᱹᱭᱟ ᱠᱚ, ᱫᱩᱠ ᱥᱩᱠ ᱢᱟ ᱟᱹᱰᱤ ᱜᱟᱱ ᱜᱮ ᱛᱟᱦᱮᱱᱟ, ᱮᱱ ᱨᱮᱦᱚᱸ ᱚᱱᱟ ᱛᱟᱞᱟ ᱠᱷᱚᱱᱟᱜ ᱟᱹᱰᱤ, ᱪᱮᱫ ᱠᱚ ᱞᱟᱹᱭᱟ ᱠᱚ, ᱚᱱᱟ ᱛᱟᱞᱟ ᱠᱷᱚᱱᱟᱜ ᱠᱟᱹᱴᱤᱡ ᱵᱮᱥ ᱫᱷᱟᱨᱟ, ᱥᱢᱟᱭᱤᱞ ᱫᱷᱟᱨᱟ ᱵᱚ ᱛᱟᱦᱮᱸ ᱞᱮᱱᱠᱷᱟᱱ ᱟᱹᱰᱤ ᱵᱮᱥᱚᱜᱼᱟ᱾ ᱥᱩᱭᱴᱤ ᱵᱤᱴᱤ, ᱥᱚᱨᱤ ᱪᱟᱪᱩ, कमेंट गलत था। ठीक है बेटा, कोई बात नहीं है, इतना हमारा पढ़ाई लिखाई नहीं है और हो जाती है, कोई बात नहीं है। फिर से कमेंट कीजिए स्वीटी बेटी, और फिर से कमेंट कीजिए। ᱥᱟᱭᱨᱤᱞ ᱵᱮᱴᱟ, ᱥᱟᱹᱨᱤ ᱠᱟᱛᱷᱟ ᱜᱮ ᱠᱟᱱᱟ, ᱥᱢᱟᱭᱤᱞ ᱛᱟᱦᱮᱸ ᱥᱟᱨᱟ ᱜᱷᱟᱹᱲᱤᱡ, ᱥᱟᱨᱟ ᱫᱤᱱ ᱵᱷᱳᱨ ᱠᱟᱹᱢᱤ ᱠᱟᱡᱽ ᱠᱟᱛᱮᱫ ᱢᱤᱫᱴᱟᱝ ᱡᱮ ᱯᱷᱨᱮᱥ ᱢᱚᱱᱮᱛᱮ ᱟᱯᱮ ᱠᱚ ᱥᱟᱞᱟᱜ ᱢᱤᱫᱴᱟᱝ ᱜᱟᱞᱢᱟᱨᱟᱣ ᱠᱟᱹᱱᱟᱹᱧ, ᱱᱚᱣᱟ ᱟᱹᱰᱤ ᱵᱮᱥᱤᱧ ᱵᱩᱡᱷᱟᱹᱣ ᱮᱫᱟ᱾ ᱟᱯᱮ ᱠᱚ ᱥᱟᱞᱟᱜ ᱱᱚᱜᱼᱚᱭ ᱡᱮ ᱯᱚᱨᱤᱥᱠᱟᱨ ᱯᱷᱨᱤ ᱢᱟᱭᱤᱱᱰ ᱛᱮ ᱟᱯᱮ ᱠᱚᱦᱚᱸ ᱯᱮ ᱠᱚᱢᱮᱱᱴ ᱮᱫᱟ ᱟᱨ ᱤᱧ ᱦᱚᱸ ᱨᱤᱯᱞᱟᱭ ᱠᱚᱧ ᱮᱢᱮᱫ ᱛᱟᱵᱚᱱᱟ ᱢᱤᱫᱴᱟᱝ ᱥᱢᱟᱭᱤᱞ ᱵᱷᱟᱵᱽᱛᱮ, ᱟᱨ ᱱᱚᱣᱟ ᱡᱷᱚᱛᱚ ᱠᱷᱚᱱᱟᱜ ᱵᱮᱴᱟᱨᱟ᱾ ᱟᱨ ᱱᱚᱜᱼᱚᱭ ᱡᱮ ᱤᱧᱟᱹᱜ ᱚᱱᱛᱚᱨ ᱨᱮᱭᱟᱜ ᱠᱟᱛᱷᱟᱢ ᱥᱟᱵ ᱨᱟᱠᱟᱵ ᱠᱮᱫᱟ ᱥᱟᱭᱨᱤᱞ ᱵᱮᱴᱟ, ᱱᱚᱣᱟ ᱞᱟᱹᱜᱤᱫ ᱛᱮ ᱤᱧ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ᱾ ᱟᱨ ᱱᱤᱝᱠᱟᱹ ᱜᱮ ᱟᱹᱰᱤ ᱵᱮᱥ ᱵᱚ ᱛᱟᱦᱮᱱᱟ ᱦᱤᱡᱩᱜ ᱠᱟᱱ ᱫᱤᱱ ᱨᱮᱦᱚᱸ, ᱠᱳᱱᱳ ᱚᱥᱩᱵᱤᱫᱷᱟ ᱵᱟᱝ ᱠᱟᱱᱟ᱾ ᱡᱟᱦᱟᱸᱭᱟᱜ ᱫᱩᱠ ᱨᱮᱦᱚᱸ ᱵᱚ ᱫᱩᱠᱚᱜᱼᱟ, ᱡᱟᱦᱟᱸᱭᱟᱜ ᱥᱩᱠ ᱨᱮᱜᱮ ᱵᱚ ᱥᱩᱠᱚᱜᱼᱟ, ᱱᱤᱝᱠᱟᱹ ᱠᱟᱛᱮ ᱦᱟᱸᱜ ᱡᱤᱭᱚᱱ ᱫᱚᱵᱚᱱ, ᱪᱮᱫ ᱠᱚ ᱞᱟᱹᱭᱟ ᱠᱚ, ᱠᱷᱟᱸᱰᱟᱣ ᱟᱵᱚᱱ᱾ ᱱᱚᱣᱟ ᱜᱮ ᱢᱤᱫᱴᱟᱝ ᱵᱮᱴᱟᱨ ᱠᱟᱱᱟ ᱟᱨᱠᱤ᱾ ᱫᱩᱠ ᱥᱩᱠ ᱢᱟ ᱛᱟᱦᱮᱱ ᱜᱮᱭᱟ ᱠᱚ ᱞᱟᱹᱭᱟ, ᱛᱟᱦᱮᱱ ᱜᱮᱭᱟ ᱠᱚ, ᱫᱩᱠ ᱦᱚᱸ ᱛᱟᱦᱮᱱᱟ, ᱥᱩᱠ ᱦᱚᱸ ᱛᱟᱦᱮᱱᱟ᱾ ᱚᱱᱟ ᱛᱟᱞᱟ ᱠᱷᱚᱱᱟᱜ ᱟᱵᱚᱱᱟᱜ ᱢᱤᱫᱴᱟᱝ, ᱪᱮᱫ ᱠᱚ ᱞᱟᱹᱭᱟ ᱠᱚ, ᱢᱤᱫᱴᱟᱝ ᱤᱭᱟᱹ, ᱪᱮᱫ ᱤᱧ ᱢᱮᱱᱟ, ᱥᱟᱹᱜᱟᱹᱭ ᱡᱷᱚᱛᱚ ᱠᱷᱚᱱᱟᱜ ᱤᱢᱯᱚᱨᱴᱮᱱᱴ ᱡᱤᱱᱤᱥ ᱠᱟᱱᱟ᱾ ᱦᱟᱢ ᱞᱳᱜ ᱠᱮ ᱛᱚᱨᱚᱯ ᱵᱷᱤ ᱡᱚᱝᱜᱚᱞ ᱦᱮ ᱪᱟᱪᱩ᱾ ᱟᱪᱪᱷᱟ, ᱟᱪᱪᱷᱟ, ᱢᱮ ᱡᱚᱝᱜᱚᱞ ᱦᱮ, ᱦᱟᱢᱟᱨᱮ ᱤᱫᱷᱟᱨ ᱪᱷᱳᱴᱟ ᱥᱟ ᱡᱚᱝᱜᱚᱞ ᱦᱮ, ᱤᱛᱱᱟ ᱵᱟᱲᱟ ᱱᱟᱦᱤ ᱦᱮ, ᱛᱚ ᱪᱷᱳᱴᱟ ᱡᱚᱝᱜᱚᱞ ᱦᱮ, ᱛᱚ ᱠᱟᱵᱷᱤ ᱠᱟᱵᱷᱤ ᱮᱞᱤᱯᱷᱮᱱᱴ ᱟ ᱡᱟᱛᱤ ᱦᱮ, ᱠᱟᱵᱷᱤ ᱠᱟᱵᱷᱤ᱾ ᱤᱥᱤ ᱥᱟᱞ ᱱᱟᱦᱤ ᱟᱭᱟ ᱦᱮ, ᱟᱜᱽᱞᱮ ᱥᱟᱞ ᱚᱨ ᱟᱜᱽᱞᱮ ᱥᱟᱞ ᱟᱭᱮ ᱛᱷᱮ᱾ ᱟᱜᱽᱞᱮ ᱥᱟᱞ ᱚᱨ ᱟᱜᱽᱞᱮ ᱥᱟᱞ ᱟᱭᱮ ᱛᱷᱮ᱾ ᱢᱚᱛᱞᱚᱵ 2000 ᱛᱤᱱᱟᱹᱜ, 2000 ᱛᱤᱱᱟᱹᱜ, ᱩᱭᱦᱟᱹᱨ ᱵᱟᱝ ᱦᱤᱡᱩᱜ ᱠᱟᱱᱟ᱾ 21, 22, ᱚᱱᱮ ᱚᱱᱠᱟ ᱴᱟᱭᱤᱢ ᱨᱮ ᱟᱭᱟ ᱛᱷᱟ᱾ 21, 22, 2021, 22 ᱟᱭᱟ᱾ हम लोग के तरफ जंगल है, जंगल, ठीक है, कोई बात नहीं है। और इतना हमारा इधर इतना बड़ा जंगल नहीं है, छोटा सा जंगल है। जो लकड़ी पुकड़ी लेके आती हूँ, हम लोग दोनों लोग, वाइफ मेरे, आपका चाची और मैं, क्या बोलता है, पला जो करने के लिए गया था और सामान करने के लिए गया था और थोड़ी थोड़ी ब्लॉग में है, अपलोड किया था। ᱥᱟᱹᱨᱤ ᱜᱮ᱾ ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ᱾ ᱟᱹᱰᱤ ᱜᱷᱟᱹᱲᱤᱡ ᱵᱚ ᱦᱩᱭᱱᱟ, 1 ᱜᱷᱚᱱᱴᱟ 24 ᱢᱤᱱᱤᱴ ᱨᱚᱯᱚᱲ ᱨᱚᱯᱚᱲ ᱛᱮᱜᱮ ᱧᱩᱛᱟᱹᱛ ᱨᱤᱧ ᱛᱟᱦᱮᱸ ᱠᱟᱱ ᱛᱟᱵᱚᱱᱟ᱾ ᱦᱮᱡ ᱠᱟᱛᱮ ᱱᱚᱰᱮᱧ ᱫᱩᱲᱩᱵ ᱮᱱᱟ᱾ ᱱᱚᱰᱮ ᱦᱚᱸ ᱴᱷᱤᱠ ᱵᱮᱴᱟᱨ ᱥᱟᱺᱦᱤᱡ ᱫᱚ ᱵᱟᱭ ᱧᱮᱞ ᱞᱮᱱᱟᱭ, ᱢᱟᱱᱮ ᱪᱮᱫ ᱠᱚ ᱞᱟᱹᱭᱟ ᱠᱚ, ᱵᱮᱴᱟᱨ ᱥᱟᱺᱦᱤᱡ ᱫᱚ ᱱᱚᱜᱼᱚ ᱱᱚᱝᱠᱟ᱾ ᱚᱱᱛᱮ ᱢᱟ ᱟᱹᱰᱤ ᱯᱚᱨᱤᱥᱠᱟᱨ ᱧᱮᱞᱚᱜ ᱠᱟᱱᱟ, ᱤᱧ ᱫᱷᱟᱨᱮ ᱢᱟ ᱵᱟᱭ ᱧᱮᱞᱚᱜ ᱠᱟᱱᱟ᱾ ᱱᱚᱣᱟ ᱫᱷᱟᱹᱨᱛᱤ ᱨᱮᱫᱚ ᱫᱩᱠ ᱢᱟ ᱛᱟᱦᱮᱱ ᱜᱮ ᱫᱟᱫᱟ, ᱦᱮᱸ ᱥᱮ ᱵᱟᱝ? ᱚᱱᱟ ᱠᱚ ᱵᱟᱹᱠᱤ ᱠᱟᱛᱮᱫ ᱡᱷᱚᱛᱚ ᱠᱚ ᱦᱚᱲ ᱥᱟᱶ ᱨᱚᱲ ᱞᱟᱸᱫᱟ ᱟᱨ ᱡᱷᱚᱛᱚ ᱥᱚᱸᱜᱮ ᱫᱩᱞᱟᱹᱲ ᱞᱮᱠᱷᱟᱱ ᱟᱢ ᱥᱟᱱᱟᱢ ᱫᱩᱠ ᱪᱟᱵᱟᱜᱼᱟ᱾ ᱮᱠᱫᱚᱢ ᱨᱟᱭᱤᱴ ᱠᱟᱛᱷᱟ ᱠᱟᱱᱟ ᱥᱟᱭᱨᱤᱞ ᱵᱮᱴᱟ᱾ ᱫᱩᱠ ᱥᱩᱠ ᱢᱟ ᱛᱟᱦᱮᱱ ᱜᱮᱭᱟ, ᱚᱱᱟ ᱠᱚ ᱫᱮᱭᱟ ᱠᱟᱛᱮ ᱥᱟᱱᱟᱢ ᱦᱚᱲ ᱥᱟᱞᱟᱜ ᱡᱩᱫᱤ ᱫᱩᱞᱟᱹᱲ ᱢᱮᱥᱟ ᱠᱟᱛᱮ ᱡᱩᱫᱤᱢ ᱨᱚᱲ ᱞᱟᱸᱫᱟᱭᱟ ᱥᱮ, ᱥᱟᱱᱟᱢᱟᱜ ᱫᱩᱠ ᱫᱮᱭᱟᱜᱼᱟ, ᱥᱟᱱᱟᱢᱟᱜ ᱫᱩᱠ ᱜᱮ ᱫᱮᱭᱟ ᱜᱚᱫᱚᱜᱼᱟ᱾ ᱟᱹᱰᱤ ᱵᱮᱥ, ᱟᱹᱰᱤ ᱵᱮᱥ᱾ ᱟᱨ ᱥᱩᱠ ᱫᱩᱠ ᱢᱟ ᱚᱱᱮᱧ ᱞᱟᱹᱭ ᱠᱮᱫ ᱞᱮᱠᱟ, ᱡᱚᱡᱚᱢ ᱛᱤ ᱞᱮᱸᱜᱟ ᱛᱤ ᱞᱮᱠᱟ ᱦᱟᱸᱜ ᱛᱟᱦᱮᱱ ᱜᱮᱭᱟ᱾ ᱦᱟᱢ ᱞᱳᱜ ᱠᱮ ᱛᱚᱨᱚᱯ ᱵᱟᱲᱟ ᱡᱚᱝᱜᱚᱞ ᱦᱮᱸ ᱪᱟᱪᱳ, ᱟᱪᱪᱷᱟ ᱴᱷᱤᱠ ᱦᱮ, ᱦᱟᱢᱟᱨᱟ ᱛᱚᱨᱚᱯ ᱛᱚ ᱤᱛᱱᱟ ᱵᱟᱲᱟ ᱱᱟᱦᱤ ᱦᱮ, ᱛᱚ ᱪᱷᱳᱴᱟ ᱥᱟ ᱦᱮ, ᱤᱛᱱᱟ ᱵᱟᱲᱟ ᱱᱟᱦᱤ ᱦᱮ᱾ ᱣᱳ ᱩᱫᱷᱟᱨ ᱥᱮ, ᱠᱭᱟ ᱵᱳᱞᱛᱟ ᱦᱮ, ᱞᱟᱠᱲᱤ ᱡᱳ ᱠᱷᱟᱱᱟ ᱵᱟᱱᱟᱱᱮ ᱠᱮ ᱞᱤᱭᱮ ᱞᱟᱠᱲᱤ ᱦᱳᱛᱟ ᱦᱮ ᱱᱟ, ᱣᱳ ᱞᱮᱠᱮ ᱟᱛᱮ᱾ ᱤᱧ ᱞᱟᱸᱫᱟᱭᱟᱹᱧ ᱱᱚᱣᱟ ᱠᱟᱨᱚᱱ ᱛᱮᱜᱮ, ᱤᱧ ᱪᱮᱥᱴᱟᱭᱟᱹᱧ ᱡᱚᱠᱷᱚᱱ ᱨᱚᱲ, ᱤᱧ ᱯᱟᱞᱮᱱ ᱵᱷᱩᱞ ᱵᱷᱟᱞᱤᱧ ᱨᱚᱲᱟ᱾ ᱤᱛᱱᱟ ᱵᱟᱲᱟ ᱡᱚᱝᱜᱚᱞ ᱱᱟᱦᱤ ᱦᱮ, ᱪᱷᱳᱴᱟ ᱥᱟ ᱦᱮ᱾ ᱚᱨ ᱠᱟᱵᱷᱤ ᱠᱟᱵᱷᱤ ᱟᱛᱮ ᱦᱮ, ᱦᱟᱛᱤ, ᱮᱞᱤᱯᱷᱮᱱᱴ ᱟᱛᱮ ᱦᱮ᱾ ᱴᱷᱤᱠ ᱦᱮ, ᱥᱩᱭᱤᱴᱤ ᱵᱮᱴᱤ, ᱦᱟᱢ ᱮᱠ ᱫᱤᱱ ᱡᱟᱭᱮᱸᱜᱮ ᱫᱮᱠᱷᱱᱮ ᱠᱮ ᱞᱤᱭᱮ, ᱠᱤᱛᱱᱟ ᱵᱟᱲᱟ ᱦᱮ ᱡᱚᱝᱜᱚᱞ, ᱠᱤᱛᱱᱟ ᱵᱟᱲᱟ ᱦᱮ᱾ ᱦᱟᱢ ᱮᱠ ᱫᱤᱱ ᱱᱟ ᱮᱠ ᱫᱤᱱ ᱡᱟᱨᱩᱨ ᱡᱟᱭᱮᱸᱜᱮ ᱚᱨ ᱡᱚᱝᱜᱚᱞ ᱫᱮᱠᱷᱱᱮ ᱠᱮ ᱞᱤᱭᱮ ᱡᱟᱭᱮᱸᱜᱮ ᱥᱩᱭᱤᱴᱤ ᱵᱮᱴᱤ, ᱮᱠ ᱫᱤᱱ ᱱᱟ ᱮᱠ ᱫᱤᱱ ᱡᱟᱭᱮᱸᱜᱮ᱾ ᱠᱳᱭ ᱵᱟᱛ ᱱᱟᱦᱤ ᱦᱮ ᱵᱮᱴᱤ᱾ ᱥᱟᱹᱨᱤᱜᱮ ᱫᱩᱠ ᱥᱩᱠ ᱫᱮᱭᱟ ᱠᱟᱛᱮ ᱡᱮ ᱦᱚᱸᱜᱼᱚᱭ ᱢᱤᱫ ᱵᱟᱨ ᱦᱚᱲ ᱥᱟᱞᱟᱜ ᱮᱢ ᱨᱚᱯᱚᱲᱟ ᱥᱮ, ᱱᱚᱣᱟ ᱜᱮ ᱡᱷᱚᱛᱚ ᱠᱷᱚᱱᱟᱜ ᱤᱢᱯᱚᱨᱴᱮᱱᱴ᱾ ᱦᱚᱸᱜᱼᱚᱭ ᱡᱮ ᱟᱯᱮ ᱠᱚ ᱥᱟᱞᱟᱜ, ᱤᱧ ᱥᱟᱞᱟᱜ ᱯᱮ ᱨᱚᱯᱚᱲ ᱠᱟᱱᱟ ᱯᱮ, ᱥᱟᱨᱟᱫᱤᱱ ᱠᱟᱹᱢᱤ ᱡᱮ ᱡᱟᱨ ᱡᱷᱟᱢᱮᱞᱟ ᱵᱚ ᱛᱟᱦᱮᱸ ᱠᱟᱱᱟ, ᱚᱱᱟ ᱛᱟᱞᱟ ᱠᱷᱚᱱ ᱦᱚᱸᱜᱼᱚᱭ ᱡᱮ ᱡᱟᱦᱟᱸᱭᱟᱜ ᱞᱟᱭᱤᱯᱷ ᱨᱮᱜᱮ, ᱤᱧᱟᱹᱜ ᱵᱟᱝ ᱨᱮᱦᱚᱸ, ᱡᱟᱦᱟᱸᱭᱟᱜ ᱞᱟᱭᱤᱯᱷ ᱨᱮᱜᱮ ᱚᱱᱮ ᱡᱮ ᱧᱟᱯᱟᱢ ᱨᱚᱯᱚᱲᱚᱜ ᱠᱟᱱᱟ ᱵᱚ, ᱢᱤᱫᱴᱟᱝ ᱥᱚᱨᱟᱥᱚᱨᱤ ᱵᱚ ᱧᱟᱯᱟᱢ ᱨᱚᱯᱚᱲᱚᱜ ᱠᱟᱱ ᱞᱮᱠᱟ ᱵᱩᱡᱷᱟᱹᱜᱼᱟ᱾ ᱯᱷᱤᱨ ᱥᱮ ᱧᱩᱛ ᱜᱮᱢ ᱧᱮᱞᱚᱜ ᱠᱟᱱᱟ ᱫᱚ ᱫᱟᱫᱟ᱾ ᱥᱟᱹᱨᱤᱜᱮ ᱮᱱᱟᱝ ᱨᱮ ᱵᱟᱹᱧ ᱞᱟᱹᱭ ᱠᱮᱫ ᱞᱮᱠᱟ, ᱤᱧ ᱫᱚ ᱦᱚᱲ ᱦᱚᱸᱧ ᱦᱮᱸᱫᱮ ᱜᱮᱭᱟ, ᱵᱷᱩᱛ ᱞᱮᱠᱟᱧ ᱧᱮᱞᱚᱜᱼᱟ᱾ ᱱᱩᱱᱟᱹᱜ ᱟᱨᱥᱟᱞ ᱧᱮᱞᱚᱜ ᱠᱟᱱ ᱨᱮᱦᱚᱸ, ᱮᱱ ᱨᱮᱦᱚᱸ ᱦᱚᱲ ᱡᱩᱫᱤᱢ ᱦᱮᱸᱫᱮ ᱠᱷᱟᱱ ᱱᱚᱰᱮ ᱯᱷᱤᱞᱴᱟᱨ ᱞᱟᱜᱟᱣ ᱠᱟᱛᱮ ᱢᱟ ᱵᱟᱭ ᱵᱮᱥᱚᱜᱼᱟ᱾ ᱟᱨ ᱦᱮᱡ ᱮᱱ ᱛᱟᱵᱚᱱᱟᱭ ᱥᱩᱥᱢᱤᱛᱟ ᱢᱩᱨᱢᱩ᱾ ᱥᱟᱹᱜᱩᱱ ᱟᱛᱟᱝ ᱫᱟᱨᱟᱢ ᱢᱮᱱᱟᱜᱼᱟ ᱥᱩᱥᱢᱤᱛᱟ ᱢᱩᱨᱢᱩ, ᱥᱳᱱᱟᱢᱟᱞᱟ ᱵᱞᱚᱠ 63 ᱥᱮᱫ ᱠᱷᱚᱱᱟᱜ, ᱥᱟᱶᱛᱮ ᱤᱧ ᱥᱮᱫ ᱠᱷᱚᱱᱟᱜ ᱟᱭᱢᱟ ᱟᱭᱢᱟ ᱥᱟᱨᱦᱟᱣ᱾ ᱯᱷᱤᱨ ᱥᱮᱢ ᱥᱮᱴᱮᱨ ᱟᱠᱟᱱ, ᱯᱷᱤᱨ ᱥᱮ ᱫᱚ ᱵᱟᱝ, ᱡᱷᱟᱨᱱᱟ ᱯᱷᱤᱨ ᱥᱮ ᱥᱮᱴᱮᱨ ᱟᱠᱟᱱ ᱛᱟᱵᱚᱱᱟ᱾ ᱱᱚᱣᱟ ᱠᱷᱚᱱ ᱢᱟᱲᱟᱝ ᱨᱮ ᱛᱟᱦᱮᱸ ᱠᱟᱱᱟ, ᱩᱱ ᱫᱚ ᱦᱟᱸᱜ ᱤᱧ ᱵᱟᱹᱧ ᱧᱮᱞᱚᱜ ᱠᱟᱱ ᱛᱟᱦᱮᱸᱫ, ᱟᱹᱰᱤ ᱧᱩᱛᱟᱹᱛ ᱨᱤᱧ ᱛᱟᱦᱮᱸ ᱠᱟᱱᱟ᱾ ᱱᱤᱛ ᱫᱚ ᱱᱟᱥᱮᱱᱟᱜ ᱠᱟᱹᱴᱤᱡ ᱪᱩᱞᱩᱝ ᱤᱧ ᱧᱮᱧᱟᱢᱚᱜ ᱠᱟᱱᱟ᱾ ᱟᱨ ᱦᱚᱲ ᱦᱚᱸ ᱵᱟᱹᱧ ᱢᱮᱱ ᱠᱮᱫ ᱞᱮᱠᱟ, ᱤᱧ ᱦᱚᱲ ᱛᱮᱫ ᱦᱚᱸ ᱫᱚᱢᱮ ᱜᱤᱧ ᱦᱮᱸᱫᱮ ᱜᱮᱭᱟ᱾ ᱤᱧ ᱧᱮᱞᱛᱮ ᱜᱤᱫᱽᱨᱟᱹ ᱠᱚ ᱵᱚᱛᱚᱨᱚᱜᱼᱟ ᱦᱟᱸᱜ᱾ ᱟᱨ ᱪᱮᱫ ᱞᱮᱠᱟ ᱢᱮᱱᱟᱢ ᱛᱟᱵᱚᱱᱟ ᱥᱩᱥᱢᱤᱛᱟ ᱢᱩᱨᱢᱩ? ᱛᱟᱵᱚᱱ ᱢᱮ, ᱯᱷᱟᱥᱴᱮ ᱨᱮᱜᱮ ᱫᱚᱢᱮᱢ ᱞᱟᱸᱫᱟ ᱠᱮᱫ ᱛᱟᱵᱚᱱᱟ, ᱱᱚᱣᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱞᱟᱸᱫᱟ ᱠᱟᱛᱮᱢ ᱥᱮᱴᱮᱨ ᱟᱠᱟᱱ ᱛᱟᱵᱚᱱᱟ, ᱯᱟᱞᱮ ᱟᱹᱰᱤ ᱵᱮᱥ ᱢᱮᱱᱟᱜ ᱢᱮᱭᱟ, ᱥᱟᱶᱛᱮ ᱚᱲᱟᱜ ᱠᱚᱨᱮ ᱪᱮᱫ ᱞᱮᱠᱟ ᱢᱮᱱᱟᱜ ᱠᱚᱣᱟ? ᱟᱞᱮ ᱫᱚ ᱟᱹᱰᱤ ᱵᱮᱥ ᱜᱮᱭᱟᱞᱮ᱾ ᱟᱨ ᱪᱮᱫ ᱠᱚᱯᱮ ᱩᱛᱩ ᱠᱟᱫᱟ? ᱱᱚᱣᱟ ᱠᱷᱚᱱ ᱢᱟᱲᱟᱝ ᱛᱮᱢᱟ ᱩᱛᱩ ᱠᱚᱨᱮᱱᱟᱜ ᱜᱮ ᱵᱟᱹᱲᱛᱤ ᱠᱩᱠᱞᱤ ᱨᱚᱯᱚᱲ ᱦᱩᱭ ᱟᱠᱟᱱᱟ ᱦᱟᱸᱜ᱾ ᱡᱷᱚᱛᱚ ᱠᱚᱜᱮᱞᱮ ᱠᱩᱞᱤ ᱟᱠᱟᱫ ᱠᱚᱣᱟ, ᱪᱮᱫ ᱠᱚᱯᱮ ᱩᱛᱩ ᱠᱟᱫᱟ ᱦᱟᱸᱜ? ᱟᱞᱮ ᱠᱚᱫᱚ ᱞᱮ ᱞᱟᱹᱭ ᱦᱩᱭ ᱠᱟᱫᱟ᱾ ᱟᱨ ᱟᱢ ᱜᱮ ᱞᱟᱹᱭ ᱛᱟᱵᱚᱱ ᱢᱮ, ᱛᱮᱦᱮᱧ ᱫᱚ ᱪᱮᱫ ᱩᱛᱩ ᱠᱚ ᱦᱩᱭ ᱟᱠᱟᱱᱟ? ᱡᱷᱟᱨᱱᱟ, ᱡᱷᱟᱨᱱᱟᱧ ᱞᱟᱹᱭᱫᱟ, ᱡᱮ ᱥᱩᱥᱢᱤᱛᱟ ᱢᱩᱨᱢᱩ᱾ ᱦᱚᱲᱢᱚ ᱫᱚ ᱵᱟᱭ ᱡᱟᱹᱨᱩᱲ ᱠᱟᱱᱟ ᱫᱟ, ᱡᱤᱵᱚᱱ ᱢᱮᱱᱟᱜᱼᱟ, ᱚᱱᱟᱜᱮ ᱢᱟᱨᱟᱝ ᱠᱟᱛᱷᱟ᱾ ᱵᱟᱥᱛᱚᱵ, ᱦᱚᱲᱢᱚ ᱫᱚ ᱵᱟᱝ ᱤᱢᱯᱚᱨᱴᱮᱱᱴ ᱡᱤᱱᱤᱥ ᱫᱚ ᱵᱟᱝ ᱠᱟᱱᱟ᱾ ᱟᱨ ᱠᱷᱟᱹᱞᱤ ᱫᱟᱫᱟ, ᱠᱷᱟᱹᱞᱤ ᱰᱟᱴᱟ ᱜᱮ ᱧᱮᱞᱚᱜ ᱠᱟᱱ ᱛᱟᱢᱟ, ᱠᱷᱟᱹᱞᱤ ᱰᱟᱴᱟ ᱜᱮ ᱧᱮᱞᱚᱜ ᱠᱟᱱ ᱛᱟᱢᱟ, ᱮᱞᱤᱯᱷᱮᱱᱴ ᱞᱮᱠᱟ ᱟᱛᱟ᱾ ᱱᱚᱣᱟ ᱰᱟᱴᱟ ᱤᱫᱤ ᱠᱟᱛᱮᱫ ᱢᱤᱫ ᱫᱤᱱ ᱞᱤᱧ ᱨᱚᱯᱚᱲ ᱠᱟᱱ ᱛᱟᱦᱮᱸᱫ ᱡᱷᱟᱨᱱᱟ ᱛᱟᱹᱞᱤᱧ ᱜᱮ, ᱡᱮ ᱤᱧᱟᱹᱜ ᱰᱟᱴᱟ ᱫᱚ ᱟᱹᱰᱤ ᱢᱟᱨᱟᱝ ᱯᱷᱟᱸᱠ ᱜᱮᱭᱟ, ᱚᱱᱟ ᱦᱚᱛᱮᱡ ᱛᱮ ᱡᱚᱠᱷᱚᱱ ᱤᱧ ᱞᱟᱸᱫᱟᱭᱟ, ᱱᱚᱣᱟ ᱥᱟᱭᱤᱰ ᱠᱟᱛᱮ ᱤᱧ ᱞᱟᱸᱫᱟᱭᱟ, ᱚᱱᱛᱮᱱᱟᱜ ᱠᱟᱛᱷᱟ ᱵᱟᱹᱧ ᱞᱟᱹᱭ ᱛᱟᱵᱚᱱᱟ ᱛᱟᱦᱮᱱᱚᱜ᱾ ᱡᱮ ᱦᱟᱢ ᱞᱳᱜ ᱠᱮ ᱛᱚᱨᱚᱯ ᱮᱞᱤᱯᱷᱮᱱᱴ नहीं आता है चाचू। अच्छा, कोई बात नहीं है, हम भेज देंगे और आप सतर्क रहना। हम भेज देंगे एलिफेंट, स्वीटी बेटी, कोई बात नहीं है। हम जब उधर जाएंगे ना, आपकी तरफ जंगल देखने के लिए, उसी टाइम दो चार बैग में बाय करके लेके जाएंगे, स्वीटी बेटी। ᱫᱟᱫᱟ, ᱛᱤᱨᱮᱢ ᱚᱲᱟᱜ ᱫᱚᱢ ᱪᱟᱞᱟᱜᱼᱟ? ᱚᱲᱟᱜ ᱦᱚᱸ ᱫᱤᱥᱟᱹᱭ ᱢᱮ ᱟᱨ ᱵᱟᱢ ᱠᱷᱟᱱ ᱦᱤᱞᱤ ᱢᱮᱱ ᱫᱚᱭ ᱢᱮᱱ ᱫᱟᱞ ᱢᱮᱭᱟ, ᱫᱟᱞ ᱢᱮᱭᱟ᱾ ᱟᱨ ᱫᱟᱞ ᱢᱮᱭᱟᱭ, ᱢᱮᱱᱟᱭ, ᱱᱤᱛ ᱦᱟᱹᱵᱤᱡ ᱚᱠᱟᱨᱮᱢ ᱛᱟᱦᱮᱸ ᱠᱟᱱᱟ? ᱚᱱᱟ ᱢᱟ ᱠᱟᱛᱷᱟ ᱠᱟᱱ ᱜᱮᱭᱟ᱾ ᱟᱨ ᱦᱤᱞᱤ ᱩᱱ ᱨᱮᱜᱮ ᱯᱟᱸᱡᱟ ᱠᱤᱧᱟᱭ, ᱡᱩᱫᱤ ᱤᱧᱟᱹᱜ ᱠᱷᱟᱨᱟᱯ ᱞᱮᱠᱟᱱᱟᱜ ᱤᱭᱟᱹ ᱡᱤᱱᱤᱥ ᱠᱚ ᱟᱡᱮ ᱵᱟᱡᱮ ᱦᱚᱲ, ᱟᱥᱮ ᱯᱟᱥᱮ ᱦᱚᱲ ᱴᱷᱮᱱ ᱠᱷᱚᱱᱟᱜ ᱡᱩᱫᱤ ᱟᱸᱡᱚᱢ ᱠᱮᱭᱟᱭ, ᱛᱟᱦᱚᱞᱮ ᱟᱹᱰᱤ ᱞᱚᱜᱚᱱ ᱫᱷᱟᱨᱟ ᱜᱮ ᱯᱟᱸᱡᱟ ᱠᱤᱧᱟᱭ᱾ ᱵᱟᱲᱟᱭᱟᱭ ᱱᱩᱭ ᱫᱚ ᱵᱮᱥ ᱜᱮᱭᱟᱭ, ᱱᱟᱯᱟᱭ ᱜᱮᱭᱟᱭ᱾ ᱡᱟᱦᱟᱸ ᱛᱤᱱ ᱧᱤᱫᱟᱹ ᱫᱷᱟᱹᱵᱤᱡ ᱩᱱᱤ ᱫᱚ ᱵᱮᱠᱟᱨ ᱫᱚ ᱦᱟᱸᱜ ᱵᱟᱹᱱᱩᱜ ᱮᱭᱟ, ᱦᱚᱭᱛᱳ ᱫᱮᱠᱷᱟ ᱜᱮᱞᱚ᱾ ᱟᱨ ᱵᱟᱝ ᱨᱮᱦᱚᱸ ᱟᱞᱮ ᱚᱲᱟᱜ ᱠᱷᱚᱱᱟᱜ ᱦᱚᱸ ᱞᱟᱭᱤᱵᱷ ᱠᱚ ᱧᱮᱞ ᱮᱫᱟ, ᱠᱚᱭᱚᱜ ᱠᱟᱜ ᱜᱮᱭᱟ ᱠᱚ, ᱢᱮᱱᱟᱭ, ᱚᱱᱟ ᱦᱚᱛᱮᱡ ᱛᱮ ᱵᱟᱭ ᱮᱴᱠᱮᱴᱚᱬᱮᱜᱼᱟᱭ᱾ ᱠᱟᱰᱟ ᱵᱟᱡᱤᱛ ᱵᱮᱡᱤᱛ ᱦᱮ ᱥᱩᱥᱢᱤᱛᱟ᱾ ᱠᱟᱰᱟ ᱵᱟᱡᱤᱛ᱾ ᱡᱷᱟᱨᱱᱟᱭ ᱞᱟᱹᱭᱫᱟ, ᱠᱷᱟᱰᱟ ᱵᱟᱹᱡᱤ ᱦᱮ ᱥᱩᱥᱢᱤᱛᱟ᱾ ᱟᱨ ᱥᱩᱥᱢᱤᱛᱟ, ᱤᱧ ᱫᱚ ᱥᱚᱱᱟᱫᱟ ᱪᱟᱣᱢᱤᱱ ᱡᱚᱢ ᱫᱤᱧ᱾ ᱟᱪᱪᱷᱟ, ᱪᱟᱣᱢᱤᱱᱮᱢ ᱡᱚᱢ ᱫᱟ, ᱟᱞᱮ ᱫᱚ ᱵᱟᱢ ᱮᱢᱟᱞᱮ ᱠᱟᱱᱟ᱾ ᱟᱹᱰᱤᱢ, ᱪᱮᱫ ᱠᱚ ᱞᱟᱹᱭᱟ, ᱟᱹᱰᱤᱢ, ᱵᱟᱹᱧ ᱞᱟᱹᱭᱟ ᱛᱟᱦᱮᱱᱟ᱾ ᱳ ᱢᱚᱱᱤ ᱫᱤ᱾ ᱟᱪᱪᱷᱟ, ᱮᱠᱞᱟ ᱜᱮ ᱡᱚᱢ ᱢᱮ ᱛᱚ ᱥᱩᱥᱢᱤᱛᱟ᱾ ᱵᱟᱝ, ᱦᱤᱞᱤ ᱫᱚ ᱵᱟᱭ ᱢᱟᱫᱮᱭᱟ, ᱞᱮᱠᱤᱱ ᱦᱟᱺᱰᱤ ᱧᱩ ᱠᱷᱟᱱ ᱫᱚ ᱜᱮᱭᱟᱭ᱾ ᱦᱮᱸ, ᱚᱱᱟ ᱢᱟ ᱠᱟᱛᱷᱟ ᱠᱟᱱ ᱜᱮᱭᱟ, ᱦᱟᱺᱰᱤ ᱧᱩ ᱨᱮᱫᱚ᱾ ᱥᱟᱭᱨᱤᱞ ᱴᱩᱰᱩ ᱵᱮᱴᱟ, ᱵᱟᱝ ᱫᱟᱫᱟ, ᱱᱚᱣᱟ ᱫᱚ ᱠᱟᱛᱷᱟ ᱥᱤᱨᱤᱭᱟᱥ ᱫᱚ ᱵᱟᱝ ᱠᱟᱱᱟ, ᱚᱱᱞᱤ ᱡᱳᱠᱥ᱾ ᱟᱪᱪᱷᱟ, ᱟᱹᱰᱤ ᱵᱮᱥ᱾ ᱵᱟᱝ, ᱟᱞᱮ ᱚᱲᱟᱜ ᱠᱷᱚᱱᱟᱜ ᱦᱚᱸ ᱞᱟᱭᱤᱵᱷ ᱠᱚ ᱧᱮᱞ ᱛᱤᱧ ᱜᱮᱭᱟ ᱠᱚ, ᱧᱮᱞ ᱜᱮᱭᱟ ᱠᱚ ᱡᱮ ᱞᱟᱭᱤᱵᱷ ᱨᱮ ᱢᱮᱱᱟᱭᱟ᱾ ᱚᱠᱟ ᱠᱷᱚᱱᱟᱜ ᱞᱟᱭᱤᱵᱷ ᱠᱟᱫᱟᱭ, ᱚᱠᱟ ᱠᱷᱚᱱᱟᱜ ᱵᱟᱭ ᱞᱟᱭᱤᱵᱷ ᱠᱟᱫᱟᱭ, ᱞᱟᱭᱤᱵᱷ ᱠᱚ ᱧᱮᱞᱟ ᱠᱚ ᱟᱞᱮ ᱚᱲᱟᱜ ᱠᱷᱚᱱᱟᱜ ᱦᱚᱸ᱾ ᱱᱤᱝᱠᱟᱹ ᱡᱚᱠᱷᱚᱱ ᱛᱮᱦᱮᱧ ᱢᱟ ᱧᱮᱞᱮᱫ ᱛᱟᱦᱮᱸᱫ ᱠᱚ ᱥᱚᱢᱵᱷᱚᱵᱚᱛᱚ, ᱵᱟᱝᱠᱷᱟᱱ ᱠᱚ ᱯᱷᱳᱱ ᱜᱚᱫ ᱠᱮᱭᱟ ᱠᱚ᱾ ᱡᱤᱭᱟᱹᱞ ᱡᱷᱟᱨᱱᱟ, ᱠᱭᱟ ᱵᱷᱟᱡᱤ ᱦᱮ ᱨᱮ ᱵᱷᱟᱭ, ᱠᱭᱟ ᱵᱷᱟᱡᱤ ᱦᱮ ᱨᱮ ᱵᱷᱟᱭ? ᱥᱩᱥᱢᱤᱛᱟ, ᱱᱮ ᱱᱮ, ᱡᱷᱚᱛᱚ ᱦᱚᱲ ᱡᱚᱢ ᱯᱮ, ᱪᱟᱵᱟᱜ ᱛᱟᱢᱟ᱾ ᱛᱤᱱᱟᱹᱜ ᱜᱟᱱᱮᱢ ᱦᱟᱛᱟᱣ ᱟᱠᱟᱫ ᱛᱟᱵᱚᱱᱟ ᱪᱟᱣᱢᱤᱱ? ᱥᱩᱥᱢᱤᱛᱟ ᱢᱩᱨᱢᱩ, ᱞᱟᱹᱭ ᱛᱟᱵᱚᱱ ᱢᱮ᱾ ᱟᱹᱰᱤ ᱜᱟᱱ ᱦᱚᱲ ᱢᱮᱱᱟᱜ ᱞᱮᱭᱟ, ᱱᱚᱜᱼᱚᱭ ᱠᱚᱢ ᱥᱮ ᱠᱚᱢ ᱱᱤᱛ ᱫᱷᱟᱹᱵᱤᱡ ᱛᱮ ᱢᱮᱱᱟᱜ ᱞᱮᱜᱮᱭᱟ ᱯᱩᱱ ᱦᱚᱲ, ᱟᱢ ᱞᱤᱭᱟᱹ ᱯᱩᱱ ᱦᱚᱲ, ᱯᱮ ᱦᱚᱲ ᱢᱮᱱᱟᱜ ᱞᱮᱭᱟ᱾ ᱱᱚᱛᱮ ᱥᱟᱭᱨᱤᱞ ᱵᱮᱴᱟ ᱢᱮᱱᱟᱭᱟ, ᱟᱨ ᱥᱩᱭᱴᱤ ᱵᱤᱴᱤ ᱢᱮᱱᱟᱭ ᱜᱮᱭᱟ, ᱟᱨ ᱡᱷᱟᱨᱱᱟ ᱢᱮᱱᱟᱭᱟ, ᱟᱨ ᱤᱧ ᱢᱮᱱᱟᱧᱟ᱾ ᱟᱨ ᱥᱩᱭᱴᱤ ᱵᱤᱴᱤ ᱦᱚᱸ ᱢᱮᱱᱟᱭ ᱜᱮᱭᱟ᱾ ᱥᱩᱭᱴᱤ ᱵᱤᱴᱤ ᱦᱮ ᱠᱭᱟ ᱱᱟᱦᱤ ᱦᱮ? ᱦᱮᱸ, ᱢᱮᱱᱟᱭ ᱜᱮᱭᱟ᱾ ᱪᱟᱪᱩ ᱢᱚᱛ ᱵᱷᱮᱡᱽᱱᱟ ᱮᱞᱤᱯᱷᱮᱱᱴ ᱠᱚ᱾ ᱟᱪᱪᱷᱟ, ᱴᱷᱤᱠ ᱦᱮ ᱵᱮᱴᱤ, ᱠᱳᱭ ᱵᱟᱛ ᱱᱟᱦᱤ ᱦᱮ, ᱦᱟᱢ ᱟᱠᱞᱟ ᱡᱟᱭᱮᱸᱜᱮ ᱚᱨ ᱮᱞᱤᱯᱷᱮᱱᱴ ᱱᱟᱦᱤ ᱞᱮᱠᱮ ᱡᱟᱭᱮᱸᱜᱮ᱾ ᱵᱚᱦᱚᱛ ᱵᱟᱲᱟ ᱵᱟᱲᱟ ᱦᱮ, ᱢᱮ ᱛᱚ ᱡᱚᱝᱜᱚᱞ ᱠᱤ ᱫᱮᱠᱷᱟ ᱦᱮ, ᱪᱮᱫ ᱠᱚ ᱞᱟᱹᱭᱟ, ᱤᱧ ᱫᱩᱧ ᱧᱮᱞ ᱟᱠᱟᱫ ᱠᱚᱣᱟ ᱟᱹᱰᱤ ᱥᱩᱨ ᱠᱷᱚᱱᱟᱜ ᱜᱮ᱾ ᱟᱹᱰᱤ ᱢᱟᱨᱟᱝ ᱢᱟᱨᱟᱝ ᱟᱠᱚ, ᱟᱨ ᱰᱟᱴᱟ ᱤᱧ ᱞᱮᱠᱟ ᱜᱮᱠᱚ ᱦᱮᱸᱫᱮ ᱜᱮᱭᱟ, ᱤᱧ ᱠᱷᱚᱱᱟᱜ ᱦᱚᱸᱠᱚ ᱦᱮᱸᱫᱮ ᱜᱮᱭᱟ ᱠᱚ᱾ ᱤᱧ ᱢᱟ ᱱᱟᱥᱮ ᱩᱱᱠᱩ ᱠᱷᱚᱱᱟᱜ ᱫᱚ ᱠᱟᱹᱴᱤᱡ ᱪᱩᱞᱩᱝ ᱠᱚᱢᱤᱧ ᱦᱮᱸᱫᱮᱭᱟ, ᱤᱧ ᱠᱷᱚᱱᱟᱜ ᱦᱚᱸ ᱫᱚᱢᱮ ᱠᱚ ᱦᱮᱸᱫᱮ ᱜᱮᱭᱟ ᱠᱚ, ᱟᱨ ᱰᱟᱴᱟ ᱦᱚᱸ ᱟᱹᱰᱤ ᱢᱟᱨᱟᱝ ᱢᱟᱨᱟᱝ ᱜᱮ ᱛᱟᱠᱚᱣᱟ, ᱯᱩᱸᱰ ᱜᱮ ᱧᱮᱞᱚᱜ ᱛᱟᱠᱚᱣᱟ ᱱᱚᱝᱠᱟ ᱧᱩᱛᱟᱹᱛ ᱨᱮ, ᱟᱨ ᱱᱚᱝᱠᱟ ᱟᱞᱚ ᱨᱮ ᱱᱟᱥᱮ ᱱᱟᱥᱮ ᱡᱩᱫᱤ ᱠᱚ ᱧᱮᱞᱚᱜᱼᱟ ᱥᱮ ᱯᱟᱨᱚᱢᱚᱜᱼᱟ ᱠᱚ, ᱟᱹᱰᱤ ᱠᱚ ᱧᱮᱞᱚᱜ ᱜᱮᱭᱟ ᱠᱚ ᱢᱟᱨᱟᱝ ᱢᱟᱨᱟᱝ ᱰᱟᱴᱟ᱾ ᱟᱨ ᱛᱤᱱᱟᱹᱜ ᱜᱟᱱ ᱢᱮᱱᱟᱜᱼᱟ ᱥᱩᱥᱢᱤᱛᱟ, ᱞᱟᱹᱭ ᱛᱟᱵᱚᱱ ᱢᱮ᱾ ᱦᱟᱹᱠᱩ ᱢᱤᱫ ᱯᱞᱮᱴ ᱟᱹᱜᱩ ᱠᱚᱢ, ᱚᱱᱟ ᱜᱮ ᱵᱚᱱ ᱡᱚᱢᱟ ᱢᱤᱫ ᱢᱚᱪᱟ ᱠᱟᱛᱮ᱾ ᱟᱪᱪᱷᱟ, ᱴᱷᱤᱠ ᱜᱮᱭᱟ, ᱦᱟᱹᱠᱩ ᱦᱚᱸᱧ ᱤᱫᱤ ᱠᱚᱣᱟ᱾ ᱥᱟᱺᱜᱤᱧ ᱨᱮ ᱢᱮᱱᱟᱜ ᱞᱮᱭᱟ ᱛᱚ, ᱟᱹᱰᱤ ᱡᱳᱨ ᱜᱮᱢ ᱮᱢᱚᱜ ᱠᱟᱱᱟ᱾ ᱥᱩᱨ ᱞᱮ ᱛᱟᱦᱮᱸ ᱞᱮᱱᱠᱷᱟᱱ ᱩᱠᱩ ᱩᱠᱩ ᱛᱮᱢ ᱡᱚᱢ ᱠᱮᱭᱟ ᱦᱟᱸᱜ᱾ ᱥᱟᱹᱨᱤ ᱜᱮ, ᱥᱟᱺᱜᱤᱧ ᱨᱮ ᱢᱮᱱᱟᱜ ᱵᱚᱱ ᱛᱮ ᱞᱟᱹᱭᱟᱵᱚᱱ ᱠᱟᱱᱟᱭ, ᱟᱨ ᱵᱟᱝᱠᱷᱟᱱ ᱛᱤᱱ ᱠᱚᱨᱮ ᱪᱚᱭ ᱡᱚᱢ ᱠᱮᱭᱟ, ᱟᱵᱚ ᱠᱷᱚᱱ ᱮᱲᱟᱣ ᱠᱟᱛᱮ ᱡᱚᱢ ᱠᱟᱛᱮ ᱦᱮᱡ ᱠᱚᱜᱼᱟᱭ, "ᱵᱟᱝ, ᱤᱧ ᱫᱚ ᱵᱟᱹᱧ ᱡᱚᱢ ᱟᱠᱟᱫ ᱛᱟᱵᱚᱱᱟ᱾" ᱥᱟᱹᱨᱤ ᱠᱟᱛᱷᱟ ᱜᱮ, ᱥᱟᱭᱨᱤᱞ ᱵᱮᱴᱟ, ᱡᱷᱟᱹᱞ ᱡᱷᱟᱹᱞ ᱨᱮ ᱢᱮᱱᱟᱜ ᱵᱚᱱᱟ, ᱢᱮᱱᱠᱷᱟᱱ ᱥᱩᱨ ᱥᱩᱨ ᱞᱮᱠᱟ ᱜᱮ ᱵᱚᱱ ᱜᱟᱞᱢᱟᱨᱟᱜ ᱠᱟᱱᱟ, ᱦᱮᱸ ᱥᱮ ᱵᱟᱝ? ᱚᱱᱟᱛᱮ ᱟᱹᱰᱤ ᱡᱟᱹᱨᱩᱲ ᱜᱮᱭᱟ᱾ ᱥᱟᱹᱨᱤ ᱜᱮ, ᱟᱵᱚ ᱫᱚ ᱱᱚᱜᱼᱚᱭ ᱡᱮ ᱵᱚ ᱤᱢᱯᱚᱨᱴᱮᱱᱴ ᱥᱟᱺᱦᱤᱡ ᱵᱚ ᱜᱟᱞᱢᱟᱨᱟᱜ ᱠᱟᱱᱟ, ᱨᱚᱯᱚᱲᱚᱜ ᱠᱟᱱᱟ ᱵᱚᱱ, ᱡᱟᱦᱟᱸ ᱛᱤᱱ ᱥᱟᱺᱜᱤᱧ ᱨᱮᱜᱮ ᱢᱮᱱᱟᱜ ᱵᱚᱱ, ᱟᱵᱚᱱᱟᱜ ᱢᱚᱱᱮ ᱫᱚ ᱠᱤᱱᱛᱩ ᱟᱹᱰᱤ ᱥᱩᱨ ᱥᱩᱨ ᱨᱮᱜᱮ, ᱡᱮ ᱮᱠᱫᱚᱢ ᱥᱩᱨ ᱥᱩᱨ ᱵᱚ ᱛᱤᱸᱜᱩ ᱟᱠᱟᱱ ᱞᱮᱠᱟ ᱜᱮᱵᱚ ᱨᱚᱯᱚᱲ ᱠᱟᱱᱟ᱾ ᱥᱟᱹᱨᱤ ᱠᱟᱛᱷᱟ ᱜᱮ ᱠᱟᱱᱟ ᱮᱠᱫᱚᱢ᱾ ᱫᱮᱞᱟ ᱫᱮᱞᱟ ᱢᱚᱱᱤᱫᱤ, ᱟᱡᱚᱣᱟᱢᱟᱹᱧ᱾ ᱟᱪᱪᱷᱟ, ᱵᱟᱝᱜᱮ ᱥᱳᱱᱟ ᱫᱟ᱾ ᱡᱤᱭᱟᱹᱞ ᱡᱷᱟᱨᱱᱟ ᱪᱮᱫ ᱰᱟᱴᱟᱭ ᱩᱰᱩᱠ ᱠᱮᱫᱟᱭ, ᱞᱟᱸᱫᱟ ᱠᱮᱫᱟᱭ ᱥᱮ ᱪᱮᱫ ᱠᱮᱫᱟ? ᱫᱮᱱ, ᱳ, ᱦᱟᱸ ᱠᱟᱫᱟᱭ᱾ ᱟᱡᱚᱣᱟᱭ ᱢᱮ, ᱟᱡᱚᱣᱟᱭ ᱢᱮ, ᱟᱹᱰᱤ ᱢᱟᱨᱟᱝ ᱮ ᱦᱟᱸ ᱠᱟᱫᱟᱭ ᱦᱟᱸᱜ᱾ ᱤᱧ ᱫᱚ ᱵᱚᱛᱚᱨ ᱜᱤᱧ ᱧᱮᱞ ᱠᱮᱫᱮᱭᱟ ᱚᱱᱠᱟᱱ ᱦᱟᱸ ᱫᱚ᱾ ᱟᱨ ᱥᱩᱭᱴᱤ ᱵᱤᱴᱤ, ᱢᱮᱱᱟᱢ ᱜᱮᱭᱟ ᱥᱮᱢ ᱪᱟᱞᱟᱣᱮᱱ ᱛᱟᱵᱚᱱᱟ? ᱠᱚᱢᱮᱱᱴ ᱛᱟᱵᱚᱱ ᱢᱮ ᱢᱮᱱᱟᱢ ᱜᱮ ᱠᱷᱟᱱ᱾ ᱟᱨ ᱱᱤᱛᱚᱜ ᱢᱟ ᱪᱷᱚ ᱡᱚᱱ ᱵᱚᱱ ᱡᱚᱲᱟᱣ ᱠᱟᱱᱟ᱾ ᱥᱟᱭᱨᱤᱞ ᱵᱮᱴᱟ, ᱡᱷᱟᱨᱱᱟ ᱫᱤ, ᱩᱱᱟᱹᱜ ᱢᱟᱨᱟᱝ ᱫᱚᱢ ᱪᱟᱯ ᱠᱮᱫᱟ᱾ ᱥᱟᱹᱨᱤ ᱜᱮ, ᱤᱧ ᱢᱟᱧ ᱵᱚᱛᱚᱨ ᱱᱟ, ᱯᱷᱟᱥᱴ ᱫᱚᱧ ᱵᱚᱛᱚᱨ ᱱᱟ, ᱤᱧ ᱫᱚᱧ ᱪᱮᱫ ᱦᱚᱸᱜᱼᱚ ᱱᱚᱝᱠᱟ ᱧᱮᱞ ᱛᱟᱵᱚᱱᱟ, ᱱᱚᱛᱮ ᱨᱤᱧ ᱫᱩᱲᱩᱵ ᱟᱠᱟᱱᱟ᱾ ᱟᱨ ᱞᱟᱹᱭ ᱫᱟᱠᱚ ᱪᱤᱞᱤ ᱫᱚᱭ ᱦᱮᱡ ᱠᱟᱜ ᱞᱮᱭᱟ ᱱᱚᱛᱮ ᱨᱮ, ᱱᱚᱛᱮᱱᱟᱜ ᱢᱤᱫ ᱵᱟᱨ ᱦᱚᱲ ᱠᱚ ᱦᱤᱡᱩᱜ ᱥᱮᱱᱚᱜ ᱠᱟᱱᱟ᱾ ᱟᱨ ᱱᱚᱰᱮ ᱫᱚ ᱚᱲᱟᱜ ᱢᱮᱱᱟᱜᱼᱟ, ᱚᱱᱮ ᱚᱲᱟᱜ ᱧᱮᱞᱚᱜ ᱠᱟᱱᱟ᱾ ᱟᱨ ᱱᱚᱰᱮ ᱢᱤᱫ ᱦᱚᱲ ᱢᱮᱱᱟᱭᱟ, ᱞᱟᱹᱭ ᱫᱟᱠᱚ ᱪᱤᱞᱤ ᱛᱟᱹᱱᱤᱡ ᱫᱚᱭ ᱦᱮᱡ ᱠᱟᱜ ᱞᱮᱭᱟ, ᱫᱚᱢᱮᱭ ᱨᱚᱲᱮᱫ ᱫᱚᱭ᱾ ᱵᱟᱯ ᱨᱮ ᱢᱚᱱᱤᱫᱤ, ᱩᱱ ᱢᱟᱨᱟᱝ ᱮᱢ ᱦᱟᱭᱟ, ᱥᱩᱥᱢᱤᱛᱟ ᱢᱟᱭ ᱵᱚᱛᱚᱨ ᱮᱱᱟᱭ ᱟᱹᱰᱤ ᱡᱟᱹᱥᱛᱤ ᱜᱮ᱾ ᱞᱚᱜᱚᱱ ᱡᱷᱚᱛᱚ ᱦᱟᱸᱜ ᱢᱮ, ᱡᱷᱚᱛᱚ ᱟᱡᱚᱣᱟᱹᱧ ᱢᱮ, ᱪᱟᱦᱟᱵ ᱠᱟᱛᱮᱫ ᱢᱚᱪᱟ ᱠᱚ ᱦᱟᱹᱥᱩ ᱪᱟᱵᱟ ᱠᱤᱫᱤᱧᱟ᱾ ᱟᱹᱰᱤ ᱞᱚᱜᱚᱱ ᱟᱡᱚᱣᱟᱭ ᱢᱮ, ᱪᱟᱦᱟᱵ ᱟᱠᱟᱫᱟᱭ ᱟᱹᱰᱤ ᱜᱷᱟᱹᱲᱤ ᱜᱮ ᱦᱟᱸᱜ, ᱢᱚᱪᱟ ᱠᱚ ᱦᱟᱹᱥᱩᱭ ᱠᱟᱱᱟ᱾ ᱟᱹᱰᱤ ᱢᱟᱨᱟᱝ ᱦᱟᱸ ᱠᱟᱛᱮ ᱫᱚᱦᱚ ᱟᱠᱟᱫ ᱛᱟᱭᱟ, "ᱱᱮ, ᱱᱮ, ᱡᱚᱢ ᱢᱮ ᱢᱚᱱᱤᱫᱤ, ᱡᱚᱢ ᱢᱮ ᱢᱟ᱾ ᱦᱳᱭ ᱵᱮᱴᱟ, ᱵᱟᱝᱠᱷᱟᱱ ᱫᱚ ᱵᱟᱭ ᱥᱟᱦᱟᱵ᱾" ᱥᱟᱹᱨᱤ ᱜᱮ᱾ ᱤᱧ ᱢᱟ ᱞᱟᱸᱫᱟ ᱞᱟᱸᱫᱟ ᱛᱮ ᱠᱷᱳᱜ ᱡᱚᱴᱟᱣ ᱠᱟᱹᱫᱤᱧᱟ᱾ ᱟᱨ ᱱᱤᱛᱚᱜ ᱴᱟᱭᱤᱢ ᱦᱩᱭᱮᱱ ᱛᱟᱵᱚᱱᱟ 7 ᱵᱟᱡᱮ 8 ᱢᱤᱱᱤᱴ ᱦᱩᱭᱮᱱᱟ᱾ ᱥᱟᱭᱨᱤᱞ ᱴᱩᱰᱩ, ᱥᱩᱥᱢᱤᱛᱟ ᱩᱥᱟᱹᱨᱟ ᱜᱚᱫ ᱛᱟᱭ ᱢᱮ, ᱩᱥᱟᱹᱨᱟ ᱜᱚᱫ ᱟᱭ ᱢᱮ, ᱟᱨ ᱵᱟᱝᱠᱷᱟᱱ ᱢᱮᱱᱟᱢᱟᱭ ᱡᱚᱢ ᱛᱟᱦᱮᱸ ᱢᱮ᱾ ᱫᱮ ᱱᱩᱭ ᱢᱮ ᱥᱚᱱᱟᱫᱟ, ᱫᱟᱜ ᱧᱩᱭ ᱢᱮ ᱥᱚᱱᱟᱫᱟ᱾ ᱥᱟᱹᱨᱤ ᱜᱮ ᱫᱟᱜ ᱢᱟ ᱵᱟᱹᱱᱩᱜᱼᱟ ᱱᱚᱰᱮ ᱚᱱᱠᱟᱱᱟᱜ᱾ ᱱᱚᱰᱮ ᱫᱚ ᱦᱩᱭᱩᱜ ᱠᱟᱱᱟ, ᱡᱚᱛᱚ ᱠᱷᱚᱱᱟᱜ ᱦᱚᱲ ᱠᱚ ᱩᱭᱩᱝᱤᱧ ᱠᱟᱱᱟ ᱟᱨ ᱠᱚ ᱪᱟᱞᱟᱜ ᱠᱟᱱᱟ ᱚᱱᱮ ᱚᱸᱰᱮ ᱠᱷᱚᱱᱟᱜ, ᱚᱱᱮ ᱚᱲᱟᱜ ᱧᱮᱞᱚᱜ ᱠᱟᱱᱟ, ᱚᱸᱰᱮ ᱠᱷᱚᱱᱟᱜ ᱦᱚᱲ ᱫᱚ ᱢᱮᱱᱟᱜ ᱠᱚᱣᱟ, ᱚᱸᱰᱮ ᱠᱷᱚᱱᱟᱜ ᱠᱚ ᱩᱭᱩᱝᱤᱧ ᱠᱟᱱᱟ᱾ ᱟᱨ ᱞᱟᱹᱭ ᱫᱟᱠᱚ ᱪᱤᱞᱤ ᱯᱟᱜᱽᱞᱟ ᱥᱮ ᱠᱷᱮᱯᱟᱭ ᱦᱮᱡ ᱟᱠᱟᱱᱟ ᱱᱚᱰᱮ ᱮᱠᱞᱟ ᱮᱠᱞᱟᱭ ᱜᱟᱞᱢᱟᱨᱟᱜ ᱠᱟᱱᱟᱭ᱾ ᱟᱨ ᱦᱚᱲ ᱦᱟᱱᱛᱮ ᱱᱟᱛᱮ ᱠᱷᱚᱱᱟᱜ ᱩᱭᱩᱝᱤᱧ ᱠᱟᱱᱟ, ᱱᱟᱥᱮ ᱱᱟᱥᱮ ᱤᱧᱤᱧ ᱫᱤᱥᱟᱹᱭᱮᱫ ᱠᱚᱣᱟ᱾ ᱚᱱᱮ ᱚᱲᱟᱜ ᱧᱮᱞᱚᱜ ᱠᱟᱱ ᱫᱚ, ᱚᱸᱰᱮ ᱠᱷᱚᱱᱟᱜ ᱜᱮᱠᱚ ᱩᱭᱩᱝᱤᱧ ᱠᱟᱱᱟ᱾ ᱟᱢ ᱡᱚᱢᱚᱢ ᱪᱮᱛᱟ ᱴᱩᱰᱩ? ᱟᱪᱪᱷᱟ, ᱥᱟᱭᱨᱤᱞ ᱵᱮᱴᱟᱢ ᱡᱚᱢᱟ ᱪᱮᱛᱟ? ᱞᱟᱹᱭ ᱢᱮ, ᱢᱮᱱᱟᱜ ᱜᱮᱭᱟ ᱪᱟᱣᱢᱤᱱ᱾ ᱦᱩᱰᱤᱧ ᱦᱩᱰᱤᱧ ᱪᱟᱦᱟᱵ ᱠᱷᱟᱱ ᱫᱚ ᱠᱚᱢ ᱜᱤᱧ ᱯᱟᱲᱟᱣᱟ᱾ ᱱᱚᱣᱟ ᱢᱟ ᱠᱟᱛᱷᱟ ᱠᱟᱱ ᱜᱮᱭᱟ, ᱦᱩᱰᱤᱧ ᱦᱩᱰᱤᱧ ᱮᱢ ᱪᱟᱦᱟᱵ ᱞᱮᱠᱷᱟᱱ ᱟᱹᱰᱤ ᱠᱚᱢ ᱜᱮ ᱮᱢ ᱠᱮᱢᱟ, ᱢᱟᱨᱟᱝ ᱧᱚᱜ ᱮᱢ ᱪᱟᱦᱟᱵ ᱠᱟᱫᱟ, ᱟᱹᱰᱤ ᱵᱩᱫᱽᱫᱷᱤ ᱵᱮᱥᱤ ᱜᱮᱛᱟᱢᱟ, ᱟᱞᱮ ᱜᱮᱢ ᱯᱷᱟᱸᱠ ᱠᱮᱫ ᱞᱮᱭᱟ, ᱟᱫᱚ ᱪᱮᱫ ᱦᱚᱸ ᱵᱟᱝ᱾ ᱟᱨ ᱥᱟᱭᱨᱤᱞ ᱵᱮᱴᱟᱢ ᱡᱚᱢᱟ ᱪᱮᱛᱟ? ᱞᱟᱹᱭ ᱢᱮ᱾ ᱥᱟᱹᱨᱤᱜᱮ ᱟᱹᱰᱤ ᱪᱟᱞᱟᱠ ᱜᱮᱛᱟ ᱵᱚᱱᱟᱭ ᱡᱚᱡᱚᱢ ᱥᱮᱫ ᱫᱚ ᱡᱷᱟᱨᱱᱟ᱾ ᱪᱮᱛᱟᱜ ᱫᱚ ᱪᱮᱫ ᱠᱟᱱᱟ ᱥᱩᱥᱢᱤᱛᱟ? ᱢᱮᱱᱟᱜ ᱠᱚ ᱚᱠᱚᱭ ᱯᱷᱟᱨᱱᱟᱭᱟᱜ ᱠᱳᱞᱠᱟᱛᱟ ᱠᱟᱱᱟ? ᱥᱟᱞᱟ ᱚᱠᱚᱭ ᱢᱚᱱᱤᱫᱤ ᱪᱟᱢᱚᱪ ᱢᱟ ᱠᱟᱹᱴᱤᱡ ᱜᱮᱭᱟ᱾ ᱪᱟᱢᱚᱪ ᱫᱚ ᱟᱹᱰᱤ ᱦᱩᱰᱤᱧ ᱦᱩᱰᱤᱧ ᱜᱮᱭᱟ᱾ ᱢᱮᱱᱫᱟᱭ, ᱪᱟᱢᱚᱪ ᱫᱚ ᱟᱹᱰᱤ ᱦᱩᱰᱤᱧ ᱦᱩᱰᱤᱧ ᱜᱮᱭᱟ᱾ ᱮᱜᱮᱨ ᱠᱟᱱᱟ ᱥᱮ ᱪᱮᱫ? ᱵᱟᱝ, ᱮᱜᱮᱨ ᱢᱮᱜᱮᱨ ᱫᱚ ᱵᱟᱝ᱾ ᱠᱚᱭᱚᱜ ᱤᱧ ᱠᱟᱱᱟ ᱠᱚ, ᱞᱟᱹᱭ ᱫᱟᱠᱚ, ᱳ, ᱪᱮᱛᱟ ᱫᱚ ᱪᱮᱫ ᱠᱟᱱᱟ? ᱮᱜᱮᱨ ᱠᱟᱱᱟ ᱥᱮ ᱪᱮᱫ? ᱪᱮᱛᱟ, ᱪᱮᱛᱟ, ᱪᱮᱫ ᱤᱧ ᱧᱮᱞᱮᱫ ᱛᱟᱦᱮᱸᱫ? ᱦᱟᱯᱮᱧ ᱦᱤᱲᱤᱧ ᱠᱮᱫ ᱛᱟᱵᱚᱱᱟ, ᱦᱟᱯᱮ᱾ ᱪᱮᱛᱟ ᱫᱚ ᱪᱮᱫ ᱠᱟᱱᱟ, ᱥᱩᱥᱢᱤᱛᱟ? ᱪᱮᱛᱟ ᱫᱚ ᱪᱮᱫ ᱠᱟᱱᱟ? ᱮᱜᱮᱨ ᱠᱟᱱᱟ ᱥᱮ ᱪᱮᱫ? ᱞᱟᱹᱭᱫᱟᱭ, ᱮᱜᱮᱨ ᱫᱚ ᱵᱟᱝ ᱠᱟᱱᱟ, ᱵᱟᱨ ᱦᱚᱲᱟᱜ ᱯᱟᱯ ᱤᱧ ᱮᱠᱞᱟ ᱛᱮᱧ ᱡᱚᱢᱟ ᱵᱟᱵᱟ᱾ ᱟᱹᱰᱤ ᱵᱟᱹᱲᱛᱤ ᱡᱚᱢᱟ, ᱵᱟᱨ ᱦᱚᱲᱟᱜ ᱵᱷᱟᱜᱽ ᱮᱠᱞᱟ ᱛᱮ ᱡᱚᱢ ᱪᱟᱵᱟᱭᱟ ᱡᱷᱟᱨᱱᱟ᱾ ᱟᱹᱰᱤ ᱢᱟᱨᱟᱝ ᱜᱮ ᱦᱟᱸ ᱟᱠᱟᱫ ᱫᱚᱭ᱾ चाचू, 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 चाची को भी लाना और बाबू को भी। ठीक है बेटा, स्वीटी बेटी, और जब दिन पे लाइव करेंगे ना, इन दोनों को साथ में लेके आएंगे। ठीक है बेटी, कोई बात नहीं है। ठीक है, जब दिन पे लाइव में आएंगे, इन दोनों को भी लेके आएंगे। ᱪᱮᱛᱟ ᱢᱟᱱᱮ ᱫᱚ ᱡᱚᱢ ᱵᱩᱡᱷᱟᱹᱣ ᱮᱫ ᱢᱮᱭᱟ᱾ ᱡᱚᱢᱟᱢ ᱪᱮᱛᱟ? ᱚ ᱟᱪᱪᱷᱟ, ᱡᱚᱢᱟᱢ ᱪᱮᱛᱟ ᱚᱸᱰᱮ ᱢᱮᱱ ᱞᱮᱫ ᱛᱟᱦᱮᱸᱫ᱾ ᱪᱮᱛᱟ ᱢᱟᱱᱮ ᱫᱚ ᱦᱳᱭ, ᱚᱱᱟ ᱠᱟᱛᱷᱟ ᱜᱮ ᱠᱟᱱᱟ᱾ ᱥᱟᱭᱨᱤᱞ ᱵᱮᱴᱟ, ᱥᱟᱭᱨᱤᱞ ᱵᱮᱴᱟ, ᱵᱟᱝ ᱫᱟᱫᱟ, ᱪᱮᱛᱟ ᱫᱚ ᱪᱮᱫ ᱠᱟᱱᱟ? ᱤᱧ ᱫᱚ ᱵᱟᱹᱧ ᱵᱩᱡᱷᱟᱹᱣ ᱞᱮᱫᱟ᱾ ᱪᱮᱛᱟ ᱢᱟᱱᱮ ᱫᱚ ᱚᱱᱮ ᱞᱟᱹᱭ ᱠᱮᱫ ᱛᱟᱵᱚᱱ ᱞᱮᱠᱟ ᱥᱩᱥᱢᱤᱛᱟ, ᱪᱮᱛᱟ ᱢᱟᱱᱮ ᱫᱚ ᱡᱚᱢ ᱵᱩᱡᱷᱟᱹᱣᱮᱫ ᱢᱮᱭᱟ᱾ ᱤᱱᱟᱹ ᱠᱟᱛᱷᱟ, ᱮᱴᱟᱜ ᱮᱜᱮᱨ ᱢᱮᱜᱮᱨ ᱫᱚ ᱵᱟᱝ ᱠᱟᱱᱟ, ᱵᱟᱝ ᱮᱜᱮᱨ ᱫᱚ ᱵᱟᱝ ᱠᱟᱱᱟ᱾ ᱚᱱᱟ ᱫᱚ ᱠᱩᱠᱞᱤ ᱠᱟᱱᱟ ᱵᱮᱴᱟ, ᱚᱱᱟ ᱫᱚ ᱦᱳᱭ ᱥᱟᱹᱨᱤ ᱜᱮ ᱠᱩᱠᱞᱤ ᱠᱟᱱᱟ᱾ ᱚᱱᱮ ᱢᱤᱫ ᱫᱤᱱ ᱵᱟᱹᱧ ᱞᱟᱹᱭ ᱠᱮᱫ ᱞᱮᱠᱟ, ᱮᱜᱮᱨ ᱫᱚ ᱵᱟᱝ ᱠᱟᱱᱟ ᱴᱩᱰᱩ, ᱮᱜᱮᱨ ᱫᱚ ᱵᱟᱝ ᱠᱟᱱᱟ᱾ ᱚᱱᱮ ᱵᱟᱹᱧ ᱞᱟᱹᱭ ᱠᱮᱫ ᱞᱮᱠᱟ, ᱢᱤᱫ ᱫᱤᱱ ᱜᱮ ᱥᱩᱥᱢᱤᱛᱟᱭ ᱞᱟᱹᱭᱮᱫ ᱛᱟᱦᱮᱸᱫ ᱡᱮ, ᱤᱧ ᱜᱤᱧ ᱢᱮᱛᱟᱭ ᱠᱟᱱ ᱛᱟᱦᱮᱸᱫ, ᱤᱧ ᱫᱚ ᱟᱵᱚ ᱵᱮᱝᱜᱚᱞ ᱟᱨ ᱩᱲᱤᱥᱥᱟ ᱯᱟᱦᱴᱟ ᱨᱮᱱᱟᱜ ᱠᱤᱪᱷᱩ ᱠᱟᱛᱷᱟ ᱠᱚᱫᱚ ᱟᱹᱰᱤ ᱜᱟᱱ ᱜᱮ ᱢᱤᱫᱚᱜᱼᱟ, ᱟᱨ ᱡᱷᱟᱲᱠᱷᱚᱸᱰ ᱯᱟᱦᱴᱟ ᱨᱮᱱᱟᱜ ᱫᱚ ᱱᱟᱥᱮ ᱱᱟᱥᱮ ᱠᱟᱹᱴᱤᱡ ᱵᱷᱮᱜᱟᱨ ᱜᱮᱛᱟ ᱵᱚᱱᱟ᱾ ᱦᱚᱸᱜᱼᱚ ᱱᱚᱝᱠᱟᱱ ᱠᱟᱛᱷᱟ ᱠᱟᱱᱟ ᱟᱨᱠᱤ᱾ ᱱᱟᱥᱮ ᱱᱟᱥᱮ, ᱠᱷᱩᱵ ᱵᱟᱹᱲᱛᱤ ᱫᱚ ᱵᱟᱝ᱾ ᱟᱨ ᱵᱟᱹᱲᱛᱤ ᱫᱚ ᱢᱮᱥᱟᱜᱼᱟ ᱵᱮᱝᱜᱚᱞ ᱥᱟᱞᱟᱜ, ᱩᱲᱤᱥᱥᱟ ᱥᱟᱶ ᱛᱮᱜᱮ ᱠᱟᱹᱴᱤᱡ ᱵᱟᱹᱲᱛᱤ ᱢᱮᱥᱟ ᱜᱚᱫᱚᱜᱼᱟ᱾ ᱟᱨ ᱨᱚᱲ ᱠᱚᱨᱮᱱᱟᱜ ᱟᱲᱟᱝ ᱠᱚᱦᱚᱸ ᱠᱟᱹᱴᱤᱡ ᱵᱟᱹᱲᱛᱤ ᱜᱮ ᱢᱮᱥᱟ ᱜᱚᱫᱚᱜᱼᱟ᱾ ᱟᱹᱰᱤᱜᱟᱱ ᱠᱟᱛᱷᱟ ᱜᱮ ᱵᱩᱡᱷᱟᱹᱣ ᱧᱟᱢᱚᱜᱼᱟ᱾ ᱟᱨ ᱟᱹᱰᱤᱜᱟᱱ ᱠᱟᱛᱷᱟ ᱜᱮ ᱡᱷᱟᱲᱠᱷᱚᱸᱰ ᱯᱟᱦᱴᱟ ᱨᱮᱱᱟᱜ ᱫᱚ ᱱᱟᱥᱮ ᱠᱟᱹᱴᱤᱡ ᱵᱩᱡᱷᱟᱹᱣ ᱛᱮ ᱵᱤᱞᱚᱢ ᱜᱚᱫᱚᱜᱼᱟ᱾ ᱮᱜᱮᱨ ᱫᱚ ᱵᱟᱝ ᱠᱟᱱᱟ, ᱥᱟᱹᱨᱤ ᱜᱮ᱾ ᱦᱳᱭ ᱢᱟᱱᱮ ᱫᱚ ᱮᱜᱮᱨ ᱫᱚ ᱵᱟᱝ ᱠᱟᱱᱟ᱾ ᱟᱞᱮ ᱵᱮᱝᱜᱚᱞ ᱫᱤᱥᱚᱢ ᱨᱮᱫᱚ ᱪᱮᱛᱟ ᱜᱮᱠᱚ ᱞᱟᱹᱭᱟ, ᱡᱟᱦᱟᱱᱟᱜ ᱠᱩᱞᱤ ᱜᱮ᱾ ᱦᱳᱭ, ᱱᱚᱝᱠᱟ ᱜᱮᱠᱚ ᱞᱟᱹᱭᱟ ᱠᱚ, "ᱡᱚᱢᱟᱢ ᱪᱮᱛᱟ ᱫᱟᱠᱟ?" ᱠᱤ ᱱᱚᱣᱟᱢ ᱡᱚᱢᱟ ᱪᱮᱛᱟ ᱵᱟᱹᱵᱩ? ᱱᱚᱣᱟᱢ ᱡᱮ ᱡᱚᱢᱟ ᱪᱮᱛᱟ ᱵᱤᱴᱤ, ᱱᱚᱝᱠᱟ ᱜᱮᱠᱚ ᱞᱟᱹᱭᱟ ᱠᱚ᱾ ᱚᱱᱟ ᱫᱚ ᱠᱩᱠᱞᱤ ᱞᱮᱠᱟᱱ ᱠᱟᱛᱷᱟ ᱠᱟᱱᱟ, ᱮᱜᱮᱨ ᱫᱚ ᱵᱟᱝ ᱠᱟᱱᱟ ᱥᱟᱭᱨᱤᱞ ᱵᱮᱴᱟ, ᱮᱜᱮᱨ ᱫᱚ ᱵᱟᱝ ᱠᱟᱱᱟ᱾ Sorry to do my mistake. ᱟᱪᱪᱷᱟ, ᱴᱷᱤᱠ ᱜᱮᱭᱟ᱾ ᱢᱮᱨᱚᱢ ᱡᱤᱞ खिलाएंगे चाचू। ठीक है, हमारा ᱢᱮᱨᱚᱢ ᱡᱤᱞ हमारा तो फेवरेट है। स्वीटी बेटी, ᱢᱮᱨᱚᱢ ᱡᱤᱞ खिलाएंगे, ठीक है। एक दिन ना एक दिन जरूर जाएंगे और हम परिवार के साथ जाएंगे स्वीटी बेटी, एक दिन ना एक दिन जाएंगे। और बहुत अच्छा लगा स्वीटी बेटी, आप हमारा लाइव आके बहुत अच्छा अच्छा कमेंट कर रहा है, बहुत अच्छा लग रहा है। ᱦᱳᱭ, ᱢᱟ ᱛᱚᱵᱮ ᱤᱧ ᱫᱩᱧ ᱞᱟᱭᱤᱵᱷ ᱨᱮ ᱡᱚᱲᱟᱣ ᱞᱮᱱ ᱜᱤᱧ᱾ ᱟᱪᱪᱷᱟ, ᱴᱷᱤᱠ ᱜᱮᱭᱟ, ᱴᱷᱤᱠ ᱜᱮᱭᱟ ᱦᱟᱸᱜ, ᱤᱧ ᱦᱚᱸ ᱟᱹᱰᱤ ᱟᱭᱢᱟ ᱜᱷᱟᱹᱲᱤᱡ ᱜᱤᱧ ᱦᱩᱭ ᱟᱠᱟᱱ ᱛᱟᱵᱚᱱᱟ ᱦᱟᱸᱜ, 1 ᱜᱷᱚᱱᱴᱟ 40 ᱢᱤᱱᱤᱴ ᱞᱮᱠᱟᱧ ᱦᱩᱭ ᱟᱠᱟᱱ ᱛᱟᱵᱚᱱᱟ᱾ ᱢᱮᱱᱫᱟᱹᱧ ᱥᱚᱨᱤ, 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 ᱟᱫᱚ ᱚᱦᱚᱧ ᱞᱟᱹᱭ ᱠᱮᱭᱟ᱾ ᱤᱱᱟᱹᱜ ᱜᱟᱱ ᱥᱚᱨᱤ ᱫᱚ ᱟᱫᱚ ᱵᱟᱹᱧ ᱞᱟᱹᱭ ᱠᱮᱭᱟ᱾ ᱴᱷᱤᱠ ᱜᱮᱭᱟ, ᱡᱷᱟᱨᱱᱟ ᱫᱤ ᱦᱚᱸ ᱦᱤᱡᱩᱜ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱥᱟᱭᱨᱤᱞ ᱵᱮᱴᱟ᱾ ᱳᱠᱮ, ᱴᱷᱤᱠ ᱜᱮᱭᱟ᱾ ᱟᱨ ᱢᱤᱫ ᱠᱟᱛᱷᱟ ᱥᱟᱱᱟᱢ ᱠᱚᱜᱮ ᱟᱸᱡᱚᱢ ᱛᱚᱨᱟᱭ ᱛᱟᱵᱚᱱ ᱯᱮ ᱤᱧ ᱯᱟᱦᱴᱟ ᱥᱮᱫ ᱠᱷᱚᱱᱟᱜ᱾ ᱟᱨ ᱢᱟ ᱛᱚᱵᱮ ᱥᱟᱱᱟᱢ ᱠᱚᱜᱮ ᱜᱩᱰ ᱱᱟᱭᱤᱴ, ᱵᱟᱭ᱾ ᱥᱟᱱᱟᱢ ᱠᱚᱜᱮ ᱡᱚᱦᱟᱨ ᱤᱧ ᱯᱟᱦᱴᱟ ᱠᱷᱚᱱᱟᱜ᱾ ᱟᱨ ᱤᱧ ᱦᱚᱸ ᱞᱟᱭᱤᱵᱷ ᱤᱧ ᱵᱚᱱᱫ ᱛᱟᱵᱚᱱᱟ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱯᱮ᱾ ᱥᱩᱭᱴᱤ ᱵᱤᱴᱤ ᱟᱯ, स्वीटी बेटी, ठीक है, आज लाइव बंद कर रहा हूँ और दिन पे जब लाइव करेंगे ना, तुम्हारा चाची और बाबू को भी लेके आएंगे, बेटी को भी लेके, हमारा सब बेटी है, दोनों बेटी है और बाबू है, और लेके आएंगे। दिनों पे जब लाइव पे आएंगे, इन लोगों के साथ आएंगे। स्वीटी बेटी, ठीक है, आज के लिए इतना ही है। गुड नाइट, बाय बाय। ᱠᱳᱭ ᱵᱟᱛ ᱵᱟᱝ ᱥᱩᱥᱢᱤᱛᱟ, it's okay. ᱴᱷᱤᱠ ᱜᱮᱭᱟ, ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱧᱤᱫᱟᱹ ᱡᱚᱦᱟᱨ᱾ ᱟᱨ thank you ᱪᱟᱪᱩ, good night. Thank you Sweety ᱵᱤᱴᱤ, thank you, good night, bye. सभी लोग, जितना लोग लाइव पे है। ᱢᱟ ᱛᱚᱵᱮ ᱫᱟᱫᱟ, ᱤᱱᱰᱤᱭᱟ ᱡᱚᱦᱟᱨ, ᱤᱱᱰᱤᱭᱟ ᱡᱚᱦᱟᱨ᱾ ᱥᱟᱭᱨᱤᱞ ᱵᱮᱴᱟ, ᱵᱮᱝᱜᱚᱞ ᱥᱮᱫ ᱠᱷᱚᱱᱟᱜ ᱡᱚᱦᱟᱨ ᱜᱮ᱾ ᱟᱨ ᱱᱟᱯᱟᱭ ᱜᱮ ᱛᱟᱦᱮᱱ ᱛᱟᱵᱚᱱ ᱯᱮ ᱥᱟᱱᱟᱢ ᱠᱚᱜᱮ᱾ ᱟᱨᱦᱚᱸ ᱡᱟᱦᱟᱸᱭ ᱞᱟᱭᱤᱵᱷ ᱠᱚ ᱦᱤᱡᱩᱜ ᱠᱟᱱ ᱛᱟᱵᱚᱱᱟ, ᱩᱱᱠᱩ ᱠᱚᱣᱟᱜ ᱞᱟᱭᱤᱵᱷ ᱨᱮᱵᱚ ᱡᱚᱭᱮᱱᱚᱜᱼᱟ᱾ ᱟᱨ ᱟᱭᱢᱟ ᱜᱷᱟᱹᱲᱤ ᱜᱮᱵᱚ ᱦᱩᱭᱱᱟ ᱱᱚᱣᱟ ᱞᱟᱭᱤᱵᱷ ᱨᱮ, ᱟᱹᱰᱤ ᱜᱷᱟᱹᱲᱤ ᱜᱮ ᱦᱩᱭᱱᱟ, ᱯᱨᱟᱭ 2 ᱜᱷᱚᱱᱴᱟ ᱠᱟᱪᱷᱟ ᱠᱟᱪᱷᱤ ᱦᱩᱭᱮᱱ ᱛᱟᱵᱚᱱᱟ, 1 ᱜᱷᱚᱱᱴᱟ 40 ᱢᱤᱱᱤᱴ ᱦᱩᱭᱮᱱ ᱛᱟᱵᱚᱱᱟ᱾ ᱡᱷᱚᱛᱚ ᱦᱚᱲ ᱠᱚ ᱜᱩᱰ ᱱᱟᱭᱤᱴ᱾ ᱥᱟᱭᱨᱤᱞ ᱵᱮᱴᱟᱭ ᱞᱟᱹᱭᱫᱟ, ᱡᱷᱚᱛᱚ ᱦᱚᱲ ᱠᱚᱜᱮ ᱜᱩᱰ ᱱᱟᱭᱤᱴ᱾ ᱡᱚᱦᱟᱨ, ᱥᱟᱭᱨᱤᱞ ᱵᱮᱴᱟᱭ ᱞᱟᱹᱭᱮᱫ ᱛᱟᱵᱚᱱᱟ, ᱤᱱᱰᱤᱭᱟ ᱫᱚ ᱵᱟᱝ ᱫᱟᱫᱟ, ᱧᱤᱫᱟᱹ ᱡᱚᱦᱟᱨ᱾ ᱟᱪᱪᱷᱟ, ᱟᱪᱪᱷᱟ, ᱤᱧᱟᱹᱜ ᱢᱤᱥᱴᱮᱠ ᱦᱩᱭ ᱠᱟᱱᱟ, ᱧᱤᱫᱟᱹ ᱡᱚᱦᱟᱨ᱾ ᱴᱷᱤᱠ ᱜᱮᱭᱟ, ᱴᱷᱤᱠ ᱜᱮᱭᱟ᱾ ᱟᱨ ᱠᱟᱹᱴᱤᱡ ᱧᱩᱛ ᱫᱷᱟᱨᱟ ᱧᱮᱞᱮᱫ ᱛᱟᱵᱚᱱᱟ, ᱤᱱᱰᱤᱭᱟ ᱫᱚ ᱵᱟᱝ᱾ ᱪᱮᱫ ᱠᱚᱪᱚᱧ ᱞᱟᱹᱭ ᱛᱟᱵᱚᱱᱟ ᱦᱟᱸᱜ, ᱟᱹᱲᱤᱥ ᱛᱮ ᱥᱟᱹᱨᱤᱜᱮ ᱥᱟᱭᱨᱤᱞ ᱵᱮᱴᱟ, ᱤᱧ ᱡᱩᱫᱤ ᱠᱚ ᱟᱹᱲᱤᱥᱟᱹᱧᱟ ᱥᱮ, ᱟᱹᱰᱤ ᱢᱟᱱᱮ ᱠᱚᱭ ᱠᱟᱹᱴᱤᱡ ᱛᱮᱡᱤ ᱧᱚᱜ, ᱢᱟᱱᱮ ᱩᱜᱽᱨᱚ ᱧᱚᱜᱚᱜ ᱟᱠᱚ, ᱞᱟᱹᱭᱟ ᱠᱚ ᱩᱞᱴᱟᱹ ᱯᱟᱞᱴᱟᱭ ᱞᱟᱹᱭ ᱠᱮᱫᱟ᱾ ᱢᱟᱱᱮ ᱡᱟᱦᱟᱸᱭ ᱠᱚ ᱱᱚᱜᱼᱚᱭ ᱡᱮᱢᱚᱱ ᱤᱱᱰᱤᱭᱟᱧ ᱞᱟᱹᱭ ᱠᱮᱫᱟ, ᱧᱤᱫᱟᱹ ᱡᱚᱦᱟᱨ ᱵᱟᱫ ᱠᱟᱛᱮ ᱤᱱᱰᱤᱭᱟᱧ ᱞᱟᱹᱭ ᱠᱮᱫᱟ, ᱡᱟᱦᱟᱸᱭ ᱠᱚᱢᱮᱱᱴ ᱠᱟᱫᱟᱭ ᱩᱱᱤ ᱡᱩᱫᱤ ᱞᱟᱹᱭᱟᱭ ᱧᱤᱫᱟᱹ ᱡᱚᱦᱟᱨᱤᱧ ᱮᱢᱟᱭ ᱠᱟᱱᱟ, ᱩᱱᱤ ᱢᱟ ᱤᱱᱰᱤᱭᱟ ᱡᱚᱦᱟᱨᱮ ᱮᱢᱟᱹᱧ ᱠᱟᱱᱟ᱾ ᱢᱤᱫᱴᱟᱝ ᱡᱟᱦᱟᱸᱭ ᱟᱹᱲᱤᱥ ᱛᱮᱱ ᱠᱚᱫᱚ ᱟᱹᱰᱤ ᱞᱚᱜᱚᱱ ᱫᱷᱟᱨᱟ ᱠᱚ ᱟᱹᱲᱤᱥᱟᱹᱧᱟ ᱠᱚ, ᱟᱨ ᱵᱮᱡᱟᱨ ᱛᱮᱱ ᱠᱚᱫᱚ ᱟᱹᱰᱤ ᱞᱚᱜᱚᱱ ᱫᱷᱟᱨᱟ ᱠᱚ ᱵᱮᱡᱟᱨᱟᱹᱧᱟ᱾ ᱠᱟᱛᱷᱟ ᱫᱚ ᱚᱱᱠᱟ ᱫᱚ ᱵᱟᱝ ᱠᱟᱱᱟ, ᱢᱤᱥᱴᱮᱠ ᱠᱚᱫᱚ ᱦᱩᱭ ᱜᱚᱫᱚᱜ ᱜᱮᱭᱟ, ᱠᱳᱭ ᱵᱟᱛ ᱵᱟᱝ ᱠᱟᱱᱟ᱾ ᱵᱟᱝ ᱫᱟᱫᱟ, ᱟᱹᱲᱤᱥ ᱫᱚ ᱵᱟᱝ, ᱦᱳᱭ᱾ ᱢᱟᱱᱮ ᱡᱟᱦᱟᱸᱭ ᱠᱚ ᱟᱹᱲᱤᱥᱚᱜᱼᱟ ᱠᱚ ᱟᱨᱠᱤᱧ ᱞᱟᱹᱭᱫᱟ᱾ ᱟᱫᱚ ᱟᱵᱚ ᱠᱚ ᱛᱟᱞᱟ ᱨᱮᱫᱚ ᱟᱹᱲᱤᱥ ᱟᱯᱟᱹᱲᱤᱥ ᱠᱚᱫᱚ, ᱟᱵᱚ ᱠᱚ ᱡᱟᱦᱟᱸ ᱡᱩᱫᱤ ᱵᱷᱩᱞ ᱵᱷᱨᱟᱱᱛᱤ ᱠᱚ ᱦᱩᱭ ᱜᱚᱫᱚᱜᱼᱟ, ᱟᱵᱚ ᱠᱚ ᱛᱟᱞᱟ ᱛᱮᱫᱚ ᱵᱚᱱ ᱥᱩᱫᱷᱨᱟᱹᱣ ᱟᱵᱚᱱ᱾ ᱟᱵᱚ ᱢᱟ ᱚᱱᱠᱟᱱ ᱦᱚᱲ ᱵᱟᱝ ᱠᱟᱱᱟ ᱵᱚ ᱡᱮ ᱫᱟᱫᱟ ᱱᱚᱣᱟᱢ ᱵᱷᱩᱞ ᱫᱟ, ᱥᱮ ᱵᱮᱴᱟ ᱚᱱᱟᱢ ᱵᱷᱩᱞ ᱫᱟ, ᱥᱮ ᱵᱤᱴᱤ ᱱᱚᱣᱟᱢ ᱵᱷᱩᱞ ᱫᱟ᱾ ᱟᱵᱚ ᱢᱟᱵᱚᱱ ᱞᱟᱹᱭ ᱥᱩᱫᱷᱨᱟᱹᱜ ᱜᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱚᱱᱠᱟ ᱦᱩᱭᱩᱜ ᱜᱮᱭᱟ ᱠᱟᱵᱷᱤ ᱠᱟᱵᱷᱤ᱾ ᱦᱮᱸ, ᱚᱱᱮ ᱵᱟᱹᱧ ᱞᱟᱹᱭ ᱠᱮᱫ ᱞᱮᱠᱟ᱾ ᱦᱮᱸ, ᱢᱟ ᱛᱚᱵᱮ, ᱦᱮᱸ, ᱥᱟᱱᱟᱢ ᱠᱚᱜᱮ ᱟᱨᱦᱚᱸ ᱫᱚᱦᱲᱟ ᱛᱮ ᱜᱩᱰ ᱱᱟᱭᱤᱴ, ᱥᱟᱱᱟᱢ ᱠᱚᱜᱮ ᱵᱟᱭ ᱵᱟᱭ᱾ ᱟᱨ ᱛᱮᱦᱮᱧᱟᱜ ᱞᱟᱭᱤᱵᱷ ᱞᱮᱠᱟᱛᱮ ᱟᱹᱰᱤ ᱵᱮᱥ ᱵᱩᱡᱷᱟᱹᱣ ᱮᱱᱟ, ᱟᱭᱢᱟ ᱦᱚᱲ ᱠᱚ ᱡᱚᱲᱟᱣ ᱞᱮᱱ ᱛᱟᱵᱚᱱᱟ ᱛᱮᱦᱮᱧ ᱢᱟ, ᱟᱹᱰᱤ ᱟᱭᱢᱟ ᱦᱚᱲ ᱠᱚ ᱡᱚᱲᱟᱣ ᱞᱮᱱᱟ᱾ ᱱᱚᱣᱟ ᱞᱟᱹᱜᱤᱫ ᱛᱮ ᱤᱧ ᱯᱟᱦᱴᱟ ᱠᱷᱚᱱᱟᱜ ᱡᱷᱚᱛᱚ ᱠᱚᱜᱮ ᱥᱟᱹᱜᱩᱱ ᱧᱤᱫᱟᱹ ᱡᱚᱦᱟᱨᱤᱧ ᱪᱟᱞ ᱟᱵᱚᱱ ᱠᱟᱱᱟ᱾ ᱟᱨ ᱟᱹᱰᱤ ᱵᱚ ᱨᱚᱯᱚᱲᱱᱟ, ᱟᱨᱦᱚᱸ ᱡᱟᱦᱟᱸᱭ ᱞᱟᱭᱤᱵᱷ ᱠᱚ ᱦᱤᱡᱩᱜ ᱠᱟᱱ ᱛᱟᱵᱚᱱᱟ ᱩᱱᱠᱩᱣᱟᱜ ᱞᱟᱭᱤᱵᱷ ᱠᱚᱨᱮ ᱵᱚ ᱡᱚᱭᱮᱱᱚᱜᱼᱟ᱾ ᱟᱨ ᱤᱧ ᱢᱟ ᱱᱚᱛᱮ ᱨᱮᱜᱮ ᱢᱮᱱᱟᱧ ᱛᱟᱵᱚᱱᱟ, ᱢᱩᱪᱟᱹᱫ ᱨᱮ ᱱᱚᱣᱟ ᱫᱨᱤᱥᱥᱚ ᱠᱚᱧ ᱩᱫᱩᱜ ᱟᱵᱚᱱ ᱜᱮ᱾ ᱱᱚᱜᱼᱚᱭ ᱡᱟᱭᱜᱟ ᱨᱤᱧ ᱛᱟᱦᱮᱸ ᱠᱟᱱᱟ, ᱟᱨ ᱱᱚᱣᱟ ᱫᱷᱟᱨᱮ ᱫᱚ ᱱᱚᱜᱼᱚᱭ ᱢᱟᱱᱮ ᱱᱚᱰᱮ ᱫᱚ ᱚᱲᱟᱜ ᱞᱮᱠᱟ ᱛᱟᱦᱮᱸ ᱠᱟᱱᱟ ᱟᱨᱠᱤ, ᱚᱲᱟᱜ ᱫᱚ ᱱᱚᱰᱮ ᱫᱚ ᱤᱧᱤᱧ ᱫᱩᱲᱩᱵ ᱟᱠᱟᱱᱟ᱾ ᱟᱨ ᱵᱷᱟᱜᱮ ᱵᱟᱭ ᱧᱮᱞᱚᱜ ᱠᱟᱱᱟ, ᱟᱹᱰᱤ ᱥᱟᱺᱜᱤᱧ ᱨᱮᱜᱮ ᱛᱟᱦᱮᱸ ᱠᱟᱱᱟ᱾ ᱴᱷᱤᱠ ᱜᱮᱭᱟ, ᱢᱟ ᱮᱱᱠᱷᱟᱱ ᱢᱩᱪᱟᱹᱫ ᱡᱚᱦᱟᱨ, ᱟᱫᱚ ᱵᱟᱹᱧ ᱵᱤᱞᱚᱢ ᱛᱟᱵᱚᱱᱟ᱾ ᱟᱨᱦᱚᱸ ᱟᱭᱢᱟ ᱦᱚᱲᱟᱜ ᱞᱟᱭᱤᱵᱷ ᱠᱚ ᱦᱤᱡᱩᱜ ᱜᱮᱭᱟ ᱠᱚ ᱦᱟᱸᱜ ᱱᱤᱛ ᱴᱟᱭᱤᱢ ᱢᱟ, ᱩᱱᱠᱩ ᱠᱚᱣᱟᱜ ᱞᱟᱭᱤᱵᱷ ᱠᱚᱨᱮ ᱦᱚᱸ ᱡᱚᱭᱮᱱ ᱦᱩᱭᱩᱜᱼᱟ, ᱨᱚᱯᱚᱲ ᱵᱟᱲᱟ ᱦᱩᱭᱩᱜᱼᱟ᱾ ᱜᱩᱰ ᱱᱟᱭᱤᱴ, ᱢᱩᱪᱟᱹᱫ ᱡᱚᱦᱟᱨ, ᱥᱟᱱᱟᱢ ᱠᱚᱜᱮ ᱵᱮᱥᱛᱮ ᱛᱟᱦᱮᱱ ᱛᱟᱵᱚᱱ ᱯᱮ᱾